ᱦᱮᱞᱳ᱾ ᱦᱮᱞᱳ᱾ ᱦᱮᱞᱳ, ᱡᱚᱦᱟᱨ ᱜᱮ ᱜᱚᱢᱠᱮ᱾ ᱦᱮᱸ, ᱥᱟᱹᱨᱤ ᱫᱚ ᱥᱟᱹᱨᱤ ᱢᱟᱱᱚᱛ ᱡᱚᱦᱟᱨ ᱜᱮ᱾ ᱚᱠᱟ ᱠᱷᱚᱡ ᱪᱚᱢ ᱯᱷᱳᱱᱮᱫ? ᱟᱹᱞᱤᱧ ᱫᱚᱞᱤᱧ ᱯᱷᱳᱱ ᱮᱫᱟ, ᱱᱚᱣᱟ ᱫᱚ ᱦᱩᱭᱩᱜ ᱠᱟᱱᱟ ᱛᱟᱢᱤᱞᱱᱟᱲᱩ᱾ ᱚ᱾ ᱛᱟᱢᱤᱞᱱᱟᱲᱩ, ᱱᱚᱣᱟ ᱫᱚ ᱦᱩᱭᱩᱜ ᱠᱟᱱᱟ ᱛᱤᱨᱱᱟᱹᱢᱟᱞᱚᱭ ᱰᱤᱥᱴᱨᱤᱠᱴ, ᱦᱮᱸ, ᱴᱮᱱᱰᱨᱚᱝᱯᱟᱴᱤ ᱛᱷᱟᱱᱟ, ᱯᱳᱥᱴ ᱫᱚ ᱦᱩᱭᱩᱜ ᱠᱟᱱ ᱛᱟᱢᱟ ᱦᱟᱹᱛᱤᱯᱟᱲᱤ᱾ ᱚ, ᱟᱨ ᱜᱚᱢᱠᱮ, ᱧᱩᱛᱩᱢ ᱛᱟᱢ ᱫᱚ? ᱧᱩᱛᱩᱢ ᱫᱚ ᱥᱟᱹᱨᱤ ᱥᱟᱨᱡᱚᱢ ᱥᱚᱨᱮᱱ᱾ ᱟᱪᱪᱷᱟ, ᱟᱪᱪᱷᱟ᱾ ᱟᱫᱚ ᱚᱱᱛᱮ ᱨᱮᱜᱮ ᱚᱲᱟᱜ ᱛᱟᱯᱮ ᱥᱮ ᱱᱚᱛᱮ ᱠᱷᱚᱡ ᱯᱮ ᱪᱟᱞᱟᱣ ᱠᱟᱱᱟ? ᱵᱟᱝᱟ, ᱚᱲᱟᱜ ᱛᱟᱞᱮ ᱫᱚ ᱚᱱᱟ ᱡᱷᱟᱲᱜᱨᱟᱢ ᱥᱮᱫ ᱨᱮ ᱫᱤᱥᱚᱢ ᱛᱟᱞᱮ ᱫᱚ, ᱱᱚᱛᱮ ᱨᱮ ᱠᱟᱹᱢᱤ ᱱᱟᱜᱚᱡᱽ ᱛᱮ ᱱᱚᱛᱮ ᱨᱮ ᱛᱟᱦᱮᱸ ᱦᱩᱭᱩᱜᱼᱟ ᱟᱨᱠᱤ᱾ ᱚ, ᱟᱨ ᱛᱤᱱᱟᱹᱜ ᱫᱤᱱ ᱠᱷᱚᱡ ᱢᱮᱱᱟᱜ ᱯᱮᱭᱟ ᱚᱱᱛᱮ ᱨᱮ? ᱢᱮᱱᱟᱜ ᱞᱮᱭᱟ ᱦᱩᱭᱱᱟ 6-7 ᱵᱚᱪᱷᱚᱨ ᱜᱟᱱ ᱟᱨᱠᱤ᱾ ᱚ, ᱟᱫᱚ ᱚᱱᱛᱮ ᱜᱮ ᱥᱚᱝᱥᱟᱨ ᱟᱛᱮ ᱢᱮᱱᱟᱜ ᱯᱮᱭᱟ ᱥᱮ ᱪᱮᱫ ᱡᱚᱛᱚ ᱦᱚᱲ? ᱦᱳᱭ, ᱢᱮᱱᱟᱜ ᱞᱮᱭᱟ ᱱᱚᱛᱮ ᱨᱮ ᱟᱨᱠᱤ᱾ ᱜᱤᱫᱽᱨᱟᱹ ᱯᱤᱫᱽᱨᱟᱹ ᱟᱛᱮ ᱡᱚᱛᱚ ᱦᱚᱲ? ᱦᱳᱭ᱾ ᱚ᱾ ᱦᱮᱸ᱾ ᱟᱫᱚ ᱠᱟᱹᱴᱤᱡ ᱟᱫᱚ ᱟᱹᱵᱤᱱᱟᱜ ᱢᱟᱡᱷᱮ ᱥᱟᱡᱷᱮ ᱱᱚᱜᱼᱚᱭ ᱟᱹᱭᱩᱵ ᱵᱮᱲᱟ ᱠᱚ ᱧᱮᱞ ᱦᱩᱭᱩᱜ ᱜᱮᱭᱟ, ᱟᱹᱵᱤᱱᱟᱜ ᱢᱟᱱᱮ ᱪᱮᱱᱮᱞ ᱠᱚ ᱤᱭᱟᱹ ᱱᱚᱣᱟ ᱡᱟᱦᱟᱸᱭ ᱠᱚ ᱤᱭᱟᱹᱭᱟᱠᱚ ᱟᱨᱠᱤ, ᱨᱮᱠᱚᱨᱰᱤᱝ ᱠᱟᱛᱮ ᱠᱚ ᱟᱲᱟᱜ ᱵᱟᱲᱟᱭᱮᱫᱟ ᱟᱨᱠᱤ᱾ ᱦᱮᱸ, ᱟᱫᱚ ᱱᱮᱛᱟᱨ ᱫᱚ ᱱᱚᱣᱟ ᱜᱮᱛᱚ ᱥᱟᱹᱨᱤ ᱫᱷᱚᱨᱚᱢ ᱠᱟᱱ ᱛᱟᱵᱚᱱᱟ᱾ ᱱᱮᱴ ᱛᱟᱞᱟᱛᱮ, ᱦᱮᱸ᱾ ᱟᱫᱚ ᱢᱟᱡᱷᱮ ᱥᱟᱡᱷᱮ ᱟᱫᱚ ᱢᱤᱫᱴᱟᱝ ᱵᱟᱨᱭᱟ ᱮᱢᱚᱱ ᱠᱩᱠᱞᱤ ᱠᱚ ᱟᱹᱵᱤᱱ ᱴᱷᱮᱱ ᱠᱚ ᱦᱤᱡᱩᱜ ᱜᱮᱭᱟ, ᱟᱹᱞᱤᱧ ᱦᱚᱸᱞᱤᱧ ᱟᱸᱡᱚᱢ ᱜᱮᱭᱟ᱾ ᱟᱫᱚ ᱚᱱᱟ ᱠᱟᱹᱴᱤᱡ ᱠᱩᱠᱞᱤ ᱠᱚᱨᱮᱱᱟᱜ ᱠᱟᱹᱴᱤᱡ ᱵᱟᱝ ᱴᱷᱤᱠ ᱜᱮᱞᱤᱧ ᱵᱩᱡᱷᱟᱹᱣᱟ ᱟᱨᱠᱤ᱾ ᱚᱱᱟ ᱫᱚ ᱟᱠᱨᱳᱥ ᱛᱮᱠᱚ ᱠᱩᱠᱞᱤᱭᱟ, ᱟᱫᱚ ᱤᱧ ᱦᱚᱸ ᱩᱱ ᱥᱚᱢᱚᱭ ᱚᱱᱠᱟ ᱜᱮ ᱡᱚᱵᱟᱵ ᱤᱧ ᱮᱢᱟ ᱠᱚᱣᱟ᱾ ᱵᱟᱝᱟ, ᱡᱚᱵᱟᱵ ᱟᱹᱰᱤ ᱡᱚᱛᱷᱟᱛ ᱡᱚᱵᱟᱵ ᱵᱤᱱ ᱮᱢᱟ ᱠᱚ ᱠᱟᱱᱟ, ᱠᱤᱱᱛᱩ ᱟᱫᱚ ᱚᱱᱮ ᱠᱤᱪᱷᱩ ᱠᱚ ᱚᱱᱮ ᱵᱟᱠᱚ ᱞᱟᱹᱭᱮᱜᱼᱟ, ᱢᱤᱫᱴᱟᱝ ᱠᱟᱛᱷᱟ ᱵᱟᱠᱚ ᱞᱟᱹᱭᱮᱜᱼᱟ, ᱡᱟᱦᱟᱸ ᱟᱹᱫᱤᱵᱟᱹᱥᱤ ᱠᱟᱛᱷᱟ ᱠᱚ ᱞᱟᱹᱭ ᱦᱚᱪᱚᱭᱮᱫᱼᱟ ᱟᱨᱠᱤ᱾ ᱦᱮᱸ, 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 ᱦᱮᱸ᱾ ᱟᱫᱚ ᱚᱱᱟ ᱠᱟᱛᱷᱟ ᱟᱹᱞᱤᱧ ᱦᱚᱸ ᱚᱱᱟ ᱫᱚ ᱢᱚᱛ ᱫᱚ ᱵᱟᱹᱱᱩᱜ ᱛᱤᱧᱟ ᱡᱮ ᱟᱹᱵᱤᱱᱟᱜ ᱠᱟᱛᱷᱟ ᱞᱮᱠᱟᱛᱮ ᱡᱷᱚᱛᱚ ᱜᱮᱛᱚ ᱟᱹᱫᱤᱵᱟᱹᱥᱤ ᱢᱟ ᱟᱹᱰᱤ ᱛᱮᱦᱮᱧ ᱟᱹᱰᱤ ᱟᱭᱢᱟ ᱦᱚᱲ ᱜᱮᱛᱚ ᱟᱹᱫᱤᱵᱟᱹᱥᱤ ᱠᱟᱱᱟ ᱵᱚᱱ᱾ ᱦᱮᱸ᱾ ᱚᱱᱟ ᱛᱮᱜᱮ ᱛᱚ, ᱟᱫᱚ ᱚᱱᱮ ᱫᱚ ST ᱢᱟᱱᱮ ᱡᱚᱛᱚ ᱦᱚᱲ ᱠᱚ ᱵᱟᱲᱟᱭᱟ ᱟᱹᱫᱤᱵᱟᱹᱥᱤ᱾ ST ᱨᱮᱱᱟᱜ ST ᱨᱮ S.T., ᱦᱮᱸ? ᱱᱚᱣᱟ ᱫᱚ ᱤᱝᱨᱮᱡᱤ ᱨᱮᱱᱟᱜ ᱥᱚᱨᱴ ᱯᱷᱚᱨᱢ ᱠᱚ ᱦᱟᱛᱟᱣ ᱠᱟᱫᱟ ᱥᱮ, S ᱵᱚᱞᱮ, ᱢᱟᱱᱮ ᱠᱮᱯᱤᱴᱟᱞ ᱞᱮᱴᱟᱨ ᱟᱨ T capital letter, ST᱾ ᱟᱫᱚ ST ᱢᱟᱱᱮ ᱡᱚᱛᱚ ᱦᱚᱲ ᱠᱚ ᱵᱟᱲᱟᱭᱟ ᱵᱟᱝᱢᱟ ᱱᱚᱣᱟ ᱫᱚ ᱟᱹᱫᱤᱵᱟᱹᱥᱤ᱾ ᱦᱮᱸ᱾ ᱟᱫᱚ ᱤᱧ ᱫᱚ ᱡᱚᱛᱚ ᱨᱚᱠᱚᱢ ᱜᱷᱟᱴᱟ ᱠᱟᱛᱮᱧ ᱨᱚᱲᱟ ᱛᱚ, ᱦᱮᱸ᱾ ᱦᱮᱸ᱾ ᱠᱤᱱᱛᱩ ST ᱨᱮᱱᱟᱜ ᱫᱚ ᱥᱮᱰᱩᱞ, S ᱨᱮᱫᱚ ᱥᱮᱰᱩᱞ ᱢᱟᱱᱮ ᱛᱟᱹᱞᱤᱠᱟ᱾ ᱦᱮᱸ? ᱦᱳᱭ, ᱟᱨ ᱦᱮᱸ᱾ T ᱨᱮᱫᱚ ᱴᱨᱟᱭᱤᱵᱽ, ᱢᱟᱱᱮ ᱩᱯᱚᱡᱟᱹᱛᱤ᱾ ᱦᱳᱭ᱾ ᱟᱫᱚ ᱱᱚᱣᱟ ᱨᱮᱱᱟᱜ ᱵᱟᱝᱞᱟ ᱢᱟᱱᱮᱭᱟᱢ ᱡᱩᱫᱤ, ᱛᱟᱦᱞᱮ ᱩᱯᱚᱡᱟᱹᱛᱤᱨ ᱛᱟᱹᱞᱤᱠᱟ, ᱦᱮᱸ ᱥᱮ? ᱦᱳᱭ᱾ ᱛᱟᱦᱞᱮ ᱦᱳᱭ᱾ ᱟᱫᱚ ᱟᱵᱚ ᱫᱚᱵᱚᱱ ᱢᱮᱱᱫᱟ ST ᱢᱟᱱᱮ ᱟᱹᱫᱤᱵᱟᱹᱥᱤ, ᱫᱚᱢᱮ ᱠᱚ ᱜᱚᱨᱚᱵᱚᱜ ᱠᱟᱱ ᱛᱟᱵᱚᱱᱟ ᱟᱹᱫᱤᱵᱟᱹᱥᱤ᱾ ᱦᱮᱸ᱾ ᱟᱫᱚ ᱢᱮᱱᱠᱷᱟᱱ ᱟᱹᱫᱤᱵᱟᱹᱥᱤ ᱡᱩᱫᱤ ᱵᱟᱝᱞᱟ ᱠᱟᱛᱷᱟ ᱦᱩᱭᱩᱜᱼᱟ, ᱠᱤᱝᱵᱟ ᱟᱹᱫᱤᱵᱟᱹᱥᱤ ᱠᱟᱛᱷᱟ ᱦᱩᱭᱩᱜᱼᱟ, ᱟᱹᱫᱤᱵᱟᱹᱥᱤ, ᱠᱤᱱᱛᱩ ᱟᱹᱫᱤᱵᱟᱹᱥᱤ ᱨᱮᱱᱟᱜ ᱤᱝᱨᱮᱡᱤ ᱫᱚ ᱦᱩᱭᱩᱜ ᱠᱟᱱᱟ ᱤᱱᱰᱤᱡᱤᱱᱟᱥ ᱯᱤᱯᱩᱞ᱾ ᱦᱮᱸ᱾ ᱛᱟᱦᱞᱮ ᱤᱱᱰᱤᱡᱤᱱᱟᱥ ᱯᱤᱯᱩᱞ ᱟᱨ ST ᱠᱟᱛᱷᱟ ᱨᱮᱱᱟᱜ ᱠᱤ ᱢᱤᱫ ᱚᱨᱛᱷᱚ ᱦᱩᱭᱱᱟ? ᱵᱟᱝ, ᱵᱟᱝ᱾ ᱟᱫᱚ ᱟᱹᱞᱤᱧ ᱦᱚᱸᱛᱚ ᱤᱛᱤᱦᱟᱥ ᱠᱚᱢᱟᱞᱤᱧ ᱯᱟᱲᱦᱟᱣ ᱠᱟᱜᱼᱟ, ᱠᱤᱱᱛᱩ ᱚᱠᱟ ᱨᱮᱦᱚᱸ ᱚᱱᱠᱟ ᱟᱹᱫᱤᱵᱟᱹᱥᱤ ᱠᱟᱛᱷᱟᱴᱟᱜ ᱢᱟ ᱵᱟᱹᱞᱤᱧ ᱧᱟᱢ ᱟᱠᱟᱫ ᱚᱠᱟ ᱨᱮᱦᱚᱸ᱾ ᱦᱮᱸ, ᱟᱫᱚ ᱚᱱᱟᱛᱮ ᱱᱚᱜᱼᱚᱭ ᱧᱮᱞ ᱢᱮ, ᱟᱵᱚ ᱵᱟᱨ ᱱᱟᱹᱣᱠᱟᱹ ᱨᱮ ᱯᱟ ᱠᱟᱛᱮ ᱵᱚᱱ ᱛᱟᱲᱟᱢ ᱠᱟᱱ ᱠᱷᱟᱹᱛᱤᱨ ᱛᱮᱜᱮ ᱟᱵᱚᱣᱟᱜ ᱢᱚᱨᱚᱱ ᱫᱚ ᱦᱩᱭᱩᱜ ᱠᱟᱱᱟ᱾ ᱦᱮᱸ, ᱦᱳᱭ, ᱦᱳᱭ᱾ ᱤᱧ ᱦᱚᱸ ᱢᱟᱲᱟᱝ ᱫᱚ ᱚᱱᱠᱟ ᱜᱤᱧ ᱢᱚᱱᱮᱭᱮᱫ ᱛᱟᱦᱮᱱᱟ, ᱤᱧ ᱦᱚᱸ ᱢᱟᱲᱟᱝ ᱫᱚ ᱚᱱᱠᱟ ᱟᱹᱫᱤᱵᱟᱹᱥᱤ ᱵᱟᱡᱟᱨ, ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ ᱚᱱᱠᱟᱧ ᱤᱭᱟᱹᱭᱮᱫ ᱛᱟᱦᱮᱱᱟ, ᱠᱤᱱᱛᱩ ᱡᱚᱠᱷᱚᱱ ᱜᱮ ᱤᱧ ᱦᱚᱸᱧ ᱨᱤᱥᱟᱹᱭ ᱨᱤᱥᱟᱹᱭ ᱛᱤᱧ ᱨᱚᱲ ᱠᱟᱱᱟ ᱥᱮ, ᱦᱮᱸ, ᱦᱮᱸ, ᱦᱮᱸ᱾ ᱟᱫᱚ ᱛᱟᱦᱞᱮ ᱡᱟᱦᱟᱸ ᱵᱟᱝ ᱠᱟᱱᱟ, ᱱᱚᱜᱼᱚᱭ ᱡᱮᱢᱚᱱ ᱡᱩᱫᱤ ᱢᱮᱱ ᱫᱟᱠᱚ ᱥᱟᱱᱟᱢ ᱥᱟᱱᱛᱟᱲ, ᱤᱧ ᱜᱤᱧ ᱞᱟᱹᱭ ᱞᱮᱫᱟ ᱡᱮ ᱥᱟᱱᱟᱢ ᱥᱟᱱᱛᱟᱲ ᱟᱹᱫᱤᱵᱟᱹᱥᱤ ST category ᱠᱚ ᱯᱟᱲᱟᱜᱼᱟ, ᱢᱮᱱᱠᱷᱟᱱ ᱥᱟᱱᱟᱢ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ᱾ ᱱᱚᱣᱟ ᱠᱟᱛᱷᱟ ᱫᱚ ᱤᱧ ᱜᱮ ᱯᱳᱭᱞᱳᱧ ᱚᱞ ᱞᱮᱫᱟ 2010 ᱨᱮ, ᱚᱱᱟ ᱥᱟᱹᱨᱤ ᱫᱷᱚᱨᱚᱢ ᱥᱟᱹᱨᱤ ᱠᱟᱛᱷᱟ ᱵᱳᱭ ᱨᱮ ᱯᱨᱤᱱᱴ ᱞᱤᱫᱟᱹᱧ, ᱵᱩᱡᱽ ᱫᱟᱢ? ᱦᱮᱸ᱾ ᱯᱨᱚᱛᱷᱚᱢ, ᱦᱮᱸ᱾ ᱛᱤᱱᱟᱹᱜ ᱱᱟᱢᱵᱟᱨ ᱡᱩᱠᱛᱤ ᱨᱮ᱾ ᱛᱟᱨᱯᱚᱨᱮ ᱡᱚᱠᱷᱚᱱ ᱚᱱᱠᱟᱧ ᱯᱟᱸᱡᱟ ᱤᱫᱤ ᱠᱚᱣᱟ ᱤᱱᱰᱤᱭᱟ ᱨᱮ, ᱛᱟᱨᱯᱚᱨᱮᱧ ᱧᱮᱞ ᱮᱫᱟ ᱟᱥᱟᱢ ᱨᱮ ᱥᱟᱱᱛᱟᱲ ᱫᱚ ᱵᱟᱠᱚ ᱟᱹᱫᱤᱵᱟᱹᱥᱤ ᱟᱠᱟᱫ ᱠᱚᱣᱟ ST ᱫᱚ, ᱩᱱᱠᱩ ᱫᱚᱠᱚ T tribe ᱟᱠᱟᱫ ᱠᱚᱣᱟ ᱠᱚ᱾ ᱛᱟᱦᱞᱮ ᱥᱟᱱᱛᱟᱲ ᱛᱚ ᱠᱟᱱᱟ ᱠᱚ ᱛᱚ, ᱟᱥᱟᱢ ᱨᱮᱱ ᱥᱟᱱᱛᱟᱲ ᱦᱚᱸ ᱥᱟᱱᱛᱟᱲ ᱠᱟᱱᱟ, ᱟᱯᱮ ᱛᱟᱢᱤᱞᱱᱟᱲᱩ ᱨᱮᱱ ᱥᱟᱱᱛᱟᱲ ᱦᱚᱸᱯᱮ ᱥᱟᱱᱛᱟᱲ ᱠᱟᱱᱟ, ᱯᱨᱤᱛᱷᱤᱵᱤ ᱨᱮ ᱡᱟᱦᱟᱸ ᱡᱟᱭᱜᱟ ᱨᱮᱜᱮ ᱥᱟᱱᱛᱟᱲᱮᱢ ᱛᱟᱦᱮᱱᱟ, ᱟᱢ ᱫᱚ ᱥᱟᱱᱛᱟᱲ ᱠᱟᱱᱟᱢ, ᱢᱮᱱᱠᱷᱟᱱ ᱟᱹᱫᱤᱵᱟᱹᱥᱤ ᱛᱚ ᱟᱨ ᱵᱟᱝ ᱠᱟᱱᱟᱢ᱾ ᱵᱟᱝᱟ, ᱵᱟᱝᱟ, ᱵᱟᱝᱟ᱾ ᱦᱮᱸ? ᱦᱚᱸ᱾ ᱟᱫᱚ ᱚᱱᱟᱜᱮ ᱚᱱᱮ ᱢᱤᱫ ᱫᱤᱱ ᱩᱱᱤ SNRC YouTube channel, ᱤᱧ ᱠᱚ ᱡᱚᱲᱟᱣ ᱠᱟᱫᱤᱧᱟ, ᱩᱱᱠᱩ ᱫᱚ ᱡᱚᱛᱚ ᱥᱟᱨᱱᱟ ᱵᱚᱭᱦᱟ ᱠᱟᱱᱟ ᱠᱚ᱾ ᱦᱮᱸ᱾ ᱦᱚᱸ᱾ ᱟᱫᱚ ᱵᱩᱡᱷᱟᱹᱣᱤᱧ ᱠᱟᱱᱟ, ᱢᱮᱱᱫᱟ, ᱤᱥᱠᱩᱞ ᱨᱮ ᱡᱩᱫᱤ ᱟᱢ ᱫᱚ A category, B category ᱨᱮᱢ ᱯᱟᱲᱟᱜᱼᱟ, ᱛᱟᱦᱞᱮ ᱟᱢ ᱫᱚ ᱪᱮᱫ ᱮᱢ ᱞᱟᱹᱭᱟ? ᱤᱥᱠᱩᱞᱮᱢ ᱞᱟᱹᱭᱟ, ᱩᱯᱨᱩᱢᱮᱢ ᱞᱟᱹᱭᱟ? ᱟᱫᱚ ᱤᱧ ᱫᱚ ᱤᱧ ᱢᱮᱛᱟᱭ ᱠᱟᱱᱟ, ᱤᱥᱠᱩᱞ ᱫᱚ ᱢᱤᱫᱴᱮᱱ ᱥᱚᱝᱵᱤᱫᱷᱟᱱ ᱠᱟᱱᱟ᱾ ᱦᱚᱸ᱾ ᱤᱥᱠᱩᱞ ᱨᱮᱫᱚ ᱥᱩᱫᱷᱩ ᱤᱧ A category, B category ᱫᱚ ᱪᱮᱫ, ᱦᱮᱰ ᱢᱟᱥᱴᱟᱨ ᱦᱚᱸᱠᱚ ᱛᱟᱦᱮᱱᱟ᱾ ᱛᱟᱦᱞᱮ ᱩᱱᱤ ᱫᱚ ᱦᱮᱰ ᱢᱟᱥᱴᱟᱨ ᱜᱮᱭ ᱞᱟᱹᱭᱟ ᱥᱮ? ᱦᱮᱸ? ᱦᱮᱸ, ᱦᱮᱸ᱾ ᱟᱫᱚ ᱵᱩᱨᱩ ᱨᱮ ᱡᱚᱛᱚ ᱜᱮ ᱫᱟᱨᱮ ᱠᱟᱱᱟ, ᱢᱮᱱᱠᱷᱟᱱ ᱡᱚᱛᱚ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ᱾ ᱚᱱᱟ ᱜᱮᱛᱚ ᱡᱚᱛᱷᱟᱛ ᱛᱮᱞᱟᱣᱟᱜ᱾ ᱦᱮᱸ, ᱟᱫᱚ ᱱᱩᱠᱩ ᱫᱚ ᱱᱚᱜᱼᱚᱭ ᱡᱮ ᱟᱹᱫᱤᱵᱟᱹᱥᱤ ᱞᱮᱠᱟ ᱠᱟᱛᱮ ᱦᱟᱱᱮ ᱪᱮᱫ ᱫᱷᱚᱨᱚᱢ ᱛᱮᱠᱚ ᱧᱩᱛᱩᱢ ᱠᱟᱫᱟ, ᱡᱚᱛᱚ ᱟᱹᱫᱤᱵᱟᱹᱥᱤ ᱦᱟᱸᱜ ᱢᱤᱫᱴᱤᱡ ᱫᱷᱚᱨᱚᱢ ᱦᱟᱸᱜ ᱯᱨᱟᱠᱨᱤᱛᱤᱠ ᱯᱩᱡᱟᱹ᱾ ᱟᱫᱚ ᱚᱱᱟ ᱟᱸᱡᱚᱢ ᱢᱮ ᱦᱟᱸᱜ, ᱟᱫᱚ ᱢᱮᱱᱫᱟ ᱡᱩᱫᱤ ᱟᱨ ᱡᱚᱛᱚ ᱟᱹᱫᱤᱵᱟᱹᱥᱤ ᱡᱩᱫᱤ ᱫᱟᱨᱮ ᱱᱟᱹᱲᱤ ᱫᱷᱤᱨᱤ ᱠᱚ ᱵᱚᱸᱜᱟᱜᱼᱟ, ᱟᱫᱚᱧ ᱢᱮᱱᱫᱟ ᱛᱟᱦᱞᱮ ᱢᱩᱥᱞᱟᱹ ᱵᱚᱭᱦᱟ ᱠᱚᱦᱚᱸ ᱛᱚ ᱵᱟᱲᱮ ᱫᱟᱨᱮ ᱠᱚ ᱵᱚᱸᱜᱟ ᱟᱵᱚ ᱠᱟᱱᱟ, ᱛᱟᱦᱞᱮ ᱱᱩᱠᱩ ᱦᱚᱸᱠᱚ ᱟᱹᱫᱤᱵᱟᱹᱥᱤ ᱠᱟᱱᱟ᱾ ᱦᱮᱸ᱾ ᱵᱟᱢᱲᱮ ᱠᱚᱧ ᱧᱮᱞ ᱠᱟᱜ ᱠᱚᱣᱟ ᱯᱟᱠᱟᱲᱮ ᱦᱮᱸᱥᱟᱜ ᱫᱟᱨᱮ ᱠᱚᱨᱮ ᱠᱚ ᱵᱚᱸᱜᱟᱜ ᱠᱟᱱᱟ᱾ ᱦᱮᱸ? ᱦᱚᱸ, ᱦᱚᱸ, ᱛᱟᱦᱞᱮ ᱩᱱᱠᱩ ᱦᱚᱸ ᱟᱹᱫᱤᱵᱟᱹᱥᱤ᱾ ᱦᱮᱸ? ᱟᱫᱚ ᱵᱟᱝᱟ ᱜᱚᱢᱠᱮ, ᱟᱠᱚ ᱡᱟᱦᱟᱸ ᱠᱚ ᱞᱟᱹᱭᱫᱟ ᱡᱮ ᱥᱟᱱᱟᱢ ᱟᱹᱫᱤᱵᱟᱹᱥᱤ ᱞᱟᱹᱭ ᱠᱟᱛᱮ ᱟᱵᱚ ᱢᱤᱫᱴᱟᱝ ᱟᱹᱫᱤᱵᱟᱹᱥᱤ ᱫᱷᱚᱨᱚᱢ ᱠᱚ ᱠᱷᱚᱡᱚᱜ ᱠᱟᱱᱟ ᱛᱚ᱾ ᱦᱮᱸ, ᱟᱫᱚ ᱟᱹᱫᱤᱵᱟᱹᱥᱤ ᱫᱷᱚᱨᱚᱢ ᱫᱚ ᱪᱮᱫ ᱞᱮᱠᱟᱱᱟᱜ ᱫᱷᱚᱨᱚᱢ ᱠᱷᱚᱡᱚᱜ ᱟᱢ? ᱡᱚᱛᱚ ᱟᱹᱫᱤᱵᱟᱹᱥᱤ ᱢᱟ ᱢᱤᱫ ᱨᱟᱭᱨᱤᱛ ᱢᱟ ᱵᱟᱝ ᱦᱩᱭᱩᱜᱼᱟ᱾ ᱟᱫᱚ ᱵᱟᱝᱟ, ᱡᱟᱦᱟᱸ ᱡᱮ ᱱᱚᱜᱼᱚᱭ ᱟᱹᱫᱤᱵᱟᱹᱥᱤ ᱫᱷᱚᱨᱚᱢ ᱵᱚᱱ ᱠᱷᱚᱡᱚᱜ ᱠᱟᱱᱟ, ᱦᱮᱸ, ᱦᱮᱸ᱾ ᱩᱱᱠᱩ ᱴᱷᱮᱱ ᱟᱹᱵᱤᱱ ᱠᱩᱠᱞᱤ ᱫᱚᱦᱚᱭ ᱵᱤᱱ ᱡᱮ ᱟᱹᱫᱤᱵᱟᱹᱥᱤ ᱫᱷᱚᱨᱚᱢ ᱡᱩᱫᱤ ᱵᱚᱱ ᱠᱩᱠᱞᱤ ᱠᱟᱱᱟ, ᱛᱮᱦᱮᱧ ᱵᱷᱟᱨᱚᱛ ᱵᱚᱨᱥᱚ ᱨᱮ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱯᱨᱚᱛᱮᱠ ᱟᱹᱫᱤᱵᱟᱹᱥᱤ ᱨᱮᱱ ᱥᱚᱝᱜᱚᱴᱷᱚᱱ ᱨᱮ, ᱯᱨᱚᱛᱮᱠ ᱟᱹᱫᱤᱵᱟᱹᱥᱤ ᱨᱮᱱ ᱯᱨᱚᱛᱤᱱᱤᱫᱷᱤ ᱠᱤ ᱢᱮᱱᱟᱜ ᱠᱚᱣᱟ ᱚᱱᱟ ᱥᱚᱢᱚᱨᱛᱷᱚᱱ ᱨᱮ? ᱵᱟᱹᱱᱩᱜ ᱠᱚᱣᱟ ᱥᱮ᱾ ᱚᱱᱟ ᱠᱚᱫᱚ ᱱᱚᱣᱟ, ᱱᱩᱠᱩ ᱫᱚ ᱜᱟᱭᱮᱨ ᱡᱮᱨ ᱛᱮᱜᱮ ᱥᱟᱱᱛᱟᱲ ᱜᱮᱠᱚ ᱟᱹᱫᱤᱵᱟᱹᱥᱤ ᱠᱟᱱᱟ᱾ ᱚᱱᱮ ᱛᱚ ᱧᱮᱞ ᱢᱮ ᱦᱟᱸᱜ, ᱱᱩᱠᱩ ᱥᱟᱞᱠᱷᱟᱱ ᱵᱟᱹᱵᱩ ᱛᱤᱱᱟᱹᱜ ᱛᱟᱹᱨᱤᱠᱷ ᱨᱮ ᱚᱱᱟ ᱠᱚᱨᱚᱢᱰᱤ ᱚᱱᱮ ᱚᱱᱛᱮ ᱦᱟᱸᱜ 10 ᱡᱚᱱ ᱢᱟᱞᱟ ᱠᱚ ᱦᱚᱨᱚᱜ ᱟᱱ ᱛᱟᱦᱮᱱᱟ, ᱟᱛᱛᱚ ᱵᱚᱞᱤᱫᱟᱱᱚᱜᱼᱟ ᱠᱚ ᱢᱮᱱᱛᱮ᱾ ᱦᱮᱸ᱾ ᱟᱹᱫᱤᱵᱟᱹᱥᱤ ᱥᱮᱸᱜᱮᱞ ᱚᱵᱷᱤᱡᱟᱱ ᱠᱚ, ᱚᱱᱟ ᱤᱭᱩᱴᱤᱭᱩᱵ ᱨᱮᱢ ᱧᱮᱞ ᱠᱟᱫᱟ? ᱥᱟᱶᱛᱟ ᱮᱵᱷᱮᱱ ᱦᱟᱸᱜ ᱥᱟᱨᱪ ᱢᱮ᱾ ᱦᱮᱸ? ᱦᱮᱸ, ᱦᱮᱸ᱾ ᱟᱫᱚ ᱚᱸᱰᱮ ᱫᱚ ᱧᱮᱞ ᱢᱮ, ᱮᱴᱟᱜ ᱟᱹᱫᱤᱵᱟᱹᱥᱤ ᱫᱚ ᱢᱤᱫᱴᱮᱱ ᱦᱚᱸ ᱢᱟᱞᱟ ᱵᱟᱠᱚ ᱦᱚᱨᱚᱜ ᱠᱟᱫᱟ, ᱟᱛᱛᱚ ᱵᱚᱞᱤᱫᱟᱱ ᱜᱮ᱾ 10 ᱡᱚᱱ ᱥᱟᱱᱛᱟᱲ ᱠᱚ ᱦᱚᱨᱚᱜ ᱠᱟᱫᱟ ᱠᱚ, ᱩᱱᱠᱩ ᱥᱩᱱᱟᱹᱨᱟᱢ ᱥᱚᱨᱮᱱ ᱮᱢᱟᱱ ᱚᱠᱚᱭ ᱠᱚᱪᱚᱝ᱾ ᱦᱮᱸ? ᱦᱮᱸ᱾ ᱛᱟᱦᱞᱮ ᱪᱮᱫ ᱟᱯᱮ ᱥᱟᱱᱛᱟᱲ ᱜᱮᱯᱮ ᱟᱹᱫᱤᱵᱟᱹᱥᱤᱜ ᱠᱟᱱ ᱛᱟᱵᱚᱱᱟ ᱟᱨ ᱵᱟᱹᱠᱤ ᱟᱹᱫᱤᱵᱟᱹᱥᱤ ᱫᱚ ᱧᱮᱞ ᱜᱚᱡ ᱟᱹᱫᱤᱵᱟᱹᱥᱤ? ᱟᱵᱚ ᱡᱮᱢᱚᱱ ᱧᱮᱞ ᱜᱚᱡ, ᱟᱵᱚ ᱠᱚ ᱧᱮᱞ ᱜᱚᱡ ᱵᱚᱱᱟ, ᱦᱮᱸ, ᱥᱟᱱᱛᱟᱲ? ᱦᱮᱸ᱾ ᱮᱴᱟᱜ ᱟᱹᱫᱤᱵᱟᱹᱥᱤ ᱫᱚ ᱩᱱᱠᱩᱣᱟᱜ ᱫᱷᱚᱨᱚᱢ ᱫᱚ, ᱩᱱᱠᱩ ᱫᱚ ᱦᱤᱱᱫᱩ ᱫᱷᱚᱨᱚᱢ ᱞᱮᱠᱟ ᱜᱮ ᱢᱮᱱᱟᱜ ᱠᱟᱜ ᱠᱚᱣᱟ ᱩᱱᱠᱩ ᱫᱚ᱾ ᱦᱮᱸ, ᱩᱱᱠᱩ ᱫᱚ ᱚᱱᱠᱟ ᱠᱚ ᱛᱟᱦᱮᱱᱟ᱾ ᱱᱚᱣᱟ ᱠᱚᱨᱮᱱ ᱡᱟᱦᱟᱸ ᱛᱤᱱᱟᱹᱜ ᱟᱹᱫᱤᱵᱟᱹᱥᱤ ᱡᱚᱛᱚ ᱛᱮ ᱦᱤᱱᱫᱩ ᱠᱚ ᱚᱞᱟ᱾ ᱚᱱᱟᱛᱮ ᱩᱱᱠᱩ ᱫᱚ ᱫᱷᱚᱨᱚᱢ ᱱᱤᱭᱮ ᱫᱚ ᱟᱫᱚ ᱵᱟᱠᱚ ᱞᱟᱲᱟᱜᱼᱟ ᱩᱱᱠᱩ ᱫᱚ᱾ ᱵᱟᱝ᱾ ᱟᱨ ᱩᱱᱠᱩ ᱫᱚ ᱟᱨ ᱡᱟᱦᱟᱸ ᱥᱟᱨᱱᱟ ᱫᱷᱚᱨᱚᱢ ᱧᱮᱞᱚᱜ ᱠᱟᱱᱟ, ᱚᱱᱟ ᱫᱚ ᱵᱟᱥᱛᱚᱵ ᱡᱩᱫᱤ ᱥᱚᱨᱠᱟᱨ ᱴᱷᱮᱱ ᱥᱟᱨᱱᱟ ᱫᱷᱚᱨᱚᱢ ᱵᱚᱱ ᱠᱷᱚᱡᱟ, ᱥᱟᱨᱱᱟ ᱫᱷᱚᱨᱚᱢ ᱫᱚ ᱠᱤ ᱦᱚᱲ ᱫᱚ ᱢᱟᱱᱮ ᱢᱚᱱᱫᱤᱨ ᱦᱚᱸᱠᱚ ᱵᱚᱸᱜᱟᱜ ᱠᱟᱱ ᱫᱚ, ᱫᱮᱵ ᱫᱮᱵᱤ ᱠᱚ ᱵᱚᱸᱜᱟ ᱠᱚ ᱠᱟᱱ ᱫᱚ᱾ ᱦᱮᱸ, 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 ᱦᱮᱸ᱾ ᱮᱴᱟᱜ ᱟᱹᱫᱤᱵᱟᱹᱥᱤ ᱠᱟᱱᱟ ᱢᱚᱱᱫᱤᱨ ᱠᱚᱨᱮ ᱟᱹᱰᱤ ᱠᱤᱪᱷᱩ ᱠᱚ ᱠᱚᱨᱟᱣ ᱮᱫᱟ᱾ ᱛᱟᱦᱚᱞᱮ ᱠᱷᱟᱱ ᱚᱱᱟ ᱩᱱᱠᱩ ᱫᱚ ᱟᱫᱚ ᱚᱱᱟ ᱦᱤᱱᱫᱩ ᱨᱮᱜᱮ ᱧᱩᱨᱩ ᱢᱮᱭᱟᱭ ᱛᱚ᱾ ᱦᱮᱸ, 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 ᱦᱮᱸ᱾ ᱛᱚᱵᱮ ᱡᱟᱦᱟᱸᱭ ᱟᱵᱚ ᱥᱟᱹᱨᱤ ᱫᱷᱚᱨᱚᱢ ᱠᱟᱱᱟ ᱵᱚᱱ, ᱥᱟᱹᱨᱤ ᱫᱷᱚᱨᱚᱢ ᱫᱚ ᱮᱠᱫᱚᱢ ᱠᱳᱱᱳ ᱵᱷᱮᱡᱟᱞ ᱵᱟᱹᱱᱩᱜ ᱵᱚᱱᱟ ᱡᱮ ᱥᱟᱹᱨᱤ ᱫᱷᱚᱨᱚᱢ ᱦᱚᱲ ᱫᱚ ᱚᱠᱟ ᱨᱮᱦᱚᱸ ᱡᱮ ᱢᱚᱱᱫᱤᱨ ᱢᱚᱥᱡᱤᱫ ᱨᱮ ᱟᱹᱣᱨᱤ ᱠᱚ ᱵᱚᱸᱜᱟᱜᱼᱟ, ᱚᱱᱟ ᱯᱨᱚᱢᱟᱱ ᱫᱚ ᱚᱠᱚᱭ ᱦᱚᱸ ᱵᱟᱭ ᱮᱢ ᱫᱟᱲᱮᱭᱟᱜᱼᱟ᱾ ᱵᱟᱦ᱾ ᱦᱮᱸ, ᱛᱟᱦᱚᱞᱮ ᱟᱠᱚ ᱫᱚ ᱡᱮᱢᱚᱱ ᱠᱚ ᱥᱟᱨᱱᱟ ᱫᱷᱚᱨᱚᱢ ᱦᱚᱲᱤᱧ ᱧᱮᱞᱮᱫ ᱠᱚᱣᱟ, ᱩᱱᱠᱩ ᱠᱤᱪᱷᱩ ᱫᱚ ᱡᱮ ᱵᱚᱸᱜᱟ, ᱛᱟᱦᱚᱞᱮ ᱵᱚᱸᱜᱟ ᱵᱩᱨᱩᱣᱟᱜ ᱧᱩᱛᱩᱢ ᱦᱚᱸᱛᱚ ᱟᱞᱟᱫᱟᱜ ᱠᱟᱱᱟ, ᱟᱠᱚ ᱠᱚ ᱞᱟᱹᱭᱟ ᱥᱟᱨᱱᱟ ᱢᱟᱭᱟ᱾ ᱦᱮᱸ, ᱦᱮᱸ, ᱦᱮᱸ᱾ ᱢᱤᱫᱴᱟᱝ ᱫᱷᱚᱨᱚᱢ ᱨᱤᱱᱤᱡ ᱵᱚᱸᱜᱟ ᱢᱤᱫᱴᱟᱝ ᱜᱮᱛᱚ ᱧᱩᱛᱩᱢᱚᱜᱼᱟ᱾ ᱦᱮᱸ, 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 ᱦᱮᱸ᱾ ᱦᱮᱸ, ᱟᱠᱚ ᱫᱚ ᱥᱟᱨᱱᱟ ᱢᱟᱭᱟ᱾ ᱟᱫᱚ ᱡᱩᱫᱤ ᱦᱟᱯᱮᱱ ᱫᱤᱱ ᱨᱮ ᱚᱱᱟ ᱫᱷᱚᱨᱚᱢ ᱡᱩᱫᱤ ᱥᱟᱨᱱᱟ ᱫᱷᱚᱨᱚᱢ ᱤᱭᱟᱹᱜᱼᱟ, ᱚᱱᱟ ᱥᱟᱨᱱᱟ ᱫᱷᱚᱨᱚᱢ ᱵᱷᱤᱛᱤᱨ ᱨᱮ ᱟᱠᱚ ᱜᱮᱠᱚ ᱠᱟᱹᱭᱡᱟᱹᱜᱼᱟ ᱦᱟᱯᱮᱱ ᱫᱤᱱ ᱨᱮ᱾ ᱟᱨ ᱠᱟᱹᱭᱡᱟᱹ ᱠᱷᱟᱹᱯᱟᱹᱨᱤ ᱮᱦᱚᱵ ᱟᱠᱟᱱ ᱛᱟᱠᱚᱣᱟ ᱛᱚ᱾ ᱞᱟᱹᱭᱟᱠᱚ, "ᱵᱟᱝᱟ, ᱢᱟᱨᱟᱝ ᱵᱩᱨᱩ ᱫᱚ ᱵᱟᱝᱟ, ᱤᱭᱟᱹ ᱫᱚ ᱵᱟᱝᱟ, ᱱᱩᱭ ᱫᱚ ᱥᱟᱨᱱᱟ ᱢᱟᱭᱟ᱾" ᱦᱮᱸ, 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 ᱦᱮᱸ᱾ ᱥᱟᱨᱱᱟ ᱢᱟᱭᱟ ᱜᱮ ᱞᱟᱹᱭ ᱦᱩᱭᱩᱜᱼᱟ᱾ ᱟᱨ ᱧᱮᱞᱟᱢ ᱫᱷᱚᱨᱚᱢ ᱯᱩᱛᱷᱤ, ᱛᱟᱦᱞᱮ ᱟᱠᱚ ᱠᱚ ᱫᱷᱚᱨᱚᱢ ᱯᱩᱛᱷᱤ ᱠᱚ ᱤᱭᱟᱹᱭ ᱢᱟ, ᱥᱚᱢᱚᱨᱛᱷᱚᱱᱟᱜ ᱢᱟᱠᱚ ᱩᱱᱠᱩ ᱤᱭᱟᱹ, ᱮᱴᱟᱜ ᱠᱚ ᱡᱟᱦᱟᱸᱭ ᱥᱟᱨᱱᱟ ᱢᱮᱱᱟᱜ ᱠᱚᱫᱚ, ᱥᱚᱢᱚᱨᱛᱷᱚᱱ ᱟᱠᱚ᱾ ᱦᱮᱸ, ᱟᱫᱚ ᱚᱱᱟᱛᱮ ᱟᱫᱚ ᱤᱧ ᱫᱚ ᱱᱤᱛᱚᱜ ᱫᱚ ᱜᱚᱨᱚᱵᱽ ᱠᱟᱛᱮᱧ ᱞᱟᱹᱭᱫᱟ, ᱤᱧ ᱫᱚᱧ ᱟᱹᱫᱤᱵᱟᱹᱥᱤ ᱫᱚᱧ ᱵᱟᱝ ᱠᱟᱱᱟ ᱟᱨ ᱟᱹᱫᱤᱵᱟᱹᱥᱤᱭᱟᱜ ᱫᱷᱚᱨᱚᱢ ᱫᱚ ᱠᱳᱰ ᱫᱚ ᱵᱟᱹᱧ ᱠᱷᱚᱡᱚᱜᱼᱟ᱾ ᱠᱟᱨᱚᱱ 2003, ᱢᱟᱱᱮ 3 ᱥᱟᱞ 22 ᱰᱤᱥᱮᱢᱵᱚᱨ ᱟᱹᱫᱤᱵᱟᱹᱥᱤ ᱵᱷᱟᱥᱟ ᱢᱮᱱᱛᱮ ᱫᱚ ᱵᱟᱝ ᱥᱮᱞᱮᱫ ᱠᱟᱱᱟ, ᱥᱟᱱᱛᱟᱲ ᱵᱷᱟᱥᱟ ᱢᱮᱱᱛᱮ᱾ ᱦᱮᱸ, ᱦᱮᱸ᱾ ᱡᱩᱫᱤ ᱥᱟᱱᱛᱟᱲ ᱵᱷᱟᱥᱟ ᱡᱩᱫᱤ ᱥᱮᱞᱮᱫ ᱟᱠᱟᱱᱟ, ᱥᱟᱱᱛᱟᱲᱤ ᱵᱷᱟᱥᱟ ᱢᱮᱱᱛᱮ, ᱚᱞ ᱪᱤᱠᱤ ᱞᱤᱯᱤ ᱛᱮᱵᱚᱱ ᱚᱞᱚᱜᱼᱟ, ᱛᱟᱦᱞᱮ ᱚᱸᱰᱮ ᱫᱚ ᱟᱹᱫᱤᱵᱟᱹᱥᱤ ᱵᱷᱟᱥᱟ ᱢᱮᱱᱛᱮ ᱫᱚ ᱩᱠᱩᱨ ᱥᱮᱞᱮᱫ ᱞᱮᱱᱟ? ᱦᱮᱸ, ᱦᱮᱸ, ᱦᱮᱸ᱾ ᱟᱫᱚ ᱤᱧ ᱫᱩᱧ ᱞᱟᱹᱭᱫᱟ, ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱥᱟᱹᱨᱤ ᱫᱷᱚᱨᱚᱢ ᱫᱤᱞᱞᱤ ᱪᱚᱞᱚ ᱚᱵᱷᱤᱡᱟᱱ ᱯᱨᱚᱥᱛᱩᱛᱤ ᱯᱚᱨᱵᱚ ᱱᱚᱜᱼᱚᱭ ᱦᱟᱸᱜ 14 ᱛᱟᱹᱨᱤᱠᱷ ᱨᱮ ᱥᱟᱹᱨᱤ ᱫᱷᱚᱨᱚᱢ ᱴᱮᱢᱯᱩ ᱚᱵᱷᱤᱡᱟᱱ ᱤᱧ ᱚᱰᱚᱠ ᱮᱫᱟ, ᱵᱩᱡᱽ ᱫᱟᱢ? ᱟᱪᱪᱷᱟ, ᱟᱪᱪᱷᱟ᱾ ᱦᱮᱸ, ᱥᱟᱹᱨᱤ ᱫᱷᱚᱨᱚᱢ ᱴᱮᱢᱯᱩ ᱚᱵᱷᱤᱡᱟᱱ, ᱥᱟᱹᱨᱤ ᱫᱷᱚᱨᱚᱢ ᱥᱟᱱᱛᱟᱞ ᱦᱩᱞ᱾ ᱦᱮᱸ, ᱟᱫᱚ ᱱᱚᱰᱮ ᱫᱚ ᱟᱹᱫᱤᱵᱟᱹᱥᱤ ᱦᱩᱞ ᱫᱚ ᱦᱟᱸᱰᱮ ᱦᱚᱸ, 1855 ᱥᱟᱞ ᱨᱮᱦᱚᱸ ᱟᱹᱫᱤᱵᱟᱹᱥᱤ ᱦᱩᱞ ᱫᱚ ᱵᱟᱵᱚᱱ ᱧᱮᱞ ᱟᱠᱟᱫᱟ᱾ ᱦᱮᱸ᱾ ᱤᱛᱤᱦᱟᱥ ᱨᱮ ᱵᱟᱵᱚᱱ ᱦᱮᱸ, ᱟᱫᱚ ᱱᱤᱛᱚᱜ ᱫᱚ ᱥᱟᱱᱛᱟᱞ ᱵᱤᱫᱽᱨᱳᱦᱚ᱾ ᱦᱮᱸ, ᱥᱟᱱᱛᱟᱞ ᱵᱤᱫᱽᱨᱳᱦᱚ, ᱛᱟᱦᱞᱮ ᱥᱟᱱᱛᱟᱞ ᱦᱩᱞ, ᱦᱮᱸ ᱥᱮ? ᱦᱚᱸ᱾ ᱟᱫᱚ ᱤᱧ ᱫᱩᱧ, ᱱᱚᱣᱟ ᱥᱟᱹᱨᱤ ᱫᱷᱚᱨᱚᱢ ᱫᱤᱞᱞᱤ ᱪᱚᱞᱚ ᱯᱨᱚᱥᱛᱩᱛᱤ ᱯᱚᱨᱵᱚ ᱨᱮᱱᱟᱜ ᱚᱠᱚᱭ ᱥᱚᱝᱜᱚᱴᱷᱚᱱ, ᱡᱚᱛᱚ ᱜᱮ ᱥᱟᱹᱨᱤ ᱫᱷᱚᱨᱚᱢ ᱠᱚ ᱞᱟᱹᱜᱤᱫ ᱠᱚ ᱠᱟᱹᱢᱤ ᱠᱟᱱᱟ, ᱢᱮᱱᱠᱷᱟᱱ ᱤᱧ ᱫᱚ ᱜᱚᱵᱮᱥᱚᱠ ᱞᱮᱠᱟᱛᱤᱧ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱞᱮᱠᱟᱛᱮ ᱤᱧ ᱫᱚ ᱤᱧᱟᱹᱜ ᱥᱚᱝᱜᱚᱴᱷᱚᱱ ᱜᱮ ᱥᱟᱹᱨᱤ ᱫᱷᱚᱨᱚᱢ ᱫᱤᱞᱞᱤ ᱪᱚᱞᱚ ᱚᱵᱷᱤᱡᱟᱱ ᱨᱮᱱᱟᱜ ᱥᱟᱹᱨᱤ ᱫᱷᱚᱨᱚᱢ ᱴᱮᱢᱯᱩ ᱚᱵᱷᱤᱡᱟᱱ ᱤᱧ ᱮᱦᱚᱵᱮᱫ ᱛᱟᱵᱚᱱᱟ ᱱᱚᱣᱟ 14 ᱛᱟᱹᱨᱤᱠᱷ ᱨᱮ, ᱥᱚᱦᱨᱟᱭ ᱞᱟᱥᱟᱲᱦᱮᱫ ᱛᱮ ᱥᱚᱯᱚᱛ ᱚᱵᱷᱤᱡᱟᱱ᱾ ᱦᱮᱸ᱾ ᱟᱪᱪᱷᱟ, ᱟᱪᱪᱷᱟ, ᱦᱮᱸ᱾ ᱟᱫᱚ ᱦᱟᱸᱜ ᱚᱱᱟ ᱴᱮᱢᱯᱩ ᱞᱮ ᱥᱟᱡᱟᱣᱟ ᱦᱟᱸᱜ ᱨᱳᱵᱵᱟᱨ ᱦᱤᱞᱳᱜ, ᱤᱭᱟᱹ, ᱵᱩᱫᱷᱵᱟᱨ ᱦᱤᱞᱳᱜ᱾ ᱦᱮᱸ᱾ ᱟᱪᱪᱷᱟ, ᱦᱮᱸ᱾ ᱟᱫᱚ ᱛᱟᱦᱞᱮ, ᱤᱧ ᱫᱚ ᱵᱟᱹᱧ ᱪᱟᱸᱫᱟ ᱵᱟᱲᱟ ᱠᱚᱣᱟ᱾ ᱤᱧ ᱫᱚᱠᱚ ᱢᱤᱛᱟᱹᱧᱟ ᱛᱚ, ᱪᱮ ᱢᱟᱱᱮ ᱱᱩᱭᱟᱜ ᱫᱚ ᱵᱮᱵᱽᱥᱟ ᱥᱟᱹᱨᱤ ᱫᱷᱚᱨᱚᱢ ᱠᱟᱱᱟ, ᱵᱩᱡᱽ ᱫᱟᱢ? ᱦᱮᱸ, ᱟᱫᱚ ᱵᱮᱵᱽᱥᱟᱭ ᱛᱮ ᱤᱧᱟᱹᱜ ᱫᱚ ᱯᱚᱭᱥᱟ ᱨᱮᱱᱟᱜ ᱫᱚ ᱟᱞᱟᱫᱟ ᱪᱟᱸᱫᱟ ᱨᱮᱱᱟᱜ ᱵᱟᱝ ᱞᱟᱜᱟᱣ ᱤᱧᱟᱹ, ᱨᱩᱜᱤ ᱠᱚ ᱟᱹᱜᱩ ᱦᱚᱴᱚ ᱟᱹᱧᱟ, ᱦᱮᱸ ᱥᱮ? ᱦᱮᱸ, ᱦᱮᱸ, ᱦᱮᱸ᱾ ᱦᱮᱸ, ᱟᱫᱚ ᱚᱱᱮ ᱚᱱᱠᱟ ᱤᱧ ᱦᱚᱸ ᱢᱚᱴᱠᱟ ᱠᱚᱠᱚ ᱞᱚᱞᱚᱭ ᱛᱤᱧ ᱠᱷᱟᱱ ᱢᱟᱡᱷᱮ ᱢᱟᱡᱷᱮ ᱤᱧ ᱦᱚᱸᱧ ᱨᱩᱣᱟᱹᱲ ᱠᱚᱜᱮᱭᱟ, ᱢᱮᱱᱫᱟᱹᱧ, "ᱟᱯᱮ ᱫᱚ ᱪᱟᱸᱫᱟ ᱵᱷᱮᱱ ᱵᱷᱮᱱᱟ ᱥᱟᱹᱨᱤ ᱫᱷᱚᱨᱚᱢ ᱠᱟᱱ ᱛᱟᱯᱮᱭᱟ᱾" ᱟᱨ ᱠᱚ ᱢᱮᱱᱟ, "ᱴᱤᱠᱟᱹᱨᱟᱢ ᱵᱟᱵᱟ, ᱟᱢ ᱫᱚ ᱩᱞᱴᱟᱹ ᱯᱟᱞᱴᱟ, ᱵᱟ, ᱤᱧ ᱫᱚ ᱥᱟᱹᱨᱤ ᱫᱷᱚᱨᱚᱢ ᱥᱟᱹᱨᱤ ᱠᱟᱛᱷᱟ ᱜᱤᱧ ᱞᱟᱹᱭᱫᱟ᱾ ᱟᱯᱮ ᱡᱩᱫᱤ ᱥᱚᱱᱢᱟᱱ ᱯᱮ ᱮᱢᱟᱹᱧᱟ, ᱤᱧ ᱦᱚᱸ ᱥᱚᱱᱢᱟᱱ ᱮᱢᱚᱜ ᱫᱚᱧ ᱵᱟᱲᱟᱭ ᱜᱮᱭᱟ, ᱦᱮᱸ ᱥᱮ?" ᱦᱮᱸ, ᱦᱮᱸ᱾ ᱟᱫᱚ ᱛᱟᱦᱞᱮ ᱡᱟᱠ, ᱪᱟᱸᱫᱟ ᱵᱷᱮᱱ ᱵᱷᱮᱱᱟ ᱦᱳᱠ ᱟᱨ ᱵᱮᱵᱽᱥᱟ ᱵᱷᱮᱱ ᱵᱷᱮᱱᱟ ᱦᱳᱠ, ᱥᱟᱹᱨᱤ ᱫᱷᱚᱨᱚᱢ ᱛᱚ ᱠᱟᱱᱟ ᱛᱟᱵᱚᱱᱟ ᱥᱟᱱᱛᱟᱲ ᱞᱮᱠᱟ ᱠᱟᱛᱮ᱾ ᱦᱮᱸ? ᱦᱮᱸ, ᱟᱫᱚ ᱤᱧᱟᱹᱜ ᱫᱚ ᱠᱳᱱᱳ ᱨᱟᱹᱜᱤ ᱨᱚᱥ ᱫᱚ ᱵᱟᱹᱱᱩᱜᱼᱟ᱾ ᱟᱫᱚ ᱱᱤᱛᱚᱜ ᱫᱚ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱠᱷᱚᱱ ᱱᱤᱛᱚᱜ ᱚᱠᱚᱭ ᱠᱚ ᱜᱚᱲᱚᱣᱟ ᱵᱟᱠᱚ ᱜᱚᱲᱚᱣᱟ, ᱥᱟᱹᱨᱤ ᱫᱷᱚᱨᱚᱢ ᱥᱟᱱᱛᱟᱞ ᱦᱩᱞ ᱜᱚᱵᱮᱥᱚᱠ ᱞᱮᱠᱟᱛᱮ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱞᱮᱠᱟᱛᱮ, ᱥᱟᱹᱨᱤ ᱫᱷᱚᱨᱚᱢ ᱫᱤᱞᱞᱤ ᱪᱚᱞᱚ ᱚᱵᱷᱤᱡᱟᱱ ᱯᱨᱚᱥᱛᱩᱛᱤ ᱯᱩᱨᱵᱚ ᱥᱚᱯᱚᱛ ᱚᱱᱩᱥᱴᱷᱟᱱ, ᱥᱟᱹᱨᱤ ᱫᱷᱚᱨᱚᱢ ᱴᱮᱢᱯᱩ ᱚᱵᱷᱤᱡᱟᱱ ᱛᱟᱞᱟᱛᱮ ᱥᱚᱵᱚᱨ ᱵᱟᱡᱟᱨ ᱠᱷᱚᱱ ᱥᱟᱞᱰᱤᱦᱟᱹ, ᱦᱮᱸ᱾ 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 ᱟᱫᱚ ᱱᱚᱣᱟ ᱫᱚ ᱦᱟᱸᱜ 14 ᱦᱟᱸᱜ ᱠᱟᱨᱛᱤᱠ ᱜᱩᱨᱩᱵᱟᱨ ᱦᱤᱞᱳᱜ ᱵᱚᱱ ᱧᱮᱞ ᱧᱟᱢᱟ ᱦᱟᱸᱜ, ᱵᱩᱡᱽ ᱫᱟᱢ? ᱦᱮᱸ᱾ ᱟᱪᱪᱷᱟ, ᱟᱪᱪᱷᱟ, ᱦᱮᱸ᱾ ᱦᱮᱸ, ᱟᱫᱚ ᱛᱟᱦᱚᱞᱮ ᱚᱱᱠᱟᱧ ᱥᱟᱡᱟᱣ ᱮᱫᱟ, ᱥᱟᱨᱡᱚᱢ ᱰᱟᱹᱨ ᱠᱚ ᱮᱢᱟᱱ ᱤᱭᱟᱹ ᱠᱚᱛᱮ ᱦᱟᱸᱜ ᱜᱟᱹᱰᱤ ᱞᱮ ᱥᱟᱡᱟᱣ ᱮᱫᱟ᱾ ᱦᱮᱸ, ᱟᱨ ᱥᱟᱡᱟᱣ ᱠᱟᱛᱮ ᱥᱟᱨᱮ ᱫᱚ ᱫᱤᱞᱞᱤ ᱪᱚᱞᱚ ᱯᱨᱚᱥᱛᱩᱛᱤ ᱯᱚᱨᱵᱚ ᱥᱚᱯᱚᱛ ᱚᱵᱷᱤᱡᱟᱱ ᱥᱚᱵᱚᱨ ᱵᱟᱡᱟᱨ ᱠᱷᱚᱱ ᱥᱟᱞᱰᱤᱦᱟ ᱡᱳᱲᱫᱟ ᱠᱚᱨᱚᱢ ᱠᱷᱚᱞᱟ ᱥᱟᱹᱨᱤ ᱫᱷᱚᱨᱚᱢ ᱴᱮᱢᱯᱩ ᱚᱵᱷᱤᱡᱟᱱ ᱛᱟᱞᱟᱛᱮ ᱤᱧ ᱦᱟᱸᱜ ᱤᱧ ᱥᱚᱫᱚᱨᱮᱫ ᱛᱟᱵᱚᱱᱟ, ᱵᱩᱡᱽ ᱫᱟᱢ? ᱦᱮᱸ, ᱟᱫᱚ ᱱᱤᱛᱚᱜ ᱫᱚ ᱟᱫᱚ ᱚᱠᱚᱭ ᱥᱮᱫ ᱦᱚᱸ ᱵᱟᱹᱧ ᱠᱚᱭᱚᱜᱟ᱾ ᱦᱮᱸ, ᱱᱤᱛᱚᱜ ᱫᱚ ᱞᱚᱜ ᱠᱟᱱ ᱴᱷᱩᱜ ᱠᱟᱱ ᱥᱟᱱᱛᱟᱲ ᱠᱟᱱᱟ ᱵᱚᱱ, ᱩᱱᱠᱩ ᱯᱤᱞᱪᱩ ᱦᱟᱲᱟᱢ ᱯᱤᱞᱪᱩ ᱵᱩᱲᱦᱤ ᱨᱮᱱ 12 ᱵᱮᱴᱟ 12 ᱵᱤᱴᱤ ᱵᱚᱝᱥᱚᱫᱷᱚᱨ ᱠᱚ, ᱫᱮᱞᱟ ᱡᱩᱫᱤ ᱥᱟᱱᱛᱟᱲ ᱠᱟᱱ ᱠᱷᱟᱱ ᱜᱚᱨᱚᱵᱽ ᱮᱢ ᱵᱩᱡᱷᱟᱹᱣᱮᱫ ᱠᱟᱱ ᱥᱟᱱᱛᱟᱲ ᱞᱮᱠᱟᱛᱮ ᱥᱟᱹᱨᱤ ᱫᱷᱚᱨᱚᱢ ᱥᱟᱱᱛᱟᱲ ᱦᱩᱞ ᱮᱦᱚᱵ ᱢᱮ, ᱥᱟᱹᱨᱤ ᱫᱷᱚᱨᱚᱢ ᱠᱳᱰ ᱠᱚᱞᱚᱢ ᱧᱟᱢ ᱞᱟᱹᱜᱤᱫ ᱛᱮ᱾ ᱦᱮᱸ᱾ ᱜᱚᱢᱠᱮ, ᱡᱟᱦᱟᱸ ᱵᱤᱱ ᱮᱦᱚᱵ ᱟᱠᱟᱫᱟ, ᱱᱚᱣᱟ ᱫᱚ ᱦᱟᱯᱮᱱ ᱫᱤᱱ ᱨᱮ ᱥᱟᱠᱥᱮᱥᱯᱷᱩᱞᱚᱜᱼᱟ ᱢᱮᱱᱛᱮ ᱟᱹᱞᱤᱧ ᱞᱤᱧ ᱢᱚᱱᱮᱭᱮᱫᱼᱟ, ᱵᱩᱡᱷᱟᱹᱣ ᱠᱮᱫᱟ ᱵᱤᱱ? ᱫᱤᱱ ᱠᱟᱞᱚᱢ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱨᱮ ᱫᱤᱞᱞᱤ ᱠᱷᱚᱱ CID ᱠᱚ ᱦᱮᱡ ᱞᱮᱱᱟ᱾ ᱟᱪᱪᱷᱟ᱾ ᱦᱮᱸ, ᱢᱟᱱᱮ ᱵᱟᱨ ᱫᱷᱟᱣ, ᱵᱟᱨ ᱫᱷᱟᱣ, ᱵᱩᱡᱽ ᱫᱟᱢ? ᱦᱮᱸ, ᱦᱮᱸ᱾ ᱟᱫᱚ ᱱᱚᱰᱮ ᱡᱚᱛᱚ ᱠᱤᱪᱷᱩ ᱠᱚ ᱧᱮᱞ ᱠᱮᱫᱟ, ᱢᱮᱱ ᱫᱟᱠᱚ ᱮᱴᱟᱜ ᱮᱴᱟᱜ ᱫᱷᱚᱨᱚᱢ ᱛᱮ ᱡᱚᱛᱚ ᱜᱮᱛᱚ ᱠᱳᱰ ᱠᱚᱞᱚᱢ ᱢᱮᱱᱟᱜᱼᱟ, ᱟᱯᱮ ᱪᱮᱫᱟᱜ ᱥᱟᱹᱨᱤ ᱫᱷᱚᱨᱚᱢ ᱯᱮ ᱟᱞᱟᱫᱟ ᱯᱮ ᱠᱷᱚᱡᱚᱜ ᱠᱟᱱᱟ ᱥᱟᱱᱛᱟᱲ ᱫᱚ? ᱦᱮᱸ᱾ ᱟᱫᱚ ᱩᱱᱠᱩ ᱫᱚ ᱦᱤᱱᱫᱤ ᱛᱮᱠᱚ ᱵᱟᱛ ᱮᱫ ᱠᱷᱟᱱ, ᱟᱫᱚ ᱤᱧ ᱫᱚ ᱦᱤᱱᱫᱤ ᱫᱚ ᱩᱱᱟᱹᱜ ᱫᱚ ᱵᱟᱹᱧ ᱵᱩᱡᱟ, ᱤᱧ ᱫᱚ ᱤᱝᱞᱤᱥ ᱤᱧ ᱵᱩᱡᱟ, ᱵᱩᱡᱽ ᱫᱟᱢ? ᱦᱮᱸ, ᱦᱮᱸ᱾ ᱟᱫᱚ ᱤᱧ ᱫᱚ ᱤᱝᱞᱤᱥ ᱛᱮᱜᱮ ᱨᱚᱲᱤᱧ ᱫᱷᱩᱨᱟᱹᱣ ᱠᱟᱱᱟ, ᱦᱮᱸ᱾ ᱦᱮᱸ, ᱦᱮᱸ᱾ ᱟᱫᱚ ᱩᱱ ᱫᱚᱠᱚ ᱢᱮᱱᱫᱟ, "ᱤᱝᱞᱤᱥ ᱫᱚ ᱩᱱᱟᱹᱜ ᱵᱟᱞᱮ ᱵᱩᱡᱟ, ᱦᱤᱱᱫᱤ ᱜᱮ ᱞᱟᱹᱭ ᱢᱮ᱾" ᱦᱮᱸ᱾ ᱟᱫᱚ ᱤᱧ ᱦᱚᱸ ᱤᱝᱞᱤᱥ ᱛᱮᱜᱮᱧ ᱢᱮᱱᱫᱟ, "ᱤᱧ ᱫᱚ ᱦᱤᱱᱫᱤ ᱩᱱᱟᱹᱜ ᱵᱟᱹᱧ ᱵᱩᱡᱟ, ᱤᱝᱞᱤᱥ ᱛᱮᱜᱮ ᱞᱟᱹᱭ ᱯᱮ᱾" ᱦᱮᱸ᱾ ᱚᱱᱠᱟ ᱟᱠᱟᱫ ᱠᱚᱣᱟᱧ, ᱵᱩᱡᱽ ᱫᱟᱢ, ᱦᱮᱸ᱾ ᱦᱮᱸ᱾ ᱟᱞᱮ ᱢᱮᱱᱫᱟ, "ᱵᱟᱝᱞᱮ ᱵᱩᱡᱽ ᱫᱟ, ᱚᱱᱠᱟ ᱜᱮᱛᱚ, ᱟᱞᱮ ᱫᱚ ᱮᱴᱟᱜ ᱫᱷᱚᱨᱚᱢ ᱫᱚ ᱵᱟᱞᱮ ᱵᱩᱡᱟ, ᱥᱟᱹᱨᱤ ᱫᱷᱚᱨᱚᱢ ᱜᱮᱞᱮ ᱵᱩᱡᱟ᱾" ᱦᱮᱸ᱾ ᱦᱳᱭ᱾ ᱥᱟᱹᱨᱤ ᱪᱷᱟᱲᱟ ᱮᱲᱮ ᱵᱟᱞᱮ ᱵᱩᱡᱟ᱾ ᱟᱨᱤᱧ ᱢᱮᱱᱫᱟ, ᱮᱴᱟᱜ ᱫᱷᱚᱨᱚᱢ ᱡᱚᱠᱷᱚᱱ ᱢᱮᱱᱟᱜᱼᱟ, ᱛᱟᱦᱞᱮ ᱱᱚᱣᱟ ᱦᱚᱸᱛᱚ ᱫᱷᱚᱨᱚᱢ ᱠᱟᱱ ᱛᱟᱞᱮᱭᱟ, ᱟᱞᱮ ᱞᱮᱠᱟ ᱠᱟᱛᱮ, ᱥᱟᱱᱛᱟᱲ ᱞᱮᱠᱟ ᱠᱟᱛᱮ᱾ ᱦᱮᱸ, ᱦᱮᱸ, ᱦᱮᱸ᱾ ᱦᱮᱸ, ᱟᱫᱚ ᱤᱝᱞᱤᱥ ᱛᱮᱜᱮ ᱟᱫᱚ ᱥᱮᱥ ᱨᱮ ᱥᱟᱨᱮᱱᱰᱟᱨ ᱱᱟᱠᱚ᱾ ᱟᱫᱚ ᱤᱧ ᱢᱮᱱᱫᱟᱹᱧ, ᱢᱟᱱᱮ ᱡᱟᱦᱟᱸ ᱞᱟᱥᱴ 2003 century, 22 December, which language is included in government parliament eighth schedule, that mother language name is Santali language, but not tribal language, but not Munda language. ᱦᱮᱸ᱾ ᱦᱮᱸ, ᱢᱟᱱᱮ ᱩᱱ ᱡᱟᱦᱟᱸ ᱟᱞᱮᱭᱟᱜ, ᱟᱵᱚᱣᱟᱜ ᱡᱟᱦᱟᱸ ᱥᱮᱞᱮᱫ ᱮᱱ ᱛᱟᱵᱚᱱᱟ ᱵᱷᱟᱥᱟ, ᱚᱱᱟ ᱫᱚ ᱥᱟᱱᱛᱟᱲ ᱞᱮᱠᱟ ᱠᱟᱛᱮ᱾ ᱦᱮᱸ᱾ Santal is a Sari Dharam religion, those who are devotee under the Sari Dharam sal tree, ᱦᱮᱸ, God and Goddess Marang Buru Jaher Ayo. ᱟᱫᱚ ᱢᱟᱱᱮ Just like you imagine the sal tree, ᱥᱟᱨᱡᱚᱢ ᱫᱟᱨᱮ ᱢᱤᱱᱥ ᱜᱚᱰ ᱢᱟᱨᱟᱝ ᱵᱩᱨᱩ ᱮᱱᱰ ᱡᱟᱦᱮᱨ ᱟᱭᱳ᱾ ᱛᱟᱦᱞᱮ ᱟᱢᱟᱫᱮᱨ ᱥᱟᱹᱨᱤ ᱫᱷᱚᱨᱚᱢ ᱥᱟᱨᱡᱚᱢ ᱫᱟᱨᱮ, God and goddess give us oxygen, resin, ᱚᱱᱠᱟᱧ ᱞᱟᱹᱭ ᱟᱠᱚ ᱠᱟᱱᱟ, ᱵᱩᱡᱽ ᱫᱟᱢ? ᱦᱮᱸ᱾ ᱢᱟᱱᱮ ᱚᱠᱥᱤᱡᱮᱱ ᱮ ᱩᱛᱯᱟᱫᱚᱱᱟ ᱟᱞᱮᱨᱮᱱ ᱥᱟᱹᱨᱤ ᱫᱷᱚᱨᱚᱢ ᱢᱟᱨᱟᱝ ᱵᱩᱨᱩ ᱫᱚ, ᱟᱨ ᱫᱷᱩᱬᱟᱹᱭ ᱩᱛᱯᱟᱫᱚᱱᱟ, which ᱢᱟᱱᱮ resin make us candles in every temples, worshipping place of Hindu religion persons, ᱱᱩᱠᱩ ᱦᱩᱭᱩᱜ ᱠᱟᱱᱟ ᱡᱟᱦᱟᱸᱭ ᱠᱚ ᱢᱮᱛᱟ ᱠᱚ ᱠᱟᱱᱟ ᱯᱩᱨᱳᱦᱤᱛ, ᱦᱮᱸ? ᱩᱱᱠᱩ ᱫᱷᱩᱬᱟᱹ ᱠᱚ ᱨᱟᱯᱟᱜᱟ, ᱦᱮᱸ? ᱫᱷᱩᱯ ᱠᱚ ᱨᱟᱯᱟᱜᱟ, ᱚᱠᱟ ᱠᱷᱚᱡ ᱠᱚ ᱧᱟᱢ ᱠᱟᱫᱟ? ᱟᱞᱮᱭᱟᱜ ᱥᱟᱨᱡᱚᱢ ᱫᱟᱨᱮ ᱠᱷᱚᱱ᱾ ᱦᱮᱸ, ᱛᱟᱦᱞᱮ nature is the best religion in this world. ᱛᱟᱦᱞᱮ ᱯᱨᱟᱠᱨᱤᱛᱤᱠ ᱫᱷᱚᱨᱢᱚ ᱜᱮ ᱯᱨᱚᱠᱨᱤᱛᱤ ᱫᱷᱚᱨᱢᱚ, ᱯᱨᱚᱠᱨᱤᱛᱤ ᱫᱷᱚᱨᱚᱢ ᱜᱮ ᱥᱟᱹᱨᱤ ᱫᱷᱚᱨᱚᱢ ᱫᱚ᱾ ᱦᱮᱸ᱾ ᱟᱫᱚᱧ ᱢᱮᱱᱫᱟ, all tree fell and category, all tree fell and category tree, but all tree is not be sal tree. ᱡᱚᱛᱚ ᱫᱟᱨᱮ ᱜᱮ ᱫᱟᱨᱮ ᱜᱮ in the forest land, ᱢᱟᱱᱮ ᱡᱚᱛᱚ ᱫᱟᱨᱮ ᱜᱮ ᱫᱟᱨᱮ ᱠᱟᱱᱟ ᱵᱩᱨᱩ ᱨᱮ, ᱢᱮᱱᱠᱷᱟᱱ ᱡᱚᱛᱚ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ᱾ ᱥᱮᱨᱚᱠᱚᱢ ᱜᱮ ᱡᱚᱛᱚ ᱞᱮᱝᱜᱩᱭᱮᱡᱽ ᱜᱮ ᱞᱮᱝᱜᱩᱭᱮᱡᱽ ᱠᱮᱴᱟᱜᱚᱨᱤ ᱨᱮ ᱯᱟᱲᱟᱜᱼᱟ, ᱢᱮᱱᱠᱷᱟᱱ ᱡᱚᱛᱚ ᱞᱮᱝᱜᱩᱭᱮᱡᱽ ᱫᱚ ᱥᱟᱱᱛᱟᱞᱤ ᱞᱮᱝᱜᱩᱭᱮᱡᱽ ᱫᱚ ᱵᱟᱝ ᱠᱟᱱᱟ᱾ ᱵᱟᱝ ᱠᱟᱱᱟ᱾ ᱦᱮᱸ, ᱟᱫᱚ ᱱᱚᱰᱮ ᱱᱚᱣᱟ ᱡᱚᱛᱚ ᱠᱚ ᱩᱱ ᱥᱚᱢᱚᱭ ᱠᱚ ᱢᱤᱛᱟᱹᱧ ᱠᱟᱱᱟ ᱤᱭᱩᱱᱤᱯᱷᱚᱨᱢ ᱥᱤᱵᱤᱞ ᱠᱳᱰ, ᱢᱟᱱᱮ ᱮᱠ ᱫᱮᱥ, ᱮᱠ ᱨᱟᱥᱴᱨᱚ, ᱮᱠ ᱫᱮᱥ, ᱮᱠ ᱵᱷᱟᱥᱟ, ᱮᱠ ᱫᱷᱚᱨᱢᱚ᱾ ᱦᱮᱸ, ᱛᱟᱦᱞᱮ ᱢᱮᱱᱮᱫ, ᱛᱟᱦᱞᱮ ᱮᱠ ᱵᱚᱱ, ᱮᱠ ᱜᱟᱪᱷ, ᱟᱨ ᱮᱠ, ᱢᱟᱱᱮ ᱮᱠ ᱚᱵᱚᱭᱚᱵᱚ ᱜᱟᱪᱷᱯᱟᱞᱟ ᱦᱚᱵᱮ, ᱮᱴᱟ ᱠᱤ ᱦᱚᱛᱮ ᱯᱟᱨᱮ? ᱟᱫᱚᱧ ᱵᱩᱡᱷᱟᱹᱣ ᱠᱮᱫ ᱠᱚ ᱠᱷᱟᱱ, ᱮᱢᱚᱱ ᱡᱟᱝ ᱡᱤᱞ ᱨᱤᱧ ᱥᱟᱢᱵᱟᱣᱟᱫ ᱠᱚᱣᱟ᱾ ᱟᱫᱚᱧ ᱢᱮᱱᱫᱟ, we are separate code for caste of Santal, religion name ᱥᱟᱹᱨᱤ ᱫᱷᱚᱨᱚᱢ, because they are, ᱢᱟᱱᱮ, ᱥᱟᱹᱨᱤ ᱢᱤᱱᱥ ᱴᱨᱩᱛᱷ᱾ ᱦᱮᱸ? ᱟᱞᱮ ᱫᱚ ᱥᱟᱹᱨᱤ ᱪᱷᱟᱲᱟ ᱮᱲᱮ ᱵᱟᱞᱮ ᱵᱩᱡᱟ᱾ ᱟᱞᱮᱭᱟᱜ ᱫᱚ ᱡᱮ ᱚᱱᱮ ᱡᱮ save tree, save life, save ᱢᱟᱨᱟᱝ ᱵᱩᱨᱩ, ᱥᱮᱵᱷ ᱥᱟᱹᱨᱤ ᱫᱷᱚᱨᱚᱢ᱾ ᱦᱮᱸ? ᱟᱢ ᱫᱚ ᱫᱟᱨᱮ ᱵᱟᱧᱪᱟᱣ ᱢᱮ ᱟᱨ ᱡᱤᱵᱚᱱ ᱵᱟᱧᱪᱟᱣ ᱢᱮ᱾ ᱟᱨ ᱢᱟᱨᱟᱝ ᱵᱩᱨᱩ ᱵᱟᱧᱪᱟᱣ ᱮᱢ, ᱥᱟᱹᱨᱤ ᱫᱷᱚᱨᱚᱢ ᱵᱟᱧᱪᱟᱣ ᱮᱢ᱾ ᱛᱟᱦᱞᱮ ᱫᱟᱨᱮ ᱵᱟᱧᱪᱟᱣ ᱢᱟᱱᱮ ᱚᱠᱥᱤᱡᱮᱱ ᱩᱛᱯᱟᱫᱚᱱᱚᱜᱼᱟ, ᱦᱮᱸ? ᱚᱠᱥᱤᱡᱮᱱ ᱪᱷᱟᱲᱟ ᱵᱟᱝᱠᱷᱟᱱ ᱫᱚ ᱢᱩ ᱛᱮ ᱪᱮᱫ ᱵᱚᱞᱚᱜ ᱠᱟᱱᱟ? ᱚᱠᱥᱤᱡᱮᱱ ᱵᱚᱞᱚᱜ ᱠᱟᱱᱟ ᱥᱮ? ᱟᱫᱚ ᱱᱚᱣᱟ ᱠᱚ ᱵᱩᱡᱷᱟᱹᱣ ᱠᱮᱫ ᱠᱷᱟᱡ ᱫᱚ ᱟᱫᱚ ᱵᱟᱨ ᱫᱷᱟᱣ ᱵᱟᱨ ᱫᱷᱟᱣ ᱠᱚ ᱦᱮᱡ ᱞᱮᱱᱟ ᱠᱚ ᱫᱤᱞᱞᱤ ᱠᱷᱚᱱ, ᱦᱮᱸ? ᱟᱫᱚ ᱚᱞᱨᱮᱰᱤ ᱱᱤᱛᱚᱜ ᱫᱚ, ᱟᱫᱚ ᱤᱧ ᱫᱚ ᱱᱤᱛᱚᱜ ᱡᱚᱛᱚ ᱤᱝᱞᱤᱥ ᱛᱤᱧ ᱚᱱᱩᱵᱟᱫ ᱫᱟ, ᱡᱚᱛᱚ ᱱᱚᱣᱟ ᱥᱟᱱᱛᱟᱲ ᱵᱟᱝᱞᱟ ᱠᱟᱛᱷᱟ ᱠᱚ, ᱵᱩᱡᱽ ᱫᱟᱢ? ᱡᱟᱛᱮ ᱜᱚᱴᱟ ᱫᱤᱥᱚᱢ ᱦᱚᱲ ᱠᱚ ᱵᱩᱡᱷᱟᱹᱣ ᱢᱟ ᱠᱚ᱾ ᱦᱮᱸ, ᱟᱫᱚ ᱚᱱᱟᱛᱮ ᱟᱫᱚ ᱱᱤᱛᱚᱜ ᱫᱚ ᱤᱧ ᱫᱚ ᱚᱱᱟ ᱚᱸᱰᱮᱧ ᱪᱟᱞᱟᱣ ᱞᱮᱱᱠᱷᱟᱱ ᱤᱝᱞᱤᱥ ᱪᱷᱟᱲᱟ ᱮᱴᱟᱜ ᱵᱷᱟᱥᱟ ᱛᱮ ᱵᱟᱹᱧ ᱨᱚᱲᱟ, ᱥᱩᱫᱷᱩ ᱥᱟᱱᱛᱟᱲ ᱛᱮ ᱟᱨ ᱤᱝᱞᱤᱥ ᱛᱮ ᱵᱟᱨᱭᱟ ᱛᱤᱧ ᱨᱚᱲᱟ, ᱵᱩᱡᱽ ᱫᱟᱢ? ᱵᱟᱝᱟ, ᱟᱵᱚᱱᱟᱜ ᱡᱟᱦᱟᱸ ᱠᱟᱹᱦᱱᱤ ᱠᱚ ᱢᱮᱱᱟᱜᱼᱟ, ᱠᱟᱛᱷᱟ ᱠᱚ ᱢᱮᱱᱟᱜᱼᱟ, ᱚᱱᱟ ᱠᱟᱛᱷᱟ ᱠᱚ ᱟᱹᱞᱤᱧ ᱦᱚᱸ ᱱᱚᱛᱮ ᱨᱮ ᱛᱟᱢᱤᱞ ᱠᱚᱞᱤᱧ ᱞᱟᱹᱭ ᱵᱟᱲᱟ ᱟᱠᱚ ᱜᱮᱭᱟ, ᱞᱟᱹᱭ ᱟᱠᱚ ᱜᱮᱭᱟᱞᱤᱧ ᱡᱮ ᱵᱮᱠᱠᱷᱟ ᱠᱟᱛᱮ ᱟᱨᱠᱤ, ᱡᱮ ᱱᱚᱜᱼᱚ ᱱᱚᱝᱠᱟ ᱞᱮ ᱵᱮᱝᱜᱚᱞᱤ ᱟᱯᱮ ᱫᱟᱨᱮ ᱵᱩᱴᱟᱹ ᱨᱮᱞᱮ ᱵᱚᱸᱜᱟᱜᱼᱟ, ᱫᱷᱤᱨᱤ ᱨᱮᱞᱮ ᱵᱚᱸᱜᱟᱜ ᱠᱟᱱᱟ, ᱠᱤᱱᱛᱩ ᱟᱞᱮ ᱨᱮᱱ ᱵᱚᱸᱜᱟ ᱫᱚᱠᱚ ᱦᱩᱭᱩᱜ ᱠᱟᱱᱟ ᱡᱮᱣᱮᱫ ᱵᱚᱸᱜᱟ᱾ ᱦᱮᱸ, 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 ᱦᱮᱸ᱾ ᱟᱞᱮ ᱫᱚ ᱫᱟᱨᱮ ᱨᱮ ᱵᱚᱸᱜᱟᱜ ᱠᱟᱱᱟ, ᱚᱱᱟ ᱨᱮᱦᱚᱸ ᱟᱞᱮᱭᱟᱜ ᱫᱚ ᱤᱭᱟᱹ ᱢᱮᱱᱟᱜᱼᱟ ᱡᱮ ᱫᱟᱨᱮ ᱵᱩᱴᱟᱹ ᱪᱮᱫᱟᱜ ᱞᱮ ᱵᱚᱸᱜᱟᱜ ᱠᱟᱱᱟ? ᱫᱟᱨᱮ ᱵᱟᱝᱠᱷᱟᱱ ᱟᱞᱮ ᱫᱟᱨᱮ ᱡᱩᱫᱤ ᱵᱟᱭ ᱛᱟᱦᱮᱱᱟ, ᱩᱱᱤ ᱵᱚᱸᱜᱟ ᱵᱟᱭ ᱛᱟᱦᱮᱱᱟ, ᱛᱟᱦᱚᱞᱮ ᱠᱷᱟᱱ ᱠᱳᱱᱳ ᱡᱤᱵᱽ ᱡᱚᱱᱛᱩ ᱪᱤᱞᱤ ᱦᱚᱸ ᱵᱟᱠᱚ ᱵᱟᱧᱪᱟᱜᱼᱟ᱾ ᱟᱨ ᱫᱟᱨᱮ ᱢᱚᱱᱮ ᱠᱟᱜ ᱢᱮ, ᱩᱱᱠᱩ ᱵᱩᱡᱷᱟᱹᱣ ᱠᱚᱢ, ᱫᱟᱨᱮ ᱢᱟᱱᱮ ᱟᱞᱮ ᱫᱚ ᱵᱚᱸᱜᱟ ᱨᱩᱯ ᱛᱮᱞᱮ ᱢᱟᱱᱟᱣᱮᱭᱟ, ᱢᱟᱨᱟᱝ ᱵᱩᱨᱩ ᱨᱩᱯ ᱛᱮ᱾ ᱦᱚᱸ, ᱢᱟᱨᱟᱝ ᱨᱩᱯ ᱛᱮ᱾ ᱮᱠᱷᱚᱱ ᱫᱟᱨᱮ ᱡᱩᱫᱤ ᱛᱮᱦᱮᱧ ᱯᱨᱤᱛᱷᱤᱵᱤ ᱨᱮ ᱧᱮᱞ ᱯᱮ, ᱡᱟᱦᱟᱸ ᱩᱱᱠᱩ ᱵᱩᱡᱷᱟᱹᱣ ᱠᱚᱢ, ᱡᱟᱦᱟᱸ ᱴᱷᱮᱡ ᱜᱮ ᱟᱞᱮ ᱥᱟᱱᱛᱟᱲ ᱡᱟᱦᱮᱨ ᱛᱷᱟᱱ ᱢᱮᱱᱟᱜ ᱛᱟᱞᱮᱭᱟ, ᱚᱸᱰᱮ ᱫᱚ ᱟᱞᱮ ᱫᱚ ᱠᱨᱤᱛᱤᱢ ᱵᱷᱟᱵᱽᱛᱮ ᱢᱚᱱᱫᱤᱨ, ᱢᱚᱥᱡᱤᱫ, ᱜᱤᱨᱡᱟ ᱠᱚᱫᱚ ᱵᱟᱝ ᱪᱟᱞᱟᱜ ᱛᱟᱞᱮᱭᱟ ᱚᱸᱰᱮ ᱫᱚ᱾ ᱦᱚᱸ᱾ ᱠᱟᱨᱚᱱ ᱫᱟᱨᱮ ᱦᱩᱭᱩᱜ ᱠᱟᱱᱟ, ᱧᱮᱞ ᱢᱮ, ᱡᱟᱦᱟᱸ ᱴᱷᱮᱡ ᱜᱮ ᱟᱞᱮ ᱫᱷᱚᱨᱢᱚ ᱥᱛᱷᱟᱱ ᱠᱟᱱ ᱛᱟᱞᱮᱭᱟ ᱥᱟᱱᱛᱟᱲᱤ ᱛᱮ, ᱚᱸᱰᱮ ᱫᱚ ᱡᱟᱦᱮᱨ ᱛᱷᱟᱱ ᱞᱮ ᱢᱮᱛᱟᱜᱼᱟ᱾ ᱚᱸᱰᱮ ᱫᱚ ᱫᱟᱨᱮ ᱠᱚ ᱛᱟᱦᱮᱱ ᱛᱟᱞᱮᱭᱟ᱾ ᱦᱮᱸ, ᱢᱟᱛᱠᱚᱢ ᱫᱟᱨᱮ, ᱥᱟᱨᱡᱚᱢ ᱫᱟᱨᱮ, ᱛᱮᱨᱮᱞ ᱫᱟᱨᱮ, ᱛᱟᱨᱚᱵ ᱫᱟᱨᱮ, ᱱᱚᱣᱟ ᱠᱚ, ᱦᱮᱸ? ᱠᱟᱨᱚᱱ ᱫᱟᱨᱮ ᱡᱚ ᱵᱤᱞᱤ ᱦᱚᱸᱭ ᱮᱢᱚᱜᱼᱟ ᱟᱨ ᱚᱠᱥᱤᱡᱮᱱ ᱦᱚᱸᱭ ᱮᱢᱚᱜᱼᱟ᱾ ᱦᱮᱸ᱾ ᱟᱨ ᱱᱚᱜᱼᱚᱭ ᱡᱮ ᱯᱨᱟᱠᱨᱤᱛᱤᱠ ᱵᱷᱟᱵᱽᱛᱮ ᱡᱟᱦᱟᱸ ᱤᱴ ᱵᱟᱹᱞᱤ ᱥᱤᱢᱮᱱᱴ ᱛᱮᱵᱚᱱ ᱵᱮᱱᱟᱣ ᱫᱚ, ᱚᱸᱰᱮ ᱫᱚ ᱡᱚ ᱵᱤᱞᱤ ᱮᱢᱚᱜᱼᱟ ᱥᱮ ᱚᱠᱥᱤᱡᱮᱱ ᱩᱛᱯᱟᱫᱚᱱᱚᱜᱼᱟ? ᱵᱟᱝ, ᱵᱟᱝ, ᱚᱸᱰᱮ ᱫᱚ ᱵᱟᱭ ᱧᱟᱢᱚᱜᱼᱟ᱾ ᱦᱮᱸ? ᱛᱟᱦᱞᱮ ᱛᱮᱦᱮᱧ ᱡᱩᱫᱤ ᱯᱨᱤᱛᱷᱤᱵᱤ ᱨᱮ ᱡᱚᱛᱚ ᱫᱟᱨᱮ ᱵᱚᱱ ᱢᱟᱜ ᱪᱟᱵᱟᱭᱟ, ᱛᱟᱦᱞᱮ ᱚᱠᱥᱤᱡᱮᱱ ᱩᱛᱯᱟᱫᱚᱱ ᱜᱷᱟᱴᱛᱤᱜᱼᱟ᱾ ᱦᱮᱸ? ᱜᱷᱟᱴᱛᱤᱜᱼᱟ, ᱦᱮᱸ᱾ ᱢᱮᱱᱠᱷᱟᱱ ᱯᱨᱤᱛᱷᱤᱵᱤ ᱨᱮ ᱡᱚᱛᱚ ᱚᱱᱟ ᱫᱟᱞᱟᱱ ᱞᱮᱠᱟᱱᱟᱜ ᱫᱮᱵᱚᱥᱛᱷᱟᱱ ᱡᱩᱫᱤ ᱵᱚᱱ ᱪᱟᱵᱟ ᱞᱮᱠᱷᱟᱱ ᱢᱟᱹᱱᱢᱤᱭᱟᱜ ᱪᱮᱫ ᱦᱚᱸ ᱵᱟᱝ ᱠᱷᱚᱛᱤᱜᱼᱟ᱾ ᱦᱮᱸ᱾ ᱠᱟᱨᱚᱱ ᱚᱱᱟ ᱫᱟᱞᱟᱱ ᱨᱮᱫᱚ ᱚᱠᱥᱤᱡᱮᱱ ᱛᱚ ᱟᱨ ᱵᱟᱝ ᱩᱛᱯᱟᱫᱚᱱᱚᱜ ᱠᱟᱱᱟ ᱥᱮ᱾ ᱦᱮᱸ᱾ ᱟᱫᱚ ᱚᱱᱟᱛᱮ ᱤᱧ ᱫᱚ ᱱᱤᱛᱚᱜ ᱫᱚ ᱱᱮᱥ ᱫᱚ 21 ᱥᱮᱨᱢᱟᱧ ᱢᱮᱞᱟᱭᱮᱫ ᱛᱟᱵᱚᱱᱟ, ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱳ ᱵᱚᱸᱜᱟ ᱩᱭᱦᱟᱹᱨ ᱢᱮᱞᱟ, 21 ᱥᱮᱨᱢᱟ ᱢᱮᱞᱟ, 21 ᱥᱮᱨᱢᱟ ᱯᱩᱨᱟᱹᱣ᱾ ᱟᱪᱪᱷᱟ᱾ ᱟᱫᱚ ᱮᱠᱞᱟ ᱛᱮᱜᱮᱧ ᱢᱮᱞᱟᱭᱟ ᱛᱚ, ᱟᱫᱚ ᱱᱚᱣᱟ ᱫᱚ ᱤᱧᱟᱹᱜ ᱜᱮᱠᱚ ᱢᱮᱛᱟ ᱦᱟᱹᱛᱤᱧᱟ, ᱟᱫᱚ ᱚᱱᱟ ᱦᱚᱲ ᱵᱩᱡᱷᱟᱹᱣ ᱵᱩᱡᱷᱟᱹᱣ ᱛᱤᱧ ᱞᱟᱸᱜᱟᱣ ᱟᱠᱟᱱᱟ, ᱵᱩᱡᱽ ᱫᱟᱢ? ᱦᱮᱸ᱾ ᱟᱫᱚ ᱟᱵᱚ ᱥᱟᱱᱛᱟᱲ ᱢᱟ ᱦᱚᱸᱜᱼᱚ ᱱᱟ ᱠᱷᱟᱹᱛᱤᱨ ᱜᱮ ᱱᱤᱛᱚᱜ ᱱᱚᱝᱠᱟᱱ ᱚᱵᱚᱥᱛᱷᱟ ᱨᱮ ᱢᱮᱱᱟᱜ ᱵᱚᱱᱟ᱾ ᱦᱮᱸ, ᱟᱫᱚ ᱱᱮᱛᱟᱨ ᱦᱚᱸᱠᱚ ᱢᱮᱛᱟᱹᱧᱟ, "ᱚᱱᱟ ᱫᱚ ᱴᱤᱠᱟᱹᱨᱟᱢ ᱦᱮᱢᱵᱨᱚᱢᱟᱜ ᱥᱟᱹᱨᱤ ᱫᱷᱚᱨᱚᱢ ᱠᱟᱱᱟ ᱭᱟ, ᱟᱞᱚᱯᱮ ᱜᱚᱲᱚᱣᱟᱭᱟ᱾" ᱦᱮᱸ᱾ ᱟᱫᱚ ᱢᱮᱱ ᱯᱮ ᱛᱟᱦᱞᱮ, ᱟᱫᱚ ᱤᱧ ᱜᱮ ᱟᱫᱚᱧ ᱢᱚᱱᱟ, ᱤᱧ ᱦᱚᱧ ᱵᱩᱡᱟ ᱤᱧᱟᱹᱜ ᱠᱟᱱ ᱜᱮᱭᱟ᱾ ᱦᱮᱸ᱾ ᱞᱟᱹᱭ ᱢᱮ, ᱵᱟᱝᱟ, ᱡᱩᱫᱤ ᱟᱯᱮᱭᱟᱜ ᱵᱟᱝ ᱠᱟᱱᱟ, ᱡᱮᱢᱚᱱ ᱱᱤᱛᱚᱜ ᱱᱩᱠᱩ ᱤᱭᱟᱹ ᱠᱚ, ᱢᱟᱦᱟᱛᱚ ᱠᱚ ᱪᱮᱫ ᱞᱮᱠᱟᱜ ᱠᱟᱱᱟ? ᱦᱮᱸ, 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 ᱦᱮᱸ᱾ ᱪᱮᱫ ᱞᱮᱠᱟᱜ ᱠᱟᱱᱟ ᱠᱚ, ᱤᱭᱟᱹᱨᱮ ᱢᱤᱫᱴᱟᱝ ᱟᱠᱚᱣᱟᱜ ᱪᱷᱟᱛᱟ ᱠᱚ ᱟᱫ ᱟᱠᱟᱫ ᱛᱟᱠᱚᱣᱟ, ᱚᱱᱟ ᱪᱷᱟᱛᱟ ᱯᱟᱸᱡᱟ ᱞᱟᱹᱜᱤᱫ ᱱᱤᱛᱚᱜ ᱫᱚᱠᱚ ᱩᱭᱦᱟᱹᱨᱮᱫ ᱛᱟᱠᱚᱣᱟ᱾ ᱦᱮᱸ, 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 ᱦᱮᱸ᱾ ᱟᱫᱚ ᱟᱵᱚ ᱦᱚᱸ ᱱᱤᱛᱚᱜ ᱡᱩᱫᱤ ᱱᱚᱣᱟ ᱟᱵᱚᱱᱟᱜ ᱪᱷᱟᱛᱟ ᱵᱟᱹᱜᱤ ᱠᱟᱛᱮ ᱮᱴᱟᱜ ᱦᱚᱲᱟᱜ ᱪᱷᱟᱛᱟ ᱞᱟᱛᱟᱨ ᱨᱮᱢ ᱵᱚᱞᱚᱱᱟ, ᱦᱮᱸ? ᱦᱮᱸ, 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 ᱦᱮᱸ᱾ ᱢᱤᱫ ᱫᱤᱱ ᱦᱤᱞᱳᱜ ᱡᱩᱫᱤ ᱟᱫᱚ ᱵᱚᱞᱚᱱᱟ, ᱱᱤᱛᱚᱜ ᱢᱟ ᱵᱷᱟᱜᱮ ᱜᱮ ᱩᱢᱩᱞ ᱠᱟᱢ ᱠᱟᱱᱟᱭ, ᱫᱷᱤᱱᱟᱹᱝ ᱡᱮ ᱵᱟᱭ ᱞᱟᱜᱟᱣ ᱢᱮᱭᱟ, ᱠᱳᱱᱳ ᱴᱷᱤᱠ ᱢᱮᱱᱟᱜᱼᱟ? ᱦᱮᱸ, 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 ᱦᱮᱸ᱾ ᱩᱱ ᱥᱚᱢᱚᱭ ᱫᱚᱢ ᱞᱟᱹᱭᱟ, ᱟᱢ ᱢᱚᱱᱮ ᱠᱟᱜ ᱟᱢ ᱡᱟᱦᱟᱸ ᱨᱮ ᱜᱩᱛᱤᱢ ᱠᱷᱟᱴᱟᱜ ᱠᱟᱱᱟ, ᱦᱮᱸ ᱥᱮ? ᱦᱮᱸ᱾ ᱢᱚᱱᱮ ᱠᱟᱜ ᱢᱮ ᱥᱟᱹᱨᱤᱭᱟᱜ ᱠᱟᱛᱷᱟ ᱜᱮ ᱞᱟᱹᱭ ᱫᱟ, ᱟᱢ ᱛᱟᱢᱤᱞᱱᱟᱲᱩ ᱨᱮ ᱠᱟᱹᱢᱤᱢ ᱪᱟᱞᱟᱣ ᱠᱟᱱᱟ, ᱦᱮᱸ ᱥᱮ? ᱦᱮᱸ, ᱦᱮᱸ᱾ ᱟᱪᱪᱷᱟ, ᱟᱢᱟᱜ ᱢᱟᱴᱤ ᱵᱷᱤᱴᱟᱹ ᱨᱮᱫᱚ ᱵᱟᱝ ᱥᱮ, ᱠᱳᱱᱳ ᱮᱠᱴᱟ ᱠᱳᱢᱯᱟᱱᱤ ᱨᱮᱢ ᱠᱟᱹᱢᱤ ᱠᱟᱱᱟ, ᱦᱮᱸ? ᱦᱮᱸ, ᱦᱮᱸ᱾ ᱟᱫᱚ ᱚᱸᱰᱮ ᱫᱚ ᱟᱢᱟᱜ ᱩᱱᱤᱭᱟᱜ ᱠᱟᱹᱢᱤ ᱵᱟᱝ ᱧᱮᱞ ᱠᱟᱛᱮ ᱟᱫᱚ ᱫᱷᱚᱨᱢᱚ ᱠᱚᱨᱢᱚ ᱚᱸᱰᱮ ᱡᱟᱦᱮᱨ ᱠᱚᱢ ᱵᱮᱱᱟᱣ ᱮᱭᱟ, ᱩᱱᱤ ᱫᱚᱭ ᱛᱟᱦᱮᱸ ᱦᱚᱪᱚ ᱟᱢᱟ? ᱦᱮᱸ, ᱦᱮᱸ᱾ ᱟᱫᱚ ᱵᱟᱝᱟ, ᱱᱚᱣᱟ, ᱚᱱᱟ ᱩᱢᱩᱞ ᱨᱮᱢ ᱛᱟᱦᱮᱸᱭᱮᱱᱟ, ᱟᱫᱚ ᱩᱢᱩᱞ ᱨᱮ ᱛᱟᱦᱮᱸ ᱠᱟᱛᱮ ᱡᱚᱠᱷᱚᱱ ᱛᱟᱭᱚᱢ ᱛᱮ ᱡᱚᱠᱷᱚᱱᱮ ᱞᱟᱜᱟ ᱢᱮᱭᱟ, ᱤᱱ ᱥᱚᱢᱚᱭ ᱫᱚ ᱵᱚᱞᱮ, ᱮᱭᱟ, ᱴᱤᱠᱟᱹᱨᱟᱢ ᱦᱟᱲᱟᱢ ᱫᱚ ᱴᱷᱤᱠ ᱜᱮ ᱞᱟᱹᱭᱮᱫ ᱛᱟᱦᱮᱸᱫ ᱭᱟ, ᱟᱵᱚᱱᱟᱜ ᱪᱷᱟᱛᱟᱭ ᱥᱟᱵ ᱮᱫ ᱛᱟᱦᱮᱸᱫ, ᱠᱤᱱᱛᱩ ᱚᱱᱟ ᱪᱷᱟᱛᱟ ᱢᱟ ᱮᱱᱟᱝ ᱢᱟ ᱵᱟᱵᱚᱱ ᱡᱚᱛᱚᱱ ᱞᱮᱜᱼᱟ᱾ ᱦᱮᱸ᱾ ᱡᱮᱢᱚᱱ ᱱᱚᱜᱼᱚᱭ ᱵᱟᱹᱭ ᱵᱟᱹᱭ ᱛᱮ ᱟᱵᱚ ᱥᱟᱱᱛᱟᱲ ᱡᱩᱫᱤ ᱟᱵᱚᱱᱟᱜ ᱞᱟᱠᱪᱟᱨ ᱠᱚ, ᱠᱟᱞᱪᱟᱨ ᱠᱚ, ᱮᱱᱮᱡ ᱥᱮᱨᱮᱧ ᱠᱚᱵᱚᱱ ᱟᱫᱟ, ᱨᱚᱲ, ᱡᱚᱛᱚᱣᱟᱜ ᱵᱚᱱ ᱟᱫᱟ, ᱦᱮᱸ, ᱦᱮᱸ, ᱦᱮᱸ᱾ ᱟᱵᱚ ᱚᱱᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫ ᱨᱮ, ᱨᱚᱲᱮᱢ ᱟᱫ ᱨᱮ ᱚᱞᱮᱢ ᱟᱫ ᱨᱮ, ᱫᱷᱚᱨᱚᱢ ᱟᱫ ᱨᱮ ᱟᱢ ᱟᱫᱚᱜᱼᱟ᱾ ᱟᱫᱚ ᱵᱚᱱ ᱟᱫᱚᱜ ᱜᱮᱭᱟ᱾ ᱤᱧ ᱫᱚ ᱩᱱᱤ ᱯᱚᱱᱰᱤᱛ ᱦᱟᱲᱟᱢᱟᱜ ᱚᱱᱟ ᱡᱟᱦᱟᱸ ᱠᱟᱛᱷᱟ, ᱚᱱᱟ ᱠᱟᱛᱷᱟ ᱡᱮ ᱨᱚᱲ ᱟᱠᱟᱫᱼᱟᱭ, ᱦᱮᱸ, ᱡᱮ ᱦᱮᱸ, ᱦᱮᱸ᱾ ᱨᱚᱲ ᱢᱮᱱᱟᱜ ᱛᱟᱢᱟ, ᱚᱞ ᱢᱮᱱᱟᱜ ᱛᱟᱢᱟ᱾ ᱟᱨ ᱱᱚᱣᱟ ᱚᱠᱟ ᱚᱞ ᱨᱮᱱᱟᱜ ᱠᱟᱛᱷᱟᱭ ᱞᱟᱹᱭᱫᱟ? ᱚᱱᱟ ᱵᱟᱝᱞᱟ ᱚᱞ ᱨᱮᱱᱟᱜ ᱠᱟᱛᱷᱟᱭ ᱞᱟᱹᱭᱮᱫᱼᱟ ᱥᱮ ᱤᱝᱨᱮᱡᱤ ᱦᱚᱨᱚᱯ ᱨᱮᱱᱟᱜ ᱮ ᱞᱟᱹᱭ ᱥᱮ ᱦᱤᱱᱫᱤ ᱦᱚᱨᱚᱯ ᱨᱮᱱᱟᱜ ᱠᱟᱛᱷᱟᱭ ᱞᱟᱹᱭ ᱠᱮᱫᱟ? ᱚᱞ? ᱚᱞ ᱫᱚ ᱥᱟᱱᱛᱟᱲ ᱚᱞ ᱨᱮᱱᱟᱜ ᱠᱟᱛᱷᱟᱭ ᱞᱟᱹᱭ ᱠᱮᱜᱼᱟ᱾ ᱱᱩᱠᱩ ᱚᱱᱟ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱨᱚᱲ ᱢᱮᱱᱟᱜ ᱛᱟᱢᱟ᱾ ᱪᱮᱫ ᱨᱚᱲ ᱢᱮᱱᱟᱜ ᱛᱟᱢᱟ? ᱛᱩᱭ ᱫᱮ ᱢᱩᱭ ᱠᱷᱟ, ᱥᱮ ᱮᱴᱟ ᱠᱚᱨᱵᱚ, ᱥᱮᱴᱟ ᱠᱚᱨᱵᱚ, ᱚᱱᱟ ᱨᱚᱲ ᱨᱮᱱᱟᱜ ᱠᱟᱛᱷᱟᱭ ᱞᱟᱹᱭᱫᱟ? ᱵᱟᱝ, ᱵᱟᱝ, ᱥᱟᱱᱛᱟᱲ ᱨᱚᱲ᱾ ᱦᱮᱸ᱾ ᱥᱮ ᱤᱧ ᱫᱚ ᱢᱟᱹᱱᱰᱤ ᱦᱩᱵᱟᱹᱜ ᱠᱟᱱᱟ, ᱤᱧ ᱫᱚ ᱢᱟᱹᱱᱰᱤ ᱦᱩᱵᱟᱹᱜ ᱠᱟᱱᱟ, ᱚᱱᱟ ᱠᱟᱛᱷᱟᱭ ᱞᱟᱹᱭ ᱦᱚᱪᱚᱭᱮᱫ? ᱵᱟ, ᱵᱟ, ᱵᱟ᱾ ᱛᱟᱦᱞᱮ ᱩᱱᱤ ᱚᱱᱟ ᱠᱷᱚᱱ ᱜᱮ ᱵᱩᱡᱷᱟᱹᱣ ᱦᱩᱭᱩᱜ ᱛᱟᱢᱟ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱢᱟᱱᱮ ᱚᱞᱮ ᱵᱮᱱᱟᱣ ᱦᱚᱴᱚ ᱠᱟᱜ ᱵᱚᱱᱟ᱾ ᱟᱨ ᱡᱟᱦᱟᱸ ᱚᱞ, ᱟᱹᱫᱤᱵᱟᱹᱥᱤ ᱞᱤᱯᱤ ᱢᱤᱫᱴᱮᱱ ᱢᱟ ᱵᱟᱝ ᱪᱷᱟᱹᱴᱭᱟᱹᱨ ᱞᱮᱱ ᱛᱟᱵᱚᱱᱟ᱾ ᱵᱟᱝ, ᱵᱟᱝ, ᱥᱟᱱᱛᱟᱲ ᱞᱤᱯᱤ᱾ ᱦᱮᱸ᱾ ᱠᱤᱱᱛᱩ ᱚᱱᱟ ᱟᱹᱫᱤᱵᱟᱹᱥᱤ ᱫᱚ ᱡᱮᱢᱚᱱ ᱱᱤᱨᱜᱷᱟᱹᱛᱤᱭᱟᱜ ᱵᱚᱱ ᱟᱹᱫᱤᱵᱟᱹᱥᱤ, ᱠᱤᱱᱛᱩ ᱚᱱᱟ ᱠᱤᱱᱛᱩ ᱥᱟᱱᱛᱟᱲ ᱦᱚᱸ ᱫᱚᱵᱚᱱ ᱠᱚᱢ ᱜᱮᱭᱟ, ᱴᱷᱤᱠ ᱜᱮᱭᱟ ᱵᱚᱱ, ᱠᱤᱱᱛᱩ ᱮᱱᱛᱮ ᱨᱮᱦᱚᱸ ᱛᱚ ᱢᱮᱱᱟᱜ ᱵᱚᱱᱟᱭ ᱛᱚ᱾ ᱦᱮᱸ, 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 ᱦᱮᱸ᱾ ᱛᱟᱦᱞᱮ ᱩᱱᱠᱩ ᱠᱚ ᱞᱟᱹᱭᱫᱟ, "ᱵᱟᱝᱟ, ᱟᱯᱮ ᱫᱚ 5 ᱞᱟᱠᱷ ᱯᱮ ᱚᱞ ᱟᱠᱟᱫᱟ, ᱟᱞᱮ ᱫᱚ 15 ᱞᱟᱠᱷ ᱞᱮ ᱮᱢ ᱟᱠᱟᱫᱼᱟ᱾" ᱡᱩᱠᱛᱤ ᱛᱮᱠᱚ ᱞᱟᱹᱭᱮᱫᱼᱟ ᱡᱮ ᱥᱚᱨᱠᱟᱨ ᱫᱚ ᱱᱚᱣᱟᱭ ᱵᱟᱪᱷᱟᱣᱟ, ᱢᱮᱡᱚᱨᱤᱴᱤ ᱵᱟᱪᱷᱟᱣᱟᱭ, ᱚᱠᱟ ᱥᱮᱫ ᱵᱮᱥᱤ ᱠᱚ ᱚᱞᱟ ᱚᱱᱟ ᱫᱷᱚᱨᱚᱢ ᱜᱮ ᱮᱢᱚᱜᱼᱟᱭ, ᱞᱟᱹᱭ ᱦᱚᱪᱚᱭᱟᱠᱚ᱾ ᱦᱮᱸ, ᱚᱱᱟ ᱫᱚ ᱚᱱᱠᱟ ᱫᱚ ᱫᱷᱚᱨᱚᱢ ᱫᱚ ᱚᱱᱠᱟ ᱫᱚ ᱵᱟᱝ ᱠᱟᱱᱟ᱾ ᱛᱟᱦᱞᱮ ᱢᱚᱱᱮ ᱠᱟᱜ ᱢᱮ, ᱚᱱᱟ ᱠᱟᱛᱷᱟ ᱢᱟᱧ ᱞᱟᱹᱭ ᱞᱮᱫ, ᱧᱮᱞ ᱢᱟ ᱤᱭᱩᱴᱩᱵᱽ ᱨᱤᱧ ᱟᱲᱟᱜ ᱞᱮᱫᱟ᱾ ᱢᱚᱱᱮ ᱠᱟᱜ ᱢᱮ, ᱟᱢ ᱢᱤᱫ ᱥᱮᱫ ᱮᱠᱞᱟ ᱜᱮ ᱠᱚᱲᱟ ᱢᱮᱱᱟᱢᱟ, ᱦᱮᱸ ᱥᱮ? ᱦᱮᱸ᱾ ᱟᱨ ᱢᱤᱫ ᱥᱮᱫ ᱫᱚ 100 ᱡᱚᱱ ᱠᱩᱲᱤ ᱢᱮᱱᱟᱜ ᱠᱚᱣᱟ᱾ ᱦᱮᱸ᱾ ᱛᱟᱦᱞᱮ ᱟᱢ ᱫᱚ ᱩᱱᱤ ᱥᱚᱨᱠᱟᱨ ᱫᱚ ᱠᱚᱲᱟᱭ ᱢᱮᱛᱟᱢᱟ ᱥᱮ ᱠᱩᱲᱤᱭ ᱢᱮᱛᱟᱢᱟ? ᱟᱢ ᱮᱠᱞᱟ ᱜᱮ ᱫᱚᱢ᱾ ᱦᱚᱸ᱾ ᱟᱫᱚ ᱵᱟᱝ, ᱟᱫᱚ ᱩᱱᱠᱩ ᱚᱱᱟ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱟᱦᱞᱮ ᱟᱵᱚ ᱵᱷᱟᱨᱚᱛ ᱵᱚᱨᱥᱚ ᱨᱮ ᱡᱩᱫᱤ ᱚᱱᱠᱟ ᱜᱮ ᱡᱩᱫᱤ ᱵᱷᱳᱴᱟᱵᱷᱳᱴ ᱦᱩᱭᱩᱜᱼᱟ, ᱛᱟᱦᱞᱮ ᱢᱟ ᱦᱤᱱᱫᱩ ᱜᱮᱠᱚ ᱡᱟᱹᱥᱛᱤᱭᱟ᱾ ᱛᱟᱦᱞᱮ ᱛᱚ ᱮᱴᱟᱜ ᱫᱷᱚᱨᱚᱢ ᱟᱫᱚ ᱧᱟᱢ ᱜᱮ ᱵᱟᱭ ᱧᱟᱢᱟ ᱛᱚ᱾ ᱦᱮᱸ, ᱮᱴᱟᱜ ᱫᱷᱚᱨᱢᱚ ᱵᱟᱭ ᱧᱟᱢᱟ᱾ ᱵᱟᱝᱟ, ᱠᱤᱱᱛᱩ ᱩᱱᱤ ᱫᱚ ᱥᱚᱨᱠᱟᱨ ᱫᱚ ᱴᱷᱤᱠ ᱜᱮ ᱢᱮᱱᱟᱭᱟ᱾ ᱥᱚᱨᱠᱟᱨ ᱫᱚ ᱢᱤᱫᱴᱟᱝ ᱪᱤᱞᱤ ᱠᱟᱱᱟ ᱠᱚ, ᱩᱱᱠᱩ ᱫᱚ ᱯᱚᱞᱤᱴᱤᱠᱥ ᱠᱟᱱᱟ ᱠᱚ, ᱩᱱᱠᱩ ᱫᱚ ᱵᱷᱳᱴ ᱵᱮᱝᱠ ᱠᱚ ᱧᱮᱞᱟ᱾ ᱦᱮᱸ, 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 ᱦᱮᱸ᱾ ᱯᱩᱨᱟᱹ ᱵᱷᱟᱨᱚᱛ ᱵᱚᱨᱥᱚ ᱥᱟᱫᱷᱤᱱ ᱯᱚᱨᱮ ᱩᱱᱠᱩ ᱫᱚ ᱱᱚᱣᱟ ᱠᱚ ᱪᱤᱱᱛᱟᱹ ᱞᱮᱫᱼᱟ ᱡᱮ ᱪᱮᱫ ᱞᱮᱠᱟᱛᱮ ᱯᱨᱚᱡᱟᱛᱚᱱᱛᱨᱚ ᱦᱤᱥᱟᱹᱵ ᱛᱮ ᱪᱮᱫ ᱞᱮᱠᱟᱛᱮ ᱥᱚᱝᱜᱚᱴᱷᱚᱱ ᱠᱟᱛᱮ ᱪᱮᱫ ᱞᱮᱠᱟᱛᱮ ᱵᱷᱟᱨᱚᱛ ᱵᱚᱨᱥᱚ ᱥᱟᱥᱚᱱ ᱦᱩᱭᱩᱜᱼᱟ, ᱚᱱᱟ ᱤᱫᱤ ᱠᱟᱛᱮ ᱟᱠᱚᱣᱟᱜ ᱫᱚ ᱢᱤᱫᱴᱟᱝ ᱫᱷᱚᱨᱢᱚ ᱠᱚ ᱵᱮᱱᱟᱣ ᱞᱟᱹᱜᱤᱫ᱾ ᱦᱮᱸ, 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 ᱦᱮᱸ᱾ ᱩᱫᱽᱫᱮᱥᱥᱚ ᱫᱚ ᱱᱚᱣᱟ ᱛᱟᱠᱚ, ᱥᱟᱥᱚᱱ ᱵᱮᱵᱚᱥᱛᱷᱟ᱾ ᱦᱮᱸ, ᱦᱮᱸ, ᱦᱮᱸ᱾ ᱟᱨ ᱚᱱᱟ ᱵᱟᱨᱭᱟ ᱫᱷᱚᱨᱚᱢ, ᱯᱮᱭᱟ ᱫᱷᱚᱨᱚᱢ ᱢᱮᱱᱟᱜᱼᱟ ᱱᱤᱛᱚᱜ, ᱩᱱᱠᱩ ᱱᱤᱛᱚᱜ ᱦᱚᱸ ᱡᱟᱦᱟᱸ ᱠᱚ ᱯᱨᱚᱪᱟᱨᱮᱫᱼᱟ, ᱟᱵᱚ ᱫᱚ ᱫᱷᱚᱨᱚᱢ ᱚᱠᱟ ᱨᱮᱦᱚᱸ ᱵᱟᱵᱚᱱ ᱯᱨᱚᱪᱟᱨᱮᱫᱼᱟ ᱡᱮ ᱟᱞᱮᱭᱟᱜ ᱫᱷᱚᱨᱚᱢ ᱫᱚ ᱱᱚᱣᱟ ᱠᱟᱱᱟ, ᱟᱞᱮᱭᱟᱜ ᱫᱷᱚᱨᱚᱢ ᱨᱮ ᱦᱤᱡᱩᱜ ᱯᱮ, ᱱᱚᱝᱠᱟᱜ ᱟᱯᱮ, ᱵᱷᱟᱜᱮᱜ ᱟᱯᱮ, ᱦᱮᱸ᱾ ᱦᱮᱸ, ᱦᱮᱸ, ᱦᱮᱸ᱾ ᱟᱵᱚ ᱚᱱᱟ, ᱟᱨ ᱚᱱᱟ ᱯᱨᱚᱪᱟᱨ ᱵᱟᱹᱱᱩᱜ ᱛᱮᱜᱮ ᱛᱚᱠᱚ ᱥᱟᱹᱨᱤ ᱫᱷᱚᱨᱚᱢ ᱫᱚᱠᱚ ᱮᱲᱮ ᱫᱷᱚᱨᱚᱢ ᱠᱟᱜ ᱵᱚᱱᱟ᱾ ᱮᱲᱮ ᱫᱷᱚᱨᱚᱢ᱾ ᱟᱫᱚ ᱩᱱᱠᱩ ᱮᱴᱟᱜ ᱫᱚᱠᱚ ᱯᱨᱚᱪᱟᱨᱮᱫᱼᱟ ᱥᱮ, ᱯᱨᱚᱪᱟᱨ ᱨᱮᱱᱟᱜ ᱠᱟᱨᱚᱱ ᱫᱚ ᱪᱮᱫ? ᱥᱚᱝᱜᱚᱴᱷᱚᱱ ᱵᱟᱲᱦᱟᱣ᱾ ᱦᱮᱸ, ᱦᱮᱸ, ᱥᱚᱝᱜᱚᱴᱷᱚᱱ ᱵᱟᱲᱦᱟᱣ᱾ ᱛᱚᱵᱮ ᱚᱱᱠᱟ ᱜᱮ ᱡᱮᱢᱚᱱ ᱢᱤᱢᱤᱫ ᱡᱟᱭᱜᱟ ᱨᱮ ᱧᱮᱞᱚᱜ ᱠᱟᱱᱟ, ᱥᱟᱨᱱᱟ ᱫᱷᱚᱨᱚᱢ ᱦᱚᱸ ᱟᱠᱚ ᱠᱚ ᱯᱨᱚᱪᱟᱨ ᱮᱫᱟ ᱡᱮ ᱱᱚᱣᱟ ᱫᱷᱚᱨᱚᱢ ᱡᱩᱫᱤᱢ ᱦᱟᱛᱟᱣᱟ, ᱟᱢ ᱫᱚ ᱵᱷᱟᱜᱮᱢ ᱛᱟᱦᱮᱱᱟ, ᱟᱢ ᱫᱚ ᱰᱟᱹᱱ ᱰᱟᱹᱦᱤ ᱵᱟᱭ ᱡᱚᱢ ᱢᱮᱭᱟ, ᱚᱢᱩᱠ ᱵᱟᱭ ᱡᱚᱢ ᱢᱮᱭᱟ, ᱮᱭ ᱟᱨᱠᱤ᱾ ᱦᱮᱸ᱾ ᱦᱮᱸ, ᱦᱮᱸ᱾ ᱟᱫᱚ ᱟᱨ ᱢᱤᱫᱴᱤᱡ ᱠᱟᱛᱷᱟᱧ ᱞᱟᱹᱭᱟᱢ ᱠᱟᱱᱟ᱾ ᱮᱠᱷᱚᱱ ᱵᱷᱟᱨᱚᱛ ᱵᱚᱨᱥᱚ ᱦᱩᱭᱩᱜ ᱠᱟᱱᱟ 121 ᱠᱳᱴᱤ ᱥᱮ 30 ᱠᱳᱴᱤ ᱦᱚᱲᱟᱜ ᱵᱚᱥᱚᱵᱟᱥ, ᱦᱮᱸ ᱥᱮ? ᱦᱮᱸ᱾ ᱦᱚᱸ᱾ ᱟᱫᱚ 720 ᱜᱳᱥᱴᱤ ᱟᱹᱫᱤᱵᱟᱹᱥᱤ ᱢᱮᱱᱟᱜ ᱵᱚᱱᱟ᱾ ᱦᱚᱸ᱾ ᱟᱨ ᱦᱤᱱᱫᱩ ᱫᱷᱚᱨᱚᱢ ᱨᱮ ᱵᱮᱥᱤᱨ ᱵᱷᱟᱜᱽ ᱟᱹᱫᱤᱵᱟᱹᱥᱤ ᱜᱮ ᱦᱤᱱᱫᱩ ᱠᱚ ᱚᱞᱟ᱾ ᱦᱚᱸ, ᱦᱚᱸ, ᱦᱚᱸ᱾ ᱦᱮᱸ, ᱟᱫᱚ ᱱᱤᱛᱚᱜ ᱡᱩᱫᱤ ᱟᱵᱚ ᱠᱚ ᱢᱮᱱ ᱮᱫᱟ ᱠᱚ ᱡᱮ, ᱦᱮᱸ, ᱟᱵᱚ ᱠᱚ ᱠᱷᱚᱡᱚᱜ ᱠᱟᱱᱟ ᱡᱮ ᱡᱚᱛᱚ ᱟᱹᱫᱤᱵᱟᱹᱥᱤ ᱠᱚᱣᱟᱜ ᱡᱩᱫᱤ ᱢᱤᱫᱴᱤᱡ ᱫᱷᱚᱨᱚᱢ ᱦᱩᱭᱩᱜᱼᱟ, ᱛᱟᱦᱞᱮ ᱥᱚᱨᱠᱟᱨᱮ ᱧᱮᱞ ᱮᱫᱟ ᱡᱮ ᱡᱚᱛᱚ 720 ᱜᱳᱥᱴᱤ ᱟᱹᱫᱤᱵᱟᱹᱥᱤ ᱡᱩᱫᱤ ᱢᱤᱫᱴᱤᱡ ᱫᱷᱚᱨᱚᱢ ᱠᱳᱰ ᱤᱧ ᱮᱢᱟ ᱠᱚᱣᱟ, ᱛᱟᱦᱞᱮ ᱠᱷᱟᱱ ᱛᱚ ᱟᱡᱨᱮᱱ ᱦᱤᱱᱫᱩ ᱥᱚᱝᱠᱷᱟ ᱠᱚ ᱠᱚᱢᱚᱜ ᱛᱟᱭᱟ ᱦᱤᱱᱫᱩ ᱫᱷᱚᱨᱚᱢ ᱨᱮ᱾ ᱦᱮᱸ, ᱟᱨ ᱡᱤᱵᱚᱱ ᱦᱚᱸ ᱵᱟᱭ ᱮᱢᱚᱜ᱾ ᱟᱫᱚ ᱚᱱᱟ ᱦᱚᱛᱮᱡ ᱛᱮ ᱟᱵᱚ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱫᱚᱵᱚᱱ ᱧᱟᱢ ᱜᱮᱭᱟ, ᱱᱚᱣᱟ ᱫᱚ ᱤᱧᱟᱹᱜ ᱯᱟᱹᱛᱭᱟᱹᱣ᱾ ᱦᱮᱸ ᱥᱮ? ᱦᱳᱭ᱾ ᱠᱤᱱᱛᱩ ᱱᱩᱠᱩ ᱫᱚ ᱥᱟᱱᱛᱟᱲ ᱠᱟᱱᱟ ᱠᱚ, ᱠᱚᱢ ᱜᱮᱭᱟ ᱠᱚ, ᱱᱩᱠᱩ ᱫᱚ ᱡᱩᱫᱤ ᱟᱠᱚ ᱡᱷᱚᱛᱚ ᱠᱚᱠᱚ ᱡᱟᱦᱟᱸ ᱢᱤᱫ ᱫᱷᱟᱨᱮ ᱨᱮᱦᱚᱸ ᱢᱚᱴᱟᱢᱩᱴᱤ ᱟᱞᱮᱭᱟᱜ ᱡᱟᱦᱟᱸ ᱢᱮᱡᱚᱨᱤᱴᱤ ᱢᱮᱱᱟᱜᱼᱟ, ᱚᱱᱟ ᱫᱚ ᱵᱟᱠᱚ ᱛᱟᱞᱚᱢ ᱯᱟᱨᱚᱢ ᱫᱟᱲᱮᱭᱟᱜᱼᱟ᱾ ᱵᱟ, ᱵᱟ᱾ ᱛᱟᱦᱞᱮ ᱱᱩᱠᱩ ᱥᱟᱱᱛᱟᱲ ᱢᱚᱛᱚ ᱡᱮᱢᱚᱱ ᱮᱠᱞᱟ ᱜᱮ, ᱟᱵᱚ ᱧᱮᱞ ᱢᱮ, 720 ᱜᱳᱥᱴᱤ ᱟᱹᱫᱤᱵᱟᱹᱥᱤ ᱨᱮ ᱟᱵᱚᱣᱟᱜ ᱜᱮ ᱥᱟᱱᱛᱟᱲ ᱵᱷᱟᱥᱟ ᱜᱮ 2003 ᱥᱟᱞ 22ᱥᱮ ᱰᱤᱥᱮᱢᱵᱚᱨ ᱨᱮ ᱮᱢ ᱠᱮᱜᱼᱟᱭ, ᱦᱮᱸ ᱥᱮ? ᱦᱮᱸ᱾ ᱩᱠᱩᱨ ᱮᱴᱟᱜ ᱢᱩᱱᱰᱟᱹ ᱵᱚᱭᱦᱟ ᱠᱚᱣᱟᱜ, ᱦᱳ ᱵᱚᱭᱦᱟ ᱠᱚᱣᱟᱜ, ᱦᱮᱸ, ᱟᱨᱚ ᱱᱩᱠᱩ ᱢᱟᱦᱛᱚ ᱵᱚᱭᱦᱟ ᱠᱚᱦᱚᱸ ᱠᱚ ᱢᱮᱱᱫᱟ ᱟᱹᱫᱤᱵᱟᱹᱥᱤ, ᱩᱠᱩᱨ ᱱᱩᱠᱩ ᱠᱚᱣᱟᱜ ᱫᱚ ᱮᱢ ᱞᱮᱫᱟ, ᱦᱮᱸ? ᱦᱮᱸ᱾ ᱟᱫᱚ ᱱᱩᱠᱩ ᱡᱟᱦᱟᱸᱭ ᱠᱚ ᱞᱟᱹᱭᱫᱟ, ᱟᱯᱮ ᱡᱮ 5 ᱞᱟᱠᱷ ᱜᱮᱭᱟ ᱯᱮ ᱥᱟᱹᱨᱤ ᱫᱷᱚᱨᱚᱢ ᱥᱟᱱᱛᱟᱲ ᱫᱚ, ᱟᱫᱚ 5 ᱞᱟᱠᱷ ᱦᱚᱲ ᱞᱟᱹᱜᱤᱫ ᱜᱮ ᱥᱟᱱᱛᱟᱲ ᱵᱷᱟᱥᱟᱭ ᱮᱢ ᱠᱟᱜ ᱵᱚᱱᱟ᱾ ᱦᱮᱸ᱾ ᱟᱫᱚ ᱚᱱᱟᱛᱮ ᱤᱧ ᱫᱚᱧ ᱜᱚᱨᱚᱵᱽ ᱜᱮᱭᱟ᱾ ᱤᱧ ᱫᱚ, ᱧᱮᱞ ᱢᱮ, ᱤᱧ ᱫᱚ ᱛᱮᱦᱮᱧ 41 ᱵᱚᱪᱷᱚᱨ ᱤᱧ ᱞᱮᱵᱮᱫ ᱠᱮᱫ ᱛᱟᱵᱚᱱᱟ ᱜᱚᱵᱮᱥᱚᱱᱟ ᱛᱮ, ᱡᱮ ᱡᱟᱦᱟᱸ ᱴᱷᱮᱱ ᱜᱮ ᱢᱮᱡᱚᱨᱤᱴᱤ ᱞᱮᱠᱷᱟᱱ ᱜᱮ ᱚᱱᱟ ᱜᱮ ᱫᱷᱚᱨᱚᱢ ᱫᱚ ᱦᱩᱭᱱᱟ, ᱟᱨ ᱡᱟᱦᱟᱸ ᱢᱮᱡᱚᱨᱤᱴᱤᱭᱟᱜ ᱵᱟᱝ ᱠᱟᱱᱟ, ᱚᱱᱟ ᱫᱚ ᱫᱷᱚᱨᱚᱢ ᱫᱚ ᱵᱟᱝ ᱠᱟᱱᱟ, ᱟᱢᱟᱜ ᱡᱩᱠᱛᱤ ᱴᱷᱮᱱ ᱦᱩᱭᱩᱜ ᱠᱟᱱᱟ ᱟᱥᱚᱞ ᱫᱷᱚᱨᱚᱢ ᱫᱚ᱾ ᱦᱮᱸ᱾ ᱟᱫᱚ ᱟᱵᱚ ᱫᱚ ᱥᱟᱱᱛᱟᱲ ᱠᱟᱛᱮ ᱱᱤᱛᱚᱜ ᱡᱟᱦᱟᱸᱭ ᱠᱚ ᱫᱤᱫᱷᱟ ᱵᱤᱵᱷᱚᱠᱛᱚ ᱢᱮᱱᱟᱜ ᱠᱚᱣᱟ ᱥᱮ, ᱡᱚᱛᱚ ᱦᱟᱸᱜ ᱫᱩᱫᱷᱮᱨ ᱫᱩᱫᱷ, ᱡᱚᱞᱮᱨ ᱡᱚᱞ ᱦᱟᱸᱜ ᱡᱚᱛᱚ ᱪᱷᱟᱠᱱᱤ ᱠᱟᱛᱮ ᱦᱟᱸᱜ ᱧᱮᱞ ᱢᱮ, ᱡᱟᱦᱟᱸ ᱤᱧᱤᱧ ᱱᱚᱜᱼᱚᱭ ᱨᱚᱲ ᱟᱹᱜᱩ ᱟᱠᱟᱫ ᱛᱟᱵᱚᱱᱟ ᱜᱚᱵᱮᱥᱚᱱᱟ ᱞᱮᱠᱟ ᱠᱟᱛᱮ, ᱦᱮᱸ᱾ ᱱᱤᱛᱚᱜ ᱫᱚ ᱥᱟᱨᱱᱟ ᱠᱚᱦᱚᱸ ᱫᱚ ᱡᱚᱛᱚᱧ ᱥᱟᱹᱨᱤᱭᱮᱫ ᱠᱚᱣᱟ, ᱦᱤᱡᱩᱜ ᱠᱟᱱᱟ ᱠᱚ ᱟᱠᱚᱛᱮ᱾ ᱦᱤᱡᱩᱜ ᱟᱠᱚ, ᱦᱤᱡᱩᱜ ᱟᱠᱚ᱾ ᱟᱫᱚ ᱟᱢᱟᱜ ᱱᱚᱣᱟ ᱨᱮ ᱦᱳᱣᱟᱴᱥᱮᱯ ᱨᱮ ᱢᱮᱱᱟᱜ ᱠᱷᱟᱱ ᱢᱟ, ᱩᱱᱠᱩ ᱥᱟᱨᱱᱟ ᱠᱳᱰ ᱞᱮᱱᱠᱷᱟᱱ, ᱩᱱᱠᱩ ᱥᱟᱨᱱᱟ ᱫᱷᱚᱨᱚᱢ ᱦᱚᱲ ᱜᱮᱠᱚ ᱞᱟᱹᱞᱟᱹᱭ ᱠᱟᱱᱟ ᱡᱮ ᱥᱟᱨᱱᱟ ᱠᱳᱰ ᱦᱩᱭ ᱞᱮᱱᱠᱷᱟᱱ ᱟᱵᱚ ᱥᱟᱱᱛᱟᱲᱟᱜ ᱪᱮᱫ ᱚᱥᱩᱵᱤᱫᱷᱟ ᱦᱩᱭᱩᱜᱼᱟ? ᱦᱮᱸ, ᱚᱱᱟ ᱦᱟᱸᱜ ᱤᱧ ᱵᱮᱱᱟᱣ, ᱱᱚᱣᱟ ᱨᱮ ᱦᱳᱣᱟᱴᱥᱮᱯ ᱢᱮᱱᱟᱜ ᱛᱟᱢ ᱠᱷᱟᱱ ᱤᱧ ᱦᱟᱸᱜ ᱤᱭᱟᱹᱧ ᱢᱮ, ᱱᱚᱣᱟ ᱨᱮ ᱦᱟᱸᱜ ᱤᱧ ᱥᱮᱭᱟᱨ ᱟᱢᱟ, ᱵᱩᱡᱽ ᱫᱟᱢ? ᱦᱳᱣᱟᱴᱥᱮᱯ ᱢᱮᱱᱟᱜ ᱛᱤᱧᱟᱹ ᱱᱚᱣᱟ ᱨᱮᱜᱮ᱾ ᱟᱨ ᱤᱭᱟᱹ ᱜᱚᱢᱠᱮ, ᱩᱱᱠᱩ ᱞᱮ ᱥᱟᱨᱱᱟ ᱫᱷᱚᱨᱚᱢ ᱞᱮᱠᱷᱟᱱ ᱪᱮᱫ ᱠᱷᱚᱛᱤᱜᱼᱟ? ᱠᱷᱚᱛᱤ ᱫᱚ ᱱᱚᱣᱟ ᱦᱩᱭᱩᱜᱼᱟ, ᱱᱚᱰᱮ ᱫᱚ ᱢᱤᱫᱴᱟᱝ ᱥᱳᱲᱮ ᱨᱮᱱᱟᱜ ᱵᱮᱯᱟᱨ ᱢᱮᱱᱟᱜ ᱫᱚ᱾ ᱦᱮᱸ᱾ ᱱᱚᱰᱮ ᱢᱟ ᱩᱨᱟᱹᱝ, ᱞᱟᱲᱠᱟ, ᱤᱭᱟᱹ, 12ᱴᱤ ᱡᱟᱹᱛ ᱢᱮᱱᱟᱜ ᱠᱚᱫᱚ ᱚᱱᱟ ᱤᱭᱟᱹ ᱨᱮ, ᱥᱟᱨᱱᱟ ᱫᱷᱚᱨᱚᱢ ᱨᱮ᱾ ᱦᱮᱸ᱾ ᱛᱟᱦᱞᱮ ᱩᱱᱠᱩ ᱥᱟᱞᱟᱜ ᱮᱢ ᱥᱚᱲᱚ ᱢᱮᱥᱟᱜᱼᱟ, ᱚᱱᱟ ᱢᱟ ᱪᱮᱫ ᱞᱮᱠᱟ ᱪᱚ ᱧᱮᱞᱚᱜ ᱫᱚ᱾ ᱟᱫᱚ ᱚᱱᱟ ᱠᱚ ᱞᱟᱹᱭᱫᱟ, ᱢᱮᱱ ᱫᱟᱠᱚ ᱡᱩᱫᱤ ᱥᱟᱨᱱᱟ ᱫᱷᱚᱨᱚᱢ ᱚᱞ ᱞᱮᱠᱷᱟᱱ ᱟᱢ ᱫᱚ ᱢᱟᱨᱟᱝ ᱵᱩᱨᱩ ᱡᱟᱦᱮᱨ ᱟᱭᱳ ᱫᱚ ᱵᱟᱠᱚ ᱢᱮᱱ ᱦᱚᱪᱚᱢᱟ, ᱫᱷᱚᱨᱢᱮᱥ ᱟᱨ ᱥᱟᱨᱱᱟ ᱢᱟᱭᱭᱟ᱾ ᱛᱚᱠᱷᱚᱱ ᱠᱟᱹᱭᱡᱟᱹᱜ ᱫᱚ ᱩᱱ ᱥᱚᱢᱚᱭ ᱫᱚ᱾ ᱞᱟᱹᱭ ᱫᱚ, ᱵᱟᱝᱟ, ᱟᱞᱮ ᱫᱚ ᱟᱨ ᱮᱨᱯᱚᱨ ᱛᱟᱭᱚᱢ ᱫᱟᱨᱟᱢ ᱨᱮ ᱵᱟᱵᱚᱱ ᱫᱟᱲᱮᱭᱟᱜᱼᱟ, ᱩᱱᱠᱩ ᱤᱭᱟᱹ ᱜᱮᱠᱚ ᱡᱟᱹᱥᱛᱤᱜᱼᱟ, ᱩᱱᱠᱩ ᱡᱟᱦᱟᱸᱭ ᱮᱨᱯᱚᱨ ᱥᱟᱨᱱᱟ ᱫᱷᱚᱨᱚᱢ ᱢᱮᱱ ᱞᱮᱠᱷᱟᱡ ᱠᱚ ᱞᱟᱹᱭᱫᱟ, ᱩᱱᱠᱩ ᱜᱮᱠᱚ ᱞᱟᱹᱞᱟᱹᱭ ᱠᱟᱱᱟ ᱡᱮ ᱡᱟᱦᱮᱨ ᱫᱚ ᱵᱟᱢ ᱢᱮᱱ ᱫᱟ, ᱟᱢ ᱫᱚ ᱥᱟᱨᱱᱟ ᱢᱚᱱᱫᱤᱨ ᱵᱟ ᱥᱟᱨᱱᱟ ᱥᱛᱷᱚᱞ ᱞᱟᱹᱭ ᱞᱟᱜᱟᱣ ᱢᱮᱭᱟ᱾ ᱦᱚᱸ, ᱡᱩᱫᱤ ᱤᱱ ᱥᱚᱢᱚᱭ, ᱵᱟᱝᱟ, ᱤᱱ ᱥᱚᱢᱚᱭ ᱡᱩᱫᱤ ᱠᱚ ᱢᱮᱡᱚᱨᱤᱴᱤᱭᱟ, ᱛᱟᱦᱞᱮ ᱴᱷᱤᱠ ᱜᱮᱭᱟ, ᱱᱤᱛᱚᱜ ᱢᱟ ᱫᱷᱚᱨᱚᱢ ᱢᱟ ᱯᱟᱥ ᱟᱠᱟᱱ ᱛᱟᱵᱚᱱᱟ, ᱥᱟᱨᱱᱟ ᱫᱷᱚᱨᱚᱢ, ᱱᱤᱛᱚᱜ ᱫᱚᱵᱚᱱ ᱢᱮᱡᱚᱨᱤᱴᱤᱭᱟ᱾ ᱦᱮᱸ, ᱦᱮᱸ, ᱦᱮᱸ᱾ ᱟᱨᱚ ᱠᱚ ᱞᱟᱹᱭᱫᱟ, ᱟᱠᱚ ᱠᱚ ᱞᱟᱹᱭᱫᱟ, ᱚᱱᱟ ᱫᱚ ᱟᱠᱚᱣᱟᱜ ᱠᱟᱛᱷᱟ ᱠᱷᱚᱡ ᱜᱮ, ᱚᱱᱟ ᱤᱭᱩᱴᱤᱭᱩᱵ ᱨᱮᱜᱮ ᱟᱹᱪᱩᱨᱚᱜ ᱠᱟᱱᱟ᱾ ᱟᱨᱚ ᱠᱚ ᱞᱟᱹᱭᱫᱟ, ᱡᱩᱫᱤ ᱥᱟᱨᱱᱟ ᱫᱷᱚᱨᱚᱢᱮᱢ ᱞᱟᱹᱭᱟ, ᱛᱟᱦᱞᱮ ᱤᱭᱟᱹ, ᱩᱱᱠᱩ ᱱᱟᱭᱠᱮ ᱫᱚ ᱵᱟᱢ ᱢᱮᱱ ᱧᱟᱢᱟ, ᱯᱟᱦᱟᱱ ᱞᱟᱹᱭ ᱧᱟᱢᱟ᱾ ᱯᱟᱦᱟᱱ, ᱦᱮᱸ᱾ ᱦᱮᱸ᱾ ᱟᱨᱚ ᱩᱱᱠᱩ ᱤᱭᱟᱹ, ᱡᱩᱫᱤ ᱵᱟᱯᱞᱟ ᱵᱤᱦᱟᱹ ᱨᱮ ᱟᱵᱚ ᱫᱚ ᱡᱚᱜᱽ ᱢᱟᱹᱡᱷᱤ ᱥᱮ ᱢᱟᱹᱡᱷᱤ ᱵᱟᱵᱟ ᱵᱚᱱ ᱞᱟᱹᱭᱟ, ᱚᱸᱰᱮ ᱫᱚ ᱩᱱᱠᱩ ᱫᱚ ᱵᱟᱢ ᱞᱟᱹᱭ ᱧᱟᱢᱟ, ᱢᱟᱦᱛᱚ ᱥᱮ ᱤᱭᱟᱹ ᱪᱤᱞᱤ ᱢᱚᱲᱚᱞ᱾ ᱦᱮᱸ᱾ ᱦᱳᱭ᱾ ᱚᱱᱠᱟ ᱟᱠᱚ ᱟᱠᱚ ᱛᱮᱜᱮ ᱠᱚ ᱞᱟᱹᱭ ᱞᱤᱡᱚᱜᱚᱜ ᱠᱟᱱᱟ, ᱵᱩᱡᱽ ᱫᱟᱢ? ᱦᱳᱭ᱾ ᱟᱫᱚ ᱠᱚ ᱢᱮᱱᱫᱟ, "ᱵᱚᱲᱚ ᱜᱚᱲᱵᱚᱲᱟᱜ ᱠᱟᱱᱟ", ᱢᱮᱱ ᱫᱟᱠᱚ᱾ ᱟᱨ ᱢᱮᱱᱫᱟᱹᱧ, ᱡᱚᱛᱚ ᱜᱚᱲᱵᱚᱲᱟᱜ ᱛᱟᱯᱮᱭᱟ᱾ ᱥᱟᱱᱛᱟᱲ ᱞᱮᱠᱟ ᱠᱟᱛᱮᱫ ᱥᱟᱱᱛᱟᱲᱟᱜ ᱩᱯᱨᱩᱢ ᱫᱚ ᱤᱝᱨᱮᱡᱽ ᱠᱚ ᱫᱚᱦᱚ ᱦᱚᱴᱚ ᱟᱠᱟᱫ ᱵᱚᱱᱟ᱾ ᱤᱝᱨᱮᱡᱽ ᱧᱮᱞ ᱢᱮ, ᱩᱠᱩᱨ ᱚᱸᱰᱮ ᱛᱚ ᱟᱹᱫᱤᱵᱟᱹᱥᱤ ᱦᱩᱞ ᱵᱟᱠᱚ ᱞᱟᱹᱭ ᱫᱟᱲᱮᱭᱟᱫᱟ᱾ ᱦᱚᱸ, ᱥᱟᱶᱛᱟᱞ ᱯᱚᱨᱜᱚᱱᱟ ᱠᱚ ᱜᱚᱴᱷᱚᱱ ᱦᱚᱴᱚᱣᱟᱜ ᱵᱚᱱᱟ᱾ ᱦᱮᱸ, ᱩᱠᱩᱨ ᱟᱹᱫᱤᱵᱟᱹᱥᱤ ᱯᱚᱨᱜᱚᱱᱟ ᱫᱚ ᱩᱠᱩᱨ ᱠᱚ ᱵᱮᱱᱟᱣ ᱫᱟᱲᱮᱭᱟᱫᱟ? ᱟᱹᱫᱤᱵᱟᱹᱥᱤ ᱯᱚᱨᱜᱚᱱᱟ ᱪᱮᱫᱟᱜ ᱵᱟᱠᱚ ᱧᱩᱛᱩᱢ ᱦᱚᱴᱚ ᱟᱫᱟ ᱚᱱᱟ? ᱟᱫᱚ ᱱᱩᱠᱩ ᱫᱚ ᱦᱩᱭᱩᱜ ᱠᱟᱱᱟ ᱜᱮᱭᱟᱱ ᱯᱟᱯᱤ, ᱱᱩᱠᱩ ᱫᱚ ᱵᱟᱠᱚ ᱵᱩᱡᱽ ᱫᱟ᱾ ᱟᱫᱚ ᱚᱱᱟᱛᱤᱧ ᱞᱟᱹᱭ ᱜᱮᱭᱟ ᱥᱮ, ᱢᱮᱱᱫᱟ, ᱦᱟᱲᱟᱢ ᱵᱟᱱᱟ ᱫᱚ ᱵᱚᱥ ᱵᱟᱠᱚ ᱢᱟᱱᱟᱣ ᱦᱚᱛᱮ ᱛᱮ ᱟᱫᱚ ᱵᱟᱹᱧ ᱵᱚᱥ ᱠᱚᱣᱟ ᱩᱱᱠᱩ ᱫᱚ᱾ ᱚ, ᱵᱟᱝᱟ, ᱟᱹᱵᱤᱱᱟᱜ ᱠᱟᱹᱢᱤ ᱠᱟᱹᱢᱤ ᱤᱫᱤ ᱵᱤᱱ, ᱢᱚᱴᱟᱢᱩᱴᱤ ᱟᱠᱚ ᱛᱮᱜᱮ ᱚᱠᱚᱭ ᱪᱮᱸᱜᱷᱟᱭ ᱩᱱᱤ ᱫᱚ ᱵᱩᱡᱷᱟᱹᱣᱟᱭ, ᱵᱩᱡᱷᱟᱹᱣ ᱛᱮᱜᱮ ᱦᱤᱡᱩᱜᱼᱟᱭ᱾ ᱦᱮᱸ, ᱟᱫᱚ ᱚᱱᱟ ᱫᱚ ᱟᱫᱚ ᱚᱱᱮ ᱛᱤᱧ ᱢᱮᱱᱟ ᱥᱮ, ᱦᱟᱲᱟᱢ ᱵᱟᱱᱟ ᱵᱚᱥ ᱵᱟᱠᱚ ᱢᱟᱱᱟᱣ ᱛᱮ ᱟᱫᱚ ᱵᱟᱹᱧ ᱵᱚᱥ ᱵᱟᱲᱟᱭᱮᱫ ᱠᱚᱣᱟ᱾ ᱵᱚᱥ ᱨᱮᱱᱟᱜ ᱫᱚ ᱫᱚᱨᱠᱟᱨ ᱵᱟᱝᱟ᱾ ᱟᱞᱮ ᱚᱱᱛᱮᱱᱟᱜ ᱢᱤᱫᱴᱟᱝ ᱠᱟᱛᱷᱟ ᱞᱤᱧ ᱞᱟᱹᱭ ᱟᱹᱵᱤᱱ ᱠᱟᱱᱟ᱾ ᱟᱞᱮ ᱥᱩᱨ ᱟᱹᱛᱩ ᱨᱮᱜᱮ ᱢᱤᱫ ᱦᱚᱲ ᱫᱚ ᱪᱮᱫ ᱠᱚᱛᱮ ᱪᱚ ᱮᱴᱠᱮᱴᱚᱬᱮ, ᱟᱵᱚ ᱥᱟᱱᱛᱟᱲ ᱢᱟ ᱛᱟᱦᱮᱱ ᱜᱮᱭᱟ, ᱦᱮᱸ᱾ ᱦᱮᱸ᱾ ᱟᱫᱚ ᱩᱱᱤ ᱫᱚ ᱪᱤᱠᱟᱹᱭᱮᱱᱟ, ᱤᱧ ᱫᱚ ᱥᱟᱨᱱᱟ ᱫᱷᱚᱨᱚᱢ, ᱥᱟᱨᱱᱟ ᱫᱷᱚᱨᱚᱢ ᱮᱱᱟ, ᱦᱮᱸ᱾ ᱦᱮᱸ, ᱦᱮᱸ, ᱦᱮᱸ᱾ ᱟᱪᱪᱷᱟ, ᱪᱟᱞᱟᱜ ᱢᱮ, ᱡᱩᱫᱤ ᱵᱟᱢ ᱠᱩᱥᱤᱭᱟᱜ ᱠᱟᱱᱟ ᱥᱟᱨᱱᱟ ᱫᱷᱚᱨᱚᱢ ᱮᱱᱟ, ᱪᱟᱞᱟᱣᱮᱱᱟ, ᱪᱟᱞᱟᱣᱮᱱᱟ᱾ ᱤᱱᱟᱹ ᱯᱚᱨᱮ ᱪᱟᱞᱟᱣᱮᱱᱟᱭ, ᱜᱟᱛᱮ, ᱟᱡ ᱮᱨᱟ ᱛᱟᱭ ᱡᱚᱠᱷᱚᱱᱮ ᱜᱚᱡ ᱮᱱᱟ, ᱦᱮᱸ᱾ ᱟᱞᱮᱭᱟᱜ ᱚᱱᱟ ᱥᱩᱨ ᱨᱮᱜᱮ ᱢᱤᱫᱴᱟᱝ ᱜᱮ ᱠᱟᱱᱟᱭ ᱚᱲᱟᱜ ᱛᱚ᱾ ᱚ᱾ ᱜᱟᱛᱮ ᱥᱟᱱᱛᱟᱲ ᱦᱚᱸ ᱵᱟᱠᱚ ᱪᱟᱞᱟᱜ ᱠᱟᱱᱟ ᱚᱲᱟᱜ ᱩᱰᱩᱠ, ᱟᱨ ᱦᱟᱱᱛᱮ ᱥᱟᱺᱜᱤᱧ ᱨᱮ ᱢᱮᱱᱟᱜ ᱠᱚᱣᱟ ᱟᱡ ᱨᱮᱱ ᱥᱚᱝᱜᱚᱴᱷᱚᱱ ᱡᱟᱦᱟᱸᱭ ᱥᱟᱨᱱᱟ ᱫᱷᱚᱨᱚᱢ ᱦᱚᱲ ᱠᱚ, ᱩᱱᱠᱩ ᱦᱚᱸ ᱵᱟᱠᱚ ᱦᱤᱡᱩᱜ ᱠᱟᱱᱟ᱾ ᱢᱟ᱾ ᱚ᱾ ᱢᱟ ᱪᱤᱠᱟᱹᱭ ᱛᱟᱢᱮᱢ ᱚᱸᱰᱮ ᱫᱚ ᱢᱟ᱾ ᱢᱟᱱᱮ ᱥᱟᱹᱨᱤ ᱫᱷᱚᱨᱚᱢ ᱠᱟᱫᱮᱭᱟ ᱠᱚ᱾ ᱥᱟᱹᱨᱤ ᱵᱟᱝᱟ, ᱥᱟᱹᱨᱤ ᱫᱷᱚᱨᱚᱢ ᱦᱚᱲ ᱠᱚ ᱞᱟᱹᱭᱮᱜᱼᱟ, ᱟᱢ ᱢᱟ ᱥᱟᱨᱱᱟ ᱨᱮᱢ ᱪᱟᱞᱟᱣ ᱠᱟᱱᱟ, ᱟᱢ ᱨᱮᱱ ᱦᱚᱲ ᱠᱚ ᱦᱤᱡᱩᱜᱼᱟ, ᱤᱫᱤ ᱢᱮᱭᱟ ᱠᱚ᱾ ᱦᱮᱸ, ᱟᱫᱚ ᱚᱱᱟ ᱜᱮ ᱥᱟᱹᱨᱤ ᱫᱷᱚᱨᱚᱢ ᱫᱚ᱾ ᱟᱞᱮ ᱫᱚ ᱪᱮᱫᱟᱜ ᱞᱮ ᱪᱟᱞᱟᱜᱼᱟ? ᱟᱢ ᱡᱚᱠᱷᱚᱱ ᱟᱞᱮᱭᱟᱜ ᱵᱟᱢ ᱠᱩᱥᱤᱭᱟᱫᱟ, ᱥᱟᱨᱱᱟ ᱫᱷᱚᱨᱚᱢ ᱪᱟᱞᱟᱣ ᱠᱟᱱᱟ, ᱛᱟᱦᱞᱮ ᱩᱠᱩᱨ ᱛᱟᱢ ᱱᱤᱛᱚᱜ ᱥᱟᱨᱱᱟ ᱫᱷᱚᱨᱚᱢ? ᱞᱟᱥᱴ ᱨᱮ ᱟᱨᱚ ᱠᱷᱚᱢᱟ ᱪᱟᱹᱭ ᱠᱟᱛᱮ ᱟᱡ ᱮ ᱞᱟᱹᱭᱫᱟ, "ᱵᱟᱝᱟ, ᱤᱧ ᱫᱚ ᱟᱫᱚ ᱚᱱᱟ ᱫᱷᱚᱨᱚᱢ ᱫᱚ ᱵᱟᱹᱧ ᱛᱟᱦᱮᱱᱟ, ᱟᱯᱮ ᱥᱟᱨᱱᱟ ᱫᱷᱚᱨᱚᱢ ᱨᱮᱧ ᱨᱩᱣᱟᱹᱲᱟ, ᱟᱯᱮ ᱥᱟᱞᱟᱜ ᱜᱮᱧ ᱢᱮᱥᱟᱜᱼᱟ, ᱟᱨ ᱤᱧ ᱫᱚ ᱢᱟ ᱤᱧᱤᱡ ᱱᱚᱣᱟ ᱠᱚᱫᱚ ᱩᱫᱷᱟᱹᱨ ᱠᱟᱭ ᱛᱤᱧ ᱯᱮ ᱟᱨᱠᱤ᱾" ᱦᱮᱸ, ᱢᱟᱱᱮ ᱟᱨᱚ ᱥᱟᱹᱨᱤ ᱫᱷᱚᱨᱚᱢ ᱮᱱᱟᱭ᱾ ᱦᱳᱭ, ᱥᱟᱹᱨᱤ ᱫᱷᱚᱨᱚᱢ ᱮᱱᱟᱭ ᱟᱨᱚ᱾ ᱟᱞᱮ ᱴᱚᱴᱷᱟ ᱨᱮ ᱡᱟᱦᱟᱸ ᱛᱤᱱᱟᱹᱜ ᱢᱮᱱᱟᱜ ᱠᱟᱜ ᱠᱚᱣᱟ ᱥᱟᱨᱱᱟ ᱫᱷᱚᱨᱚᱢ ᱤᱧ ᱧᱮᱞ ᱟᱠᱟᱫ ᱠᱚᱣᱟ, ᱟᱞᱮ ᱤᱱ ᱢᱟᱨᱟᱝ ᱚᱱᱟ ᱤᱭᱟᱹ ᱨᱮ, ᱢᱟᱱᱮ ᱟᱞᱮ ᱡᱷᱟᱲᱜᱨᱟᱢ ᱛᱷᱟᱱᱟ ᱱᱚᱣᱟ ᱫᱷᱟᱨᱮ ᱨᱮ ᱢᱚᱴᱟᱢᱩᱴᱤ ᱢᱟᱱᱮ ᱠᱚ ᱵᱟᱨᱭᱟ ᱚᱧᱪᱚᱞ ᱨᱮ ᱢᱮᱱᱟᱜ ᱟᱠᱟᱫ ᱠᱚᱣᱟ᱾ ᱚᱱᱟ ᱦᱚᱸ ᱵᱟᱨᱭᱟ ᱚᱧᱪᱚᱞ, ᱟᱞᱮᱭᱟᱜ ᱡᱮᱢᱚᱱ ᱢᱤᱫᱴᱟᱝ ᱚᱧᱪᱚᱞ ᱢᱮᱱᱟᱜᱼᱟ, ᱚᱱᱟ ᱚᱧᱪᱚᱞ ᱨᱮ ᱢᱤᱫᱴᱟᱝ ᱟᱛᱳ ᱨᱮ ᱢᱮᱱᱟᱜ ᱟᱠᱟᱫ ᱠᱚᱣᱟ, ᱚᱱᱟ ᱦᱚᱸ ᱠᱷᱩᱵ ᱥᱤᱢᱤᱛᱚ᱾ ᱦᱮᱸ᱾ ᱟᱨ ᱩᱱᱠᱩ ᱦᱚᱸ ᱠᱩᱞᱤ ᱠᱩᱞᱤ ᱛᱮ ᱧᱮᱞ ᱦᱩᱭᱱᱟ ᱡᱮ ᱤᱧ ᱨᱮᱱ ᱡᱟᱦᱟᱸ ᱤᱧᱟᱹᱜ ᱱᱟᱹᱭᱦᱟᱹᱨ ᱵᱚᱝᱥᱚ ᱠᱚ ᱟᱨᱠᱤ, ᱩᱱᱠᱩ ᱴᱩᱰᱩ ᱵᱚᱝᱥᱚ ᱠᱚ, ᱟᱨ ᱩᱱᱠᱩ ᱫᱚ, ᱦᱮᱸ᱾ ᱢᱟᱱᱮ ᱩᱱᱠᱩ ᱦᱚᱸ ᱢᱟᱱᱮ ᱚᱱᱠᱟ ᱮᱴᱠᱮᱴᱚᱬᱮ ᱠᱚ ᱵᱩᱡᱷᱟᱹᱣ ᱠᱮᱜᱼᱟ ᱛᱚ᱾ ᱦᱮᱸ, ᱦᱮᱸ, ᱦᱮᱸ᱾ ᱚᱱᱟᱛᱮ ᱵᱟᱝ, ᱩᱱᱠᱩ ᱦᱚᱸ ᱥᱟᱹᱨᱤ ᱫᱷᱚᱨᱚᱢ ᱨᱮᱜᱮ ᱠᱚ ᱛᱟᱦᱮᱸ ᱠᱟᱱᱟ᱾ ᱦᱮᱸ᱾ ᱛᱟᱨ ᱢᱟᱱᱮ ᱡᱚᱱᱢᱚ ᱛᱚᱨᱟ ᱜᱮ ᱩᱱᱤ ᱫᱚ ᱥᱟᱹᱨᱤ ᱫᱷᱚᱨᱚᱢᱚᱜ ᱠᱟᱱᱟ, ᱛᱟᱭᱚᱢ ᱛᱮ ᱟᱨᱚ ᱩᱪᱟᱹᱲᱚᱜ ᱠᱟᱱᱟ ᱮᱴᱟᱜ ᱫᱷᱚᱨᱚᱢ ᱨᱮ᱾ ᱦᱮᱸ᱾ ᱛᱟᱦᱞᱮ ᱚᱱᱟ ᱩᱪᱟᱹᱲ ᱠᱟᱛᱷᱟ ᱫᱚ ᱪᱮᱫᱟᱜ ᱦᱩᱭᱩᱜᱼᱟ? ᱟᱵᱚ ᱥᱟᱹᱨᱤ ᱫᱷᱚᱨᱚᱢ ᱢᱟ ᱚᱠᱟ ᱨᱮᱦᱚᱸ ᱱᱚᱝᱠᱟ ᱦᱚᱸ ᱵᱟᱝ ᱩᱪᱟᱹᱲ ᱠᱟᱱᱟ᱾ ᱥᱟᱹᱨᱤ ᱢᱟᱱᱮ ᱛᱚ ᱱᱟ ᱟᱸᱡᱚᱢ ᱢᱮ, ᱫᱷᱚᱨᱚᱢ ᱨᱮᱫᱚ ᱠᱚ ᱩᱪᱟᱹᱲᱚᱜ ᱠᱟᱱᱟ᱾ ᱛᱮᱦᱮᱧ ᱫᱚ ᱟᱥᱚᱞ ᱫᱷᱚᱨᱚᱢ ᱨᱮ ᱩᱪᱟᱹᱲ ᱫᱟᱲᱮᱭᱟᱜᱼᱟ᱾ ᱢᱚᱱᱮ ᱠᱟᱜ ᱢᱮ, ᱫᱷᱚᱨᱚᱢ ᱨᱮ ᱡᱚᱠᱷᱚᱱ ᱩᱱᱤ ᱢᱮᱱᱫᱟᱭ ᱥᱟᱹᱨᱤ ᱫᱷᱚᱨᱚᱢ ᱠᱷᱚᱱ ᱥᱟᱨᱱᱟ ᱫᱷᱚᱨᱚᱢᱚᱜ ᱠᱟᱱᱟ, ᱥᱟᱹᱨᱤ ᱫᱷᱚᱨᱚᱢ ᱠᱷᱚᱱ ᱦᱤᱱᱫᱩ ᱫᱷᱚᱨᱚᱢᱚᱜ ᱠᱟᱱᱟᱭ, ᱟᱫᱚ ᱤᱧ ᱫᱩᱧ ᱢᱮᱱᱫᱟ ᱤᱧ ᱫᱚ ᱫᱷᱚᱨᱚᱢᱤᱧ ᱵᱚᱫᱚᱞᱟ, ᱢᱟᱱᱮ ᱤᱧ ᱠᱚᱲᱟ ᱠᱷᱚᱱᱤᱧ ᱠᱩᱲᱤᱜᱼᱟ, ᱦᱮᱸ ᱥᱮ? ᱦᱮᱸ᱾ ᱛᱟᱦᱞᱮ ᱤᱧ ᱠᱚᱲᱟ ᱠᱷᱚᱱᱤᱧ ᱠᱩᱲᱤ ᱫᱟᱲᱮᱭᱟᱜᱼᱟ? ᱵᱟᱝᱟ, ᱵᱟᱝᱟ᱾ ᱛᱟᱦᱞᱮ ᱤᱧ ᱠᱩᱲᱤ ᱞᱟᱹᱜᱤᱫ ᱠᱷᱟᱡ ᱫᱚ ᱛᱟᱦᱞᱮ ᱤᱧᱟᱹᱜ ᱫᱟᱹᱲᱤᱭᱟᱹ ᱠᱚ ᱡᱮᱢᱚᱱ ᱟᱞᱚ ᱚᱢᱚᱱᱚᱜ ᱢᱟ᱾ ᱚᱱᱠᱟ ᱫᱚ ᱦᱩᱭᱩᱜᱼᱟ ᱠᱤᱪᱷᱩ, ᱦᱮᱸ? ᱱᱚᱣᱟ ᱫᱚ ᱱᱩᱠᱩᱣᱟᱜ ᱵᱚᱦᱚᱜ ᱫᱚ ᱟᱨᱚ ᱵᱮᱥᱤ ᱪᱟᱵᱟ ᱟᱠᱟᱫᱼᱟᱭ ᱮᱠᱢᱟᱛᱨᱚ ᱥᱟᱞᱠᱷᱟᱱ ᱢᱩᱨᱢᱩ᱾ ᱩᱱᱤ ᱴᱷᱤᱠ ᱠᱟᱜ ᱠᱚᱣᱟᱭ, ᱵᱩᱡᱽ ᱠᱟᱫᱟᱭ ᱱᱩᱭ ᱫᱚ ᱟᱫᱚ ᱥᱚᱡᱷᱮ ᱛᱮᱫᱚ ᱥᱟᱱᱛᱟᱲ᱾ ᱩᱱᱤ, ᱟᱹᱞᱤᱧ ᱫᱚ ᱢᱟᱱᱮ ᱪᱮᱫ ᱤᱧ ᱞᱟᱹᱭᱟ, ᱟᱹᱞᱤᱧ ᱦᱚᱸ ᱟᱭᱟᱜ ᱥᱚᱝᱜᱚᱴᱷᱚᱱ ᱦᱚᱦᱚᱛᱮ ᱟᱹᱰᱤ ᱡᱟᱭᱜᱟ ᱞᱤᱧ ᱪᱟᱞᱟᱣ ᱠᱟᱱᱟ᱾ ᱪᱮᱫᱟᱜ ᱞᱟᱹᱭ ᱢᱮ, ᱴᱟᱴᱟ ᱡᱟᱢᱥᱮᱫᱽᱯᱩᱨ ᱨᱤᱜᱮᱞ ᱢᱚᱭᱫᱟᱱ ᱨᱮ ᱡᱟᱦᱟᱸ ᱦᱩᱭ ᱞᱮᱱᱟ ᱟᱨᱠᱤ ᱥᱚᱢᱢᱮᱞᱚᱱ ᱴᱟᱜ, ᱦᱟᱱᱮ 2000 ᱥᱟᱞ ᱨᱮ, 2000 ᱥᱟᱞ ᱨᱮ᱾ ᱚᱸᱰᱮ ᱦᱚᱸᱞᱤᱧ ᱪᱟᱞᱟᱣᱟ᱾ ᱟᱹᱞᱤᱧ ᱞᱤᱧ ᱞᱟᱹᱭ ᱵᱟᱝᱟ, ᱡᱟᱦᱟᱸᱭ ᱡᱚᱠᱷᱚᱱ ᱥᱟᱶᱛᱟ ᱤᱫᱤ ᱠᱟᱛᱮ ᱠᱟᱹᱢᱤᱭᱮᱫᱼᱟᱭ ᱵᱷᱟᱜᱮ ᱢᱤᱫᱴᱟᱝ ᱟᱭᱟᱜ ᱦᱚᱦᱚᱛᱮ ᱥᱟᱲᱟ ᱮᱢ ᱦᱩᱭ ᱞᱮᱱᱟ, ᱪᱟᱞᱟᱣ ᱦᱚᱸ ᱪᱟᱞᱟᱣ ᱦᱩᱭ ᱞᱮᱱᱟ᱾ ᱦᱮᱸ, ᱦᱮᱸ, ᱦᱮᱸ᱾ ᱟᱫᱚ ᱛᱟᱭᱚᱢ ᱫᱟᱨᱟᱢ ᱨᱮ ᱡᱚᱠᱷᱚᱱ ᱱᱚᱜᱼᱚᱭ ᱢᱤᱫ ᱵᱟᱨ ᱠᱟᱛᱷᱟ ᱠᱚ ᱞᱟᱹᱭ ᱤᱫᱤᱭᱮᱫᱟ, ᱩᱱᱤ ᱫᱚ ᱢᱤᱫᱴᱟᱝ ᱦᱮᱱᱰᱵᱤᱞ ᱮ ᱩᱰᱩᱝ ᱞᱮᱫᱟ, ᱚᱱᱟ ᱠᱚᱨᱮ ᱟᱞᱮ ᱚᱱᱟ ᱥᱚᱝᱜᱚᱴᱷᱚᱱ ᱠᱚ ᱵᱮᱱᱟᱣ ᱞᱮᱫᱼᱟ, ᱡᱟᱦᱟᱸᱭ ᱥᱮᱸᱜᱮᱞ ᱚᱵᱷᱤᱡᱟᱱ ᱱᱤᱛᱚᱜ ᱵᱮᱱᱟᱣ ᱟᱠᱟᱫᱼᱟᱭ ᱦᱟᱸᱜ᱾ ᱦᱮᱸ᱾ ᱦᱮᱸ, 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 ᱦᱮᱸ᱾ ᱟᱫᱚ ᱩᱱᱠᱩᱣᱟᱜ ᱡᱟᱦᱟᱸ ᱴᱟᱨᱜᱮᱴ ᱠᱚ, ᱚᱱᱟ ᱨᱮ ᱞᱟᱹᱭᱫᱟᱭ, ᱚᱢᱩᱠ ᱤᱱᱴᱩ ᱚᱢᱩᱠ, ᱚᱢᱩᱠ ᱯᱞᱟᱥ ᱚᱢᱩᱠ ᱥᱚᱢᱟᱱ ᱵᱷᱳᱴ ᱡᱳᱲᱳ, ᱚᱱᱮ ᱦᱮᱸ, ᱚᱱᱟ ᱦᱮᱱᱰᱵᱤᱞ ᱫᱚ ᱤᱧ ᱴᱷᱮᱱ ᱦᱚᱸ ᱛᱟᱦᱮᱸ ᱞᱮᱱᱟ᱾ ᱟᱫᱚ ᱚᱱᱟ ᱦᱚᱲ ᱡᱩᱢᱤᱫ ᱯᱞᱟᱥ ᱵᱷᱳᱴ ᱡᱩᱢᱤᱫ, ᱦᱚᱲ ᱡᱩᱢᱤᱫ ᱯᱞᱟᱥ ᱵᱷᱳᱴ ᱡᱩᱢᱤᱫ ᱦᱩᱸᱰᱟᱹ ᱫᱷᱩᱲᱩ ᱥᱟᱨᱱᱟ ᱫᱷᱚᱨᱚᱢ᱾ ᱦᱳᱭ, ᱥᱟᱨᱱᱟ ᱫᱷᱚᱨᱚᱢ᱾ ᱦᱮᱸ, ᱚᱱᱠᱟ ᱚᱞ ᱛᱟᱦᱮᱸ ᱞᱮᱱᱟ᱾ ᱩᱫᱽᱫᱮᱥᱥᱚ ᱫᱚ ᱦᱩᱭᱩᱜ ᱠᱟᱱᱟ, ᱛᱟᱢᱟᱢ ᱟᱹᱫᱤᱵᱟᱹᱥᱤ ᱢᱮᱱᱟᱜ ᱠᱚᱣᱟ, ᱱᱩᱠᱩ ᱟᱹᱫᱤᱵᱟᱹᱥᱤ ᱡᱟᱦᱟᱸ ᱢᱤᱫᱴᱟᱝ ᱥᱮᱱᱴᱤᱢᱮᱱᱴ ᱤᱫᱤ ᱠᱟᱛᱮ ᱡᱩᱫᱤ ᱢᱤᱫ ᱜᱟᱱᱚᱜᱼᱟ, ᱦᱮᱸ᱾ ᱛᱟᱦᱚᱞᱮ ᱠᱷᱟᱱ ᱩᱱᱠᱩ ᱢᱚᱴᱟᱢᱩᱴᱤ, ᱩᱱᱠᱩ ᱵᱤᱨᱩᱫᱽ ᱨᱮ ᱢᱚᱴᱟᱢᱩᱴᱤ ᱤᱧ ᱯᱤᱪᱷᱚᱱ ᱨᱮ ᱧᱮᱞ ᱫᱟᱯᱮ ᱛᱤᱱᱟᱹᱜ ᱢᱟᱨᱟᱝ ᱤᱧ ᱨᱮᱱ ᱦᱚᱲ ᱢᱮᱱᱟᱜ ᱠᱟᱜ ᱠᱚᱣᱟ, ᱱᱤᱱᱟᱹᱜ ᱦᱚᱲᱤᱧ ᱛᱤᱲᱤᱵᱤᱲᱤ ᱫᱟᱲᱮᱭᱟᱠᱚᱣᱟ, ᱡᱟᱦᱟᱱᱟᱜ ᱚᱱᱠᱟ ᱥᱚᱨᱠᱟᱨᱟᱜ ᱫᱨᱤᱥᱴᱤ ᱟᱠᱚᱨᱥᱚᱱ ᱟᱡ ᱫᱚ᱾ ᱦᱮᱸ, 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 ᱦᱮᱸ᱾ ᱡᱮ ᱤᱧ ᱞᱟᱲᱟᱣ ᱫᱟᱲᱮᱭᱟᱜ ᱤᱧ ᱱᱚᱣᱟ ᱟᱨᱠᱤ, ᱱᱚᱜᱼᱚ ᱱᱚᱝᱠᱟᱱᱟᱜ ᱟᱭᱟᱜ ᱫᱨᱤᱥᱴᱤᱵᱷᱚᱝᱜᱤ ᱫᱚ᱾ ᱦᱮᱸ, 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 ᱦᱮᱸ᱾ ᱟᱨ ᱢᱤᱫ ᱡᱟᱭᱜᱟ ᱨᱮ, ᱟᱡ ᱢᱤᱫ ᱡᱟᱭᱜᱟ ᱨᱮ ᱚᱱᱛᱮ ᱨᱮ ᱚᱠᱟ ᱥᱮᱫ ᱨᱮᱠᱚ ᱵᱚᱸᱜᱟ ᱟᱫᱮᱭᱟ, ᱟᱨ ᱞᱤᱧ ᱧᱮᱞᱮᱫ ᱛᱟᱦᱮᱸᱫ ᱡᱮ ᱟᱭᱟᱜ ᱪᱷᱚᱵᱤ ᱚᱱᱟ ᱜᱮ ᱥᱟᱞᱰᱤᱦᱟᱹ ᱚᱱᱮ ᱚᱱᱛᱮ ᱜᱮ ᱚᱠᱟ ᱴᱷᱮᱡ ᱪᱚ᱾ ᱮ ᱥᱟᱞᱟ᱾ ᱦᱮᱸ᱾ ᱟᱫᱚ ᱚᱱᱟ, ᱟᱫᱚ ᱞᱟᱹᱭᱫᱟᱹᱧ, ᱟᱨ ᱚᱱᱮ ᱡᱮ ᱦᱟᱺᱰᱤ ᱫᱚ ᱵᱟᱝᱟ, ᱟᱨ ᱦᱟᱺᱰᱤ ᱵᱟᱵᱚᱱ ᱪᱚᱰᱚᱨᱟ, ᱦᱮᱸ᱾ ᱦᱮᱸ, ᱦᱮᱸ, ᱦᱮᱸ᱾ ᱫᱟᱜ ᱛᱮᱵᱚᱱ ᱵᱚᱸᱜᱟᱭᱟ, ᱚᱱᱟ ᱠᱚ ᱵᱟᱹᱞᱤᱧ ᱥᱚᱢᱚᱨᱛᱷᱚᱱᱟᱜ ᱠᱟᱱ ᱛᱟᱭᱟ᱾ ᱛᱟᱨᱯᱚᱨᱮ ᱦᱩᱭᱩᱜ ᱠᱟᱱᱟ, ᱩᱱᱤᱜᱮ ᱟᱵᱚ ᱵᱷᱤᱛᱤᱨ ᱨᱮ ᱢᱤᱫᱴᱟᱝ ᱮᱴᱠᱮᱴᱚᱬᱮ ᱥᱤᱨᱡᱟᱹᱣᱮᱫᱼᱟᱭ, ᱢᱟᱱᱮ, ᱦᱮᱸ᱾ ᱟᱫᱚ ᱟᱸᱡᱚᱢ ᱢᱮ, ᱦᱮᱸ ᱥᱮ, ᱱᱚᱜᱼᱚᱭ ᱡᱮ, ᱢᱟᱱᱮ, ᱱᱚᱜᱼᱚ ᱱᱟ ᱠᱚᱫᱚ ᱦᱟᱺᱰᱤ ᱵᱟᱵᱚᱱ ᱪᱚᱰᱚᱨᱟ, ᱫᱟᱜ ᱵᱚᱱ ᱪᱚᱰᱚᱨᱟ, ᱱᱚᱣᱟ ᱠᱚᱫᱚ ᱚᱱᱟ ᱡᱟᱸᱜᱤᱭᱟᱹ ᱠᱚ ᱚᱴᱟᱜ ᱵᱟᱲᱟᱭᱮᱫᱟ ᱥᱚᱢᱟᱡᱽ ᱨᱮᱱᱟᱜ᱾ ᱦᱚᱸ᱾ ᱢᱚᱱᱮ ᱠᱟᱜ ᱢᱮ, ᱟᱵᱚ ᱠᱚᱲᱟ ᱦᱚᱯᱚᱱ ᱠᱚᱫᱚ ᱡᱟᱸᱜᱤᱭᱟᱹ ᱠᱚᱵᱚᱱ ᱦᱚᱨᱚᱜᱟ ᱥᱮ, ᱦᱮᱸ? ᱦᱚᱸ, ᱦᱚᱸ᱾ ᱟᱫᱚ ᱚᱱᱟ ᱪᱮᱛᱟᱱ ᱨᱮ ᱚᱱᱟ ᱫᱷᱩᱛᱤ ᱡᱟᱢᱟ, ᱤᱭᱟᱹ, ᱥᱩᱴ ᱠᱚᱫᱚ ᱚᱱᱟ ᱜᱮᱵᱚᱱ ᱩᱫᱩᱜ ᱵᱟᱲᱟᱭᱟ, ᱡᱟᱸᱜᱤᱭᱟᱹ ᱫᱚ ᱵᱟᱠᱚ ᱩᱫᱩᱜ ᱵᱟᱲᱟᱭᱟ ᱥᱮ, ᱦᱮᱸ? ᱦᱚᱸ, ᱦᱚᱸ᱾ ᱟᱫᱚ ᱱᱩᱭ ᱫᱚ ᱚᱱᱟ ᱦᱟᱺᱰᱤ ᱵᱟᱠᱚ ᱵᱚᱸᱜᱟᱭᱟ, ᱱᱚᱜᱼᱚ ᱱᱟ ᱠᱚ ᱥᱚᱢᱟᱡᱽ ᱨᱮ ᱥᱳ ᱵᱟᱲᱟᱭᱮᱫᱟ᱾ ᱚᱱᱟ ᱠᱚᱫᱚ ᱡᱟᱸᱜᱤᱭᱟᱹ ᱩᱫᱩᱜ ᱥᱚᱢᱟᱱ ᱠᱟᱛᱷᱟ ᱵᱟᱭ ᱞᱟᱹᱭᱫᱟ? ᱦᱮᱸ? ᱚᱱᱟ ᱵᱷᱤᱛᱤᱨ ᱨᱮᱱᱟᱜ ᱡᱤᱱᱤᱥ ᱟᱢ ᱫᱚ ᱚᱠᱟᱴᱟᱜ ᱵᱷᱟᱜᱮ ᱡᱤᱱᱤᱥ ᱵᱟᱝ, ᱚᱠᱟᱴᱟᱜ ᱦᱟᱱᱮ ᱚᱱᱟᱛᱮ ᱟᱵᱚᱱᱟᱜ ᱵᱚᱫᱱᱟᱢᱚᱜ, ᱚᱱᱟ ᱜᱮᱢ ᱪᱮᱥᱴᱟᱭᱮᱫ᱾ ᱦᱮᱸ, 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 ᱦᱮᱸ᱾ ᱦᱮᱸ᱾ ᱟᱫᱚ ᱚᱱᱟᱛᱮ ᱟᱹᱞᱤᱧ ᱵᱟᱹᱞᱤᱧ ᱥᱚᱢᱚᱨᱛᱷᱚᱱᱟᱜ ᱠᱟᱱ ᱛᱟᱭᱟ ᱚᱱᱟ ᱟᱨᱠᱤ᱾ ᱟᱫᱚ ᱤᱧ ᱫᱚ ᱚᱱᱟ ᱞᱮᱠᱟᱛᱤᱧ ᱢᱮᱱᱫᱟ, ᱡᱟᱦᱟᱸ ᱴᱷᱮᱡ ᱡᱟᱦᱟᱸ ᱞᱮᱠᱟ ᱠᱟᱱ ᱛᱟᱵᱚᱱᱟ, ᱵᱷᱤᱛᱨᱤ ᱨᱮᱱᱟᱜ ᱠᱚᱫᱚ ᱚᱱᱟ ᱫᱚ ᱛᱟᱦᱮᱸ ᱦᱚᱪᱚ, ᱦᱮᱸ ᱥᱮ? ᱦᱚᱸ᱾ ᱟᱵᱚ ᱥᱟᱱᱛᱟᱲᱟᱜ ᱥᱟᱹᱨᱤ ᱫᱷᱚᱨᱚᱢ ᱫᱮᱵᱚᱱ ᱠᱳᱰᱟ᱾ ᱦᱮᱸ᱾ ᱦᱮᱸ᱾ ᱟᱫᱚ ᱱᱤᱛᱚᱜ ᱫᱚ ᱤᱧ ᱦᱚᱸ ᱢᱟᱱᱮ ᱟᱹᱰᱤ ᱫᱤᱱ ᱡᱚᱛᱚ ᱦᱚᱲ ᱛᱩᱞᱩᱡ ᱜᱤᱧ ᱫᱩᱲᱩᱵ ᱛᱤᱸᱜᱩ ᱟᱠᱟᱱᱟ ᱥᱮ, ᱩᱱᱤ ᱦᱚᱸ ᱫᱚᱢᱮ ᱪᱤᱴᱷᱤ ᱵᱷᱮᱡᱟ ᱟᱹᱧ ᱠᱟᱱ ᱛᱟᱦᱮᱱᱟ, ᱥᱟᱞᱠᱷᱟᱱ ᱵᱟᱹᱵᱩ ᱦᱚᱸ, ᱵᱩᱡᱽ ᱫᱟᱢ? ᱦᱮᱸ᱾ ᱚᱱᱟ ᱥᱟᱱᱛᱟᱞᱤ ᱵᱷᱟᱥᱟ ᱢᱳᱨᱪᱟ ᱠᱷᱚᱡ, ᱵᱩᱡᱽ ᱫᱟᱢ? ᱦᱮᱸ, ᱦᱮᱸ᱾ ᱟᱫᱚ ᱛᱟᱦᱚᱞᱮ ᱩᱱ ᱥᱚᱢᱚᱭ ᱫᱚ ᱥᱟᱱᱛᱟᱞ ᱵᱷᱟᱥᱟ ᱢᱟᱱᱮ ᱡᱟᱹᱛᱤ ᱫᱷᱚᱨᱚᱢ ᱞᱮᱠᱟ ᱠᱟᱛᱮ ᱫᱚ ᱴᱷᱤᱠ ᱜᱤᱧ ᱵᱩᱡᱮᱫ ᱛᱟᱦᱮᱱᱟ᱾ ᱡᱚᱠᱷᱚᱱ ᱜᱮ ᱚᱱᱟ ᱟᱹᱫᱤᱵᱟᱹᱥᱤ ᱧᱩᱛᱩᱢ ᱠᱟᱛᱮ ᱦᱟᱱᱮ ᱮᱴᱟᱜ ᱫᱷᱚᱨᱚᱢᱮ ᱞᱟᱹᱭ ᱠᱮᱫᱟ, ᱦᱮᱸ, ᱟᱫᱚ ᱤᱧ ᱫᱚ ᱩᱱ ᱠᱷᱚᱡ ᱜᱮ ᱟᱫᱚ ᱤᱧ ᱫᱚᱧ ᱢᱚᱪᱟ ᱫᱚᱧ ᱜᱚᱛᱮ ᱠᱮᱫᱟ ᱤᱧ ᱦᱚᱸ᱾ ᱦᱮᱸ᱾ ᱦᱮᱸ, ᱦᱮᱸ᱾ ᱠᱟᱨᱚᱱ ᱢᱤᱫᱴᱟᱝ ᱜᱮ ᱜᱚᱨᱚᱵᱽ ᱨᱮᱱᱟᱜ ᱠᱟᱛᱷᱟ ᱫᱚ, 2003 ᱥᱟᱞ 22 ᱰᱤᱥᱮᱢᱵᱚᱨ ᱫᱚ ᱥᱟᱱᱛᱟᱲ ᱵᱷᱟᱥᱟ ᱜᱮ ᱥᱮᱞᱮᱫ ᱟᱠᱟᱱ ᱛᱟᱵᱚᱱᱟ᱾ ᱛᱚ ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ ᱵᱚᱱ ᱠᱷᱚᱡᱚᱜᱼᱟ᱾ ᱦᱮᱸ? ᱚᱱᱟ ᱥᱟᱱᱛᱟᱲ ᱵᱷᱟᱥᱟ ᱡᱚᱠᱷᱚᱱ ᱥᱮᱞᱮᱫ ᱟᱠᱟᱱᱟ, ᱟᱵᱚ ᱠᱚᱢ ᱥᱟᱱᱛᱟᱲ ᱛᱟᱦᱮᱱ ᱛᱩᱞᱩᱡ ᱨᱮᱦᱚᱸ, ᱛᱟᱦᱚᱞᱮ ᱱᱤᱥᱪᱚᱭ ᱟᱵᱚᱱᱟᱜ ᱥᱟᱱᱛᱟᱲ ᱫᱚ ᱢᱤᱫ ᱫᱤᱱ ᱫᱚ ᱥᱮᱞᱮᱫᱚᱜ ᱜᱮᱭᱟ᱾ ᱥᱮᱞᱮᱫ ᱢᱟᱱᱮ ᱮᱠᱫᱚᱢ ᱱᱤᱛᱚᱜ ᱟᱞᱚ ᱠᱚ ᱵᱩᱡᱽ ᱦᱚᱪᱚ ᱥᱮ, ᱚᱱᱮ ᱵᱟᱹᱧ ᱢᱮᱱᱫᱟ ᱥᱮ, ᱢᱟᱱᱮ ᱡᱚᱛᱚ ᱦᱚᱲ ᱟᱵᱚ ᱡᱷᱚᱛᱚ ᱥᱟᱱᱛᱟᱲ ᱫᱚ, ᱟᱵᱚ ᱫᱚ ᱡᱟᱦᱟᱸᱭ ᱥᱟᱹᱨᱤ ᱫᱷᱚᱨᱚᱢ ᱠᱟᱱᱟ ᱵᱚ, ᱟᱵᱚ ᱫᱚ ᱢᱤᱫᱴᱟᱝ ᱜᱮᱵᱚᱱ ᱠᱷᱚᱡᱟ᱾ ᱮᱴᱟᱜ ᱟᱹᱫᱤᱵᱟᱹᱥᱤ ᱪᱮᱫ ᱠᱚ ᱠᱷᱚᱡ ᱠᱮᱫᱟ ᱵᱟᱠᱚ ᱠᱷᱚᱡᱟ, ᱟᱞᱮ ᱟᱹᱫᱤᱵᱟᱹᱥᱤ ᱞᱟᱹᱜᱤᱫ ᱫᱚ ᱵᱟᱝᱟ, ᱟᱞᱮ ᱫᱚ ᱥᱤᱨᱮᱯ ᱥᱟᱱᱛᱟᱲ᱾ ᱦᱮᱸ, ᱟᱞᱮ ᱫᱚ ᱥᱮᱨᱮᱯ ᱥᱟᱱᱛᱟᱲ ᱞᱟᱹᱜᱤᱫ ᱞᱮ ᱠᱷᱚᱡᱚᱜᱼᱟ ᱥᱟᱹᱨᱤ ᱫᱷᱚᱨᱚᱢ, ᱠᱟᱨᱚᱱ ᱵᱷᱟᱥᱟ ᱞᱮ ᱧᱟᱢ ᱠᱟᱫᱟ ᱥᱟᱱᱛᱟᱲ ᱵᱷᱟᱥᱟ, 2322 ᱥᱟᱱᱛᱟᱲᱤ ᱵᱷᱟᱥᱟ᱾ ᱮᱠᱷᱚᱱ ᱮᱴᱟᱜ ᱟᱹᱫᱤᱵᱟᱹᱥᱤ ᱫᱷᱚᱨᱚᱢ ᱠᱚ ᱠᱷᱚᱡᱚᱜ ᱠᱟᱱᱟ, ᱟᱜᱮ ᱵᱷᱟᱥᱟ ᱠᱚ ᱠᱳᱰ ᱞᱮᱛᱟ ᱠᱚ ᱢᱟ ᱠᱚ, ᱤᱭᱟᱹ ᱛᱟᱠᱚ ᱢᱟ, ᱚᱥᱴᱚᱢ ᱛᱚᱯᱚᱥᱤᱞᱤ ᱠᱚ ᱵᱷᱩᱠᱛᱚ ᱞᱮᱛᱟ ᱠᱚ ᱢᱟ, ᱛᱟᱨᱯᱚᱨᱮ ᱫᱷᱚᱨᱚᱢ ᱠᱚ ᱠᱷᱚᱡᱚᱜᱼᱟ ᱥᱮ ᱵᱷᱟᱥᱟ ᱠᱚ ᱠᱷᱚᱡᱚᱜᱼᱟ, ᱚᱱᱟ ᱫᱚ ᱟᱠᱚᱣᱟᱜ ᱵᱮᱯᱟᱨ᱾ ᱦᱮᱸ᱾ ᱟᱞᱮᱭᱟᱜ ᱫᱷᱚᱨᱚᱢ ᱫᱚ ᱦᱩᱭᱩᱜ, ᱡᱷᱚᱛᱚ ᱟᱞᱮᱭᱟᱜ ᱫᱷᱚᱨᱚᱢ ᱫᱚ ᱦᱩᱭᱩᱜ ᱠᱟᱱᱟ ᱡᱮᱢᱚᱱ ᱥᱟᱹᱨᱤ ᱫᱷᱚᱨᱚᱢ᱾ ᱟᱞᱮ ᱨᱮᱱ ᱵᱚᱸᱜᱟ ᱵᱩᱨᱩ ᱫᱚ ᱱᱩᱠᱩ ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱡᱟᱦᱮᱨ ᱟᱭᱳ᱾ ᱱᱩᱠᱩ ᱠᱚ ᱠᱟᱱ ᱛᱟᱞᱮᱭᱟ ᱵᱚᱸᱜᱟ ᱵᱩᱨᱩ᱾ ᱦᱮᱸ, ᱦᱮᱸ᱾ ᱵᱮᱥ᱾ ᱟᱨ ᱟᱞᱮᱭᱟᱜ ᱮᱱᱮᱡ ᱥᱮᱨᱮᱧ ᱠᱟᱞᱪᱟᱨ ᱫᱚ ᱱᱚᱝᱠᱟ, ᱦᱮᱸ᱾ ᱦᱮᱸ, ᱦᱮᱸ᱾ ᱟᱨᱠᱤ ᱟᱞᱮ ᱚᱱᱟ ᱟᱞᱮ ᱡᱟᱛᱮ ᱫᱷᱚᱨᱚᱢ ᱠᱳᱰ ᱞᱮ ᱧᱟᱢ ᱢᱟ ᱟᱨᱠᱤ᱾ ᱚ, ᱮᱱ ᱟᱸᱡᱚᱢ ᱞᱮᱫ ᱛᱤᱧᱟᱹ, ᱩᱱᱤ SNRC ᱟᱜ ᱛᱩᱞᱩᱡ ᱤᱧ ᱜᱟᱞᱢᱟᱨᱟᱣ ᱟᱠᱟᱫ? ᱦᱳᱭ, ᱩᱱᱤ ᱫᱚ ᱡᱩᱠᱛᱤ ᱨᱮᱫᱚ ᱵᱟᱭ ᱦᱤᱡᱩᱜ ᱠᱟᱱᱟ, ᱠᱷᱟᱹᱞᱤ ᱞᱟᱹᱭᱫᱟ ᱟᱹᱫᱤᱵᱟᱹᱥᱤ, ᱟᱹᱫᱤᱵᱟᱹᱥᱤ ᱠᱟᱱᱟᱭ᱾ ᱦᱮᱸ, ᱟᱨ ᱚᱱᱟ ᱤᱥᱠᱩᱞᱮ ᱵᱩᱡᱷᱟᱹᱣᱤᱧ ᱠᱟᱱᱟ᱾ ᱟᱫᱚ ᱚᱱᱮ ᱢᱮᱱᱫᱟ, ᱟᱨ ᱤᱧᱤᱧ ᱞᱟᱹᱭ ᱟᱫᱮᱭᱟ, ᱥᱟᱱᱛᱟᱲᱟᱜ ᱩᱯᱨᱩᱢ ᱡᱮᱢᱚᱱ ᱦᱩᱭᱩᱜ ᱠᱟᱱᱟ, 2322 ᱨᱮ ᱥᱟᱱᱛᱟᱲ ᱵᱷᱟᱥᱟ ᱵᱚᱱ ᱧᱟᱢ ᱠᱮᱫᱟ᱾ ᱟᱨ ᱢᱮᱱᱫᱟ, ᱪᱮᱫ ᱪᱮᱫ ᱩᱯᱨᱩᱢ? ᱮᱨᱯᱚᱨ ᱥᱮ ᱞᱟᱜᱽᱬᱮᱧ ᱨᱩ ᱟᱫᱮᱭᱟ, ᱦᱮᱸ ᱥᱮ? ᱦᱮᱸ, ᱦᱮᱸ᱾ ᱟᱫᱚ ᱚᱱᱮ, ᱟᱫᱚ ᱩᱱᱠᱤᱱ ᱢᱟᱱᱮ ᱠᱩᱱᱫᱩᱨᱟᱢ ᱛᱮ ᱴᱷᱮᱞᱟᱣ ᱠᱟᱛᱮ ᱤᱧ ᱠᱤᱱ ᱵᱩᱡᱷᱟᱹᱣᱤᱧ ᱠᱟᱱᱟ᱾ ᱟᱫᱚ ᱮᱱᱠᱷᱟᱱ ᱫᱚ ᱤᱧ ᱫᱚ ᱟᱫᱚ ᱯᱩᱨᱟᱹ ᱛᱩᱢᱫᱟᱹᱜ ᱴᱟᱢᱟᱠ ᱨᱩᱨᱩᱧ ᱫᱷᱩᱨᱟᱹᱣ ᱮᱱᱟ᱾ ᱥᱟᱱᱛᱟᱲᱟᱜ ᱩᱯᱨᱩᱢ᱾ ᱟᱫᱚ ᱪᱮᱫ ᱮᱢ ᱵᱩᱡᱷᱟᱹᱣᱮᱭᱟ ᱩᱱᱤ ᱫᱚ? ᱦᱮᱸ? ᱟᱭᱟᱜ ᱜᱮ ᱟᱸᱡᱚᱢ ᱛᱟᱭ ᱢᱮ᱾ ᱟᱫᱚ ᱟᱢᱟᱜ ᱫᱚ ᱪᱮᱫᱟᱜ ᱤᱧ ᱟᱸᱡᱚᱢᱟ? ᱟᱢ ᱫᱚ ᱤᱭᱩᱴᱤᱭᱩᱵᱟᱨ ᱠᱟᱱᱟᱢ, ᱤᱧ ᱪᱮᱫ ᱤᱧ ᱞᱟᱹᱭ ᱠᱟᱱᱟ ᱚᱱᱟ ᱟᱢ ᱫᱚ ᱨᱮᱠᱚᱨᱰ ᱠᱟᱛᱮ ᱟᱲᱟᱜ ᱨᱮᱱᱟᱜ ᱠᱟᱛᱷᱟ᱾ ᱟᱢ ᱡᱮᱨᱟ ᱨᱮᱱ ᱫᱚ ᱵᱟᱝ ᱠᱟᱱᱟᱢ ᱤᱭᱩᱴᱤᱭᱩᱵᱟᱨ ᱫᱚ, ᱦᱮᱸ ᱥᱮ? ᱟᱢ, ᱤᱧ ᱫᱚ ᱡᱟᱦᱟᱸ ᱴᱩᱠᱩ ᱡᱩᱠᱛᱤ, ᱤᱧ ᱫᱚ ᱟᱹᱫᱤᱵᱟᱹᱥᱤ ᱠᱟᱛᱷᱟ ᱜᱮ ᱵᱟᱹᱧ ᱞᱟᱹᱭ ᱞᱟᱹᱜᱤᱫ᱾ ᱪᱮᱫᱟᱜ ᱤᱧ ᱫᱚ ᱟᱹᱫᱤᱵᱟᱹᱥᱤ ᱫᱚᱧ ᱵᱟᱝ ᱠᱟᱱᱟ? ᱪᱮᱫᱟᱜ ᱤᱧ ᱞᱟᱹᱭᱟ? ᱦᱮᱸ? ᱤᱧ ᱵᱟᱨ ᱵᱟᱨᱤᱧ ᱞᱟᱹᱭᱟᱢ ᱠᱟᱱᱟ ᱡᱮ ᱤᱧ ᱟᱹᱫᱤᱵᱟᱹᱥᱤ ᱨᱮᱱᱟᱜ ᱫᱚ ᱡᱟᱦᱟᱸᱭ ᱠᱟᱱᱟ ᱠᱚ, ᱟᱹᱫᱤᱵᱟᱹᱥᱤ ᱞᱮᱠᱟ ᱠᱟᱛᱮ ᱠᱚ ᱜᱚᱨᱚᱵᱟ, ᱩᱱᱠᱩ ᱠᱩᱞᱤ ᱠᱚᱢ᱾ ᱤᱧ ᱫᱚ ᱟᱹᱫᱤᱵᱟᱹᱥᱤ ᱫᱚᱧ ᱵᱟᱝ ᱠᱟᱱᱟ᱾ ᱮᱨᱯᱚᱨ ᱤᱧ ᱠᱟᱱᱟ, ᱤᱧ ᱫᱚ ᱤᱧᱟᱹᱜ ᱠᱟᱛᱷᱟ ᱫᱚᱧ ᱞᱟᱹᱭ ᱩᱛᱟᱹᱨᱟᱢ ᱠᱟᱱᱟ, ᱤᱧ ᱵᱟᱝ ᱠᱟᱹᱱᱟᱹᱧ, ᱚᱱᱟᱧ ᱞᱟᱹᱭᱟᱢ ᱠᱟᱱᱟ, ᱤᱧ ᱫᱚ ᱥᱟᱹᱨᱤᱜᱮ ᱟᱹᱫᱤᱵᱟᱹᱥᱤ ᱵᱟᱝ ᱠᱟᱹᱱᱟᱹᱧ᱾ ᱦᱮᱸ? ᱮᱨᱯᱚᱨᱮᱢ ᱪᱮᱫᱟᱹᱧ ᱠᱟᱱ ᱜᱮᱭᱟ, ᱟᱨᱚ ᱱᱚᱛᱮ ᱢᱤᱛᱟᱹᱧ ᱠᱟᱱᱟ ᱥᱟᱱᱛᱟᱲᱟᱜ ᱩᱯᱨᱩᱢ᱾ ᱟᱫᱚ ᱮᱱᱠᱷᱟᱱ ᱫᱚ ᱥᱚᱠᱛᱚ ᱟᱫᱚᱧ ᱟᱨᱚ ᱛᱩᱢᱫᱟᱹᱜ ᱴᱟᱢᱟᱠ ᱤᱧ ᱴᱷᱚᱠᱟᱣ ᱟᱫᱮᱭᱟ ᱟᱨᱤᱧ ᱵᱷᱮᱱ ᱵᱷᱮᱱᱟᱣ ᱠᱮᱫᱮᱭᱟ᱾ ᱟᱨ ᱚᱱᱟ ᱤᱭᱟᱹ ᱠᱚ ᱟᱫᱚᱭ ᱢᱮᱱᱫᱟ, ᱱᱩᱭ ᱫᱚ ᱤᱭᱟᱹ ᱵᱟᱭ ᱵᱩᱡᱟ, ᱯᱟᱜᱚᱞ ᱜᱮᱭᱟᱭ᱾ ᱦᱮᱸ, ᱚᱱᱟ ᱤᱭᱩᱴᱩᱵᱽ ᱠᱚᱨᱮ ᱠᱚ ᱠᱚᱢᱮᱱᱴ ᱵᱟᱲᱟᱭᱟᱹᱧ ᱠᱟᱱᱟ᱾ ᱟᱫᱚ ᱤᱧ ᱫᱚ ᱠᱚᱢᱮᱱᱴ ᱠᱟᱛᱮ ᱫᱚ ᱤᱧ ᱫᱚ ᱵᱟᱯᱮ ᱠᱷᱮᱪᱚ ᱵᱩᱪᱟᱹᱣ ᱫᱟᱲᱮᱧᱟ᱾ ᱠᱚᱛᱚ ᱱᱚᱝᱠᱟᱱ ᱟᱯᱮ ᱞᱮᱠᱟᱱ ᱤᱭᱩᱴᱩᱵᱟᱨ ᱥᱮ ᱤᱭᱟᱹᱧ ᱯᱟᱜᱚᱞᱤᱧ ᱧᱮᱞ ᱟᱠᱟᱫ ᱠᱚᱣᱟ᱾ ᱦᱮᱸ᱾ ᱥᱟᱱᱛᱟᱲ ᱠᱚ ᱩᱱᱠᱩ ᱫᱚ ᱵᱟᱢ ᱢᱮᱛᱟ ᱠᱚ ᱠᱟᱱᱟ, ᱟᱢ ᱫᱚ ᱥᱟᱱᱛᱟᱲᱟᱜ ᱫᱷᱚᱨᱚᱢ ᱵᱟᱧᱪᱟᱣ, ᱥᱟᱱᱛᱟᱲᱟᱜ ᱠᱟᱞᱪᱟᱨ ᱵᱟᱧᱪᱟᱣ ᱥᱟᱱᱟᱭᱮᱫ ᱢᱮᱭᱟ ᱥᱮ ᱟᱢ ᱫᱚ ST ᱠᱳᱴᱟᱜᱚᱨᱤ ᱵᱟᱧᱪᱟᱣ ᱥᱟᱱᱟᱭᱮᱫ ᱢᱮᱭᱟ? ᱦᱮᱸ, ᱟᱫᱚ ᱛᱟᱦᱞᱮ ᱚᱱᱟ ᱠᱚ ᱟᱨᱚᱧ ᱢᱮᱱᱟ ᱢᱮᱱᱛᱮ, ᱟᱫᱚᱧ ᱢᱮᱱᱫᱟ, ᱱᱩᱠᱩ ᱵᱟᱝ ᱵᱩᱡᱽ ᱦᱚᱲ ᱛᱩᱞᱩᱡ ᱫᱚ, ᱢᱟᱱᱮ ᱪᱮᱫ ᱞᱮᱠᱟ, ᱱᱚᱜᱼᱚᱭ ᱧᱮᱞ ᱢᱮ, ᱤᱭᱩᱴᱩᱵᱽ ᱫᱚ ᱡᱚᱛᱚ ᱜᱮ ᱤᱭᱩᱴᱩᱵᱽ ᱠᱟᱱᱟ, ᱦᱮᱸ ᱥᱮ? ᱦᱮᱸ? ᱢᱟᱱᱮ ᱢᱤᱫᱴᱤᱡ ᱠᱟᱛᱷᱟ ᱛᱮ ᱤᱭᱩᱴᱩᱵᱽ᱾ ᱢᱮᱱᱠᱷᱟᱱ ᱟᱡ ᱫᱚ ᱤᱭᱩᱴᱩᱵᱽ ᱟᱱᱰᱟᱨ ᱨᱮᱜᱮ ᱛᱚ ᱟᱞᱟᱫᱟ SNRC ᱫᱚᱭ ᱠᱷᱩᱞᱟᱹᱣ ᱠᱟᱜᱼᱟ, ᱦᱮᱸ? ᱦᱮᱸ, ᱦᱮᱸ᱾ ᱛᱟᱦᱞᱮ ᱟᱢ ᱫᱚ ᱪᱮᱫᱟᱜ ᱟᱨᱚ ᱟᱞᱟᱫᱟ ᱥᱟᱱᱛᱟᱞᱤ ᱱᱤᱭᱩᱡᱽ ᱟᱨ ᱨᱤᱥᱟᱨᱪ ᱥᱮᱱᱴᱟᱨ ᱟᱞᱟᱫᱟ ᱪᱮᱫᱟᱜ ᱮᱢ ᱧᱩᱛᱩᱢ ᱫᱟ? ᱟᱞᱮ ᱚᱠᱚᱭ ᱫᱚ ᱴᱤᱵᱷᱤ ᱫᱤᱥᱚᱢᱮ ᱧᱩᱛᱩᱢᱟᱜ ᱠᱟᱱᱟ, ᱚᱠᱚᱭ ᱫᱚ ᱴᱨᱟᱭᱤᱵᱽ ᱴᱤᱵᱷᱤ ᱧᱩᱛᱩᱢᱟᱜ ᱠᱟᱱᱟ, ᱦᱮᱸ? ᱦᱮᱸ, ᱦᱮᱸ᱾ ᱛᱟᱦᱞᱮ ᱤᱭᱩᱴᱩᱵᱽ ᱧᱩᱛᱩᱢ ᱛᱮᱜᱮ ᱛᱚ ᱡᱚᱛᱚ ᱤᱭᱩᱴᱩᱵᱟᱨ ᱵᱚᱱ ᱠᱷᱩᱞᱟᱹᱣ ᱠᱮᱜᱼᱟ᱾ ᱤᱧ ᱡᱮᱢᱚᱱ ᱥᱟᱹᱨᱤ ᱫᱷᱚᱨᱚᱢ ᱥᱟᱹᱨᱤ ᱠᱷᱚᱵᱚᱨᱤᱧ ᱧᱩᱛᱩᱢ ᱟᱠᱟᱫᱼᱟ, ᱦᱮᱸ? ᱦᱮᱸ, ᱦᱮᱸ᱾ ᱟᱫᱚ ᱟᱢᱟᱜ ᱩᱯᱨᱩᱢ ᱫᱚ ᱟᱢ ᱴᱷᱮᱱ ᱠᱷᱚᱱ ᱜᱮᱛᱚ ᱯᱟᱥᱱᱟᱜᱼᱟ ᱥᱮ, ᱦᱮᱸ? ᱦᱮᱸ᱾ ᱱᱤᱛᱚᱜ ᱟᱵᱚ ᱡᱮ ᱫᱷᱚᱨᱚᱢ ᱠᱳᱰ ᱵᱚᱱ ᱠᱷᱚᱡᱚᱜ ᱠᱟᱱᱟ, ᱚᱱᱟ ᱫᱚ ᱪᱮᱫ ᱠᱷᱟᱹᱛᱤᱨ? ST code ᱵᱟᱧᱪᱟᱣ ᱠᱷᱟᱹᱛᱤᱨ ᱥᱮ ᱟᱵᱚ ᱫᱚ ᱟᱵᱚᱱᱟᱜ ᱩᱯᱨᱩᱢ ᱵᱟᱧᱪᱟᱣ ᱠᱷᱟᱹᱛᱤᱨ? ᱟᱫᱚ ᱩᱱᱠᱩ ᱫᱚ ᱚᱱᱟ ST ᱠᱚ ᱢᱟᱱᱮ ᱪᱮᱫ ᱤᱧ ᱢᱮᱱᱟ, ST reservation ᱵᱟᱧᱪᱟᱣ ᱠᱷᱟᱹᱛᱤᱨ ᱫᱷᱚᱨᱚᱢ ᱠᱚ ᱠᱷᱚᱡᱚᱜ ᱠᱟᱱᱟ᱾ ᱤᱧ ᱫᱩᱧ ᱢᱮᱱᱫᱟ ᱚᱱᱟ ᱫᱚ ᱵᱟᱝ ᱵᱟᱧᱪᱟᱜ ᱟᱨ ᱵᱟᱝ ᱵᱟᱧᱪᱟᱜ᱾ ST ᱵᱟᱧᱪᱟᱣ ᱵᱤᱫᱟᱹᱞ ᱛᱮᱠᱷᱟᱱ ᱫᱚ ᱟᱢ ᱫᱚ ᱠᱮᱥᱴᱟᱨ ᱨᱮᱢ ᱛᱟᱦᱮᱱ ᱨᱮᱦᱚᱸ ᱟᱢᱟᱜ ST ᱫᱚ ᱵᱟᱧᱪᱟᱣ ᱛᱟᱦᱮᱱᱟ᱾ ᱦᱮᱸ, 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 ᱦᱮᱸ᱾ ᱡᱟᱦᱟᱸᱭ ᱠᱚ ᱠᱮᱥᱴᱟᱱ ᱟᱠᱟᱱᱟ, ᱛᱟᱦᱞᱮ ᱩᱱᱠᱩ ᱫᱚ ST ᱫᱚ ᱵᱟᱠᱚ ᱞᱮᱠᱷᱟᱜᱼᱟ᱾ ᱯᱩᱨᱟᱹ ᱞᱮᱠᱷᱟᱜ ᱠᱟᱱ ᱛᱚ, ᱟᱞᱮ ᱱᱚᱣᱟ ᱠᱚᱨᱮ MLA MP ᱠᱚ ᱛᱤᱸᱜᱩᱱ ᱠᱟᱱ ᱛᱚ ᱯᱩᱨᱟᱹ ᱠᱚ ᱢᱟᱨᱟᱣ ᱮᱫᱟ᱾ ᱦᱮᱸ᱾ ᱛᱟᱦᱞᱮ ᱟᱢ ᱫᱚ ᱟᱨᱚ ᱪᱮᱫ ᱞᱟᱹᱜᱤᱫ ST ᱵᱟᱧᱪᱟᱣ ᱞᱟᱹᱜᱤᱫ ᱢᱟ ᱫᱷᱚᱨᱚᱢ ᱨᱮᱱᱟᱜ ᱠᱟᱛᱷᱟ ᱜᱮ ᱵᱟᱝ ᱦᱤᱡᱩᱜᱼᱟ᱾ ᱵᱟᱝ᱾ ᱦᱮᱸ, ST ᱞᱟᱹᱜᱤᱫ ᱡᱩᱫᱤ ᱫᱷᱚᱨᱚᱢ ᱨᱮᱱᱟᱜ ᱠᱟᱛᱷᱟ ᱦᱤᱡᱩᱜᱼᱟ, ᱛᱟᱦᱞᱮ ᱠᱷᱨᱤᱥᱴᱟᱱ ᱦᱚᱲ ᱠᱚ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱫᱚ ᱮᱴᱟᱜ ᱫᱷᱚᱨᱚᱢ ᱢᱮᱱᱟᱜ ᱟᱠᱟᱫ ᱠᱚᱣᱟ, ᱛᱟᱦᱞᱮ ᱩᱱᱠᱩ ᱢᱟ ST ᱢᱟᱠᱚ ᱠᱟᱱ ᱜᱮᱭᱟ ᱛᱚ᱾ ᱱᱚᱜᱼᱚᱭ ᱱᱚᱰᱮ ᱟᱞᱮᱨᱮᱱ ᱦᱟᱱᱮ CPM ᱟᱢᱚᱞ ᱨᱮ ᱩᱯᱮᱱ ᱦᱟᱸᱥᱫᱟ, ᱦᱮᱸ, ᱠᱷᱨᱤᱥᱴᱟᱱ ᱠᱟᱠᱩ ᱦᱚᱲᱮ ᱛᱟᱦᱮᱸ ᱞᱮᱱᱟ᱾ ᱦᱮᱸ᱾ ᱚᱱᱟ ST ᱞᱮᱠᱟᱛᱮ ᱩᱱᱤ MLA ᱞᱮᱱᱟ᱾ ᱦᱮᱸ? ᱦᱮᱸ᱾ ᱟᱨ ᱱᱚᱜᱼᱚᱭ ᱛᱚ ᱡᱚᱛᱚ ᱜᱮᱛᱚ ᱱᱚᱰᱮ ᱟᱞᱮ ᱚᱱᱟ ᱢᱟᱠᱚᱯᱟᱞᱮ ᱠᱚᱨᱮᱱ ᱡᱚᱛᱚ ᱱᱩᱠᱩ ᱥᱟᱱᱛᱟᱲ ᱜᱮ ᱠᱷᱨᱤᱥᱴᱟᱱ ᱥᱟᱱᱛᱟᱲ ᱵᱚᱭᱦᱟ ᱢᱮᱱᱟᱜ ᱠᱚᱣᱟ, ᱡᱚᱛᱚ ᱛᱚ ST certificate ᱢᱮᱱᱟᱜ ᱛᱟᱠᱚᱣᱟ, ᱯᱩᱨᱟᱹ ᱥᱩᱡᱳᱜᱽ ᱥᱩᱵᱤᱫᱷᱟ ᱠᱚ ᱢᱟᱨᱟᱣ ᱮᱫᱟ᱾ ᱦᱮᱸ? ᱛᱟᱦᱞᱮ ᱠᱤ ᱱᱩᱠᱩ ᱠᱤ ᱟᱨᱚ ᱟᱠᱚᱣᱟᱜ ST ᱤᱭᱟᱹ ᱵᱟᱧᱪᱟᱣ ᱞᱟᱹᱜᱤᱫ ᱟᱠᱚ ᱠᱤ ᱟᱨᱚ ᱮᱴᱟᱜ ᱫᱷᱚᱨᱚᱢ ᱠᱳᱰ ᱠᱚ ᱠᱷᱚᱡᱚᱜᱼᱟ? ᱟᱫᱚ ᱱᱩᱠᱩ ᱫᱚ ᱩᱠᱩᱨ ᱠᱚ ᱠᱷᱚᱡᱚᱜ ᱠᱟᱱᱟ ᱤᱭᱟᱹ ᱫᱚ, ᱢᱟᱱᱮ ᱤᱭᱟᱹ ST, ᱪᱮᱫ ᱤᱧ ᱢᱮᱱᱟ, ST, ᱢᱟᱱᱮ ST ᱨᱮᱱᱟᱜ ᱫᱮᱱ ᱟᱵᱚ ᱟᱨᱚ ᱟᱞᱟᱫᱟ ᱫᱷᱚᱨᱚᱢ ᱠᱳᱰ ᱵᱚᱱ ᱠᱷᱚᱡᱚᱜᱼᱟ, ᱩᱱᱠᱩ ᱢᱟ ᱫᱷᱚᱨᱚᱢ ᱠᱚ ᱯᱟᱞᱚᱱᱮᱫ᱾ ᱛᱟᱦᱞᱮ ᱟᱢ ᱫᱚ ᱮᱴᱟᱜ ᱫᱷᱚᱨᱚᱢ ᱨᱮ ᱛᱟᱦᱮᱱ ᱨᱮᱦᱚᱸ ᱟᱨ ᱡᱟᱦᱟᱸ ᱫᱷᱚᱨᱚᱢ ᱛᱟᱦᱮᱱ ᱨᱮᱦᱚᱸ, ᱟᱢ ᱡᱟᱦᱟᱸᱭ ST ᱠᱟᱱᱟᱢ, ᱟᱢ ᱫᱚ ST ᱨᱮᱜᱮᱢ ᱛᱟᱦᱮᱱᱟ᱾ ᱟᱫᱚ ᱤᱧ ᱫᱚᱠᱚ ᱢᱤᱛᱟᱹᱧ ᱠᱟᱱᱟ, "ᱛᱟᱦᱞᱮ ST ᱤᱭᱟᱹ ᱥᱟᱨᱴᱤᱯᱷᱤᱠᱮᱴ ᱫᱚ ᱚᱲᱮᱡ ᱜᱤᱰᱤ ᱠᱟᱜ ᱢᱮ᱾" ᱟᱫᱚ ᱵᱚᱠᱟ ᱪᱳᱫᱟ, ᱟᱢᱟᱜ ᱠᱟᱛᱷᱟ ᱛᱮ ᱤᱧ ST ᱨᱮᱱᱟᱜ ᱢᱮᱱᱮ ᱯᱮ ᱵᱟᱲᱟᱭᱟ? ST ᱢᱟᱱᱮ ᱠᱳᱱᱳ ᱟᱹᱫᱤᱵᱟᱹᱥᱤ ᱠᱟᱱᱟ? ᱦᱮᱸ? ᱵᱟᱝ, ᱢᱮᱛᱟ ᱠᱚᱢ ᱱᱩᱠᱩ ᱤᱭᱟᱹ ᱡᱟᱦᱟᱸᱭ ᱠᱚ ᱮᱴᱟᱜ ᱠᱷᱨᱤᱥᱴᱟᱱ ᱫᱷᱚᱨᱢᱚ ᱢᱮᱱᱟᱜ ᱠᱟᱫᱟ, ᱩᱱᱠᱩ ST ᱢᱟᱥᱮ ᱢᱮᱛᱟ ᱠᱚᱯᱮ, ᱚᱲᱮᱡ ᱜᱤᱰᱤ ᱛᱟᱯᱮ᱾ ᱦᱮᱸ? ᱥᱟᱨᱱᱟ ᱫᱷᱚᱨᱚᱢ ᱵᱟᱝ ᱠᱟᱛᱮ, ᱥᱟᱹᱨᱤ ᱫᱷᱚᱨᱚᱢ ᱵᱟᱝ ᱠᱟᱛᱮ ᱡᱚᱠᱷᱚᱱ ᱠᱷᱨᱤᱥᱴᱟᱱᱚᱜ ᱠᱟᱱᱟ ᱯᱮ, ᱚᱲᱮᱡ ᱜᱤᱰᱤ ᱛᱮᱯᱮ, ᱢᱟᱥᱮ ᱟᱯᱮᱭᱟᱜ ᱦᱤᱢᱢᱚᱛ ᱢᱮᱱᱟᱜ ᱠᱷᱟᱱ ᱞᱟᱹᱭ ᱟᱠᱚ ᱯᱮ ᱩᱱᱠᱩ᱾ ᱩᱱᱠᱩ ᱵᱟᱠᱚ ᱢᱮᱱ ᱫᱟᱲᱮᱭᱟᱠᱚ ᱠᱟᱱᱟ, ᱪᱮᱴᱟᱜ ᱥᱟᱯᱷᱟ ᱠᱚᱣᱟ ᱠᱚ᱾ ᱚᱱᱟᱜᱮ᱾ ᱛᱟᱦᱞᱮ ᱩᱱᱤ ᱦᱚᱸᱛᱚ ᱥᱟᱱᱛᱟᱲ ᱠᱟᱱᱟ, ᱩᱱᱤ ᱦᱚᱸᱛᱚ ᱢᱤᱫᱴᱟᱝ ᱮᱴᱟᱜ ᱫᱷᱚᱨᱚᱢ ᱨᱮ ᱢᱟᱱᱮ ᱢᱮᱱᱟᱭᱟ, ᱮᱱᱛᱮ ᱨᱮᱦᱚᱸ ᱩᱱᱤ ᱧᱮᱞ ᱢᱮ ST category ᱵᱟᱧᱪᱟᱣ ᱢᱮᱱᱟᱜ ᱛᱟᱭᱟ᱾ ᱦᱮᱸ, ᱟᱨ ᱥᱩᱡᱳᱜᱽ ᱥᱩᱵᱤᱫᱷᱟ ᱦᱚᱸᱭ ᱧᱟᱢᱮᱫ ᱜᱮᱭᱟ᱾ ᱧᱟᱢ ᱮᱫᱟᱭ᱾ ᱛᱟᱦᱞᱮ ᱡᱮ ᱟᱢ ᱫᱚ ᱚᱱᱠᱟ ᱜᱮ, ᱟᱢ ᱫᱚ ᱡᱩᱫᱤ ᱮᱴᱟᱜ ᱫᱷᱚᱨᱚᱢ ᱛᱟᱦᱮᱱᱟ, ᱟᱢᱟᱜ ST ᱫᱚ ᱵᱟᱧᱪᱟᱜᱼᱟ, ᱠᱤᱱᱛᱩ ᱟᱵᱚ ᱫᱚ ᱚᱱᱟ ᱫᱚ ᱵᱟᱝᱟ᱾ ᱟᱵᱚ ᱫᱚ ᱪᱮᱫ ᱵᱟᱧᱪᱟᱣ ᱥᱟᱱᱟᱭᱮᱫ ᱵᱚᱱᱟ? ᱟᱵᱚᱱᱟᱜ ᱫᱚ ᱩᱯᱨᱩᱢ, ᱱᱤᱡᱮᱨᱟᱜ ᱡᱟᱹᱛᱤᱭᱟᱹᱨᱤ ᱩᱯᱨᱩᱢ, ᱡᱟᱹᱛᱤᱭᱟᱜ ᱩᱯᱨᱩᱢ᱾ ᱟᱫᱚ ᱜᱚᱢᱠᱮ, ᱱᱚᱛᱮ ᱨᱮᱞᱤᱧ ᱛᱟᱦᱮᱱᱟ ᱛᱚ, ᱟᱫᱚ ᱱᱩᱠᱩ ᱥᱟᱞᱟᱜ ᱠᱟᱹᱴᱤᱡ ᱢᱟᱡᱷᱮ ᱛᱮ ᱱᱩᱠᱩ ᱥᱟᱞᱟᱜ ᱦᱚᱸ ᱠᱟᱹᱴᱤᱡ ᱵᱚᱱᱫᱷᱩᱛᱛᱚ ᱦᱩᱭ ᱠᱟᱱᱟ, ᱛᱚᱨᱠᱟ ᱛᱚᱨᱠᱤ ᱦᱩᱭᱩᱜᱼᱟ᱾ ᱟᱯᱮ ᱫᱚ ᱪᱤᱞᱤ? ᱞᱟᱹᱭᱟᱭ, ᱟᱞᱮ ᱫᱚ ᱥᱟᱹᱨᱤ ᱫᱷᱚᱨᱚᱢ᱾ ᱱᱚᱣᱟ ᱢᱟ ᱵᱟᱞᱮ ᱟᱸᱡᱚᱢ ᱵᱟᱲᱟ ᱟᱠᱟᱫᱼᱟ᱾ ᱞᱟᱹᱭᱫᱟᱹᱧ, ᱱᱚᱣᱟ ᱫᱚ ᱟᱞᱮ ᱫᱚ ᱠᱷᱩᱵ ᱟᱹᱰᱤ ᱞᱟᱦᱟ ᱨᱮᱱ ᱦᱚᱲ ᱠᱟᱱᱟᱞᱮ, ᱦᱮᱸ᱾ ᱟᱠᱚ ᱱᱚᱛᱮ ᱦᱚᱸ ᱪᱤᱞᱤ ᱢᱤᱫᱴᱟᱝ ᱤᱭᱟᱹ ᱡᱟᱹᱛ ᱢᱮᱱᱟᱜ ᱠᱚᱣᱟ, ᱟᱹᱫᱤᱵᱟᱹᱥᱤ ᱠᱚ ᱢᱮᱛᱟ ᱠᱚᱣᱟ, ᱩᱱᱠᱩ ᱦᱚᱸ, ᱱᱩᱠᱩ ᱪᱮᱫ ᱢᱟᱞᱟᱭᱟᱱᱟ ᱥᱮ ᱪᱤᱞᱤ ᱢᱮᱱᱟᱜ ᱠᱚᱣᱟ ᱟᱨᱠᱤ, ᱦᱮᱸ᱾ ᱦᱮᱸ, ᱢᱮᱱᱟᱜ ᱠᱚᱣᱟ᱾ ST ᱢᱮᱱᱟᱜ ᱠᱚᱣᱟ, ᱛᱟᱢᱤᱞ ᱦᱚᱸ ST ᱢᱮᱱᱟᱜ ᱛᱟᱠᱚᱣᱟ᱾ ᱦᱮᱸ᱾ ᱵᱚᱞᱮ, ᱛᱟᱦᱞᱮ ᱟᱵᱚ ᱡᱮ ᱟᱹᱫᱤᱵᱟᱹᱥᱤ ᱠᱟᱱᱟ ᱵᱚᱱ, ᱟᱵᱚ ᱦᱚᱸ ᱟᱹᱫᱤᱵᱟᱹᱥᱤ, ᱛᱟᱦᱞᱮ ᱱᱚᱜᱼᱚᱭ ᱡᱮ ᱢᱤᱫᱴᱟᱝ ᱟᱞᱟᱫᱟ ᱫᱷᱚᱨᱚᱢ ᱵᱚᱱ ᱠᱷᱚᱡᱚᱜᱼᱟ᱾ ᱪᱮᱫ ᱫᱷᱚᱨᱚᱢ? ᱟᱞᱮ ᱢᱟ ᱠᱷᱨᱤᱥᱴᱟᱱ ᱞᱮ ᱯᱟᱞᱚᱱᱮᱜᱼᱟ, ᱚᱱᱠᱟᱭᱮᱫᱼᱟ ᱠᱚ, ᱵᱩᱡᱷᱟᱹᱣ ᱠᱮᱫᱟ, ᱠᱷᱨᱤᱥᱴᱟᱱ ᱟᱠᱟᱱᱟ ᱠᱚ ᱠᱤᱪᱷᱩ᱾ ᱦᱮᱸ᱾ ᱱᱩᱠᱩ ᱛᱟᱢᱤᱞ ᱦᱚᱸ ᱠᱷᱨᱤᱥᱴᱟᱱ ᱢᱮᱱᱟᱜ ᱠᱚᱣᱟ ᱵᱮᱥᱤᱨ ᱵᱷᱟᱜᱽ, ᱦᱮᱸ᱾ ᱦᱮᱸ᱾ ᱟᱫᱚ ᱟᱞᱮ ᱫᱚ ᱤᱭᱟᱹ ᱢᱮᱱᱟᱜ ᱞᱮᱭᱟ, ᱱᱚᱝᱠᱟ ᱱᱚᱝᱠᱟ ᱢᱮᱱᱟᱜ ᱞᱮᱭᱟ, ᱦᱮᱸ᱾ ᱵᱷᱟᱜᱮ ᱜᱮ ᱢᱮᱱᱟᱜ ᱠᱟᱜ ᱠᱚᱣᱟ, ᱛᱟᱦᱞᱮ ᱱᱩᱠᱩ ᱦᱚᱸᱛᱚ ST ᱜᱮᱠᱚ ᱡᱩᱲᱩ ᱦᱚᱸᱠᱚ ᱧᱟᱢᱮᱫᱼᱟ ᱱᱩᱠᱩ ᱦᱚᱸ᱾ ᱦᱮᱸ, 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 ᱦᱮᱸ᱾ ᱟᱨ ᱫᱷᱚᱨᱚᱢ ᱦᱚᱸ ᱴᱷᱤᱠ ᱜᱮ ᱪᱟᱞᱟᱜ ᱠᱟᱱ ᱛᱟᱠᱚᱣᱟ᱾ ᱟᱨ ᱚᱥᱩᱵᱤᱫᱷᱟ ᱫᱚ ᱵᱟᱹᱱᱩᱜ ᱛᱟᱠᱚᱣᱟ᱾ ᱦᱚᱸ, ᱛᱟᱦᱞᱮ ᱩᱱᱠᱩ ᱡᱟᱦᱟᱸᱭ ᱞᱟᱹᱭᱮᱫ ᱠᱚᱣᱟ ᱡᱮ, ᱩᱱᱤ ST ᱪᱤᱞᱤ ᱪᱮᱱᱮᱞ ᱮ ᱞᱟᱹᱭᱟᱢ ᱠᱟᱱ ᱛᱟᱦᱮᱸᱫ ᱫᱚ ᱡᱮ ᱟᱵᱚ ᱫᱚ ᱢᱤᱫᱴᱟᱝ ᱚᱲᱟᱜ ᱨᱮᱜᱮ ᱢᱮᱱᱟᱜ ᱵᱚᱱᱟ ᱛᱚ, ᱚᱱᱠᱟᱭ ᱞᱟᱹᱭᱮᱫ ᱛᱟᱦᱮᱸᱫ ᱫᱚ ᱟᱨᱠᱤ᱾ ᱦᱮᱸ᱾ ᱦᱳᱭ, ᱚᱲᱟᱜ ᱨᱮ ᱢᱟᱥᱮ ᱟᱢ ᱢᱤᱫᱴᱤᱱ ᱦᱟᱸᱜ ᱮᱴᱟᱜ ᱟᱹᱫᱤᱵᱟᱹᱥᱤ ᱟᱢᱟᱜ ᱚᱲᱟᱜ ᱨᱮ ᱟᱹᱜᱩᱭ ᱢᱮᱥᱮ, ᱟᱨ ᱵᱟᱠᱷᱟᱱ ᱟᱭᱟᱜ ᱚᱲᱟᱜ ᱨᱮᱜᱮ ᱵᱚᱞᱚᱱ ᱢᱮᱥᱮ, ᱵᱟᱭ ᱨᱚᱜᱚᱲᱟ ᱛᱩᱫ ᱠᱟᱜ ᱢᱮ᱾ ᱦᱮᱸ᱾ ᱟᱫᱚ ᱚᱱᱮ ᱚᱱᱠᱟ ᱜᱮ, ᱟᱫᱚ ᱩᱱᱠᱩ ᱫᱚ, ᱢᱟᱱᱮ, ᱱᱤᱛᱚᱜ ᱫᱚ ᱩᱱᱠᱩ ᱫᱚ ᱜᱩᱨᱩ ᱜᱚᱢᱠᱮ ᱡᱮᱦᱮᱛᱩ ᱚᱞ ᱪᱤᱠᱤ ᱛᱮ ᱡᱟᱦᱟᱸ ᱛᱮ ᱜᱚᱴᱟ ᱵᱷᱟᱨᱚᱛ ᱵᱚᱨᱥᱚ ᱠᱚ ᱪᱤᱱᱦᱟᱹᱣᱮᱭᱟ, ᱜᱚᱴᱟ ᱤᱱᱰᱤᱭᱟ ᱵᱟᱦᱨᱮ ᱦᱚᱸᱠᱚ ᱪᱤᱱᱦᱟᱹᱣᱮ ᱠᱟᱱᱟ᱾ ᱦᱮᱸ, ᱚᱱᱟᱛᱮ ᱩᱱᱠᱩ ᱫᱚ ᱩᱱᱤ ᱥᱟᱢᱟᱝ ᱠᱟᱛᱮ ᱢᱤᱫᱴᱟᱝ ᱟᱞᱟᱫᱟ ᱟᱠᱚ ᱠᱚᱵᱽᱡᱟ ᱥᱟᱱᱟᱭᱮᱫ ᱠᱚᱣᱟ, ᱵᱩᱡᱷᱟᱹᱣ ᱠᱮᱫᱟ ᱵᱤᱱ? ᱦᱮᱸ, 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 ᱦᱮᱸ᱾ ᱩᱱᱤᱭᱟᱜ ᱧᱩᱛᱩᱢ ᱥᱟᱢᱟᱝ ᱠᱟᱛᱮ ᱡᱮ ᱩᱱᱤ ᱚᱞ ᱦᱚᱴᱚ ᱠᱟᱫᱟᱭ ᱦᱤᱛᱟᱹᱞ, ᱚᱱᱟᱜᱮ ᱦᱤᱛᱟᱹᱞ ᱜᱮ ᱦᱩᱭᱩᱜ ᱠᱟᱱᱟ ᱫᱷᱚᱨᱚᱢ ᱯᱩᱛᱷᱤ, ᱦᱮᱸ, ᱟᱵᱚᱱᱟᱜ ᱫᱚ, ᱦᱮᱸ᱾ ᱦᱮᱸ, ᱦᱮᱸ, ᱦᱮᱸ᱾ ᱟᱫᱚ ᱞᱟᱹᱭ ᱦᱩᱭᱩᱜ ᱠᱟᱱᱟ ᱟᱞᱮ ᱟᱪᱪᱷᱟ ᱜᱚᱝᱠᱮ, ᱤᱧ ᱢᱮᱱᱫᱟᱹᱧ ᱡᱩᱫᱤ ᱚᱱᱟᱜᱮ ᱡᱩᱫᱤ ᱫᱷᱚᱨᱚᱢ ᱯᱩᱛᱷᱤ ᱦᱩᱭᱩᱜᱼᱟ, ᱛᱚ ᱡᱚᱛᱚ ᱟᱹᱫᱤᱵᱟᱹᱥᱤ ᱚᱱᱟ ᱦᱤᱛᱟᱹᱞ ᱠᱚ ᱢᱟᱱᱟᱣᱟ? ᱵᱟᱠᱚ ᱢᱟᱱᱟᱣ ᱜᱚᱢᱠᱮ, ᱦᱤᱛᱟᱹᱞ ᱫᱚ ᱵᱟᱠᱚ ᱢᱟᱱᱟᱣᱟ᱾ ᱟᱪᱪᱷᱟ, ᱡᱚᱛᱚ ᱟᱹᱫᱤᱵᱟᱹᱥᱤ, ᱩᱱᱤ ᱡᱮ ᱛᱟᱢᱤᱞ ᱠᱚ ᱛᱩᱞᱩᱡ ᱮᱢ ᱜᱟᱞᱢᱟᱨᱟᱣ ᱠᱟᱱᱟ, ᱩᱱᱠᱩ ᱚᱞ ᱪᱤᱠᱤ ᱠᱚ ᱥᱮᱬᱟ ᱟᱠᱟᱫᱟ? ᱠᱩᱞᱤ ᱠᱚᱢ ᱥᱮ᱾ ᱵᱟᱝᱟ, ᱵᱟᱝᱟ᱾ ᱛᱟᱦᱞᱮ ᱟᱫᱚ ᱫᱷᱚᱨᱚᱢ ᱛᱚ ᱵᱟᱝ ᱢᱤᱫ ᱞᱮᱱᱟ ᱟᱹᱫᱤᱵᱟᱹᱥᱤ ᱨᱮᱦᱚᱸ᱾ ᱩᱱᱠᱩ ᱫᱚ ᱚᱱᱟᱛᱮ ᱩᱱᱠᱩ ᱴᱷᱮᱱ ᱫᱚ ᱢᱤᱫᱴᱟᱝ ᱜᱮ ᱟᱹᱵᱤᱱ ᱯᱨᱚᱥᱱᱚ ᱫᱚᱦᱚᱭ ᱵᱤᱱ ᱡᱮ ᱟᱯᱮ ᱡᱮ ᱟᱹᱫᱤᱵᱟᱹᱥᱤ ᱫᱷᱚᱨᱚᱢ ᱯᱮ ᱵᱟᱧᱪᱟᱣ ᱥᱟᱱᱟᱭᱮᱫ ᱯᱮᱭᱟ, ᱥᱟᱱᱟᱢ ᱟᱹᱫᱤᱵᱟᱹᱥᱤ ᱢᱤᱫ ᱴᱷᱮᱱ ᱫᱩᱲᱩᱵ ᱠᱚᱯᱮ, ᱥᱟᱱᱟᱢ ᱟᱹᱫᱤᱵᱟᱹᱥᱤ, ᱛᱤᱱᱟᱹᱜ ᱟᱹᱫᱤᱵᱟᱹᱥᱤ ᱡᱚᱱᱚᱜᱳᱥᱴᱤ ᱢᱮᱱᱟᱜ ᱟᱠᱟᱫ ᱠᱚᱣᱟ, ᱱᱩᱠᱩ ᱥᱟᱱᱟᱢ ᱢᱤᱫ ᱴᱷᱮᱱ ᱫᱩᱲᱩᱵ ᱠᱚᱯᱮ ᱥᱮ᱾ ᱟᱫᱚ ᱚᱱᱮ ᱛᱚ, ᱱᱚᱜᱼᱚᱭ ᱛᱚ 2024 ᱨᱮᱱᱟᱜ 20 ᱯᱷᱮᱵᱽᱨᱩᱣᱟᱨᱤ, 28 ᱯᱷᱮᱵᱽᱨᱩᱣᱟᱨᱤ ᱠᱳᱞᱠᱟᱛᱟ ᱨᱮ, ᱫᱤᱞᱞᱤ ᱨᱮ ᱵᱟᱠᱚ ᱫᱩᱲᱩᱵ ᱞᱮᱱᱟ ᱩᱱᱠᱩ ᱫᱮᱵᱽ ᱠᱚᱣᱟᱱ ᱫᱷᱮᱭᱟᱱ ᱠᱚ? ᱩᱱᱠᱩ ᱟᱫᱷᱮ ᱠᱚᱫᱚ ᱠᱚ ᱢᱮᱱᱫᱟ, ᱟᱞᱮ ᱫᱚ ᱜᱳᱸᱰ, ᱜᱚᱱᱰᱤ, ᱜᱳᱸᱰ ᱠᱚᱫᱚ ᱜᱚᱱᱰᱤ ᱫᱷᱚᱨᱢᱚ ᱠᱚ ᱠᱷᱚᱡᱚᱜ ᱠᱟᱱᱟ, ᱜᱳᱸᱰ ᱟᱹᱫᱤᱵᱟᱹᱥᱤ ᱠᱚᱫᱚ᱾ ᱵᱩᱡᱽ ᱫᱟᱢ? ᱛᱟᱦᱞᱮ ᱪᱮᱫ ᱟᱹᱫᱤᱵᱟᱹᱥᱤ ᱞᱟᱹᱭᱫᱟ? ᱟᱹᱫᱤᱵᱟᱹᱥᱤ ᱠᱚ ᱢᱟᱱᱟᱣᱟ? ᱦᱮᱸ? ᱟᱢᱟᱜ ᱥᱟᱨᱱᱟ ᱫᱷᱚᱨᱚᱢ ᱠᱚ ᱥᱚᱢᱚᱨᱛᱷᱚᱱᱟ ᱮᱴᱟᱜ ᱟᱹᱫᱤᱵᱟᱹᱥᱤ? ᱟᱨ ᱢᱤᱫᱴᱤᱡ ᱫᱚ ᱪᱤᱞᱤ, ᱢᱤᱫᱴᱤᱡ ᱜᱚᱱᱰᱤ ᱫᱷᱚᱨᱢᱚ, ᱟᱨ ᱢᱤᱫᱴᱤᱡ ᱫᱚ ᱪᱮᱫ ᱵᱷᱤᱞ ᱪᱚᱝ ᱪᱮᱫ ᱪᱚᱠᱚ ᱞᱟᱹᱭ ᱠᱮᱫᱟ ᱠᱚ᱾ ᱟᱫᱚ ᱤᱧ ᱦᱚᱸ ᱪᱟᱞᱟᱜ ᱞᱟᱹᱜᱤᱫ ᱴᱨᱮᱱ ᱴᱤᱠᱤᱴ ᱠᱚ ᱠᱟᱴᱟᱣ ᱦᱩᱭ ᱞᱮᱱᱟ᱾ ᱟᱫᱚ ᱤᱧ ᱫᱚ ᱚᱱᱮ ᱤᱧ ᱨᱮᱱ ᱦᱮᱰᱢᱟᱥᱴᱟᱨ ᱟᱡ ᱵᱟᱵᱟᱭ ᱜᱚᱡ ᱮᱱᱟ, ᱵᱩᱡᱽ ᱫᱟᱢ? ᱟᱪᱪᱷᱟ, ᱟᱪᱪᱷᱟ᱾ ᱛᱟᱦᱞᱮ ᱤᱧ ᱪᱷᱩᱴᱤ, ᱚᱱᱟ ᱪᱷᱩᱴᱤ ᱠᱮᱱᱥᱮᱞ ᱠᱮᱫ ᱛᱤᱧᱟᱹᱭ ᱮᱥᱟᱭ ᱥᱟᱦᱮᱵᱽ, ᱵᱩᱡᱽ ᱫᱟᱢ? ᱟᱪᱪᱷᱟ, ᱟᱪᱪᱷᱟ, ᱦᱮᱸ᱾ ᱛᱟᱦᱞᱮ ᱮᱠᱷᱚᱱ ᱩᱱᱤ ᱜᱚᱡ ᱮᱱ ᱠᱷᱟᱱ ᱛᱚ ᱚᱸᱰᱮ ᱛᱚ ᱟᱨ ᱤᱧ ᱫᱚ ᱡᱳᱨ ᱠᱟᱛᱮ ᱵᱟᱹᱧ ᱦᱮᱡ ᱫᱟᱲᱮᱭᱟᱜ ᱠᱟᱱᱟ, ᱟᱨ ᱥᱠᱩᱞ ᱛᱚ ᱵᱚᱱᱫᱚ ᱫᱚ ᱵᱟᱢ ᱫᱟᱲᱮᱭᱟᱜᱼᱟ ᱥᱮ, ᱦᱮᱸ? ᱦᱮᱸ, ᱵᱟᱝ, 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 ᱦᱮᱸ᱾ ᱦᱮᱸ, ᱵᱟᱠᱷᱟᱱ ᱤᱧ ᱫᱚ ᱵᱟᱝ ᱟᱴᱚᱠᱚᱜ ᱦᱚᱲ ᱫᱚᱧ ᱵᱟᱝ ᱠᱟᱱᱟ, ᱵᱩᱡᱽ ᱫᱟᱢ? ᱦᱮᱸ, ᱟᱫᱚ ᱚᱱᱮ ᱚᱸᱰᱮ ᱫᱚ ᱛᱟᱦᱞᱮ ᱩᱱᱠᱩ ᱜᱳᱸᱰ ᱠᱚᱫᱚ ᱢᱮᱱᱫᱟ, ᱟᱞᱮ ᱫᱚ ᱡᱚᱛᱚ ᱟᱹᱫᱤᱵᱟᱹᱥᱤ ᱫᱚ ᱟᱞᱮ ᱫᱚ ᱜᱳᱸᱰ ᱠᱟᱱᱟᱞᱮ, ᱜᱚᱱᱰᱤ ᱫᱷᱚᱨᱚᱢ, ᱚᱱᱠᱟ ᱠᱚ ᱞᱟᱹᱭ ᱠᱮᱜᱼᱟ ᱠᱚ, ᱵᱩᱡᱽ ᱫᱟᱢ? ᱡᱮ ᱡᱟᱦᱟᱨ ᱢᱤᱫᱴᱟᱝ ᱡᱮ ᱡᱟᱦᱟᱨ ᱚᱥᱛᱤᱛᱛᱚ ᱵᱟᱧᱪᱟᱣ ᱥᱟᱱᱟ ᱠᱚᱣᱟ ᱥᱮ᱾ ᱦᱮᱸ, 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 ᱦᱮᱸ᱾ ᱦᱮᱸ, ᱟᱵᱚ ᱡᱟᱱᱟᱢ ᱠᱷᱚᱱᱟᱜ ᱡᱟᱦᱟᱸ ᱠᱟᱞᱪᱟᱨ ᱢᱮᱱᱟᱜ ᱛᱟᱵᱚᱱᱟ, ᱡᱮᱢᱚᱱ ᱱᱤᱛᱚᱜ ᱱᱩᱠᱩ ᱡᱟᱦᱟᱸᱭ ᱢᱩᱰᱟᱹ ᱠᱚ ᱵᱟᱝ ᱩᱨᱟᱹᱝ ᱠᱚ, ᱞᱟᱲᱠᱟ ᱠᱚ, ᱩᱱᱠᱩ ᱥᱟᱞᱟᱜ ᱠᱤ ᱟᱢ ᱫᱚ ᱪᱤᱠᱟᱹᱛᱮᱢ ᱤᱭᱟᱹᱜᱼᱟ? ᱵᱟᱝ, ᱵᱟᱝ, ᱵᱟᱝ ᱢᱮᱥᱟᱜᱼᱟ᱾ ᱢᱤᱫᱴᱟᱝ ᱫᱷᱚᱨᱚᱢ ᱦᱚᱲ ᱫᱚ ᱟᱢᱟᱜ ᱢᱟ ᱡᱷᱚᱛᱚ ᱟᱱᱟ ᱱᱤᱭᱟᱹ ᱜᱟᱱᱚᱜᱼᱟ᱾ ᱦᱮᱸ, ᱦᱮᱸ, ᱦᱮᱸ᱾ ᱜᱟᱱᱚᱜᱼᱟ᱾ ᱵᱟᱝ, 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 ᱱᱤᱛᱚᱜ ᱡᱟᱦᱟᱸ ᱛᱤᱱᱟᱹᱜ ᱵᱷᱩᱞ ᱠᱚ ᱵᱩᱡᱷᱟᱹᱣ ᱞᱤᱫᱤᱧᱟ, ᱵᱩᱡᱽ ᱞᱤᱫᱤᱧᱟ, ᱦᱮᱸ, ᱡᱮᱢᱚᱱ ᱟᱵᱚ ᱵᱷᱟᱨᱚᱛ ᱡᱟᱠᱟᱛ ᱢᱟᱹᱡᱷᱤ ᱢᱟᱰᱣᱟ, ᱟᱵᱚ ᱯᱚᱥᱪᱤᱢ ᱵᱚᱝᱜᱟ ᱮᱥᱮᱠᱟ ᱦᱚᱛᱮ ᱤᱧ ᱫᱚ ᱢᱤᱫ ᱠᱟᱞᱤᱱ ᱵᱷᱩᱞ ᱠᱚ ᱵᱩᱡᱽ ᱞᱤᱫᱤᱧᱟ, ᱵᱩᱡᱽ ᱫᱟᱢ? ᱦᱮᱸ, ᱦᱮᱸ᱾ ᱟᱨ ᱤᱧ ᱡᱟᱦᱟᱸ ᱛᱤᱱᱟᱹᱜ ᱨᱚᱲᱟᱹᱧ, ᱢᱟᱱᱮ ᱤᱧ ᱫᱚ ᱰᱚᱠᱩᱢᱮᱱᱴ ᱥᱟᱯᱮᱠᱠᱷᱚᱧ ᱨᱚᱲᱟ, ᱵᱩᱡᱽ ᱫᱟᱢ? ᱦᱮᱸ, ᱦᱮᱸ᱾ ᱦᱮᱸ᱾ ᱟᱫᱚ ᱵᱟᱝ ᱜᱚᱢᱠᱮ, ᱟᱹᱞᱤᱧ ᱢᱤᱫᱴᱟᱝ ᱞᱤᱧ ᱧᱮᱞᱟ, ᱱᱩᱠᱩ, ᱟᱹᱞᱤᱧ ᱵᱟᱥᱛᱚᱵ ᱠᱟᱛᱷᱟ ᱞᱤᱧ ᱞᱟᱹᱭᱟ, ᱡᱟᱦᱟᱸ ᱞᱤᱧ ᱩᱭᱦᱟᱹᱨᱟ, ᱟᱹᱞᱤᱧᱟᱜ ᱢᱮᱱᱟ ᱫᱚ ᱵᱮᱠᱛᱤᱜᱚᱛᱚ, ᱱᱩᱠᱩ ᱡᱟᱦᱟᱸ ᱛᱤᱱᱟᱹᱜ ᱠᱤᱪᱷᱩ ᱟᱵᱚᱨᱮᱱ ᱥᱚᱝᱜᱚᱴᱷᱚᱱ ᱨᱮᱠᱚ ᱪᱟᱞᱟᱜ ᱠᱟᱱᱟ, ᱦᱮᱸ᱾ ᱥᱚᱝᱜᱚᱴᱷᱚᱱ ᱪᱟᱞᱟᱣ ᱪᱟᱞᱟᱣ ᱴᱷᱤᱠ ᱜᱮᱠᱚ ᱪᱟᱞᱟᱜ ᱠᱟᱱᱟ, ᱪᱟᱞᱟᱜ ᱠᱟᱱᱟ, ᱢᱟᱡᱷᱮ ᱨᱮ ᱢᱤᱫᱴᱟᱝ ᱢᱟᱱᱮ ᱩᱱᱠᱩ ᱮᱢᱚᱱ ᱡᱟᱭᱜᱟ ᱨᱮᱠᱚ ᱜᱨᱟᱥ ᱦᱚᱪᱚᱜ ᱠᱟᱱᱟ, ᱢᱟᱱᱮ ᱯᱚᱞᱤᱴᱤᱠᱥ ᱴᱷᱮᱱ ᱠᱚ ᱜᱨᱟᱥ ᱦᱚᱪᱚᱜ ᱠᱟᱱᱟ᱾ ᱦᱮᱸ, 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 ᱦᱮᱸ᱾ ᱚᱱᱮ ᱚᱱᱟᱴᱟᱜ ᱵᱟᱹᱞᱤᱧ ᱠᱩᱥᱤᱭᱟᱜ ᱠᱟᱱ ᱛᱟᱠᱚᱣᱟ᱾ ᱢᱤᱫᱴᱟᱝ ᱥᱟᱢᱟᱡᱤᱠ ᱥᱚᱝᱜᱚᱴᱷᱚᱱ ᱴᱷᱤᱠ ᱜᱮᱢ ᱤᱫᱤᱭᱮᱫᱟ, ᱛᱟᱞᱟᱨᱮ ᱢᱤᱫᱴᱟᱝ ᱟᱫᱚ ᱨᱟᱡᱽᱱᱤᱛᱤ ᱪᱚᱠᱨᱟᱱᱛᱚᱢ ᱪᱟᱞᱟᱣ ᱜᱚᱫ ᱠᱟᱜ ᱠᱟᱱᱟ, ᱟᱢ ᱚᱸᱰᱮᱢ ᱮᱴᱟᱪᱚᱜ ᱠᱟᱱᱟ, ᱚᱱᱟ ᱠᱷᱟᱹᱛᱤᱨ ᱟᱹᱞᱤᱧ ᱵᱟᱹᱞᱤᱧ ᱥᱚᱢᱚᱨᱛᱷᱚᱱᱟᱜ ᱠᱟᱱᱟ ᱥᱮ᱾ ᱟᱫᱚ ᱚᱱᱟ ᱨᱮᱱᱟᱜ ᱠᱟᱨᱚᱱ ᱤᱧ ᱞᱟᱹᱭᱟᱢ ᱠᱟᱱᱟ᱾ ᱦᱮᱸ᱾ ᱵᱩᱵᱷᱩᱠᱥᱤᱛᱚ ᱠᱤᱝ ᱱᱚ ᱠᱚᱨᱚᱛᱤ ᱯᱟᱯᱚᱢ, ᱢᱤᱫᱴᱤᱡ ᱥᱚᱝᱥᱠᱨᱤᱛ ᱠᱟᱛᱷᱟ ᱢᱮᱱᱟᱜᱼᱟ, ᱵᱩᱵᱷᱩᱠᱥᱤᱛᱚ ᱠᱤᱝ ᱱᱚ ᱠᱚᱨᱚᱛᱤ ᱯᱟᱯᱚᱢ, ᱨᱮᱸᱜᱮᱡ ᱦᱚᱲ ᱪᱮᱫ ᱵᱟᱭ ᱯᱟᱯᱟ? ᱦᱮᱸ᱾ ᱟᱫᱚ ᱱᱩᱠᱩ ᱡᱟᱦᱟᱸᱭ ᱥᱚᱝᱜᱚᱴᱷᱚᱱ ᱠᱚ ᱵᱮᱱᱟᱣ ᱮᱫᱟ, ᱥᱚᱝᱜᱚᱴᱷᱚᱱ ᱨᱮᱛᱚ ᱜᱚᱝᱠᱮ ᱠᱷᱚᱨᱪᱟ ᱢᱮᱱᱟᱜᱼᱟ ᱥᱮ? ᱦᱮᱸ, ᱦᱮᱸ᱾ ᱦᱮᱸ, ᱟᱫᱚ ᱠᱷᱚᱨᱪᱟ ᱡᱚᱠᱷᱚᱱ ᱱᱚᱛᱮ ᱠᱷᱚᱱ ᱦᱚᱸᱠᱚ ᱥᱚᱢᱟᱡᱽ ᱞᱟᱹᱜᱤᱫ ᱠᱚ ᱠᱟᱹᱢᱤ ᱞᱟᱹᱜᱤᱫ, ᱥᱚᱢᱟᱡᱽ ᱠᱷᱚᱱ ᱢᱟ ᱚᱱᱠᱟ ᱢᱟ ᱵᱮᱛᱚᱱ ᱢᱟ ᱵᱟᱵᱚᱱ ᱮᱢᱟ ᱠᱚ᱾ ᱟᱨ ᱠᱤᱪᱷᱩ ᱠᱚ ᱪᱟᱸᱫᱟ ᱵᱟᱲᱟ ᱠᱚᱣᱟ, ᱦᱟᱱᱠᱩ ᱟᱫᱚ ᱫᱟᱞᱟᱞ ᱞᱮᱠᱟ ᱛᱮᱫᱚ ᱛᱤᱱᱟᱹᱜ ᱫᱤᱱ ᱪᱟᱞᱟᱜ ᱛᱟᱢᱟ? ᱥᱚᱝᱜᱚᱴᱷᱚᱱ ᱨᱮ ᱱᱮᱛᱟ ᱟᱠᱟᱱᱟᱢ ᱴᱷᱤᱠ ᱜᱮ᱾ ᱟᱫᱚ ᱩᱱ ᱥᱚᱢᱚᱭ ᱩᱱᱠᱩ ᱱᱮᱛᱟ ᱠᱚᱠᱚ ᱧᱮᱞᱟ ᱡᱮ ᱛᱟᱦᱞᱮ ᱤᱧ ᱨᱟᱡᱽᱱᱤᱛᱤ ᱥᱮᱫ ᱤᱧ ᱚᱱᱛᱮᱧ ᱡᱩᱲᱤᱫᱟᱨ ᱞᱮᱱᱠᱷᱟᱱ ᱱᱚᱣᱟ ᱥᱚᱝᱜᱚᱴᱷᱚᱱ ᱩᱫᱩᱜ ᱠᱟᱛᱮ ᱛᱟᱦᱞᱮ ᱚᱱᱛᱮ ᱠᱷᱚᱱ ᱤᱧᱟᱹᱜ ᱥᱠᱤᱢ ᱠᱚ ᱦᱟᱹᱵᱤ ᱡᱟᱹᱵᱤ ᱚᱱᱛᱮ ᱠᱷᱚᱱ ᱯᱚᱭᱥᱟ ᱠᱚᱧ ᱧᱟᱢᱟ, ᱥᱚᱝᱥᱟᱨ ᱫᱚ ᱪᱟᱞᱟᱣ ᱞᱟᱜᱟᱜ ᱠᱟᱱᱟ ᱥᱮ᱾ ᱦᱮᱸ, ᱦᱮᱸ᱾ ᱟᱫᱚ ᱱᱚᱜᱼᱚ ᱱᱟ ᱠᱚᱫᱚ ᱟᱵᱚ ᱥᱚᱢᱟᱡᱽ ᱨᱮᱱᱟᱜ ᱵᱮᱵᱚᱥᱛᱷᱟ ᱵᱟᱹᱱᱩᱜᱼᱟ᱾ ᱟᱨ ᱵᱟᱹᱱᱩᱜ ᱠᱷᱟᱹᱛᱤᱨ ᱛᱮᱜᱮ ᱥᱟᱨᱮᱱᱰᱟᱨᱚᱜ ᱠᱟᱱᱟ ᱵᱚᱱ᱾ ᱵᱩᱡᱽ? ᱦᱮᱸ, ᱦᱮᱸ᱾ ᱟᱫᱚ ᱤᱧ ᱫᱚᱧ ᱪᱤᱠᱟᱹ ᱠᱟᱫᱟ, ᱤᱧ ᱛᱚ ᱡᱚᱛᱚ ᱨᱚᱠᱚᱢ ᱚᱵᱷᱤᱜᱽᱜᱚᱛᱟ ᱠᱟᱛᱮ ᱜᱮ ᱱᱤᱛᱚᱜ ᱫᱚ ᱱᱚᱜᱼᱚᱭ ᱡᱮᱢᱚᱱ ᱤᱧ ᱢᱟᱲᱟᱝ ᱵᱟᱠᱚ ᱯᱟᱹᱛᱭᱟᱹᱣ ᱤᱧ, ᱤᱧᱤᱧ ᱵᱟᱲᱟᱭ ᱠᱟᱱ ᱛᱟᱦᱮᱱᱟ ᱡᱮ ᱟᱵᱚᱨᱮᱱ ᱡᱟᱦᱟᱸᱭ ᱜᱟᱹᱠᱷᱩᱲ ᱦᱚᱲ ᱵᱚᱱ ᱢᱚᱱᱮᱭᱮᱫ ᱠᱚ ᱛᱟᱦᱮᱱᱟ, ᱡᱮᱢᱚᱱ ᱱᱤᱛᱟᱹᱭ ᱵᱟᱹᱵᱩ ᱜᱮ ᱥᱟᱵ ᱠᱟᱜ ᱢᱮ, ᱦᱮᱸ? ᱩᱱᱤ ᱫᱚ ᱢᱤᱫᱴᱮᱱ ᱤᱧᱡᱤᱱᱤᱭᱟᱨ ᱦᱚᱲ ᱠᱟᱱᱟᱭ, ᱤᱧ ᱫᱚ ᱫᱚᱢᱮ ᱩᱱᱤ ᱛᱩᱞᱩᱡ ᱤᱧ ᱫᱩᱲᱩᱵ ᱛᱤᱸᱜᱩ ᱟᱠᱟᱱᱟ, ᱦᱮᱸ? ᱟᱫᱚ ᱛᱟᱦᱞᱮ ᱠᱷᱟᱱ ᱩᱱᱤ ᱫᱚ ᱢᱚᱱᱮ ᱠᱟᱜ ᱢᱮ ᱩᱱ ᱢᱟᱨᱟᱝ ᱥᱚᱝᱜᱚᱴᱷᱚᱱ ᱨᱮᱱᱟᱜ ᱠᱷᱚᱨᱪᱟ ᱢᱮᱱᱟᱜᱼᱟ, ᱟᱭᱟᱜ ᱥᱚᱝᱥᱟᱨ ᱨᱮᱱᱟᱜ ᱯᱟᱨᱴᱤᱠᱩᱞᱟᱨ ᱠᱷᱚᱨᱪᱟ ᱢᱮᱱᱟᱜᱼᱟ᱾ ᱟᱫᱚ ᱩᱱᱤ ᱫᱚ ᱥᱚᱢᱟᱡᱽ ᱨᱮ ᱚᱱᱟ ᱱᱮᱣᱛᱟ ᱠᱟᱛᱮᱢ ᱤᱫᱤᱭᱮᱭᱟ, ᱦᱤᱡᱩᱜ ᱥᱮᱱᱚᱜ ᱠᱷᱚᱨᱪᱟ ᱦᱚᱸ ᱵᱷᱟᱹᱞᱤ ᱵᱟᱢ ᱮᱢᱟᱭᱟ ᱟᱨ ᱦᱚᱭᱛᱳ ᱡᱚᱢ ᱴᱩᱠᱩᱢ ᱮᱢᱟᱫᱮᱭᱟ, ᱠᱤᱱᱛᱩ ᱩᱱᱤᱭᱟᱜ ᱦᱤᱡᱩᱜ ᱥᱮᱱᱚᱜ ᱠᱷᱚᱨᱪᱟ ᱦᱚᱸᱛᱚ ᱢᱮᱱᱟᱜᱼᱟ ᱥᱮ᱾ ᱦᱮᱸ, ᱟᱫᱚ ᱚᱲᱟᱜ ᱨᱮᱱᱟᱜ ᱡᱚᱢ ᱢᱮ, ᱵᱩᱨᱩ ᱨᱮᱱ ᱦᱟᱹᱛᱤ ᱛᱟᱲᱟᱢ, ᱛᱤᱱᱟᱹᱜ ᱫᱚᱢ ᱫᱟᱲᱮᱭᱟᱜᱼᱟ? ᱦᱮᱸ, ᱦᱮᱸ᱾ ᱟᱫᱚ ᱤᱧ ᱫᱚᱧ ᱪᱤᱠᱟᱹ ᱠᱮᱫᱟ, ᱟᱹᱲᱭᱟᱹ ᱰᱟᱝᱨᱤᱭᱟᱜ ᱵᱩᱫᱽᱫᱷᱤᱧ ᱞᱟᱜᱟᱣ ᱠᱮᱫᱟ᱾ ᱟᱹᱲᱭᱟᱹ ᱰᱟᱝᱨᱤ ᱧᱮᱞ ᱢᱮ, ᱛᱤᱥ ᱨᱮᱦᱚᱸ ᱟᱲᱟᱨ ᱵᱟᱠᱚ ᱜᱚᱜᱟ᱾ ᱦᱮᱸ? ᱦᱮᱸ, ᱦᱮᱸ᱾ ᱟᱨ ᱦᱚᱲᱟᱜ ᱵᱤᱞᱤ ᱦᱩᱲᱩ ᱨᱮ ᱢᱚᱪᱟ ᱞᱟᱜᱟᱣ ᱠᱟᱛᱮ ᱟᱨᱟᱢ ᱥᱮ ᱡᱚᱢ ᱠᱟᱛᱮ ᱠᱚ ᱯᱟᱹᱜᱩᱨᱟ᱾ ᱟᱫᱚ ᱤᱧ ᱦᱚᱸ ᱚᱱᱠᱟ ᱠᱚᱠᱚᱭ ᱤᱧ ᱫᱷᱩᱨᱟᱹᱣ ᱮᱱᱟ, ᱵᱩᱡᱽ ᱫᱟᱢ? ᱦᱮᱸ᱾ ᱟᱫᱚᱧ ᱠᱚᱭ ᱞᱮᱠᱷᱟᱱ ᱫᱚ ᱪᱟᱣᱞᱮ ᱜᱤᱧ ᱜᱮᱞᱮᱭᱟ᱾ ᱡᱚᱛᱚ ᱦᱚᱲ ᱡᱩᱫᱤ 100 ᱜᱨᱟᱢ ᱠᱟᱛᱮ ᱯᱮ ᱤᱢᱟᱹᱧᱟ, ᱛᱚ 10 ᱚᱲᱟᱜ ᱤᱧ ᱪᱟᱞᱟᱣ ᱞᱮᱱᱠᱷᱟᱱ ᱠᱟᱛᱮ 1 ᱠᱮᱡᱤ ᱦᱩᱭᱮᱱ ᱛᱤᱧᱟ᱾ ᱟᱹᱲᱭᱟᱹ ᱰᱟᱹᱝᱨᱤ ᱨᱮᱱᱟᱜ ᱵᱩᱫᱽᱫᱷᱤ ᱵᱟᱝ ᱠᱟᱡᱮ ᱞᱟᱜᱟᱣᱮᱱ ᱛᱤᱧᱟ? ᱦᱮᱸ? ᱦᱮᱸ᱾ ᱟᱪᱪᱷᱟ, ᱚᱱᱮ ᱤᱧ ᱦᱚᱸ ᱢᱟᱲᱟᱝ ᱫᱚ ᱪᱟᱸᱫᱟ ᱵᱷᱮᱡᱟ ᱥᱮᱫ ᱤᱧ ᱤᱭᱟᱹ ᱵᱟᱲᱟᱭᱮᱫ ᱛᱟᱦᱮᱱᱟ, ᱟᱫᱚ ᱚᱱᱟ ᱪᱟᱸᱫᱟ ᱵᱷᱮᱡᱟ ᱨᱚᱥᱤᱫ ᱠᱚᱦᱚᱸ ᱫᱚᱢᱮ ᱠᱟᱠᱟᱲ ᱠᱩᱠᱩᱲ, 50 ᱯᱚᱭᱥᱟ 4 ᱟᱱᱟ ᱱᱚᱝᱠᱟ ᱠᱚ ᱮᱢᱚᱜᱼᱟ, ᱚᱱᱟ ᱛᱮᱦᱚᱸ ᱵᱟᱝ ᱪᱟᱞᱟᱜᱼᱟ᱾ ᱦᱮᱸ᱾ ᱟᱫᱚ ᱤᱧ ᱩᱱ ᱥᱚᱢᱚᱭ ᱥᱟᱱᱛᱟᱲ ᱢᱮᱰᱤᱥᱤᱱ ᱨᱤᱥᱟᱨᱪ ᱤᱧ ᱫᱷᱩᱨᱟᱹᱣ ᱮᱱᱟ, ᱵᱩᱡᱽ ᱫᱟᱢ? ᱟᱫᱚ ᱮᱢᱚᱱ ᱢᱤᱫᱴᱮᱱ ᱤᱧ ᱟᱫᱚᱧ ᱥᱤᱞᱫᱟᱹ ᱠᱚᱞᱮᱡᱽ ᱨᱮ ᱯᱟᱲᱦᱟᱜ ᱯᱟᱲᱦᱟᱜ ᱛᱮᱜᱮ ᱜᱮᱭᱟᱱᱤᱧ ᱧᱟᱢ ᱠᱮᱫᱟ, ᱦᱮᱸ, ᱢᱮᱱᱫᱟᱹᱧ ᱚᱱᱠᱟ ᱠᱟᱛᱮ ᱫᱚ ᱵᱟᱝ ᱜᱟᱱᱚᱜᱼᱟ᱾ ᱚᱸᱰᱮ ᱠᱚᱞᱮᱡᱽ ᱠᱚᱲᱟ ᱠᱚ 2008 ᱥᱟᱞ ᱨᱮ ᱪᱟᱸᱫᱟᱧ ᱚᱰᱚᱠ ᱞᱮᱫ ᱠᱚᱣᱟ, 3000, 3500 ᱴᱟᱠᱟ ᱨᱳᱰ ᱠᱟᱞᱮᱠᱥᱚᱱ ᱠᱚ ᱚᱰᱚᱠ ᱟᱹᱫᱤᱧ ᱛᱟᱦᱮᱱᱟ᱾ ᱟᱨ ᱠᱷᱚᱨᱚᱪ ᱛᱟᱢ ᱚᱸᱰᱮ 40,000 ᱴᱟᱠᱟ, ᱟᱫᱚ 3,500 ᱴᱟᱠᱟ ᱠᱟᱞᱮᱠᱥᱚᱱ ᱛᱮ ᱯᱟᱨᱚᱢᱚᱜ ᱛᱟᱢᱟ? ᱵᱟᱝ᱾ ᱡᱮᱢᱚᱱ ᱫᱤᱱ ᱠᱟᱞᱚᱢᱟᱜ ᱠᱟᱛᱷᱟ᱾ ᱵᱟᱨ ᱫᱷᱟᱣ ᱛᱮ ᱯᱨᱟᱭ 5.5 ᱛᱷᱮᱠᱮ 6 ᱞᱟᱠᱷ ᱴᱟᱠᱟ ᱨᱮᱱᱟᱜ ᱵᱟᱡᱮᱴ᱾ ᱦᱮᱸ, ᱢᱟᱱᱮ ᱠᱷᱚᱨᱪᱟ᱾ ᱢᱮᱱᱠᱷᱟᱱ ᱟᱞᱮ, ᱢᱟᱱᱮ ᱥᱟᱹᱨᱤ ᱫᱷᱚᱨᱚᱢ ᱞᱚᱲᱟᱠᱩ ᱠᱚᱲᱟ ᱠᱚ ᱢᱟᱛᱨᱚ 11,000 ᱴᱟᱠᱟ ᱠᱚ ᱠᱟᱞᱮᱠᱥᱚᱱ ᱞᱮᱫᱟ, ᱚᱱᱟ ᱢᱟ 2 ᱫᱤᱱ ᱛᱮᱜᱮ ᱪᱟᱵᱟᱭᱮᱱ᱾ ᱦᱮᱸ? ᱟᱫᱚ 11,000 ᱴᱟᱠᱟ ᱛᱮ ᱟᱢ ᱫᱚ 5-6 ᱞᱟᱠᱷ ᱴᱟᱠᱟ ᱨᱮᱱᱟᱜ ᱜᱮᱢ ᱫᱚ ᱯᱟᱨᱚᱢᱚᱜ ᱛᱟᱢᱟ? ᱦᱚᱸ, ᱵᱟᱝ ᱯᱟᱨᱚᱢᱚᱜᱼᱟ᱾ ᱟᱫᱚ ᱤᱧ ᱫᱚ ᱪᱤᱠᱟᱹ ᱞᱮᱫ ᱠᱚᱣᱟᱧ, ᱚᱱᱟ 100 ᱴᱟᱠᱟ ᱠᱟᱛᱮ ᱫᱤᱱ ᱠᱟᱞᱚᱢ ᱨᱩᱜᱤᱧ ᱧᱮᱞ ᱞᱮᱫ ᱠᱚᱣᱟ᱾ 3,000 ᱨᱩᱜᱤᱧ ᱧᱮᱞ ᱞᱮᱫ ᱠᱚᱣᱟ, ᱚᱸᱰᱮ ᱜᱮ 3 ᱞᱟᱠᱷ ᱴᱟᱠᱟᱧ ᱨᱟᱠᱟᱵ ᱞᱮᱜᱼᱟ᱾ ᱦᱮᱸ, ᱦᱮᱸ᱾ ᱱᱤᱛ ᱦᱚᱸ ᱚᱱᱟ ᱨᱚᱥᱤᱫ ᱠᱚ, ᱚᱱᱟ ᱢᱩᱱᱰᱤ ᱠᱚᱧ ᱩᱫᱩᱜ ᱫᱟᱲᱮᱭᱟᱢᱟ, ᱵᱩᱡᱽ ᱫᱟᱢ? ᱦᱮᱸ, ᱠᱚᱢ ᱯᱚᱭᱥᱟ ᱛᱤᱧ ᱮᱢ ᱟᱠᱟᱫ ᱠᱚᱣᱟ᱾ ᱦᱮᱸ᱾ ᱱᱤᱛᱚᱜ ᱡᱟᱦᱟᱸᱧ ᱞᱟᱹᱲᱦᱟᱹᱭ ᱠᱟᱱᱟ, ᱱᱚᱜᱼᱚᱭ ᱡᱮ ᱥᱟᱹᱨᱤ ᱫᱷᱚᱨᱚᱢ ᱴᱮᱢᱯᱩ ᱚᱵᱷᱤᱡᱟᱱ ᱦᱟᱸᱜ ᱤᱭᱟᱹᱭᱮᱫᱟ, ᱱᱚᱣᱟ ᱫᱚ ᱡᱚᱛᱚ ᱩᱱᱠᱩ ᱠᱚ, ᱢᱟᱱᱮ ᱨᱩᱜᱤ ᱵᱩᱜᱤ ᱫᱩᱠᱷᱤ ᱫᱟᱜᱤ, ᱱᱩᱠᱩ ᱜᱮ ᱤᱧ ᱫᱚ ᱥᱟᱹᱨᱤ ᱫᱷᱚᱨᱚᱢ ᱨᱮ ᱜᱚᱲᱚ ᱠᱚ ᱤᱢᱟᱹᱧᱟ᱾ ᱟᱨ ᱱᱩᱠᱩ ᱡᱮ ᱛᱟᱜᱽᱲᱟ ᱛᱟᱜᱽᱲᱟ ᱠᱚᱲᱟ ᱠᱚ ᱢᱮᱱᱟᱜ ᱵᱚᱱᱟ ᱟᱵᱚ, ᱡᱟᱦᱟᱸᱭ ᱠᱚᱣᱟᱜ ᱴᱟᱠᱟ ᱯᱚᱭᱥᱟ, ᱩᱱᱠᱩ ᱫᱚᱠᱚ ᱛᱩᱱᱩᱢᱟ ᱪᱟᱯᱚᱜ ᱠᱟᱱᱟ, ᱢᱮᱱᱫᱟ ᱯᱟᱪᱮᱫ ᱚᱸᱰᱮᱧ ᱠᱷᱚᱨᱚᱪ ᱞᱮᱠᱷᱟᱱ ᱠᱚᱢᱚᱜ ᱛᱤᱧᱟ, ᱵᱩᱡᱽ ᱫᱟᱢ? ᱦᱮᱸ᱾ ᱟᱫᱚ ᱵᱟᱝᱟ ᱜᱚᱢᱠᱮ, ᱟᱫᱚ ᱠᱟᱹᱴᱤᱡ ᱟᱹᱵᱤᱱ ᱡᱟᱦᱟᱸ ᱵᱤᱱ ᱤᱭᱟᱹᱭᱮᱫᱟ, ᱢᱟᱱᱮ ᱤᱧᱟᱹᱜ ᱠᱤᱪᱷᱩ ᱠᱤᱪᱷᱩᱧ ᱧᱮᱞ ᱠᱚᱣᱟ, ᱢᱤᱫᱴᱟᱝ ᱱᱤᱭᱟᱹ ᱞᱟᱦᱟᱨᱮ ᱢᱤᱫᱴᱟᱝ ᱤᱭᱩᱴᱩᱵᱟᱨᱮ ᱛᱟᱦᱮᱸ ᱠᱟᱱᱟ, ᱧᱩᱛᱩᱢ ᱵᱟᱹᱧ ᱞᱟᱹᱭ ᱛᱟᱭᱟ, ᱩᱱᱤ ᱤᱭᱩᱴᱩᱵᱟᱨ ᱚᱠᱟᱨᱮ ᱪᱟᱞᱟᱣᱱᱟ ᱡᱮ ᱟᱵᱚᱱᱤᱡ ᱥᱟᱱᱛᱟᱲ ᱠᱟᱱᱟᱭ, ᱱᱚᱝᱠᱟ ᱱᱚᱝᱠᱟ ᱵᱮᱯᱟᱨ, ᱩᱱᱤ ᱦᱮᱞᱯ ᱦᱩᱭᱩᱜᱼᱟ, ᱮᱠᱟᱣᱩᱱᱴ ᱠᱚᱭ ᱫᱮᱠᱷᱟᱣ ᱠᱮᱫ ᱛᱟᱭᱟ, ᱮᱠᱟᱣᱩᱱᱴ ᱠᱚᱠᱚ ᱮᱢᱟ ᱫᱮᱭᱟ, ᱦᱮᱸ, ᱯᱩᱭᱥᱟᱹ ᱠᱚᱠᱚ ᱵᱷᱮᱡᱟ ᱟᱫᱮᱭᱟ, ᱵᱩᱡᱷᱟᱹᱣ ᱠᱮᱫᱟ ᱵᱤᱱ? ᱦᱮᱸ, ᱦᱮᱸ, ᱦᱮᱸ᱾ ᱢᱤᱫᱴᱟᱝ ᱤᱭᱩᱴᱩᱵᱟᱨ, ᱟᱫᱚ ᱦᱚᱸᱜᱼᱚ ᱱᱚᱝᱠᱟ, ᱟᱫᱚ ᱦᱚᱸᱜᱼᱚᱭ ᱡᱮ ᱟᱹᱵᱤᱱ ᱵᱷᱟᱜᱮ ᱵᱤᱱ ᱠᱟᱹᱢᱤ ᱠᱟᱱᱟ, ᱟᱹᱵᱤᱱ ᱦᱚᱸ ᱢᱤᱫᱴᱟᱝ ᱤᱭᱟᱹ ᱫᱚᱨᱠᱟᱨᱚᱜ ᱠᱟᱱᱟ, ᱤᱧᱟᱹᱜ ᱢᱚᱛ ᱛᱮᱫᱚ ᱡᱮ ᱢᱤᱫᱴᱟᱝ ᱟᱹᱵᱤᱱᱟᱜ ᱮᱠᱟᱣᱩᱱᱴ ᱠᱤ ᱵᱟᱝ ᱱᱚᱝᱠᱟ, ᱟᱨ ᱡᱟᱦᱟᱸᱭ ᱠᱚ ᱡᱩᱫᱤ ᱱᱚᱣᱟ ᱫᱷᱚᱨᱚᱢ ᱪᱮᱛᱟᱱ ᱨᱮ ᱟᱯᱮ ᱡᱩᱫᱤ ᱥᱟᱹᱨᱤᱜᱮ ᱯᱟᱹᱛᱭᱟᱹᱣ ᱢᱮᱱᱟᱜ ᱛᱟᱯᱮᱭᱟ ᱡᱮ ᱟᱹᱞᱤᱧ ᱱᱚᱣᱟ ᱞᱤᱧ ᱠᱟᱹᱢᱤᱭᱮᱫᱼᱟ, ᱡᱟᱜᱮ 1 ᱴᱟᱠᱟ, 1 ᱴᱟᱠᱟ ᱡᱟᱦᱟᱸ ᱞᱮᱠᱟ ᱥᱚᱦᱚᱡᱳᱜᱽ ᱱᱤᱥᱪᱚᱭ ᱵᱤᱱ ᱧᱟᱢᱟ, ᱤᱧ ᱟᱥᱟᱭᱟᱹᱧ᱾ ᱦᱮᱸ, ᱟᱫᱚ ᱦᱟᱯᱮ, ᱟᱫᱚ ᱤᱧᱟᱹᱜ ᱮᱠᱟᱣᱩᱱᱴ ᱨᱮᱫᱚ ᱵᱟᱹᱧ ᱤᱭᱟᱹᱭᱟ, ᱵᱟᱹᱦᱩᱣᱟᱜ ᱢᱤᱫᱴᱮᱡ ᱮᱠᱟᱣᱩᱱᱴ ᱠᱷᱩᱞᱟᱹᱣ ᱦᱩᱭ ᱠᱟᱱᱟ, ᱚᱱᱟ ᱞᱟᱹᱜᱤᱫ ᱫᱚ, ᱵᱩᱡᱽ ᱫᱟᱢ? ᱦᱮᱸ᱾ ᱟᱫᱚ ᱛᱟᱦᱚᱞᱮ ᱤᱧ ᱫᱚ ᱦᱟᱯᱮ ᱚᱱᱟ ᱫᱚ ᱥᱮᱪᱪᱷᱟ ᱛᱮ ᱞᱟᱹᱭ ᱵᱤᱱ, ᱵᱟᱝᱟ, ᱟᱹᱵᱤᱱᱟᱜ ᱡᱩᱫᱤ ᱡᱟᱦᱟᱸ, ᱡᱮᱢᱚᱱ ᱟᱹᱞᱤᱧ ᱡᱮᱢᱚᱱ ᱡᱮ ᱠᱩᱥᱤ ᱞᱤᱧ ᱵᱩᱡᱷᱟᱹᱣ ᱮᱫᱟ, ᱵᱟᱝᱟ, ᱢᱤᱫᱴᱟᱝ ᱯᱨᱚᱪᱟᱨ ᱵᱤᱫᱟᱹᱞ ᱛᱮᱫᱚ ᱚᱱᱮ ᱵᱤᱱ ᱞᱟᱹᱭ ᱠᱮᱫ ᱞᱮᱠᱟ ᱡᱮ ᱤᱭᱟᱹ ᱨᱮ ᱠᱟᱛᱮᱫ ᱢᱟ ᱵᱟᱝ ᱜᱟᱱᱚᱜᱼᱟ, ᱢᱟᱱᱮ ᱪᱮᱫ ᱤᱧ ᱞᱟᱹᱭᱟ, ᱚᱲᱟᱜ, ᱪᱮᱫ ᱠᱚ ᱞᱟᱹᱭᱟ, ᱵᱤᱨ ᱨᱤᱱᱤᱡ ᱢᱳᱥ ᱛᱟᱲᱟᱢ ᱢᱟ ᱵᱟᱝ ᱜᱟᱱᱚᱜᱼᱟ, ᱦᱮᱸ᱾ ᱵᱟ, ᱵᱟ, ᱦᱮᱸ᱾ ᱟᱨ ᱟᱹᱵᱤᱱ ᱡᱟᱦᱟᱸ ᱵᱤᱱ ᱠᱟᱹᱢᱤ ᱠᱟᱱᱟ, ᱚᱱᱟ ᱫᱚ ᱟᱹᱵᱤᱱ ᱥᱩᱢᱩᱝ ᱞᱟᱹᱜᱤᱫ ᱫᱚ ᱵᱟᱝ᱾ ᱟᱫᱚ ᱚᱱᱟ ᱫᱚ ᱧᱮᱞ ᱢᱮ, ᱵᱟᱵᱟ ᱞᱮᱱᱠᱷᱟᱱ ᱫᱚ ᱜᱤᱫᱽᱨᱟᱹ ᱯᱤᱫᱽᱨᱟᱹ ᱟᱹᱜᱩ ᱠᱚ ᱦᱩᱭᱩᱜᱼᱟ ᱫᱷᱟᱹᱨᱛᱤ ᱨᱮ, ᱩᱱᱠᱩ ᱦᱟᱨᱟ ᱠᱚ ᱦᱩᱭᱩᱜᱼᱟ, ᱡᱚᱢ ᱧᱩ ᱮᱢᱟ ᱠᱚ ᱦᱩᱭᱩᱜᱼᱟ, ᱩᱱᱠᱩ ᱜᱤᱫᱽᱨᱟᱹ ᱫᱚ ᱨᱳᱡᱽᱜᱟᱨ ᱵᱟᱭ ᱫᱟᱲᱮᱭᱟᱜᱼᱟ᱾ ᱛᱮᱦᱮᱧ ᱟᱵᱚ ᱚᱠᱚᱭ ᱠᱚᱫᱚ ᱡᱚᱛᱚ ᱨᱚᱠᱚᱢ ᱜᱮ ᱥᱚᱢᱟᱡᱽ ᱨᱮ ᱢᱮᱱᱟᱜ ᱵᱚᱱᱟ, ᱠᱤᱱᱛᱩ ᱥᱚᱢᱟᱡᱽ ᱨᱮᱱᱟᱜ ᱥᱟᱹᱨᱤ ᱪᱮᱫ ᱠᱟᱱᱟ, ᱱᱚᱣᱟ ᱥᱚᱴᱷᱤᱠ ᱵᱟᱝ ᱵᱟᱲᱟᱭ ᱠᱷᱟᱹᱛᱤᱨ ᱛᱮᱜᱮ ᱛᱚ ᱠᱷᱚᱨᱪᱟ ᱮᱢᱚᱜ ᱦᱚᱸᱠᱚ ᱵᱚᱛᱚᱨᱚᱜ ᱠᱟᱱᱟ, ᱞᱟᱦᱟ ᱦᱚᱸᱠᱚ ᱵᱚᱛᱚᱨᱚᱜ ᱠᱟᱱᱟ, ᱛᱟᱹᱭ ᱛᱚ ᱪᱮᱫ ᱦᱩᱭᱩᱜᱼᱟ ᱵᱟᱝ ᱦᱩᱭᱩᱜᱼᱟ᱾ ᱟᱢ ᱡᱚᱠᱷᱚᱱ ᱜᱮᱢ ᱵᱟᱵᱟᱜᱼᱟ, ᱩᱱ ᱛᱚ ᱵᱟᱲᱟᱭ ᱠᱟᱛᱮ ᱜᱮ ᱵᱟᱵᱟᱜ ᱦᱩᱭᱩᱜ ᱛᱟᱢᱟ ᱥᱮ, ᱡᱮ ᱤᱧ ᱫᱩᱧ ᱵᱟᱵᱟᱜ ᱠᱟᱱᱟ ᱦᱟᱸᱜ, ᱦᱮᱸ ᱥᱮ? ᱦᱮᱸ᱾ ᱛᱟᱦᱞᱮ ᱵᱟᱵᱟ ᱞᱮᱱᱠᱷᱟᱱ ᱜᱤᱫᱽᱨᱟᱹ ᱯᱤᱫᱽᱨᱟᱹ ᱡᱚᱢ ᱧᱩ ᱮᱢᱟ ᱠᱚ ᱦᱩᱭᱩᱜᱼᱟ, ᱟᱭᱳ ᱵᱟᱵᱟ ᱥᱮᱵᱟ ᱡᱚᱛᱚᱱ ᱠᱚ ᱦᱩᱭᱩᱜᱼᱟ, ᱦᱟᱱᱦᱟᱨ ᱦᱚᱧᱦᱟᱨ ᱥᱮᱵᱟ ᱡᱚᱛᱚᱱ, ᱯᱮᱲᱟ ᱯᱟᱹᱨᱵᱷᱟᱹ ᱥᱟᱹᱜᱟᱹᱭ ᱫᱚᱦᱚᱭ ᱦᱩᱭᱩᱜᱼᱟ, ᱟᱹᱰᱤ ᱠᱤᱪᱷᱩ ᱢᱟᱨᱟᱝ ᱚᱥᱟᱨ, ᱥᱚᱝᱥᱟᱨ ᱢᱟᱱᱮ ᱥᱚᱢᱟᱱ ᱚᱥᱟᱨᱟ, ᱦᱮᱸ ᱥᱮ? ᱟᱫᱚ ᱚᱱᱟ ᱠᱚ ᱵᱟᱝ ᱵᱟᱲᱟᱭ ᱠᱷᱟᱹᱛᱤᱨ ᱛᱮᱜᱮ ᱛᱚ ᱤᱧ ᱠᱷᱚᱱᱟᱜ ᱞᱟᱹᱴᱩ ᱞᱟᱹᱴᱩ ᱵᱚᱭᱚᱥ ᱠᱚ ᱢᱮᱱᱟᱜ ᱠᱚᱣᱟ, ᱞᱟᱹᱴᱩ ᱞᱟᱹᱴᱩ ᱴᱟᱠᱟ ᱵᱟᱞᱟ ᱢᱮᱱᱟᱜ ᱠᱚᱣᱟ, ᱪᱮᱫᱟᱜ ᱵᱟᱠᱚ ᱠᱚᱨᱟᱣ ᱫᱟᱲᱮᱭᱟᱜ ᱠᱟᱱᱟ? ᱩᱱᱠᱩ ᱥᱟᱹᱨᱤᱭᱟᱜ ᱟᱥᱚᱞ ᱥᱟᱹᱨᱤ ᱛᱮᱫ ᱥᱟᱱᱛᱟᱲ ᱞᱮᱠᱟ ᱠᱟᱛᱮᱫ ᱵᱟᱠᱚ ᱥᱟᱵ ᱫᱟᱲᱮ ᱟᱠᱟᱫᱼᱟ᱾ ᱦᱮᱸ, ᱵᱟᱲᱟᱭᱟᱠᱚ ᱥᱟᱱᱛᱟᱲ ᱠᱟᱱᱟᱞᱮ, ᱠᱤᱱᱛᱩ ᱥᱟᱱᱛᱟᱲᱟᱜ ᱚᱥᱛᱤᱛᱛᱚ, ᱵᱟᱠᱷᱟᱡ ᱛᱚ ᱤᱧ ᱠᱷᱚᱱᱟᱜ ᱠᱚᱛᱚ ᱞᱟᱹᱴᱩ ᱞᱟᱹᱴᱩ ᱥᱤᱠᱠᱷᱤᱛᱚ ᱢᱮᱱᱟᱜ ᱠᱚᱣᱟ, ᱠᱚᱛᱚ ᱞᱟᱹᱴᱩ ᱞᱟᱹᱴᱩ ᱴᱟᱠᱟ ᱵᱟᱞᱟ ᱢᱮᱱᱟᱜ ᱠᱚᱣᱟ, ᱦᱮᱸ ᱥᱮ? ᱠᱤᱱᱛᱩ ᱟᱢᱟᱜ ᱡᱟᱹᱛᱤᱭᱟᱹᱨᱤ ᱩᱯᱨᱩᱢ, ᱦᱮᱸ, ᱡᱮᱢᱚᱱ ᱱᱚᱜᱼᱚᱭ ᱧᱮᱞ ᱢᱮ, ᱤᱧ ᱰᱨᱮᱥ, ᱱᱚᱜᱼᱚᱭ ᱡᱟᱦᱟᱸ ᱰᱨᱮᱥ ᱤᱧ ᱦᱚᱨᱚᱜᱟ, ᱦᱮᱸ? ᱦᱮᱸ᱾ ᱱᱚᱣᱟ ᱰᱨᱮᱥ ᱦᱚᱸ ᱤᱧᱟᱹᱜ ᱢᱤᱫᱴᱮᱱ ᱩᱯᱨᱩᱢ ᱠᱟᱱᱟ᱾ ᱤᱧ ᱱᱚᱣᱟ ᱰᱨᱮᱥ ᱢᱤᱫ ᱫᱤᱱ ᱛᱮᱫᱚ ᱵᱟᱹᱧ ᱥᱟᱫᱷᱚᱱᱟ ᱫᱟᱲᱮᱭᱟᱜᱼᱟ᱾ ᱤᱧ ᱥᱠᱩᱞ ᱠᱷᱚᱱᱤᱧ ᱯᱨᱮᱠᱴᱤᱥ ᱠᱟᱫᱟ, ᱯᱨᱟᱭᱢᱟᱨᱤ ᱥᱠᱩᱞ ᱠᱷᱚᱱ, ᱦᱟᱭ ᱥᱠᱩᱞ ᱠᱷᱚᱱ, ᱠᱚᱞᱮᱡᱽ ᱠᱷᱚᱱ, ᱦᱮᱸ? ᱟᱫᱚ ᱛᱟᱦᱚᱞᱮ ᱱᱤᱛᱚᱜ ᱤᱧᱟᱹᱜ ᱰᱨᱮᱥ ᱢᱤᱫᱴᱮᱡ ᱯᱨᱤᱛᱷᱤᱵᱤ ᱨᱮ ᱮᱢᱚᱱ ᱢᱤᱫᱴᱮᱱ ᱩᱯᱨᱩᱢ ᱠᱟᱱᱟ, ᱥᱟᱹᱨᱤ ᱫᱷᱚᱨᱚᱢ ᱨᱮᱱᱟᱜ ᱩᱯᱨᱩᱢ, ᱦᱮᱸ, ᱡᱟᱦᱟᱸ ᱰᱨᱮᱥ ᱫᱚ ᱤᱧ ᱥᱠᱩᱞ ᱠᱚᱞᱮᱡᱽ ᱨᱮ ᱢᱤᱫ ᱜᱤᱧ ᱵᱮᱵᱚᱦᱟᱨᱟ᱾ ᱦᱮᱸ᱾ ᱠᱤᱱᱛᱩ ᱤᱧ ᱠᱷᱚᱱᱟᱜ ᱞᱟᱹᱴᱩ ᱞᱟᱹᱴᱩ ᱡᱟᱦᱟᱸᱭ ᱠᱚ ᱤᱧᱡᱤᱱᱤᱭᱟᱨ, ᱥᱟᱭᱮᱱᱴᱤᱥᱴ ᱠᱟᱱᱟ ᱠᱚ, ᱩᱱᱠᱩ ᱱᱚᱝᱠᱟᱱ ᱰᱨᱮᱥ ᱟᱛᱮ ᱚᱱᱟ ᱤᱧᱡᱤᱱᱤᱭᱟᱨ ᱡᱟᱭᱜᱟ ᱨᱮ ᱠᱟᱹᱢᱤ ᱫᱟᱲᱮᱭᱟᱜᱼᱟᱭ? ᱛᱟᱦᱚᱞᱮ ᱟᱢᱟᱜ ᱩᱯᱨᱩᱢ ᱜᱮ, ᱟᱢᱟᱜ ᱵᱮᱣᱦᱟᱨ ᱜᱮ ᱟᱢᱟᱜ ᱩᱯᱨᱩᱢ, ᱦᱮᱸ ᱥᱮ? ᱦᱮᱸ, ᱦᱮᱸ᱾ ᱡᱮᱢᱚᱱ ᱦᱚᱨ ᱫᱷᱟᱨᱮ ᱨᱮ ᱡᱟᱦᱟᱸᱭ ᱦᱚᱲ ᱜᱮ ᱢᱟᱱᱮ ᱴᱩᱯᱤ ᱦᱚᱨᱚᱜ ᱠᱟᱛᱮ ᱮ ᱢᱟᱱᱮ ᱵᱚᱸᱜᱟ ᱵᱩᱨᱩ ᱩᱭᱦᱟᱹᱨ ᱦᱟᱞᱟᱝ ᱮ ᱠᱟᱹᱢᱤ ᱞᱮᱠᱷᱟᱱ ᱜᱮ ᱟᱢ ᱵᱩᱡᱽ ᱫᱟᱲᱮᱭᱟᱜᱼᱟᱢ ᱱᱩᱭ ᱫᱚ ᱚᱠᱟ ᱫᱷᱚᱨᱚᱢ ᱨᱮᱱ ᱦᱚᱲ ᱠᱟᱱᱟᱭ᱾ ᱦᱮᱸ, ᱦᱮᱸ᱾ ᱵᱟᱝ, ᱟᱫᱚ ᱵᱟᱝ, ᱦᱮᱸ᱾ ᱜᱚᱢᱠᱮ, ᱟᱹᱞᱤᱧ ᱡᱮᱢᱚᱱ ᱱᱩᱠᱩ ᱟᱵᱚ ᱢᱟ ᱟᱹᱰᱤᱜᱟᱱ ᱥᱚᱝᱜᱚᱴᱷᱚᱱ ᱢᱮᱱᱟᱜ ᱠᱚᱣᱟ, ᱠᱤᱱᱛᱩ ᱟᱹᱰᱤᱜᱟᱱ ᱵᱩᱫᱽᱫᱷᱤ ᱦᱚᱲ ᱢᱮᱱᱟᱜ ᱟᱠᱟᱫ ᱠᱚᱣᱟ, ᱠᱤᱱᱛᱩ ᱟᱫᱚ ᱵᱟᱹᱧ ᱵᱟᱲᱟᱭᱟ ᱟᱹᱵᱤᱱ ᱠᱚ ᱥᱚᱦᱚᱡᱳᱜᱤᱛᱟᱭᱮᱫ ᱵᱤᱱᱟ ᱥᱮ ᱵᱟᱝᱟ᱾ ᱟᱹᱵᱤᱱ ᱥᱟᱞᱟᱜ ᱥᱚᱦᱚᱡᱳᱜᱤᱛᱟ ᱫᱚᱨᱠᱟᱨ, ᱡᱮ ᱵᱟ ᱠᱤᱝᱵᱟ ᱡᱮ ᱡᱷᱚᱛᱚ ᱦᱚᱲ ᱢᱤᱫ ᱠᱟᱛᱮ ᱡᱮ ᱩᱱᱤ ᱡᱟᱦᱟᱸᱭ ᱞᱟᱹᱭᱫᱟ ᱥᱟᱹᱨᱤ ᱠᱟᱛᱷᱟᱭ ᱞᱟᱹᱭᱫᱟ, ᱟᱹᱵᱤᱱ ᱥᱟᱞᱟᱜ ᱠᱚ ᱡᱳᱜᱟᱡᱳᱜᱽ ᱮᱫᱟ ᱥᱮ ᱵᱟᱝ, ᱡᱳᱜᱟᱡᱳᱜᱽ ᱞᱮᱠᱷᱟᱱ ᱠᱚ ᱵᱷᱟᱜᱮᱜᱼᱟ᱾ ᱟᱵᱚᱨᱮᱱ ᱡᱟᱦᱟᱸ ᱛᱤᱱᱟᱹᱜ ᱜᱮ ᱱᱚᱣᱟ ᱫᱷᱚᱨᱚᱢ ᱤᱫᱤ ᱠᱟᱛᱮ ᱡᱟᱦᱟᱸ ᱛᱤᱱᱟᱹᱜ ᱜᱮ ᱞᱟᱹᱲᱦᱟᱹᱭ ᱨᱮ ᱢᱮᱱᱟᱜ ᱟᱠᱟᱫ ᱠᱚᱣᱟ, ᱱᱩᱠᱩ ᱥᱟᱱᱟᱢ ᱠᱚ ᱚᱱᱟ ᱟᱹᱵᱤᱱ ᱥᱟᱞᱟᱜ ᱢᱤᱫ ᱦᱚᱨᱛᱮ ᱛᱟᱲᱟᱢ ᱠᱟᱛᱷᱟ᱾ ᱦᱮᱸ, ᱟᱫᱚ ᱚᱱᱟ ᱦᱚᱧ ᱞᱟᱹᱭᱫᱟ᱾ ᱤᱧ ᱛᱩᱞᱩᱡ ᱪᱮᱫᱟᱜ, ᱦᱮᱸ, ᱚᱱᱟ ᱵᱷᱤᱛᱨᱤ ᱠᱟᱛᱷᱟᱧ ᱞᱟᱹᱭᱟᱢ ᱠᱟᱱᱟ᱾ ᱵᱷᱤᱛᱨᱤ ᱠᱟᱛᱷᱟ ᱢᱟᱱᱮ ᱥᱟᱹᱨᱤᱭᱟᱜ ᱠᱟᱛᱷᱟ᱾ ᱟᱨ ᱥᱟᱹᱨᱤ ᱠᱟᱛᱷᱟ ᱫᱚ ᱢᱟᱱᱮ ᱦᱚᱭᱛᱳ ᱦᱟᱥᱚ ᱦᱚᱸ ᱦᱟᱥᱚᱣᱟ, ᱟᱨ ᱵᱟᱝᱠᱷᱟᱱ ᱫᱚ ᱢᱚᱱᱮᱨᱮ ᱜᱟᱹᱰᱭᱟᱹ ᱦᱚᱸ ᱜᱟᱹᱰᱭᱟᱹᱜᱼᱟ᱾ ᱦᱮᱸ᱾ ᱚᱱᱮ ᱡᱮ ᱤᱧ ᱫᱚ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱵᱮᱵᱽᱥᱟ ᱛᱟᱞᱟᱛᱤᱧ ᱥᱟᱹᱨᱤ ᱫᱷᱚᱨᱚᱢᱮᱫ ᱫᱚ, ᱱᱚᱜᱼᱚ ᱱᱟ ᱜᱮ ᱤᱧᱟᱹᱜ ᱯᱟᱯ ᱫᱚ ᱦᱩᱭ ᱠᱟᱱᱟ᱾ ᱦᱮᱸ, ᱱᱚᱜᱼᱚ ᱱᱟ ᱠᱟᱨᱚᱱ ᱛᱮ ᱤᱧ ᱛᱩᱞᱩᱡ ᱵᱟᱠᱚ ᱢᱮᱥᱟᱜᱼᱟ᱾ ᱩᱱᱤ ᱫᱚ ᱵᱤᱡᱽᱱᱮᱥ ᱛᱮᱭ ᱠᱤᱥᱟᱹᱬᱚᱜᱼᱟ, ᱩᱱᱤ ᱜᱚᱲᱚᱣᱟᱭ ᱠᱷᱟᱡ ᱜᱮ ᱨᱟᱱ ᱛᱚ ᱥᱚᱠᱛᱚ ᱟᱹᱠᱷᱨᱤᱧᱚᱜ ᱛᱟᱭᱟ, ᱵᱩᱡᱽ ᱫᱟᱢ᱾ ᱞᱟᱹᱭᱢᱮ, ᱟᱨ ᱨᱟᱱ ᱛᱚ ᱦᱟᱸᱜ, ᱨᱟᱱ ᱛᱚ, ᱟᱢ ᱦᱚᱸ ᱨᱟᱱ ᱮᱢᱟ ᱠᱚᱢ ᱥᱮ, ᱚᱱᱟ ᱡᱮ ᱨᱟᱱ ᱡᱩᱫᱤ ᱡᱟᱦᱟᱸᱭ ᱵᱟᱭ ᱵᱮᱥᱚᱜᱼᱟ, ᱩᱱᱤ ᱠᱤ ᱟᱨᱚ ᱨᱟᱱ ᱦᱟᱛᱟᱣ ᱦᱤᱡᱩᱜᱼᱟ? ᱵᱟᱭ ᱦᱤᱡᱩᱜᱼᱟ᱾ ᱟᱫᱚ ᱚᱱᱟᱛᱮ ᱜᱟᱛᱮᱜ ᱟᱠᱚ ᱴᱷᱤᱠ ᱜᱮ, ᱛᱟᱨᱯᱚᱨᱮ ᱠᱚ ᱧᱮᱞᱟ, ᱮ, ᱱᱩᱭ ᱛᱚᱢ ᱠᱤᱥᱟᱹᱬ ᱠᱟᱭ ᱠᱟᱱᱟ᱾ ᱦᱮᱸ, ᱦᱮᱸ, ᱟᱫᱚ ᱠᱚ ᱯᱟᱹᱪ ᱮᱱ ᱜᱮ᱾ ᱵᱟᱝᱟ, ᱤᱧ ᱠᱤ ᱡᱟᱦᱟᱸ ᱨᱮ ᱯᱨᱚᱪᱟᱨ ᱠᱟᱛᱮ ᱤᱧ ᱪᱟᱞᱟᱜ ᱠᱟᱱᱟ ᱡᱮ ᱨᱟᱱ ᱯᱮ ᱦᱟᱛᱟᱣ ᱜᱳ, ᱨᱟᱱ, ᱱᱚᱣᱟ ᱨᱟᱱ ᱦᱟᱛᱟᱣ ᱯᱮ, ᱢᱟᱹᱞᱤᱠ ᱠᱟᱹᱱᱟᱹᱧ᱾ ᱚᱱᱟ ᱟᱹᱵᱤᱱ ᱡᱩᱫᱤ ᱨᱟᱱ ᱨᱮᱱᱟᱜ ᱵᱤᱱ ᱯᱨᱚᱪᱟᱨ ᱠᱮᱭᱟ, ᱛᱚᱠᱷᱚᱱ ᱫᱚ ᱚᱱᱟ ᱫᱚ, ᱦᱮᱸ, ᱱᱩᱭ ᱫᱚ ᱨᱟᱱ ᱨᱮᱱᱟᱜ ᱯᱨᱚᱪᱟᱨ ᱮᱫᱟᱭ, ᱟᱵᱚᱱᱟᱜ ᱫᱚ ᱱᱩᱭ ᱫᱚ ᱰᱟᱠᱛᱟᱨ ᱜᱮ᱾ ᱟᱫᱚ ᱚᱱᱟᱛᱮ, ᱟᱫᱚ ᱤᱧ ᱫᱚ ᱱᱮᱛᱟᱨ ᱫᱚᱧ ᱪᱤᱠᱟᱹ ᱠᱟᱫᱟ, ᱱᱤᱡᱮᱨ ᱥᱩᱢᱩᱝ ᱞᱚᱝᱠᱟ ᱡᱟᱭ, ᱵᱩᱡᱽ ᱫᱟᱢ᱾ ᱟᱫᱚ ᱱᱚᱜᱼᱚᱭ ᱦᱟᱸᱜ, ᱱᱤᱭᱟᱹ ᱵᱟᱨ ᱦᱟᱸᱜ ᱴᱮᱢᱯᱩ ᱚᱵᱷᱤᱡᱟᱱ, ᱥᱟᱹᱨᱤ ᱫᱷᱚᱨᱚᱢ ᱴᱮᱢᱯᱩ ᱚᱵᱷᱤᱡᱟᱱ, ᱫᱤᱞᱞᱤ ᱪᱚᱞᱚ ᱯᱨᱚᱥᱛᱩᱛᱤ ᱯᱚᱨᱵᱚ, ᱤᱧ ᱞᱟᱹᱭ ᱠᱤᱫᱟᱹᱧ, 2030 ᱥᱟᱞ ᱵᱷᱤᱛᱨᱤ ᱛᱮ ᱤᱧ ᱫᱤᱞᱞᱤᱧ ᱞᱮᱵᱮᱫ ᱜᱮᱭᱟ᱾ ᱦᱮᱸ, ᱱᱚᱣᱟ ᱤᱧᱟᱹᱜ ᱪᱮᱞᱮᱧᱡᱽ, ᱵᱩᱡᱽ ᱫᱟᱢ, ᱦᱮᱸ ᱥᱮ? ᱛᱟᱦᱞᱮ ᱱᱚᱜᱼᱚᱭ ᱡᱟᱦᱟᱸ ᱥᱚᱯᱚᱛ ᱦᱟᱛᱟᱣ ᱚᱱᱩᱥᱴᱷᱟᱱ ᱦᱟᱸᱜ ᱤᱧ ᱠᱚᱨᱟᱣ ᱮᱫᱟ 14 ᱛᱟᱹᱨᱤᱠᱷ ᱠᱟᱨᱛᱤᱠ ᱨᱮᱱᱟᱜ, ᱵᱩᱡᱽ ᱫᱟᱢ? ᱱᱚᱸᱰᱮ ᱠᱷᱚᱱᱟᱜ ᱴᱮᱢᱯᱩ ᱦᱟᱸᱜ ᱯᱮ ᱧᱮᱞᱟ ᱦᱟᱸᱜ, ᱤᱭᱩᱴᱩᱵᱽ, ᱯᱷᱮᱥᱵᱩᱠ ᱠᱚᱨᱮ ᱦᱟᱸᱜ ᱞᱮ ᱞᱟᱭᱤᱵᱷᱟ, ᱤᱭᱩᱴᱩᱵᱽ ᱞᱮ ᱟᱲᱟᱜᱟ᱾ ᱟᱫᱚ ᱜᱟᱯᱟ ᱜᱤᱧ ᱜᱷᱳᱥᱚᱱᱟ ᱜᱚᱫ ᱠᱟᱜ ᱠᱟᱱᱟ, ᱤᱧ ᱫᱚ ᱚᱠᱚᱭ ᱛᱩᱞᱩᱡ ᱦᱟᱸᱜ, ᱟᱫᱚ ᱱᱤᱛᱚᱜ ᱫᱚ ᱡᱮᱦᱮᱛᱩ ᱤᱧ ᱫᱚ ᱜᱚᱵᱮᱥᱚᱱᱟ ᱠᱟᱛᱮ ᱤᱧ ᱥᱟᱹᱨᱤ ᱫᱷᱚᱨᱚᱢᱤᱧ ᱞᱟᱹᱞᱟᱹᱭ ᱠᱟᱱᱟ᱾ ᱤᱧ ᱫᱚ ᱦᱚᱲᱟᱜ ᱥᱤᱠᱷᱟᱹᱣ ᱛᱮᱫᱚ ᱵᱟᱹᱧ ᱞᱟᱹᱞᱟᱹᱭ ᱠᱟᱱᱟ, ᱦᱮᱸ ᱥᱮ? ᱟᱫᱚ ᱥᱚᱨᱠᱟᱨᱮ ᱦᱩᱭᱩᱜᱼᱟ, ᱟᱨ ᱥᱚᱨᱠᱟᱨ ᱟᱡ ᱵᱟᱯ ᱴᱷᱟᱹᱠᱩᱨ ᱫᱟᱫᱟ ᱜᱮ ᱦᱤᱡᱩᱜᱼᱟ ᱥᱮ, ᱤᱧ ᱫᱚ ᱥᱟᱹᱨᱤ ᱫᱷᱚᱨᱚᱢ ᱪᱷᱟᱲᱟ ᱥᱟᱱᱛᱟᱲᱟᱜ ᱫᱚ ᱮᱴᱟᱜ ᱫᱷᱚᱨᱚᱢ ᱫᱚ ᱵᱟᱹᱧ ᱞᱟᱹᱭᱟ᱾ ᱦᱮᱸ? ᱟᱫᱚ ᱚᱱᱟ ᱞᱟᱹᱜᱤᱫ ᱛᱮ ᱥᱟᱹᱨᱤ ᱫᱷᱚᱨᱚᱢ ᱴᱮᱢᱯᱩ ᱚᱵᱷᱤᱡᱟᱱ, ᱟᱨ ᱱᱚᱰᱮ ᱢᱚᱴᱟᱢᱩᱴᱤ 120 ᱠᱤᱞᱳᱢᱤᱴᱟᱨ ᱦᱟᱸᱜ ᱤᱧ ᱡᱟᱨᱱᱤᱭᱮᱫᱟ ᱦᱟᱸᱜ, ᱱᱚᱣᱟ 14 ᱠᱟᱨᱛᱤᱠ ᱜᱩᱨᱩᱵᱟᱨ ᱦᱤᱞᱳᱜ᱾ ᱦᱳᱭ᱾ ᱟᱪᱪᱷᱟ᱾ ᱦᱮᱸ᱾ ᱟᱫᱚ ᱵᱩᱫᱷᱵᱟᱨ ᱨᱮᱱᱟᱜ ᱡᱚᱛᱚ ᱴᱮᱢᱯᱩ ᱠᱚᱞᱮ ᱥᱟᱡᱟᱣᱟ ᱦᱟᱸᱜ᱾ ᱦᱮᱸ᱾ ᱟᱨ ᱡᱚᱛᱚ ᱦᱚᱲ ᱜᱮ ᱡᱟᱦᱟᱸ ᱛᱤᱱᱟᱹᱜ ᱚᱱᱟ ᱨᱮᱞᱮ ᱛᱟᱦᱮᱱᱟ, ᱡᱚᱛᱚ ᱦᱚᱲ ᱥᱟᱹᱨᱤ ᱫᱷᱚᱨᱚᱢ ᱴᱩᱯᱤ, ᱥᱟᱹᱨᱤ ᱫᱷᱚᱨᱚᱢ ᱜᱮᱧᱡᱤ, ᱥᱟᱹᱨᱤ ᱫᱷᱚᱨᱚᱢ ᱴᱨᱟᱠᱥᱩᱴ ᱯᱮᱱᱴ ᱤᱧ ᱦᱚᱨᱚᱜ ᱮᱫ ᱠᱚᱣᱟ ᱦᱟᱸᱜ, ᱵᱩᱡᱽ ᱫᱟᱢ? ᱟᱪᱪᱷᱟ, ᱟᱪᱪᱷᱟ, ᱦᱮᱸ᱾ ᱟᱫᱚ ᱛᱟᱦᱞᱮ ᱡᱟᱦᱟᱸ ᱥᱮᱫ ᱜᱮ, ᱟᱫᱚ ᱱᱚᱰᱮ ᱦᱟᱸᱜ ᱤᱧ, ᱚᱱᱟ ᱫᱚ ᱦᱟᱸᱜ, ᱚᱱᱟ ᱚᱸᱰᱮ ᱦᱟᱸᱜ ᱤᱧ ᱩᱫᱩᱜ ᱮᱫᱟ᱾ ᱟᱨ ᱱᱚᱰᱮ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ, ᱱᱚᱰᱮ ᱫᱚ ᱱᱚᱜᱼᱚᱭ ᱡᱮ ᱫᱤᱱᱟᱹᱢ, ᱱᱚᱰᱮ ᱫᱚ ᱫᱤᱱᱟᱹᱢ, ᱱᱚᱰᱮ ᱦᱟᱸᱜ ᱚᱱᱟ ᱦᱮᱱᱰᱵᱤᱞ ᱠᱚᱧ ᱚᱰᱚᱠ ᱮᱫᱟ, ᱚᱱᱟ ᱠᱚᱧ ᱞᱟᱹᱭ ᱤᱫᱤᱭᱟ ᱦᱟᱸᱜ, ᱡᱮ ᱪᱮᱫ ᱪᱮᱫ ᱠᱟᱹᱢᱤᱜ ᱠᱟᱱᱟ ᱥᱟᱱᱛᱟᱲᱟᱜ ᱥᱟᱹᱨᱤ ᱫᱷᱚᱨᱚᱢ ᱫᱚ᱾ ᱥᱟᱹᱨᱤ ᱠᱟᱹᱢᱤ, ᱥᱟᱹᱨᱤ ᱨᱚᱲ, ᱥᱟᱹᱨᱤ ᱟᱪᱟᱨ ᱵᱮᱣᱦᱟᱨ, ᱥᱟᱹᱨᱤ ᱮᱯᱮᱢ ᱪᱟᱯᱟᱞ, ᱥᱟᱹᱨᱤ ᱥᱩᱞᱩᱠ ᱥᱟᱹᱜᱟᱹᱭ, ᱥᱟᱹᱨᱤ ᱥᱟᱹᱨᱤ, ᱢᱟᱱᱮ ᱦᱮᱸᱥᱮᱡ ᱜᱮ ᱥᱮᱠᱨᱮᱡ ᱜᱮ ᱥᱩᱠ ᱛᱮ ᱥᱟᱶᱟᱨ ᱛᱮ ᱡᱤᱵᱚᱱ ᱡᱟᱯᱚᱱ, ᱥᱚᱝᱥᱟᱨ ᱟᱛᱮᱢ ᱛᱟᱦᱮᱱᱟ, ᱚᱱᱟ ᱜᱮ ᱥᱟᱹᱨᱤ ᱫᱷᱚᱨᱚᱢ ᱫᱚ᱾ ᱦᱮᱸ᱾ ᱟᱫᱚ ᱛᱟᱦᱞᱮ ᱚᱱᱟ ᱦᱟᱸᱜ ᱤᱧ ᱦᱟᱸᱜ ᱜᱟᱯᱟ ᱦᱟᱸᱜ ᱤᱧ ᱜᱷᱳᱥᱚᱱᱟᱭᱮᱫᱟ, ᱟᱨ ᱚᱱᱟ ᱪᱮᱫ ᱠᱚ ᱢᱮᱛᱟᱜ ᱠᱟᱱᱟ, ᱜᱩᱨᱩᱵᱟᱨ ᱦᱤᱞᱳᱜ ᱥᱚᱠᱟᱞ ᱢᱚᱴᱟᱢᱩᱴᱤ 7ᱴᱟ 7:30 ᱛᱮ ᱱᱚᱸᱰᱮ ᱠᱷᱚᱱᱟᱜ ᱥᱟᱹᱨᱤ ᱫᱷᱚᱨᱚᱢ ᱴᱮᱢᱯᱩ ᱚᱵᱷᱤᱡᱟᱱ ᱞᱮ ᱚᱰᱚᱠ ᱮᱫᱟ, ᱵᱩᱡᱽ ᱫᱟᱢ? ᱦᱮᱸ᱾ ᱟᱫᱚ ᱛᱟᱦᱞᱮ ᱱᱚᱣᱟ ᱢᱤᱫᱴᱮᱱ ᱣᱟᱨᱞᱰ ᱨᱮ ᱦᱟᱸᱜ ᱟᱹᱰᱤ ᱢᱟᱨᱟᱝ ᱠᱚ ᱧᱮᱞ ᱧᱟᱢᱟ ᱦᱟᱸᱜ, ᱵᱩᱡᱽ ᱫᱟᱢ? ᱡᱮ ᱧᱮᱞ ᱢᱮ, ᱦᱚᱭᱛᱳ ᱟᱢ ᱦᱚᱸᱢ ᱥᱟᱹᱨᱤ ᱫᱷᱚᱨᱚᱢ ᱫᱟ ᱢᱤᱫ ᱡᱟᱭᱜᱟ ᱠᱷᱚᱱ, ᱚᱱᱟ ᱫᱚ ᱦᱚᱭᱛᱳ ᱤᱧ ᱟᱢ ᱞᱮᱠᱟ ᱠᱟᱛᱮ, ᱠᱤᱱᱛᱩ ᱵᱤᱥᱥᱚ ᱨᱮ ᱡᱮᱢᱚᱱ ᱠᱚ ᱧᱮᱞ ᱧᱟᱢ ᱢᱟ᱾ ᱦᱮᱸ᱾ ᱟᱨ ᱱᱚᱰᱮ ᱵᱤᱥᱥᱚ ᱥᱟᱹᱨᱤ ᱫᱷᱚᱨᱚᱢ ᱥᱚᱵᱚᱨ ᱵᱟᱡᱟᱨ ᱯᱟᱨᱠ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱱᱚᱰᱮ ᱡᱚᱛᱚ ᱨᱚᱠᱚᱢ, ᱚᱱᱟ ᱥᱟᱹᱨᱤ ᱫᱷᱚᱨᱚᱢ ᱫᱟᱠᱟ ᱦᱳᱴᱮᱞ, ᱥᱟᱹᱨᱤ ᱫᱷᱚᱨᱚᱢ ᱞᱩᱜᱽᱲᱤ ᱫᱚᱠᱟᱱ, ᱥᱟᱹᱨᱤ ᱫᱷᱚᱨᱚᱢ ᱨᱟᱱ ᱫᱚᱠᱟᱱ, ᱥᱟᱹᱨᱤ ᱫᱷᱚᱨᱚᱢ ᱪᱟᱥᱵᱟᱥ, ᱥᱟᱹᱨᱤ ᱫᱷᱚᱨᱚᱢ ᱢᱩᱨᱜᱤ ᱪᱟᱥ, ᱥᱟᱹᱨᱤ ᱫᱷᱚᱨᱚᱢ ᱫᱟᱨᱮ ᱪᱟᱥ, ᱡᱚᱛᱚ ᱱᱚᱣᱟ ᱠᱚᱞᱮ ᱵᱮᱱᱟᱣ ᱠᱟᱫᱟ ᱱᱚᱰᱮ, ᱵᱩᱡᱽ ᱫᱟᱢ? ᱟᱫᱚ ᱱᱚᱜᱼᱚᱭ ᱡᱮ ᱱᱤᱛᱚᱜ ᱚᱠᱚᱭ ᱠᱚ ᱜᱚᱲᱚᱣᱟᱹᱧᱟ, ᱵᱟᱠᱚ ᱜᱚᱲᱚᱣᱟᱹᱧᱟ, ᱦᱮᱸ, ᱚᱱᱟ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱥᱟᱱᱛᱟᱲ ᱞᱟᱹᱜᱤᱫ ᱛᱮ ᱥᱟᱱᱛᱟᱲ ᱞᱮᱠᱟ ᱠᱟᱛᱮ ᱤᱧ ᱡᱚᱱᱢᱚ ᱟᱠᱟᱱᱟ, ᱚᱲᱟᱜ ᱛᱮᱜ ᱠᱟᱛᱮ ᱛᱮᱦᱮᱧ ᱟᱹᱰᱤ ᱫᱤᱱᱤᱧ ᱦᱩᱭᱱᱟ, ᱵᱩᱡᱽ ᱫᱟᱢ? ᱦᱮᱸ, ᱟᱫᱚ ᱡᱚᱠᱷᱚᱱ ᱤᱧ ᱫᱚ ᱥᱟᱱᱛᱟᱲ ᱞᱮᱠᱟ ᱠᱟᱛᱮ ᱤᱧ ᱠᱟᱹᱢᱤᱭᱟ ᱟᱨ ᱪᱮᱫ᱾ ᱦᱮᱸ, ᱟᱫᱚ ᱨᱳᱡᱽᱜᱟᱨ ᱢᱟ ᱱᱤᱛᱚᱜ ᱢᱟ ᱟᱞᱮ ᱛᱚ ᱱᱚᱰᱮ ᱫᱚ ᱫᱚᱠᱟᱱᱤᱧ ᱠᱷᱩᱞᱟᱹᱣ ᱟᱠᱟᱫ ᱠᱚᱣᱟ, ᱡᱚᱛᱚ ᱦᱚᱲ ᱠᱚ ᱨᱳᱡᱽᱜᱟᱨ ᱮᱫᱟ, ᱟᱠᱚ ᱦᱚᱸ ᱥᱚᱝᱥᱟᱨ ᱪᱟᱞᱟᱜ ᱠᱟᱱ ᱛᱟᱠᱚᱣᱟ᱾ ᱟᱨ ᱚᱱᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱠᱷᱚᱱ ᱱᱤᱭᱟᱹ ᱫᱚ ᱦᱟᱸᱜ ᱢᱚᱬᱮ ᱜᱚᱴᱮᱡ ᱜᱤᱫᱽᱨᱟᱹ ᱯᱷᱤᱨᱤ ᱛᱮᱧ ᱫᱚᱦᱚᱧ ᱞᱟᱹᱭ ᱠᱟᱫᱟ, ᱛᱟᱨ ᱢᱚᱫᱽᱫᱷᱮ ᱵᱟᱨᱭᱟ ᱜᱤᱫᱽᱨᱟᱹᱧ ᱧᱟᱢ ᱟᱠᱟᱫ ᱠᱤᱱᱟ, ᱵᱩᱡᱽ ᱫᱟᱢ? ᱟᱫᱚ ᱱᱚᱰᱮ ᱛᱩᱢᱫᱟᱹᱜ ᱴᱟᱢᱟᱠ ᱢᱮᱱᱟᱜᱼᱟ, ᱩᱱᱠᱩ ᱵᱟᱨ ᱵᱮᱞᱟ ᱨᱩ ᱥᱮᱬᱟ, ᱮᱱᱮᱡ ᱥᱮᱬᱟ, ᱚᱞᱚᱜ ᱯᱟᱲᱦᱟᱜ ᱥᱮᱬᱟ, ᱛᱟᱨᱯᱚᱨᱮ ᱚᱞᱚᱜ ᱯᱟᱲᱦᱟᱜ ᱥᱮᱬᱟ, ᱛᱟᱨᱯᱚᱨᱮ ᱨᱟᱱ ᱨᱮᱦᱮᱫ ᱥᱮᱬᱟ, ᱡᱚᱛᱚ ᱨᱚᱠᱚᱢᱤᱧ ᱥᱮᱬᱟ ᱟᱠᱚ ᱠᱟᱱᱟ᱾ ᱩᱱᱠᱩ ᱫᱚ ᱟᱜᱟᱢᱤ ᱫᱤᱱ ᱪᱟᱹᱠᱨᱤ ᱠᱚ ᱧᱟᱢ ᱨᱮᱦᱚᱸ ᱴᱷᱤᱠ ᱜᱮᱭᱟ, ᱵᱟᱠᱚ ᱧᱟᱢ ᱨᱮᱦᱚᱸ ᱴᱷᱤᱠ ᱜᱮᱭᱟ, ᱱᱩᱠᱩ ᱫᱚ ᱵᱟᱠᱚ ᱟᱴᱚᱠ ᱫᱟᱲᱮᱭᱟᱜᱼᱟ᱾ ᱡᱮᱢᱚᱱ ᱤᱧ ᱫᱚ ᱪᱟᱹᱠᱨᱤ ᱧᱟᱢ ᱨᱮᱦᱚᱸ ᱵᱟᱠᱚ ᱟᱴᱚᱠ ᱫᱟᱲᱮᱭᱟᱹᱧ ᱠᱮᱭᱟ ᱟᱨ ᱧᱟᱢ ᱠᱟᱛᱮ ᱦᱚᱸ ᱵᱟᱠᱚ ᱟᱴᱚᱠ ᱫᱟᱲᱮᱭᱟᱹᱧᱟ᱾ ᱦᱮᱸ᱾ ᱟᱫᱚ ᱚᱱᱠᱟᱱ ᱜᱤᱫᱽᱨᱟᱹ, ᱡᱮᱢᱚᱱ ᱤᱧ ᱨᱮᱱ ᱜᱤᱫᱽᱨᱟᱹ, ᱦᱟᱱᱮ ᱤᱧ ᱫᱚᱧ ᱢᱟᱥᱴᱟᱨᱤᱧ ᱛᱟᱦᱮᱸ ᱞᱮᱱᱟ, ᱮᱴᱟᱜ ᱡᱟᱭᱜᱟ ᱨᱮ, ᱵᱷᱟᱞᱤ ᱡᱟᱭᱜᱟ ᱨᱮ ᱤᱧ ᱨᱮᱱ ᱜᱤᱫᱽᱨᱟᱹᱧ ᱵᱷᱚᱨᱛᱤ ᱫᱟᱲᱮᱭᱟᱠᱚ ᱠᱮᱭᱟ, ᱠᱤᱱᱛᱩ ᱵᱟᱝ, ᱮᱴᱟᱜ ᱛᱩᱠᱟᱹ ᱨᱮ ᱤᱧ ᱪᱮᱫᱟᱜ ᱩᱱᱟᱹᱜ ᱯᱩᱨᱟᱹᱧ ᱥᱮᱬᱟ ᱦᱚᱪᱚ ᱠᱚᱣᱟ? ᱠᱟᱨᱚᱱ ᱮᱴᱟᱜ ᱛᱩᱠᱟᱹ ᱨᱮ ᱠᱷᱚᱡ ᱠᱚ ᱯᱩᱨᱟᱹ ᱠᱚ ᱯᱚᱝᱜᱩ ᱠᱟᱛᱮ ᱤᱧ ᱴᱷᱮᱡ ᱠᱚ ᱵᱷᱮᱡᱟ ᱠᱟᱭᱟ᱾ ᱦᱮᱸ? ᱟᱫᱚ ᱤᱧ ᱫᱚ ᱠᱟᱡᱽ ᱨᱮᱫᱚ ᱵᱟᱹᱧ ᱞᱟᱜᱟᱣ ᱫᱟᱲᱮᱭᱟᱭᱟ, ᱵᱩᱡᱽ ᱫᱟᱢ? ᱟᱫᱚ ᱚᱱᱟᱛᱮ ᱤᱧ ᱫᱚ ᱠᱟᱱᱟ ᱠᱟᱱ ᱠᱷᱚᱲᱟ ᱠᱟᱱ, ᱤᱧᱟᱹᱜ ᱡᱟᱭᱜᱟ ᱠᱷᱚᱱ ᱜᱮ, ᱤᱧᱟᱹᱜ ᱛᱩᱠᱟᱹ ᱠᱷᱚᱱ ᱜᱮ ᱱᱩᱠᱩ ᱜᱤᱫᱽᱨᱟᱹ ᱜᱤᱧ ᱦᱚᱲᱮᱫ ᱠᱚᱣᱟ, ᱵᱩᱡᱽ ᱫᱟᱢ? ᱦᱮᱸ᱾ ᱟᱫᱚ ᱟᱵᱚ ᱫᱚ ᱡᱚᱛᱚ ᱦᱚᱲ ᱜᱮᱛᱚ ᱩᱱᱤ ᱠᱟᱹᱦᱩ ᱦᱩᱭ ᱠᱟᱛᱮ ᱢᱟᱨᱟᱜ ᱯᱤᱧᱪᱟᱹᱨ ᱵᱚᱱ ᱜᱟᱛᱟᱭ ᱡᱚᱝ ᱠᱟᱱᱟ ᱟᱨ ᱵᱚᱱ ᱢᱮᱱᱫᱟ, "ᱟᱵᱚ ᱫᱚᱵᱚᱱ ᱢᱟᱨᱟᱜ ᱠᱟᱹᱱᱟᱹᱧ ᱤᱧ ᱫᱚ᱾" ᱦᱮᱸ᱾ ᱟᱫᱚ ᱤᱧ ᱫᱚ ᱚᱱᱠᱟ ᱫᱚ ᱢᱟᱨᱟᱜ ᱫᱚ ᱵᱟᱹᱧ ᱥᱟᱡᱟᱣ, ᱠᱟᱹᱦᱩ ᱫᱚ ᱢᱟᱨᱟᱜ ᱫᱚ ᱵᱟᱹᱧ ᱥᱟᱡᱟᱣ ᱦᱚᱪᱚ ᱠᱚᱣᱟ ᱤᱧ ᱨᱮᱱ ᱜᱤᱫᱽᱨᱟᱹ ᱫᱚ᱾ ᱵᱩᱡᱽ ᱫᱟᱢ? ᱱᱚᱰᱮ ᱠᱷᱚᱱ ᱜᱮ ᱵᱮᱥ ᱟᱨ ᱵᱟᱹᱲᱤᱡ ᱡᱮᱢᱚᱱ ᱠᱚ ᱞᱟᱹᱭ, ᱢᱟᱲᱟᱝ ᱠᱚ ᱢᱮᱱᱮᱫ ᱛᱟᱦᱮᱱᱟ, ᱱᱚᱣᱟ ᱫᱷᱚᱨᱚᱢ ᱨᱮᱢ ᱪᱟᱞᱟᱣ ᱞᱮᱱᱠᱷᱟᱱ ᱫᱚᱢᱮᱢ ᱠᱤᱥᱟᱹᱬᱟ, ᱪᱟᱹᱠᱨᱤ ᱵᱟᱹᱠᱨᱤᱢ ᱧᱟᱢᱟ᱾ ᱤᱧ ᱢᱟ ᱥᱟᱹᱨᱤ ᱫᱷᱚᱨᱚᱢ ᱵᱟᱱᱟᱢ ᱨᱮᱛᱟ ᱠᱟᱛᱮ ᱜᱮ ᱪᱟᱹᱠᱨᱤ ᱦᱚᱧ ᱡᱚᱴᱟᱣ ᱠᱮᱫ ᱛᱟᱵᱚᱱᱟ᱾ ᱦᱮᱸ᱾ ᱛᱟᱦᱞᱮ ᱛᱚ ᱩᱠᱩᱨ, ᱮᱴᱟᱜ ᱫᱷᱚᱨᱚᱢ ᱨᱮ ᱪᱟᱞᱟᱣ ᱞᱮᱱᱠᱷᱟᱱ ᱜᱮ ᱪᱟᱹᱠᱨᱤ ᱠᱚᱢ ᱧᱟᱢᱟ, ᱚᱞᱚᱜ ᱯᱟᱲᱦᱟᱜ, ᱛᱟᱦᱞᱮ ᱱᱚᱣᱟ ᱫᱷᱚᱨᱚᱢ ᱠᱷᱚᱱ ᱜᱮ ᱤᱧ ᱪᱮᱫᱟᱜ ᱪᱟᱹᱠᱨᱤᱧ ᱧᱟᱢ ᱠᱟᱫᱟ, ᱪᱮᱫᱟᱜ ᱤᱧ ᱚᱞᱚᱜ ᱯᱟᱲᱦᱟᱣ ᱫᱟᱲᱮᱭᱟᱫᱟ? ᱦᱮᱸ? ᱮᱴᱟᱜ ᱫᱷᱚᱨᱚᱢ, ᱵᱟᱝ, ᱮᱴᱟᱜ ᱫᱷᱚᱨᱚᱢ ᱦᱚᱲ ᱫᱚ ᱵᱟᱠᱚ ᱜᱩᱡᱩᱜ ᱠᱟᱱᱟ? ᱦᱮᱸ, ᱟᱨ ᱮᱴᱟᱜ ᱫᱷᱚᱨᱚᱢ ᱦᱚᱲ ᱠᱤ ᱵᱟᱠᱚ ᱜᱩᱡᱩᱜ ᱠᱟᱱᱟ? ᱥᱮ ᱵᱟᱝ ᱨᱩᱣᱟᱹ ᱦᱟᱹᱥᱩ ᱵᱟᱝ ᱧᱟᱢᱮᱫ ᱠᱚᱣᱟ? ᱵᱟᱝ ᱧᱟᱢᱮᱫ ᱠᱚᱣᱟ, ᱚᱱᱟ ᱫᱷᱚᱨᱚᱢᱮᱢ ᱪᱟᱞᱟᱜᱼᱟ᱾ ᱦᱮᱸ᱾ ᱟᱫᱚ ᱚᱱᱟᱛᱮ ᱟᱢᱟᱜ ᱢᱚᱱᱮ ᱡᱩᱫᱤ ᱵᱟᱝ ᱴᱷᱤᱠᱚᱜᱼᱟ, ᱟᱢ ᱫᱚ ᱵᱟᱢ ᱴᱷᱤᱠᱚᱜᱼᱟ᱾ ᱵᱟᱝ᱾ ᱟᱫᱚ ᱜᱚᱢᱠᱮ, ᱟᱞᱮ ᱱᱚᱛᱮ ᱨᱮ ᱢᱤᱫᱴᱟᱝ ᱠᱟᱛᱷᱟ ᱞᱤᱧ ᱞᱟᱹᱭᱟᱵᱤᱱ ᱠᱟᱱᱟ᱾ ᱟᱞᱮ ᱱᱚᱛᱮ ᱨᱮ, ᱢᱟᱱᱮ, ᱟᱞᱮ ᱟᱛᱳ ᱨᱮ, ᱢᱟᱱᱮ, ᱡᱟᱦᱟᱸ ᱯᱮᱭᱟ ᱯᱩᱱᱭᱟ ᱚᱲᱟᱜ ᱠᱚ ᱞᱟᱦᱟ ᱫᱚᱠᱚ ᱛᱟᱦᱮᱸ ᱠᱟᱱᱟ ᱠᱷᱨᱤᱥᱴᱟᱱ ᱱᱟᱠᱚ, ᱚᱱᱠᱟ ᱚᱱᱠᱟ ᱛᱮᱜᱮ ᱠᱷᱨᱤᱥᱴᱟᱱ ᱟᱠᱟᱱᱟ ᱠᱚ ᱠᱤᱪᱷᱩ, ᱢᱟᱱᱮ, 10-12 ᱚᱲᱟᱜ ᱠᱷᱨᱤᱥᱴᱟᱱ ᱢᱮᱱᱟᱜ ᱠᱚᱣᱟ, ᱵᱩᱡᱷᱟᱹᱣ ᱠᱮᱫᱟ ᱵᱤᱱ? ᱦᱮᱸ, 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 ᱦᱮᱸ᱾ ᱟᱫᱚ ᱩᱱᱠᱩ ᱠᱷᱨᱤᱥᱴᱟᱱ ᱟᱠᱟᱱᱟ ᱠᱚ, ᱟᱫᱚ ᱩᱱᱠᱩ ᱥᱟᱞᱟᱜ, ᱟᱫᱚ ᱠᱚᱲᱟ ᱠᱚ ᱥᱟᱞᱟᱜ ᱛᱚ ᱟᱫᱚ ᱜᱟᱛᱮ ᱜᱮᱛᱚ, ᱟᱫᱚ ᱛᱚᱨᱠᱟ ᱛᱩᱨᱠᱤ ᱦᱩᱭᱩᱜ ᱜᱮᱭᱟ ᱠᱟᱹᱴᱤᱡ, ᱵᱟᱲᱟᱭ ᱠᱮᱫᱟᱢ? ᱦᱮᱸ, ᱦᱮᱸ᱾ ᱞᱟᱹᱭᱫᱟ, ᱟᱞᱮᱭᱤᱡ ᱫᱚ ᱱᱮ ᱱᱩᱭ ᱡᱤᱥᱩ ᱠᱟᱱᱟᱭ, ᱤᱭᱟᱹ ᱠᱟᱱ ᱛᱟᱞᱮᱭᱟ, ᱵᱚᱸᱜᱟ ᱠᱟᱱ ᱛᱟᱞᱮᱭᱟ, ᱱᱩᱠᱩ ᱱᱩᱠᱩ ᱠᱟᱱᱟ ᱠᱚ, ᱟᱨ ᱟᱯᱮᱭᱟᱜ ᱫᱚ ᱪᱮᱫ ᱠᱟᱱᱟ? ᱡᱮ ᱟᱞᱮᱭᱟᱜ ᱫᱚ ᱱᱚᱜᱼᱚᱭ ᱚᱞ ᱢᱮᱱᱟᱜ ᱛᱟᱞᱮᱭᱟ, ᱱᱚᱜᱼᱚ ᱱᱚᱝᱠᱟ, ᱱᱚᱣᱟ ᱱᱚᱝᱠᱟ᱾ ᱟᱫᱚ ᱞᱟᱹᱭᱫᱟ, ᱢᱤᱥᱚᱱᱟᱨᱤ ᱯᱳᱭᱞᱳ ᱠᱚ ᱦᱮᱡ ᱞᱮᱱᱟ ᱤᱝᱨᱮᱡᱽ, ᱩᱱᱠᱩ ᱜᱮᱛᱚ ᱟᱯᱮᱭᱟᱜ ᱱᱚᱣᱟ ᱠᱚᱠᱚ ᱚᱞ ᱫᱚᱦᱚ ᱟᱠᱟᱫ ᱛᱮᱜᱮ ᱛᱚ ᱟᱯᱮ ᱤᱭᱟᱹᱭᱮᱫᱟ, ᱠᱤᱱᱛᱩ ᱵᱟᱝᱠᱷᱟᱱ ᱟᱞᱮᱭᱟᱜ ᱫᱷᱚᱨᱚᱢ ᱜᱮ ᱡᱚᱛᱷᱟᱛ ᱫᱷᱚᱨᱚᱢ ᱠᱟᱱᱟ ᱞᱟᱹᱭᱮᱫᱼᱟᱭ, ᱵᱩᱡᱷᱟᱹᱣ ᱠᱮᱫᱟ? ᱟᱫᱚ ᱵᱟᱢ ᱢᱮᱛᱟ ᱠᱟᱱᱟ, ᱩᱱᱠᱩ ᱫᱚ ᱟᱞᱮᱭᱟᱜ ᱥᱟᱹᱨᱤᱭᱟᱜ ᱛᱟᱦᱮᱸ ᱞᱮᱱ ᱛᱮᱜᱮ ᱠᱚ ᱚᱞ ᱫᱚᱦᱚ ᱫᱟᱲᱮᱭᱟᱜᱼᱟ᱾ ᱢᱟᱥᱮ ᱮᱴᱟᱜ ᱦᱚᱲᱟᱜ ᱠᱚ ᱚᱞ ᱢᱟᱥᱮ᱾ ᱦᱮᱸ, ᱢᱤᱫᱴᱤᱡ, ᱦᱮᱸ᱾ ᱟᱫᱚᱧ ᱞᱟᱹᱭ ᱠᱟᱱᱟ, ᱴᱷᱤᱠ ᱜᱮᱭᱟ᱾ ᱟᱫᱚ ᱚᱱᱟ ᱛᱚᱨᱠᱚ ᱛᱚᱨᱠᱚ ᱛᱮ ᱟᱫᱚ ᱞᱟᱹᱭ ᱧᱮᱞ ᱢᱮ, ᱟᱢ ᱚᱠᱟ ᱫᱷᱚᱨᱚᱢ ᱠᱩᱥᱤᱭᱟᱜᱼᱟ, ᱚᱱᱟ ᱫᱚ ᱟᱢᱟᱜ ᱵᱮᱠᱛᱤᱜᱚᱛᱚ ᱠᱟᱱᱟ᱾ ᱤᱧ ᱚᱠᱟ ᱫᱷᱚᱨᱚᱢ ᱠᱩᱥᱤᱭᱟᱜᱼᱟ, ᱤᱧᱟᱹᱜ ᱵᱮᱠᱛᱤᱜᱚᱛᱚ᱾ ᱤᱧᱟᱹᱜ ᱫᱷᱚᱨᱚᱢ ᱱᱤᱭᱮ ᱡᱩᱫᱤᱢ ᱞᱟᱹᱭᱟ, ᱤᱧ ᱦᱚᱸ ᱟᱢᱟᱜ ᱫᱷᱚᱨᱚᱢ ᱱᱤᱭᱮᱧ ᱞᱟᱹᱭᱟ᱾ ᱦᱮᱸ, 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 ᱦᱮᱸ᱾ ᱟᱢ ᱟᱞᱚ ᱦᱟᱹᱥᱩ ᱢᱮ ᱢᱟ᱾ ᱦᱮᱸ, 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 ᱦᱮᱸ᱾ ᱟᱫᱚ ᱟᱞᱮ ᱚᱱᱮ ᱤᱧ ᱥᱚᱢᱚᱭ ᱫᱚ ᱠᱚᱞᱮᱡᱽ ᱨᱮᱞᱮ ᱛᱟᱦᱮᱱ ᱛᱟᱦᱮᱸᱫ, ᱠᱚᱞᱮᱡᱽ ᱨᱮᱞᱮ ᱯᱟᱲᱦᱟᱜ ᱛᱟᱦᱮᱸᱫ᱾ ᱟᱨ ᱠᱚᱞᱮᱡᱽ ᱨᱮ ᱯᱟᱲᱦᱟᱜ ᱥᱚᱢᱚᱭ ᱟᱨ ᱵᱟᱝᱜᱟᱞᱤ ᱜᱤᱫᱽᱨᱟᱹ ᱟᱞᱮ ᱟᱨ ᱚᱱᱠᱟ, ᱢᱟᱱᱮ, ᱚᱱᱟ ᱫᱚ ᱠᱷᱮᱭᱟᱞᱤ ᱠᱷᱮᱭᱟᱞᱤ ᱛᱮᱞᱮ ᱜᱟᱞᱢᱟᱨᱟᱜᱼᱟ ᱟᱨᱠᱤ᱾ ᱦᱮᱸ᱾ ᱦᱮᱸ᱾ ᱟᱫᱚ ᱞᱮ, ᱢᱟᱥᱮ ᱛᱟᱦᱚᱞᱮ ᱡᱩᱠᱛᱤ ᱵᱚᱱ ᱞᱟᱹᱭᱟ, ᱟᱫᱚ ᱠᱚ ᱛᱚᱨᱠᱚᱜᱼᱟ, ᱛᱚᱨᱠᱚᱜᱼᱟ᱾ ᱟᱫᱚ ᱫᱤᱠᱩ ᱫᱚ ᱠᱟᱹᱴᱤᱡ, ᱩᱱᱠᱩ ᱢᱟ ᱠᱟᱹᱴᱤᱡ ᱵᱩᱫᱽᱫᱷᱤᱭᱟᱱ ᱜᱤᱫᱽᱨᱟᱹ, ᱠᱟᱹᱴᱤᱡ ᱟᱹᱰᱤ, ᱦᱮᱸ᱾ ᱦᱮᱸ, ᱦᱮᱸ᱾ ᱟᱨ ᱟᱹᱰᱤ ᱠᱮᱴᱟᱜᱚᱨᱤ ᱛᱮ ᱢᱤᱫᱴᱟᱝ ᱟᱹᱰᱤ ᱛᱷᱨᱮᱴ ᱠᱤᱫᱤᱧᱟ, ᱞᱮ, "ᱫᱷᱮᱴ, ᱟᱯᱮ ᱫᱚ ᱵᱚᱠᱟ ᱥᱟᱱᱛᱟᱲ ᱠᱟᱱᱟ ᱯᱮ, ᱦᱮᱸ, ᱵᱷᱟᱛ ᱥᱮ ᱵᱚᱞᱮ ᱫᱟᱠᱟ ᱯᱮ ᱞᱟᱹᱭᱟᱜ ᱠᱟᱱᱟ, ᱦᱮᱸ᱾ ᱦᱮᱸ, ᱦᱮᱸ, ᱦᱮᱸ᱾ ᱱᱚᱣᱟ ᱤᱭᱟᱹ, ᱚᱱᱟ ᱫᱟᱨᱮ ᱵᱩᱴᱟᱹ ᱪᱮᱫ ᱫᱷᱤᱨᱤ ᱦᱟᱱᱮ ᱦᱟᱸᱰᱮ ᱱᱚᱰᱮ ᱯᱮ ᱵᱚᱸᱜᱟᱜ ᱠᱟᱱᱟ, ᱦᱮᱸ?" ᱦᱮᱸ, ᱦᱮᱸ, ᱦᱮᱸ᱾ ᱟᱫᱚ ᱚᱱᱠᱟ ᱚᱱᱠᱟ ᱛᱮ ᱛᱚᱨᱠᱚ ᱨᱟᱠᱟᱵ ᱪᱟᱞᱟᱜ ᱠᱟᱱᱟ᱾ ᱟᱫᱚᱧ ᱞᱟᱹᱭ ᱠᱟᱱᱟ, ᱛᱟᱦᱚᱞᱮ ᱢᱟ, ᱟᱞᱮ ᱨᱮᱱ ᱫᱚ ᱦᱩᱭᱩᱜ ᱠᱟᱱᱟ ᱠᱚ ᱡᱮᱣᱮᱫ ᱵᱚᱸᱜᱟ, ᱟᱯᱮ ᱨᱮᱱ ᱫᱚ ᱯᱮ ᱦᱩᱭᱩᱜ ᱠᱟᱱᱟ ᱜᱚᱡ ᱵᱚᱸᱜᱟ᱾ ᱢᱟᱥᱮ ᱟᱢ, ᱤᱧ ᱵᱟᱠᱷᱟᱱ ᱯᱨᱚᱢᱟᱱ ᱠᱟᱛᱮ ᱤᱧ ᱮᱢᱟᱢᱟ, ᱵᱳᱭᱜᱟᱱᱤᱠ ᱯᱨᱚᱢᱟᱱ ᱡᱩᱠᱛᱤᱧ ᱮᱢᱟᱢᱟ, ᱟᱯᱮᱭᱤᱡ ᱵᱚᱸᱜᱟ ᱨᱮᱦᱚᱸ ᱡᱩᱠᱛᱤ ᱮᱢᱟᱹᱧ ᱢᱮ᱾ ᱦᱮᱸ, ᱦᱮᱸ, ᱦᱮᱸ᱾ ᱟᱫᱚ ᱞᱟᱹᱭᱫᱟ, ᱴᱷᱤᱠ ᱜᱮᱭᱟ᱾ ᱟᱫᱚ ᱴᱷᱤᱠ ᱜᱮᱭᱟ, ᱟᱨ ᱠᱚᱭᱮᱠᱴᱤ ᱦᱟᱲᱟᱢ ᱠᱚᱦᱚᱸ ᱢᱮᱱᱟᱜ ᱟᱠᱟᱫ ᱠᱚᱣᱟ᱾ ᱟᱫᱚ ᱩᱱᱤᱧ ᱞᱟᱹᱭᱟᱭ ᱠᱟᱱᱟ, ᱧᱮᱞ ᱢᱮ, ᱟᱢ ᱦᱟᱸᱜ ᱤᱧ ᱦᱟᱹᱥᱩ ᱦᱚᱪᱚᱭᱮᱫ ᱢᱮᱭᱟ ᱚᱠᱟ ᱞᱮᱠᱟᱛᱮ, ᱧᱮᱞ ᱢᱮ᱾ ᱦᱮᱸ᱾ ᱤᱧ ᱢᱟᱢ ᱞᱟᱹᱭᱮᱫ ᱠᱟᱱᱟ ᱱᱚᱝᱠᱟ, ᱵᱚᱠᱟᱢ ᱞᱟᱹᱭᱟᱹᱧ ᱠᱟᱱᱟ, ᱵᱟᱫ ᱠᱮᱫᱟ ᱠᱚ᱾ ᱟᱫᱚᱧ ᱢᱮᱛᱟᱭ ᱠᱟᱱᱟ, ᱟᱢᱤᱡ ᱡᱟᱦᱟᱸ ᱵᱚᱸᱜᱟ ᱠᱟᱱᱟ ᱯᱮ, ᱟᱞᱮᱨᱮᱱ ᱵᱚᱸᱜᱟ ᱫᱚ ᱡᱳᱨ ᱟᱞᱮ ᱥᱟᱢᱟᱝ ᱨᱮ ᱟᱠᱚ ᱛᱮᱠᱚ ᱛᱤᱸᱜᱩ ᱠᱚᱜᱼᱟ᱾ ᱟᱨ ᱟᱯᱮ ᱨᱮᱱ ᱵᱚᱸᱜᱟ ᱢᱟᱥᱮ ᱟᱠᱚ ᱛᱮᱠᱚ ᱛᱤᱸᱜᱩᱱᱟ, ᱟᱯᱮ ᱦᱟᱱᱟ ᱰᱮᱠᱮ ᱨᱮ ᱠᱟᱲᱮᱡ ᱠᱟᱛᱮ ᱯᱮ ᱛᱤᱸᱜᱩ ᱟᱠᱟᱱᱟ, ᱡᱳᱨ ᱡᱚᱵᱚᱥᱛᱤ ᱠᱟᱛᱮ ᱯᱮ ᱛᱤᱸᱜᱩ ᱦᱚᱪᱚᱭᱮᱫ ᱠᱚᱣᱟ᱾ ᱟᱫᱚᱧ ᱢᱮᱛᱟᱭ ᱠᱟᱱᱟ, ᱩᱱᱠᱩ ᱫᱚ ᱟᱯᱮ ᱥᱟᱢᱟᱝ ᱨᱮ ᱛᱤᱸᱜᱩ ᱤᱪᱪᱷᱟᱹ ᱫᱚ ᱵᱟᱹᱱᱩᱜ ᱛᱟᱠᱚᱣᱟ᱾ ᱦᱮᱸ, ᱦᱮᱸ᱾ ᱩᱱᱠᱩ ᱥᱮᱫ ᱠᱚᱢᱟ ᱡᱳᱨ ᱡᱚᱵᱚᱥᱛᱤ ᱯᱮ ᱠᱷᱤᱞᱟᱹ ᱟᱠᱚ ᱠᱟᱱ ᱛᱮᱯᱮ ᱛᱤᱸᱜᱩ ᱦᱚᱪᱚᱭᱮᱫ ᱠᱚᱣᱟ᱾ ᱦᱮᱸ, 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 ᱦᱮᱸ᱾ ᱢᱟᱥᱮ ᱟᱞᱚᱯᱮ ᱠᱷᱤᱞᱟᱹ ᱟᱠᱚᱣᱟ᱾ ᱪᱮᱫᱟᱜ ᱯᱮ ᱠᱷᱤᱞᱟᱹ ᱟᱠᱚ ᱠᱟᱱᱟ? ᱚᱱᱟ ᱠᱷᱤᱞᱟᱹ ᱟᱠᱚ ᱠᱟᱱᱟ ᱯᱮ ᱡᱟᱛᱮ ᱩᱱᱠᱩ ᱫᱚ ᱵᱟᱝ ᱨᱮᱵᱮᱱ ᱠᱟᱱᱟ ᱠᱚ ᱛᱤᱸᱜᱩ, ᱡᱳᱨ ᱡᱚᱵᱚᱥᱛᱤ ᱦᱩᱲᱩᱝ ᱠᱟᱛᱮ ᱯᱮ ᱛᱤᱸᱜᱩ ᱦᱚᱪᱚᱭᱮᱫ ᱠᱚᱣᱟ᱾ ᱞᱟᱹᱭ ᱞᱤᱧ ᱠᱟᱱᱟ, ᱱᱤᱱ ᱢᱟᱨᱟᱝ ᱠᱟᱛᱷᱟᱢ ᱞᱟᱹᱭ ᱟᱹᱫᱤᱧᱟ, ᱚᱱᱠᱟᱭᱮᱫᱟᱭ᱾ ᱧᱮᱞ ᱢᱮ, ᱟᱢ ᱤᱧᱮᱢ ᱞᱟᱹᱭᱟᱹᱧ ᱠᱟᱱ ᱠᱷᱟᱹᱛᱤᱨ ᱤᱧ ᱦᱚᱧ ᱞᱟᱹᱭᱟᱫ ᱢᱮᱭᱟ, ᱚᱱᱠᱟᱭ ᱠᱟᱹᱱᱟᱹᱧ᱾ ᱦᱮᱸ᱾ ᱟᱨ ᱱᱩᱭ ᱡᱟᱦᱟᱸᱭ ᱤᱭᱟᱹ ᱠᱟᱱᱟ, ᱠᱷᱨᱤᱥᱴᱟᱱ ᱠᱚᱲᱟ ᱠᱟᱱ ᱛᱟᱦᱮᱸᱫ, ᱩᱱᱤ ᱦᱚᱸ ᱵᱮᱥᱤ ᱛᱚᱨᱠᱚᱜ ᱠᱟᱱ ᱛᱟᱦᱮᱸᱫ᱾ ᱦᱮᱸ᱾ ᱟᱫᱚᱭ ᱞᱟᱹᱭᱫᱟ, ᱱᱚᱝᱠᱟ ᱱᱚᱝᱠᱟ ᱵᱮᱯᱟᱨ, ᱟᱯᱮᱭᱤᱡ ᱵᱟᱝᱠᱷᱟᱱ ᱪᱤᱞᱤ ᱵᱚᱸᱜᱟ ᱢᱮᱱᱟᱜ, ᱟᱞᱮᱭᱤᱡ ᱵᱟᱝᱠᱷᱟᱱ ᱧᱮᱞᱮ ᱢᱮ, ᱱᱚᱜᱼᱚ ᱱᱩᱭ ᱠᱟᱱᱟᱭ, ᱱᱚᱜᱼᱚᱭ ᱱᱚᱜᱼᱚᱭ ᱱᱚᱝᱠᱟᱱ ᱠᱟᱱᱟᱭ, ᱱᱚᱜᱼᱚ ᱱᱚᱝᱠᱟᱱ ᱠᱟᱱᱟᱭ, ᱱᱚᱜᱼᱚᱭ ᱡᱤᱥᱩ ᱱᱚᱜᱼᱚᱭ, ᱦᱮᱸ᱾ ᱦᱮᱸ, ᱦᱮᱸ, ᱦᱮᱸ᱾ ᱟᱫᱚᱧ ᱢᱮᱛᱟᱭ ᱠᱟᱱᱟ, ᱛᱟᱦᱞᱮ ᱡᱤᱥᱩ ᱜᱮ ᱞᱟᱦᱟᱭ ᱡᱚᱱᱚᱢ ᱞᱮᱱᱟ ᱥᱮ ᱟᱨ ᱱᱚᱣᱟ ᱫᱷᱟᱹᱨᱛᱤ ᱨᱮ ᱢᱟᱹᱱᱢᱤ ᱞᱟᱦᱟ ᱜᱮᱠᱚ ᱡᱚᱱᱚᱢ ᱞᱮᱱᱟ? ᱦᱮᱸ, ᱦᱮᱸ, ᱦᱮᱸ᱾ ᱚᱠᱚᱭ ᱞᱟᱦᱟ ᱠᱚ ᱦᱮᱡ ᱞᱮᱱᱟ? ᱚᱱᱠᱟ ᱜᱮ᱾ ᱦᱮᱸ᱾ ᱟᱫᱚ ᱤᱧ ᱢᱮᱛᱟᱭ ᱠᱟᱱᱟ, ᱧᱮᱞ ᱢᱮ, ᱵᱷᱟᱨᱚᱛ ᱵᱚᱨᱥᱚ ᱨᱮ ᱦᱮᱡ ᱠᱟᱛᱮ, ᱮᱴᱟᱜ ᱡᱟᱦᱟᱸ ᱡᱟᱹᱛ ᱠᱚ ᱦᱮᱡ ᱠᱟᱛᱮ, ᱥᱟᱹᱨᱤᱜᱮ ᱜᱚᱢᱠᱮ, ᱟᱵᱚᱱᱟᱜ ᱡᱟᱦᱟᱸ, ᱟᱵᱚᱱᱟᱜ ᱠᱟᱞᱪᱟᱨ ᱠᱟᱱᱟ ᱥᱮ, ᱟᱵᱚ ᱴᱷᱮᱱ ᱠᱷᱚᱱ ᱜᱮ ᱩᱱᱠᱩ ᱤᱝᱨᱮᱡᱽ ᱫᱚᱠᱚ ᱥᱮᱬᱟ ᱟᱠᱟᱜᱼᱟ᱾ ᱦᱮᱸ, ᱛᱚ ᱵᱟᱠᱷᱟᱡ ᱫᱚ, ᱮᱢᱱᱤ ᱛᱮ ᱵᱟᱠᱷᱟᱡ ᱯᱤ ᱳ ᱵᱳᱰᱤᱝ ᱟᱜ ᱥᱟᱱᱛᱟᱲ ᱢᱮᱰᱤᱥᱤᱱ ᱫᱚ ᱥᱟᱱᱛᱟᱲ, ᱚᱸᱰᱮ ᱯᱤ ᱳ ᱵᱳᱰᱤᱝ ᱮ ᱚᱞ ᱞᱮᱫ ᱛᱮ ᱥᱟᱱᱛᱟᱲ ᱢᱮᱰᱤᱥᱤᱱ, ᱥᱟᱱᱛᱟᱲ ᱛᱮᱠᱚ ᱛᱩᱢᱟᱹᱞ ᱞᱮᱫ ᱛᱮᱜᱮ ᱥᱮ᱾ ᱦᱮᱸ? ᱩᱱᱠᱩ ᱫᱚᱠᱚ ᱦᱮᱡ ᱠᱟᱛᱮ ᱪᱤᱠᱟᱹ ᱠᱮᱫᱟ ᱠᱚ? ᱥᱟᱱᱛᱟᱲ ᱠᱚ ᱧᱮᱞ ᱠᱮᱫ ᱠᱚᱣᱟ᱾ ᱟᱪᱪᱷᱟ, ᱟᱹᱵᱤᱱ ᱜᱮ ᱞᱟᱹᱭ ᱵᱤᱱ, ᱡᱚᱠᱷᱚᱱ ᱯᱟᱹᱦᱤᱞ ᱡᱚᱠᱷᱚᱱ ᱵᱤᱨ ᱵᱩᱨᱩ ᱡᱟᱦᱟᱸ ᱠᱚᱨᱮ ᱵᱚᱱ ᱛᱟᱦᱮᱱ ᱠᱟᱱ ᱛᱟᱦᱮᱸᱫ, ᱩᱱ ᱥᱚᱢᱚᱭ ᱢᱟ ᱰᱟᱠᱛᱟᱨ ᱠᱚᱢᱟ ᱵᱟᱠᱚ ᱛᱟᱦᱮᱸ ᱠᱟᱱᱟ᱾ ᱰᱟᱠᱛᱟᱨ ᱠᱚ ᱛᱟᱦᱮᱸ ᱠᱟᱱᱟ ᱠᱤ? ᱵᱟᱝ, ᱵᱟᱝ, ᱵᱟᱝ᱾ ᱰᱟᱠᱛᱟᱨ ᱵᱟᱠᱚ ᱛᱟᱦᱮᱸ ᱠᱟᱱᱟ᱾ ᱛᱟᱦᱞᱮ ᱟᱵᱚ ᱫᱚ ᱩᱱ ᱥᱚᱢᱚᱭ ᱪᱮᱫ ᱞᱮᱠᱟ ᱛᱮᱵᱚᱱ ᱵᱟᱧᱪᱟᱣ ᱞᱮᱱᱟ? ᱵᱤᱨ ᱵᱩᱨᱩ ᱨᱮᱱᱟᱜ ᱡᱟᱦᱟᱸ ᱠᱚ ᱵᱟᱲᱟᱭ ᱞᱮᱫ ᱛᱟᱵᱚᱱᱟ ᱦᱟᱲᱟᱢ ᱠᱚ, ᱦᱮᱸ, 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 ᱦᱮᱸ᱾ ᱡᱟᱦᱟᱸ ᱜᱩᱨᱩ ᱠᱚᱠᱚ ᱛᱟᱦᱮᱸ ᱠᱟᱱᱟ, ᱩᱱᱠᱩ ᱠᱚᱠᱚ ᱤᱭᱟᱹ ᱟᱠᱟᱜᱼᱟ᱾ ᱛᱟᱨᱯᱚᱨᱮ ᱩᱱᱠᱩ ᱠᱚ ᱟᱨᱚ ᱪᱮᱞᱟ ᱠᱚᱠᱚ ᱥᱮᱬᱟ ᱟᱠᱟᱫ ᱠᱚᱣᱟ ᱡᱮ ᱟᱵᱚᱱᱟᱜ ᱫᱟᱸᱥᱟᱭ ᱥᱮᱨᱮᱧ ᱨᱮᱜᱮ ᱧᱟᱢᱚᱜ ᱠᱟᱱᱟ᱾ ᱦᱮᱸ, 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 ᱦᱮᱸ᱾ ᱩᱱᱠᱩ ᱜᱩᱨᱩ ᱠᱚᱫᱚ ᱛᱟᱦᱞᱮ ᱱᱤᱥᱪᱚᱭ ᱠᱚ ᱛᱟᱦᱮᱸ ᱠᱟᱱ ᱜᱮ ᱛᱟᱵᱚᱱᱟ, ᱱᱚᱝᱠᱟ ᱤᱭᱟᱹ ᱠᱚ, ᱨᱟᱱ ᱢᱩᱨᱜᱟᱹᱱ ᱜᱩᱨᱩ ᱠᱚᱦᱚᱸ᱾ ᱦᱮᱸ, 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 ᱦᱮᱸ᱾ ᱟᱫᱚ ᱩᱱᱠᱩ ᱫᱚ ᱦᱮᱡ ᱠᱟᱛᱮ ᱠᱚ ᱧᱮᱞ ᱠᱮᱜᱼᱟ ᱡᱮ ᱱᱚᱣᱟ ᱠᱚ ᱥᱮᱬᱟ ᱠᱮᱜᱼᱟ ᱡᱮ ᱦᱚᱸ, ᱱᱚᱣᱟ ᱫᱚ ᱱᱚᱝᱠᱟ ᱫᱚ ᱪᱤᱠᱟᱹᱭᱟ ᱯᱮ ᱱᱚᱣᱟ ᱫᱚ? ᱟᱫᱚ ᱩᱱᱠᱩ ᱱᱚᱣᱟ ᱫᱚ ᱡᱚᱢ ᱞᱮᱠᱷᱟᱱ ᱱᱚᱝᱠᱟᱜᱼᱟ, ᱱᱚᱣᱟ ᱫᱚ ᱱᱚᱝᱠᱟ ᱡᱚᱢ ᱠᱟᱜᱼᱟ᱾ ᱟᱫᱚ ᱩᱱᱠᱩ ᱫᱚ ᱚᱱᱟ ᱜᱮᱠᱚ ᱧᱮᱞ ᱠᱮᱫ ᱛᱮ ᱛᱟᱭᱚᱢ ᱛᱮ ᱚᱱᱟ ᱠᱚᱜᱮ ᱨᱤᱥᱟᱨᱪ ᱠᱟᱛᱮ ᱟᱨᱚ ᱩᱞᱴᱟᱹ ᱛᱮ ᱵᱟᱝ ᱟᱞᱮ ᱞᱮ ᱟᱵᱤᱥᱠᱟᱨ ᱠᱮᱜᱼᱟ᱾ ᱦᱮᱸ, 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 ᱦᱮᱸ᱾ ᱟᱨ ᱩᱱᱠᱩ ᱫᱚ ᱡᱟᱦᱟᱸᱭ ᱵᱟᱦᱨᱮ ᱨᱤᱱᱤᱡ ᱦᱚᱲ ᱦᱮᱡ ᱠᱟᱛᱮ ᱢᱤᱫᱴᱟᱝ ᱵᱤᱨ ᱵᱩᱨᱩ ᱨᱮᱱᱟᱜ ᱫᱟᱨᱮ ᱴᱷᱤᱠᱟᱹᱭᱟ ᱥᱮ ᱡᱟᱦᱟᱸᱭ ᱵᱤᱨ ᱵᱩᱨᱩ ᱨᱮ ᱛᱟᱦᱮᱱᱟ ᱩᱱᱤ ᱫᱟᱨᱮ ᱨᱮᱱᱟᱜ ᱮ ᱴᱷᱤᱠᱟᱹᱭᱟ? ᱵᱟᱝ, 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 ᱪᱤᱠᱟᱹᱛᱮ ᱴᱷᱤᱠᱟᱹᱭᱟ? ᱟᱨ ᱟᱵᱚᱱᱟᱜ ᱫᱷᱚᱨᱚᱢ ᱫᱚ ᱯᱩᱨᱟᱹ ᱯᱨᱚᱠᱤᱛᱤ ᱥᱟᱞᱟᱜ ᱢᱮᱥᱟ ᱢᱮᱱᱟᱜ ᱥᱮ᱾ ᱯᱩᱨᱟᱹ᱾ ᱯᱩᱨᱟᱹ ᱢᱮᱱᱟᱜᱼᱟ᱾ ᱚᱱᱟᱜᱮ ᱟᱵᱚᱱᱟᱜ ᱫᱷᱚᱨᱚᱢ ᱫᱚ, ᱚᱱᱟᱛᱤᱧ ᱢᱮᱛᱟᱭ ᱠᱟᱱᱟ, ᱟᱞᱮᱭᱟᱜ ᱫᱷᱚᱨᱚᱢ ᱫᱚ ᱡᱚᱛᱷᱟᱛ ᱫᱷᱚᱨᱚᱢ ᱠᱟᱱᱟ᱾ ᱟᱢ ᱛᱮᱦᱮᱧ ᱩᱱᱤ ᱡᱤᱥᱩᱢ ᱞᱟᱹᱭ ᱫᱟᱲᱮᱭᱟᱜ ᱠᱟᱱᱟ᱾ ᱟᱫᱚᱧ ᱢᱮᱛᱟᱭ ᱠᱟᱱᱟ, ᱡᱤᱥᱩ ᱡᱚᱠᱷᱚᱱ ᱛᱤᱱ ᱫᱤᱱ ᱨᱮ ᱡᱚᱱᱢᱚᱭᱮᱱᱟᱭ, ᱛᱟᱦᱞᱮ ᱡᱟᱦᱟᱸᱭ ᱵᱚᱸᱜᱟ ᱠᱟᱱ ᱛᱟᱯᱮᱭᱟ, ᱟᱯᱮ ᱤᱥᱥᱚᱨ ᱠᱟᱱ ᱛᱟᱯᱮᱭᱟ, ᱡᱟᱦᱟᱸᱭ ᱞᱟᱦᱟᱨᱮ ᱡᱚᱱᱢᱚ ᱟᱠᱟᱱᱟᱭ, ᱛᱟᱦᱞᱮ ᱠᱤ ᱤᱱ ᱥᱚᱢᱚᱭ ᱠᱤ ᱠᱮᱢᱨᱟ ᱛᱟᱦᱮᱸ ᱠᱟᱱᱟ? ᱤᱱ ᱥᱚᱢᱚᱭ ᱩᱱᱤ ᱪᱷᱚᱵᱤ ᱠᱚ ᱫᱚᱦᱚ ᱟᱠᱟᱫ ᱛᱟᱭᱟ? ᱦᱮᱸ, ᱦᱮᱸ, ᱦᱮᱸ᱾ ᱦᱮᱸ? ᱦᱮᱸ᱾ ᱠᱮᱢᱨᱟ ᱛᱟᱦᱮᱸ ᱡᱮ ᱩᱱᱤᱭᱟᱜ ᱪᱷᱚᱵᱤ ᱯᱮ ᱱᱚᱜᱼᱚᱭ ᱯᱮ ᱫᱮᱠᱷᱟᱣᱮᱫ ᱫᱚ ᱱᱤᱛᱚᱜ᱾ ᱥᱮ ᱤᱱ ᱥᱚᱢᱚᱭ ᱤᱭᱟᱹ ᱛᱟᱦᱮᱸ ᱠᱟᱱ ᱛᱟᱭᱟ, ᱤᱱ ᱥᱚᱢᱚᱭ ᱵᱷᱤᱰᱤᱭᱳ, ᱱᱤᱛᱚᱜ ᱵᱷᱤᱰᱤᱭᱳ ᱟᱠᱟᱫ ᱛᱮ ᱢᱤᱫᱴᱟᱝ ᱵᱷᱤᱰᱤᱭᱳ ᱥᱳ ᱯᱮ ᱫᱮᱠᱷᱟᱣᱮᱫᱼᱟ᱾ ᱦᱮᱸ, ᱦᱮᱸ, ᱦᱮᱸ᱾ ᱱᱚᱣᱟ ᱫᱚ ᱱᱤᱛᱚᱜ ᱢᱤᱫᱴᱟᱝ ᱠᱟᱞᱯᱚᱱᱤᱠ ᱢᱤᱫᱴᱟᱝ ᱵᱮᱱᱟᱣ ᱟᱠᱟᱫ ᱛᱮ ᱵᱷᱤᱰᱤᱭᱳ ᱯᱮ ᱵᱮᱱᱟᱣ ᱟᱠᱟᱫᱼᱟ, ᱱᱚᱝᱠᱟ ᱦᱚᱭ ᱵᱟᱱᱰᱚ ᱦᱤᱡᱩᱜ ᱠᱟᱱᱟ, ᱱᱚᱝᱠᱟᱜ ᱠᱟᱱᱟ, ᱦᱮᱸ᱾ ᱦᱮᱸ, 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 ᱦᱮᱸ᱾ ᱟᱫᱚ ᱜᱚᱢᱠᱮ, ᱡᱷᱚᱛᱚ ᱦᱚᱲᱟᱜ ᱜᱮ ᱧᱮᱞ ᱮᱫᱟ, ᱢᱟᱱᱮ ᱟᱵᱚ ᱥᱟᱱᱛᱟᱲ ᱴᱷᱮᱱ ᱜᱮ ᱦᱤᱡᱩᱜ ᱠᱟᱱᱟ᱾ ᱟᱫᱚ ᱱᱤᱛᱚᱜ ᱱᱚᱝᱠᱟ ᱠᱟᱱᱟ, ᱵᱟᱝ ᱫᱚ ᱟᱵᱚ ᱥᱟᱱᱛᱟᱲᱟᱜ ᱵᱚᱱ ᱠᱩᱢᱵᱽᱲᱩ, ᱮᱴᱟᱜ ᱦᱚᱲᱟᱜ ᱵᱚᱱ ᱠᱩᱢᱵᱽᱲᱩ ᱟᱠᱟᱫᱼᱟ, ᱟᱠᱚ ᱠᱚ ᱞᱟᱹᱭᱟ ᱟᱞᱮᱭᱟᱜ ᱯᱮ ᱠᱩᱢᱵᱽᱲᱩ ᱟᱠᱟᱫᱼᱟ, ᱟᱵᱚ ᱵᱚᱱ ᱞᱟᱹᱭᱫᱟ ᱟᱠᱚ᱾ ᱠᱤᱱᱛᱩ ᱟᱵᱚ ᱞᱮᱠᱟᱜᱮ ᱞᱟᱹᱭᱫᱟ, ᱚᱱᱮ ᱞᱟᱹᱭᱫᱟ ᱤᱭᱟᱹ ᱯᱤᱞᱪᱩ ᱦᱟᱲᱟᱢ ᱯᱤᱞᱪᱩ ᱵᱩᱲᱦᱤ ᱪᱮᱫ ᱞᱮᱠᱟ ᱛᱮᱠᱤᱱ ᱥᱤᱨᱡᱚᱱ ᱞᱮᱱᱟ, ᱩᱱᱠᱩ ᱫᱚ ᱦᱟᱱᱮ ᱪᱤᱞᱤ ᱠᱚ ᱢᱮᱛᱟ ᱠᱤᱱ ᱠᱟᱱᱟ, ᱪᱤᱞᱤ ᱟᱫᱚᱢ ᱥᱮ ᱪᱤᱞᱤ, ᱵᱟᱝ ᱤᱭᱟᱹ ᱪᱤᱞᱤ ᱵᱟᱨ ᱦᱚᱲ ᱠᱚ ᱢᱮᱛᱟ ᱠᱤᱱᱟ ᱟᱨᱠᱤ᱾ ᱩᱱᱠᱩ ᱟᱫᱚᱢ ᱟᱨ ᱤᱵᱷ, ᱟᱫᱚᱢ ᱟᱨ ᱤᱵᱷ᱾ ᱪᱤᱞᱤ, ᱦᱳᱭ, ᱩᱱᱠᱤᱱ ᱟᱫᱚᱭ ᱞᱟᱹᱭᱟᱫ ᱠᱤᱱᱟ, "ᱱᱚᱣᱟ ᱡᱚ ᱟᱞᱚᱵᱤᱱ ᱡᱚᱢᱟ", ᱩᱱᱠᱤᱱ ᱠᱤᱱ ᱡᱚᱢ ᱠᱮᱫ ᱛᱮ ᱯᱟᱯ ᱠᱤᱱ ᱠᱟᱹᱢᱤ ᱠᱮᱫᱟ, ᱱᱚᱜᱼᱚ ᱱᱚᱝᱠᱟ ᱟᱨᱠᱤ᱾ ᱦᱮᱸ, ᱛᱟᱦᱞᱮ ᱛᱩᱲᱩᱠᱟᱜ ᱦᱚᱸ ᱚᱱᱠᱟ ᱜᱮ ᱦᱤᱡᱩᱜ ᱠᱟᱱᱟ, ᱡᱮ ᱵᱮᱱᱟᱣ ᱠᱮᱫ ᱠᱤᱱᱟ ᱠᱚ ᱵᱟᱨᱭᱟ ᱢᱟᱹᱱᱢᱤ ᱠᱚ ᱵᱮᱱᱟᱣ ᱠᱮᱫ ᱠᱤᱱᱟ, ᱠᱤᱱᱛᱩ ᱧᱮᱞ ᱢᱮ, ᱟᱵᱚ ᱴᱷᱮᱱ ᱜᱮ ᱠᱩᱢᱵᱽᱲᱩᱜ ᱠᱟᱱᱟ᱾ ᱦᱮᱸ᱾ ᱟᱪᱪᱷᱟ, ᱤᱧ ᱢᱮᱱᱫᱟᱹᱧ ᱡᱩᱫᱤ ᱚᱱᱟ ᱦᱚᱭ ᱫᱟᱜ ᱠᱚ ᱡᱩᱫᱤ ᱡᱚᱛᱚᱭ ᱛᱷᱟᱢᱟᱣᱮᱫ ᱛᱟᱦᱮᱱᱟ, ᱱᱤᱭᱟᱹ ᱵᱟᱨ ᱫᱚᱢᱮ ᱜᱷᱩᱨᱱᱤ ᱡᱷᱚᱲ ᱦᱩᱭᱮᱱ ᱫᱚ, ᱰᱟᱱᱟ᱾ ᱦᱚᱸ᱾ ᱛᱤᱱᱟᱹᱜ ᱞᱟᱹᱣᱠᱟᱹ ᱰᱩᱵᱩᱡ ᱮᱱᱟ, ᱛᱤᱱᱟᱹᱜ ᱦᱚᱲᱟᱜ ᱤᱭᱟᱹ ᱠᱚ, ᱚᱲᱟᱜ ᱠᱚ ᱫᱷᱟᱥᱟᱣ ᱪᱟᱵᱟᱭᱮᱱᱟ, ᱛᱟᱦᱞᱮ ᱛᱚ ᱩᱱᱤ ᱦᱚᱦᱚᱣᱟᱭ ᱠᱷᱟᱡ ᱜᱮᱛᱚ ᱡᱚᱛᱚᱭ ᱯᱚᱨᱤᱛᱨᱟᱱ ᱜᱚᱫ ᱠᱟᱜ ᱠᱮᱭᱟ᱾ ᱦᱚᱸ, ᱦᱚᱸ, ᱦᱚᱸ᱾ ᱦᱮᱸ? ᱦᱚᱸ᱾ ᱱᱚᱜᱼᱚᱭ ᱛᱚ᱾ ᱟᱫᱚ ᱵᱟᱝ ᱜᱚᱢᱠᱮ, ᱟᱹᱞᱤᱧ ᱡᱟᱦᱟᱸ ᱞᱤᱧ ᱞᱟᱹᱭᱟ ᱡᱮ ᱧᱮᱞ ᱵᱮᱱ, ᱟᱞᱮᱭᱟᱜ ᱫᱚ ᱡᱟᱦᱟᱸ ᱥᱤᱥᱴᱮᱢᱮᱴᱤᱠ ᱢᱮᱱᱟᱜᱼᱟ, ᱱᱤᱛᱚᱜ ᱫᱚ ᱟᱵᱚᱨᱮᱱ ᱦᱟᱸᱜ ᱵᱟᱹᱭ ᱵᱟᱹᱭ ᱛᱮᱠᱚ ᱵᱩᱨᱫᱷᱤ ᱡᱤᱵᱤ ᱡᱚᱠᱷᱚᱱ ᱠᱚ ᱦᱤᱡᱩᱜᱼᱟ, ᱟᱵᱚᱨᱮᱱ ᱥᱟᱭᱮᱱᱴᱤᱥᱴ ᱠᱚᱠᱚ ᱩᱰᱩᱝᱚᱜᱼᱟ, ᱱᱤᱛᱚᱜ ᱵᱟᱹᱭ ᱵᱟᱹᱭ ᱛᱮᱠᱚ ᱛᱚᱫᱚᱱᱛᱚᱭᱮᱫᱟ ᱡᱮ ᱟᱵᱚ ᱡᱮ ᱡᱟᱦᱟᱸᱭ ᱢᱚᱬᱮ ᱠᱚ ᱛᱩᱨᱩᱭ ᱠᱚᱵᱚᱱ ᱵᱚᱸᱜᱟ ᱟᱠᱚ ᱠᱟᱱᱟ, ᱟᱫᱚᱧ ᱢᱮᱛᱟᱜ ᱠᱟᱱᱟ ᱢᱚᱬᱮ ᱠᱚ ᱛᱩᱨᱩᱭ ᱠᱚ ᱦᱚᱸ ᱢᱤᱫᱴᱟᱝ ᱵᱷᱮᱱᱛᱟ ᱠᱟᱛᱷᱟ ᱠᱟᱱᱟ᱾ ᱡᱩᱫᱤ ᱢᱚᱬᱮ ᱠᱚ ᱛᱩᱨᱩᱭ ᱠᱚᱢ ᱧᱮᱞᱟ, ᱛᱟᱦᱚᱞᱮ ᱡᱩᱫᱤ ᱢᱚᱬᱮ ᱠᱚ ᱛᱩᱨᱩᱭ ᱠᱚ ᱟᱢ ᱴᱷᱤᱠ ᱴᱷᱟᱠ ᱮᱢ ᱫᱚᱦᱚ ᱠᱚᱣᱟ, ᱛᱟᱦᱚᱞᱮ ᱟᱢ ᱫᱚ ᱵᱷᱟᱜᱮ ᱜᱮᱢ ᱛᱟᱦᱮᱱᱟ᱾ ᱦᱮᱸ, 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 ᱦᱮᱸ᱾ ᱡᱮ ᱟᱫᱚ ᱞᱤᱧ ᱢᱮᱱᱟ, ᱪᱮᱫ ᱞᱮᱠᱟ ᱢᱚᱬᱮ ᱠᱚ? ᱢᱚᱬᱮ ᱠᱚ, ᱟᱢᱟᱜ ᱢᱮᱫ ᱢᱤᱫᱴᱟᱝ᱾ ᱦᱮᱸ, ᱦᱮᱸ᱾ ᱢᱤᱫᱴᱟᱝ᱾ ᱯᱚᱧᱪᱚ ᱤᱱᱫᱨᱤᱭᱚ ᱡᱟᱦᱟᱸ ᱢᱮᱱᱟᱜ ᱛᱟᱢᱟ, ᱚᱱᱟ ᱡᱩᱫᱤ ᱴᱷᱤᱠ ᱛᱟᱦᱮᱱ ᱛᱟᱢᱟ, ᱟᱢᱟᱜ ᱦᱚᱲᱢᱚ ᱴᱷᱤᱠ ᱜᱮ ᱛᱟᱦᱮᱱ ᱛᱟᱢᱟ᱾ ᱦᱮᱸ, ᱦᱮᱸ᱾ ᱯᱚᱧᱪᱚ ᱤᱱᱫᱨᱤᱭᱚ ᱡᱟᱦᱟᱱᱟᱜ ᱜᱮ ᱡᱩᱫᱤ ᱵᱟᱝ ᱴᱷᱤᱠ ᱛᱟᱦᱮᱱ ᱛᱟᱢᱟ, ᱛᱟᱦᱞᱮ ᱟᱢ ᱫᱚ ᱵᱟᱢ, ᱵᱮᱠᱟᱨ᱾ ᱦᱮᱸ, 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 ᱦᱮᱸ᱾ ᱟᱢᱟᱜ ᱫᱚ ᱢᱮᱫ ᱛᱮᱦᱚᱸ ᱵᱟᱝᱟ, ᱡᱤᱵᱽ ᱛᱮᱦᱚᱸ ᱥᱟᱵ ᱵᱟᱹᱱᱩᱜ ᱛᱟᱢᱟ᱾ ᱦᱮᱸ, ᱯᱚᱧᱪᱚ ᱤᱱᱫᱨᱤᱭᱚ ᱜᱮ ᱡᱩᱫᱤ ᱵᱟᱭ ᱠᱟᱹᱢᱤ ᱛᱟᱢᱟ, ᱛᱟᱦᱞᱮ ᱴᱷᱤᱠ ᱵᱟᱝ ᱛᱟᱦᱮᱱ ᱛᱟᱢᱟ, ᱟᱢᱟᱜ ᱢᱟᱹᱱᱢᱤ ᱡᱤᱭᱚᱱ ᱵᱤᱛᱟᱹᱜ ᱛᱟᱢᱟ ᱛᱚ᱾ ᱦᱮᱸ, ᱦᱮᱸ, ᱦᱮᱸ᱾ ᱛᱟᱦᱞᱮ ᱚᱱᱟ ᱯᱚᱧᱪᱚ ᱤᱱᱫᱨᱤᱭᱚ ᱴᱷᱤᱠ ᱴᱷᱟᱠ ᱫᱚᱦᱚ ᱦᱩᱭᱩᱜ ᱛᱟᱢᱟ᱾ ᱦᱮᱸ᱾ ᱟᱨ ᱚᱱᱟ ᱟᱫᱚ ᱟᱵᱚᱨᱮᱱ, ᱟᱹᱵᱤᱱ ᱡᱟᱦᱟᱸ ᱠᱚ ᱱᱟᱜ ᱵᱤᱱ ᱨᱤᱥᱟᱨᱪ ᱮᱫᱼᱟ, ᱱᱤᱥᱪᱚᱭ ᱟᱵᱚᱱᱟᱜ ᱡᱟᱦᱟᱸ ᱨᱤᱥᱟᱨᱪ ᱨᱮ ᱱᱤᱥᱪᱚᱭ ᱟᱹᱵᱤᱱ ᱟᱹᱰᱤ ᱠᱤᱪᱷᱩ ᱦᱟᱸᱜ ᱵᱤᱱ ᱧᱟᱢᱮᱫ ᱜᱮ ᱛᱟᱵᱚᱱ ᱜᱮᱭᱟ ᱦᱟᱸᱜ, ᱡᱮ ᱯᱨᱚᱛᱛᱮᱠᱴᱤ ᱨᱮ ᱦᱤᱡᱩᱜ ᱠᱟᱱᱟ ᱥᱮ ᱵᱟᱝ, ᱢᱤᱞᱟᱹᱣ ᱠᱟᱱᱟ ᱥᱮ ᱵᱟᱝ? ᱦᱮᱸ, ᱛᱚᱠᱷᱚᱱ ᱢᱚᱬᱮ ᱠᱚ ᱢᱮᱱ ᱢᱮ, ᱪᱚᱠᱠᱷᱩ, ᱢᱟᱱᱮ ᱵᱟᱝᱞᱟ ᱛᱮ ᱪᱚᱠᱠᱷᱩ, ᱠᱚᱨᱱᱚ, ᱱᱟᱥᱤᱠᱟ, ᱡᱤᱦᱵᱟ, ᱛᱚᱠ ᱡᱟᱦᱟᱸ ᱵᱚᱱ ᱢᱮᱛᱟᱜ ᱠᱟᱱᱟ᱾ ᱦᱮᱸ᱾ ᱟᱨ ᱚᱱᱟ ᱤᱭᱟᱹ, ᱚᱱᱮ ᱛᱩᱨᱩᱭ ᱠᱚᱫᱚ ᱚᱱᱮ ᱤᱭᱟᱹ, ᱩᱱᱠᱩ ᱵᱟᱝᱞᱟ ᱛᱮ ᱡᱮᱢᱚᱱ ᱠᱟᱢ, ᱠᱨᱳᱫᱷ, ᱞᱳᱵᱷ, ᱢᱚᱫᱷᱩ, ᱢᱚᱦᱚ, ᱢᱟৎᱥᱚᱨᱡᱚ ᱡᱟᱦᱟᱸ ᱠᱚᱠᱚ ᱢᱮᱛᱟᱜ ᱠᱟᱱᱟ᱾ ᱦᱮᱸ, ᱚᱱᱠᱟ ᱜᱮ ᱱᱚᱜᱼᱚ ᱱᱟ ᱠᱚᱜᱮ ᱢᱚᱬᱮ ᱠᱚ ᱛᱩᱨᱩᱭ ᱠᱚ᱾ ᱛᱚᱵᱮ ᱱᱚᱣᱟ ᱠᱚ ᱡᱩᱫᱤ ᱴᱷᱤᱠ ᱴᱷᱟᱠ ᱮᱢ ᱛᱟᱦᱮᱱ ᱛᱟᱢᱟ, ᱟᱢ ᱫᱚ ᱵᱷᱟᱜᱮ ᱜᱮᱢ ᱛᱟᱦᱮᱱᱟ᱾ ᱦᱮᱸ, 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 ᱦᱮᱸ᱾ ᱱᱚᱣᱟ ᱠᱚ ᱵᱷᱤᱛᱤᱨ ᱨᱮ ᱡᱩᱫᱤ ᱴᱷᱤᱠ ᱴᱷᱟᱠ ᱵᱟᱝ ᱛᱟᱦᱮᱱ ᱛᱟᱢᱟ, ᱛᱟᱦᱚᱞᱮ ᱠᱷᱟᱱ ᱟᱢ ᱫᱚ ᱵᱟᱹᱲᱤᱡᱚᱜ ᱟᱢ᱾ ᱦᱮᱸ, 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 ᱦᱮᱸ᱾ ᱦᱮᱸ᱾ ᱟᱫᱚ ᱛᱟᱦᱚᱞᱮ ᱡᱮ ᱟᱵᱚᱱᱟᱜ ᱛᱤᱱ ᱢᱟᱨᱟᱝ ᱥᱟᱭᱮᱱᱴᱤᱯᱷᱤᱠ ᱢᱤᱫᱴᱟᱝ ᱤᱭᱟᱹ ᱢᱮᱱᱟᱜᱼᱟ, ᱮᱴᱟᱜ ᱫᱷᱚᱨᱚᱢ ᱨᱮ ᱢᱟᱥᱮ ᱱᱚᱣᱟ ᱠᱚ ᱩᱰᱩᱝ ᱢᱟ᱾ ᱵᱟᱦ, ᱵᱟᱠᱚ ᱫᱟᱲᱮᱭᱟᱜᱼᱟ᱾ ᱵᱟᱠᱚ ᱫᱟᱲᱮᱭᱟᱜᱼᱟ᱾ ᱦᱮᱸ᱾ ᱟᱨ ᱜᱚᱢᱠᱮ, ᱟᱠᱚ ᱵᱷᱤᱛᱤᱨ ᱨᱮ ᱢᱤᱫᱴᱟᱝ, ᱟᱹᱞᱤᱧ ᱢᱤᱫᱴᱟᱝ ᱚᱱᱟ ᱥᱟᱨᱱᱟ ᱫᱷᱚᱨᱚᱢ ᱥᱟᱞᱟᱜ ᱦᱚᱸᱞᱤᱧ ᱜᱟᱛᱮ ᱵᱟᱲᱟᱜ ᱜᱮᱭᱟ᱾ ᱞᱟᱹᱭ ᱫᱟᱠᱚ, "ᱪᱮᱫ ᱞᱮᱠᱟ ᱛᱮᱯᱮ ᱭᱟᱯᱮ ᱧᱟᱢ ᱠᱮᱫᱟ ᱱᱚᱣᱟ ᱫᱷᱚᱨᱚᱢ ᱫᱚ?" ᱯᱟᱹᱦᱤᱞ ᱡᱚᱠᱷᱚᱱ ᱫᱷᱚᱨᱚᱢ ᱢᱟᱱᱮ ᱵᱟᱠᱚ ᱧᱟᱢ ᱫᱟᱲᱮᱭᱟᱜ ᱠᱟᱱ ᱛᱟᱦᱮᱸᱫ, ᱩᱱ ᱥᱚᱢᱚᱭ ᱪᱤᱞᱤ ᱢᱟᱹᱡᱷᱤ ᱪᱚ ᱥᱟᱨ ᱠᱚ ᱛᱮᱨᱟᱝ ᱦᱚᱪᱚ ᱠᱮᱫᱮᱭᱟ, ᱦᱮᱸ᱾ ᱦᱮᱸ᱾ ᱥᱟᱨ ᱠᱚ ᱛᱮᱨᱟᱝ ᱠᱮᱫᱟ, ᱛᱮᱨᱟᱝ ᱠᱮᱫᱟ ᱠᱚ, ᱢᱤᱫᱴᱟᱝ ᱩᱥᱩᱞ ᱧᱚᱜ ᱫᱟᱨᱮ ᱨᱮ ᱚᱸᱰᱮ ᱤᱭᱟᱹᱭᱮᱱᱟ, ᱵᱟᱡᱟᱣᱮᱱᱟ᱾ ᱦᱮᱸ᱾ ᱟᱫᱚ ᱠᱩᱲᱤ ᱠᱚ ᱪᱮᱛᱟ ᱵᱤᱨ ᱠᱚ ᱪᱟᱞᱟᱣ ᱞᱮᱱᱟ, ᱟᱫᱚ ᱩᱱᱠᱩ ᱠᱚ ᱧᱮᱞ ᱧᱟᱢ ᱠᱮᱜᱼᱟ, ᱚᱱᱟ ᱥᱟᱨ ᱫᱚ ᱢᱤᱫᱴᱟᱝ ᱫᱟᱨᱮ ᱨᱮ ᱦᱟᱲᱦᱟᱨ ᱟᱠᱟᱱᱟ ᱟᱨᱠᱤ, ᱢᱟᱱᱮ ᱜᱩᱛᱩ ᱟᱠᱟᱱᱟ ᱟᱨᱠᱤ᱾ ᱦᱮᱸ᱾ ᱟᱫᱚ ᱩᱱᱠᱩ ᱫᱚ ᱚᱱᱟ ᱫᱟᱨᱮ ᱨᱮᱱᱟᱜ ᱧᱩᱛᱩᱢ ᱫᱚ ᱵᱟᱠᱚ ᱵᱟᱲᱟᱭ ᱛᱟᱦᱮᱸᱫ ᱟᱨᱠᱤ᱾ ᱦᱮᱸ᱾ ᱟᱫᱚ ᱥᱟᱨ ᱵᱚᱞᱚ ᱟᱠᱟᱱᱟ, ᱵᱚᱞᱚ ᱟᱠᱟᱱ ᱠᱷᱟᱱ ᱟᱫᱚ ᱠᱚ ᱞᱟᱹᱭᱫᱟ ᱚᱱᱟ ᱫᱚ ᱡᱚᱢ ᱟᱠᱟᱫᱼᱟᱭ᱾ ᱦᱮᱸ, ᱦᱮᱸ᱾ ᱟᱫᱚ ᱚᱱᱟ ᱫᱚ ᱡᱚᱢ ᱟᱠᱟᱫᱼᱟᱭ ᱚᱱᱮ ᱥᱟᱨ, ᱚᱱᱟ ᱠᱷᱟᱹᱛᱤᱨ ᱚᱱᱟ ᱫᱟᱨᱮ ᱫᱚᱠᱚ ᱧᱩᱛᱩᱢ ᱟᱫᱟ ᱥᱟᱨᱡᱚᱢ ᱫᱟᱨᱮ᱾ ᱦᱮᱸ, ᱦᱮᱸ᱾ ᱚᱠᱚᱭ ᱠᱚ ᱯᱳᱭᱞᱳ ᱠᱚ ᱧᱮᱞ ᱧᱟᱢ ᱠᱮᱫᱟ, ᱩᱱᱠᱩ ᱫᱚ ᱯᱳᱭᱞᱳ ᱠᱚ ᱞᱟᱹᱭ ᱠᱮᱜᱼᱟ ᱥᱟᱨᱱᱟ, ᱥᱟᱨᱱᱟ᱾ ᱟᱨ ᱛᱟᱭᱚᱢ ᱛᱮ ᱟᱨ ᱠᱚ ᱵᱟᱨ ᱢᱤᱫ ᱫᱚᱞ ᱠᱚ ᱛᱟᱦᱮᱸ, ᱩᱱᱠᱩ ᱫᱚ ᱞᱟᱹᱭᱫᱟ, "ᱥᱟᱹᱨᱤ ᱜᱮᱛᱚ, ᱥᱟᱹᱨᱤ ᱜᱮᱛᱚ᱾" ᱟᱫᱚ ᱩᱱᱠᱩ ᱠᱚ ᱞᱟᱹᱭᱫᱟ, "ᱦᱚᱸᱜᱼᱚ ᱱᱚᱰᱮ ᱠᱷᱚᱱ ᱜᱮ ᱥᱟᱹᱨᱤ ᱟᱨ ᱥᱟᱨᱱᱟ ᱠᱟᱛᱷᱟ ᱫᱚ ᱩᱛᱯᱚᱛᱛᱤᱭᱮᱱᱟ", ᱦᱚᱸᱜᱼᱚ ᱱᱚᱝᱠᱟ ᱡᱩᱠᱛᱤ ᱞᱟᱹᱭᱟᱹᱧ ᱠᱟᱱᱟᱭ᱾ ᱦᱮᱸ᱾ ᱟᱫᱚ ᱟᱹᱞᱤᱧ ᱞᱤᱧ ᱞᱟᱹᱭᱫᱟ, ᱛᱟᱦᱚᱞᱮ ᱟᱯᱮᱭᱟᱜ ᱠᱟᱛᱷᱟ ᱛᱮ ᱡᱩᱫᱤ ᱞᱟᱹᱭ ᱥᱟᱨ ᱠᱚ ᱛᱮᱨᱟᱝ ᱞᱮᱫᱟ, ᱴᱷᱤᱠ ᱜᱮ, ᱡᱩᱫᱤ ᱥᱟᱨ ᱛᱮ ᱟᱠᱚᱧ ᱢᱮᱛᱟ ᱠᱚ ᱠᱟᱱᱟ, ᱢᱟᱥᱮ ᱟᱯᱮ 100 ᱡᱚᱱ ᱥᱟᱨᱱᱟ ᱫᱷᱚᱨᱚᱢ ᱢᱤᱫᱴᱟᱝ ᱯᱨᱚᱥᱱᱚᱧ ᱠᱩᱞᱤ ᱯᱮᱭᱟ, ᱚᱱᱟ ᱯᱨᱚᱥᱱᱚ ᱨᱮᱱᱟᱜ ᱩᱛᱛᱚᱨ ᱟᱯᱮ ᱞᱟᱹᱭ ᱦᱩᱭᱩᱜ ᱛᱟᱯᱮᱭᱟ᱾ ᱟᱯᱮ ᱴᱷᱮᱱ ᱜᱮ ᱢᱮᱱᱟᱜᱼᱟ ᱫᱷᱚᱨᱚᱢ ᱨᱮᱱᱟᱜ ᱫᱚ ᱧᱩᱛᱩᱢ ᱫᱚ ᱪᱮᱫ ᱦᱩᱭ ᱫᱟᱲᱮᱭᱟᱜᱼᱟ? ᱦᱮᱸ᱾ ᱟᱯᱮᱧ ᱢᱮᱛᱟᱭ ᱠᱟᱱᱟ, ᱟᱯᱮ 100 ᱡᱚᱱ ᱥᱟᱨᱱᱟ ᱫᱷᱚᱨᱚᱢ ᱦᱚᱲ ᱠᱩᱞᱤ ᱯᱮᱭᱟᱹᱧ, ᱥᱟᱨ ᱛᱮᱠᱚ ᱛᱮᱨᱟᱝ ᱠᱮᱫ ᱛᱮ ᱟᱵᱚ ᱫᱚ ᱫᱷᱚᱨᱚᱢ ᱵᱚᱱ ᱧᱟᱢ ᱠᱮᱜᱼᱟ, ᱟᱯᱮᱭᱟᱜ ᱠᱟᱛᱷᱟ ᱞᱮᱠᱟᱛᱮ᱾ ᱦᱮᱸ, ᱦᱮᱸ᱾ ᱥᱟᱨ ᱠᱚ ᱛᱮᱨᱟᱝ ᱠᱮᱫ ᱛᱮ ᱛᱮᱦᱮᱧ ᱚᱸᱰᱮ ᱚᱠᱟᱨᱮ ᱧᱩᱨᱩᱭᱮᱱᱟ, ᱚᱸᱰᱮ ᱪᱟᱞᱟᱣ ᱠᱟᱛᱮ ᱥᱟᱨ ᱛᱮᱜᱮ ᱫᱷᱚᱨᱚᱢ ᱧᱟᱢᱮᱱᱟ᱾ ᱟᱯᱮᱭᱟᱜ ᱠᱟᱛᱷᱟ ᱫᱚ ᱴᱷᱤᱠ ᱜᱮᱭᱟ᱾ ᱦᱮᱸ᱾ ᱦᱳᱭ, ᱴᱷᱤᱠ ᱜᱮᱭᱟ, ᱥᱟᱨ ᱛᱮ ᱫᱷᱚᱨᱚᱢ ᱧᱟᱢ ᱟᱠᱟᱱᱟ᱾ ᱛᱟᱦᱞᱮ ᱥᱟᱨ ᱛᱮ ᱫᱷᱚᱨᱚᱢ ᱧᱟᱢ ᱟᱠᱟᱱ ᱱᱚᱣᱟ ᱠᱟᱛᱷᱟ ᱥᱟᱹᱨᱤᱭᱟ ᱥᱮ ᱮᱲᱮᱭᱟ? ᱦᱮᱸ᱾ ᱟᱫᱚ ᱠᱚ ᱞᱟᱹᱭᱟ ᱥᱟᱹᱨᱤᱭᱟ᱾ ᱛᱟᱦᱞᱮ ᱚᱱᱟ ᱫᱷᱚᱨᱚᱢ ᱡᱩᱫᱤ ᱥᱟᱹᱨᱤ ᱫᱷᱚᱨᱚᱢ ᱵᱚᱱ ᱧᱩᱛᱩᱢᱟ, ᱚᱱᱟ ᱫᱚ ᱪᱮᱫ ᱟᱯᱚᱛᱛᱤ ᱢᱮᱱᱟᱜᱼᱟ? ᱦᱮᱸ, ᱦᱮᱸ, ᱦᱮᱸ᱾ 100 ᱡᱚᱱ ᱨᱮ 100 ᱡᱚᱱ ᱯᱮ ᱞᱟᱹᱭ ᱠᱮᱜᱼᱟ, ᱦᱚᱸ ᱥᱟᱹᱨᱤᱭᱟ᱾ ᱚᱱᱟ ᱡᱩᱫᱤ 100 ᱡᱚᱱ ᱨᱮ 100 ᱡᱚᱱ ᱯᱮ ᱞᱟᱹᱭ ᱠᱮᱜᱼᱟ, ᱚᱱᱟ ᱫᱷᱚᱨᱚᱢ ᱥᱟᱨ ᱛᱮ ᱫᱷᱚᱨᱚᱢ ᱧᱟᱢ ᱟᱠᱟᱱᱟ, ᱱᱚᱣᱟ ᱠᱟᱛᱷᱟ ᱫᱚ ᱮᱠᱟᱞ ᱥᱟᱹᱨᱤ ᱜᱮᱭᱟ᱾ ᱦᱮᱸ᱾ ᱚᱱᱟᱛᱮ ᱱᱚᱣᱟ ᱫᱷᱚᱨᱚᱢ ᱥᱟᱹᱨᱤ ᱧᱩᱛᱩᱢᱟᱜ ᱠᱷᱟᱱ ᱫᱚ ᱪᱮᱫ ᱟᱯᱚᱛᱛᱤᱭᱟ? ᱦᱮᱸ, ᱦᱮᱸ, ᱦᱮᱸ᱾ ᱟᱫᱚ ᱢᱚᱪᱟ ᱪᱩᱯ ᱮᱱ ᱛᱟᱠᱚᱣᱟ᱾ ᱦᱮᱸ᱾ ᱟᱯᱮ 100 ᱡᱚᱱ ᱨᱮᱜᱮ ᱛᱚᱯᱮ ᱞᱟᱹᱭ ᱠᱮᱜᱼᱟ ᱥᱟᱹᱨᱤ ᱜᱮᱭᱟ᱾ ᱦᱮᱸ, ᱦᱮᱸ, ᱦᱮᱸ᱾ ᱥᱟᱨ ᱛᱮ ᱫᱷᱚᱨᱚᱢ ᱧᱟᱢ ᱟᱠᱟᱱᱟ, ᱱᱚᱣᱟ ᱠᱟᱛᱷᱟ ᱫᱚ ᱮᱠᱟᱞ ᱥᱟᱹᱨᱤ ᱜᱮᱭᱟ᱾ ᱦᱮᱸ, ᱦᱮᱸ, ᱦᱮᱸ᱾ ᱛᱟᱦᱞᱮ ᱱᱚᱣᱟ ᱫᱷᱚᱨᱚᱢ ᱫᱚ ᱥᱟᱹᱨᱤ ᱜᱮᱵᱚᱱ ᱧᱩᱛᱩᱢᱟ᱾ ᱥᱟᱹᱨᱤ ᱫᱷᱚᱨᱚᱢ᱾ ᱦᱮᱸ᱾ ᱪᱮᱫ ᱟᱨ ᱵᱷᱳᱴ, ᱵᱷᱳᱴ ᱢᱟ ᱟᱯᱮ ᱴᱷᱮᱱ ᱜᱮ ᱦᱩᱭᱱᱟ, ᱞᱟᱹᱭᱟᱠᱚ ᱠᱟᱹᱱᱟᱹᱧ᱾ ᱩᱱᱠᱩ ᱴᱷᱮᱱ ᱡᱩᱠᱛᱤ ᱵᱟᱹᱱᱩᱜᱼᱟ᱾ ᱤᱧ ᱛᱚᱧ ᱧᱮᱞ ᱠᱟᱫᱟ ᱥᱮ, ᱞᱟᱹᱴᱩ ᱞᱟᱹᱴᱩ ᱥᱚᱢᱢᱮᱞᱚᱱ ᱠᱚᱨᱮ, ᱯᱨᱚᱛᱛᱮᱠᱴᱟ ᱨᱮᱜᱮ ᱚᱱᱠᱟ ᱞᱟᱹᱴᱩ ᱥᱚᱢᱢᱮᱞᱚᱱ ᱠᱚᱨᱮᱧ ᱥᱮᱴᱮᱨᱚᱜ ᱜᱤᱭᱟᱹᱧ, ᱵᱩᱡᱽ ᱫᱟᱢ? ᱦᱮᱸ, ᱟᱫᱚ ᱚᱱᱟ ᱞᱮᱠᱟ ᱠᱟᱛᱮ ᱱᱤᱛᱚᱜ ᱱᱚᱜᱼᱚᱭ ᱡᱮ, ᱱᱚᱜᱼᱚᱭ ᱱᱤᱛᱚᱜ ᱚᱱᱮ ᱛᱚᱧ ᱞᱟᱹᱭᱫᱟ, ᱤᱧᱟᱹᱜ ᱜᱚᱵᱮᱥᱚᱱᱟ, ᱤᱧ ᱥᱟᱱᱛᱟᱲ ᱱᱤᱭᱮ ᱜᱤᱧ ᱜᱚᱵᱮᱥᱚᱱᱟᱭᱮᱫᱟ ᱱᱤᱛ ᱦᱚᱸ, ᱮᱵᱚᱝ ᱱᱤᱛᱚᱜ ᱫᱚ ᱫᱷᱚᱨᱚᱢ ᱠᱚ, ᱥᱚᱢᱟᱡᱽ ᱠᱚ, ᱟᱵᱚᱣᱟᱜ ᱡᱚᱛᱚ ᱜᱮ ᱱᱤᱛᱚᱜ ᱫᱚ ᱤᱧ ᱥᱟᱱᱛᱟᱲ ᱞᱮᱠᱟᱛᱤᱧ ᱠᱚᱱᱯᱷᱤᱰᱮᱱᱥ ᱠᱟᱱ ᱦᱚᱛᱮᱡ ᱛᱮ, ᱟᱫᱚ ᱱᱤᱛᱚᱜ ᱫᱚ ᱚᱠᱚᱭ ᱜᱚᱲᱚᱭᱟᱹᱧ ᱠᱷᱟᱡ ᱵᱟᱭ ᱜᱚᱲᱚᱭᱟᱹᱧ ᱠᱷᱟᱡ ᱯᱷᱟᱴᱟᱯᱷᱟᱴᱤ ᱤᱫᱤᱭᱫᱟᱹᱧ, ᱵᱩᱡᱽ ᱫᱟᱢ? ᱦᱮᱸ᱾ ᱟᱫᱚ ᱡᱟᱦᱟᱸᱭ ᱯᱳᱭᱞᱳ ᱠᱚ ᱵᱷᱩᱞ ᱠᱚ ᱵᱩᱡᱤᱧ ᱠᱟᱱ ᱛᱟᱦᱮᱱᱟ, ᱩᱱᱠᱩ ᱦᱚᱸ ᱱᱤᱛᱚᱜ ᱯᱟᱸᱡᱟᱭ ᱫᱟᱠᱚ᱾ ᱟᱫᱚ ᱡᱟᱦᱟᱸ ᱯᱞᱟᱴᱯᱷᱚᱨᱢ ᱠᱷᱚᱡ ᱜᱮ ᱟᱢ ᱛᱚ ᱥᱟᱹᱨᱤᱢ ᱯᱟᱸᱡᱟᱭᱮᱫᱟ ᱥᱮ, ᱥᱟᱹᱨᱤ ᱯᱟᱸᱡᱟᱭ ᱥᱟᱱᱛᱟᱲ ᱠᱚ, ᱦᱮᱸ? ᱛᱚᱵᱮ ᱡᱟᱦᱟᱸ ᱱᱤᱛᱚᱜ ᱛᱷᱮᱥᱤᱥ ᱤᱧ ᱧᱟᱢ ᱠᱟᱜ ᱛᱟᱵᱚᱱᱟ, ᱚᱱᱟ ᱛᱷᱮᱥᱤᱥ ᱵᱮᱜᱚᱨ ᱥᱟᱱᱛᱟᱲ ᱵᱚᱱ ᱛᱟᱲᱟᱢ ᱞᱮᱱᱠᱷᱟᱱ ᱵᱟᱵᱚᱱ ᱢᱤᱫ ᱫᱟᱲᱮᱭᱟᱜᱼᱟ᱾ ᱠᱤᱱᱛᱩ ᱥᱟᱱᱛᱟᱲᱟᱜ ᱡᱟᱦᱟᱸ ᱛᱷᱮᱥᱤᱥ ᱱᱤᱛᱚᱜ ᱤᱧ ᱚᱰᱚᱠ, ᱢᱟᱱᱮ, ᱢᱮᱱᱟᱜ ᱜᱮᱛᱟ ᱵᱚᱱᱟ, ᱚᱱᱟᱜᱮ ᱤᱧ ᱥᱟᱵ ᱥᱟᱢᱴᱟᱣ ᱟᱠᱟᱫ ᱛᱟᱵᱚ ᱠᱟᱛᱮᱧ ᱩᱫᱩᱜ ᱟᱵᱚᱱ ᱠᱟᱱᱟ᱾ ᱚᱱᱟ ᱛᱮᱵᱚᱱ ᱦᱮᱡ ᱞᱮᱱᱠᱷᱟᱱ ᱜᱮ ᱚᱠᱚᱭ ᱦᱚᱸ ᱵᱟᱵᱚᱱ ᱞᱟᱹᱴᱩᱜᱼᱟ, ᱚᱠᱚᱭ ᱦᱚᱸ ᱵᱟᱵᱚᱱ ᱠᱟᱹᱴᱤᱡᱼᱟ, ᱡᱚᱛᱚ ᱦᱚᱲ ᱜᱮᱵᱚᱱ ᱥᱚᱢᱟᱱ ᱜᱮᱭᱟ᱾ ᱦᱮᱸ᱾ ᱦᱮᱸ, ᱟᱨ ᱡᱚᱛᱚ ᱦᱚᱲ ᱴᱷᱮᱱ ᱜᱮ ᱵᱤᱫᱽᱫᱟᱹ ᱵᱩᱫᱽᱫᱷᱤ ᱫᱟᱲᱮ ᱫᱚ ᱢᱮᱱᱟᱜ ᱜᱮᱭᱟ᱾ ᱦᱮᱸ᱾ ᱟᱫᱚ ᱡᱚᱛᱚ ᱥᱟᱨ, ᱢᱟᱱᱮ ᱢᱚᱱᱮ ᱥᱟᱨ ᱢᱤᱫ ᱞᱮᱠᱷᱟᱱ ᱜᱮ ᱥᱟᱹᱨᱤ ᱵᱚᱱ ᱧᱟᱢᱟ᱾ ᱦᱮᱸ᱾ ᱦᱚᱸ᱾ ᱟᱫᱚ ᱤᱧ ᱫᱚ ᱱᱤᱛᱚᱜ ᱫᱚ ᱤᱧ ᱦᱚᱸ ᱚᱱᱮ ᱚᱱᱠᱟ, ᱟᱫᱚ ᱢᱟᱲᱟᱝ ᱠᱷᱚᱱ ᱱᱚᱜᱼᱚᱭ ᱡᱟᱦᱟᱸ ᱚᱠᱛᱚ ᱨᱮ ᱩᱱᱟᱹᱜ ᱡᱮ ᱢᱤᱴᱤᱝ ᱢᱤᱪᱷᱤᱞ ᱵᱟᱲᱟ ᱠᱮᱜᱼᱟ, ᱚᱱᱮ ᱡᱮ ᱡᱟᱦᱟᱸᱭ ᱦᱚᱲᱟᱜ ᱴᱟᱠᱟ ᱯᱚᱭᱥᱟ ᱵᱟᱝ ᱛᱟᱦᱮᱱ ᱛᱟᱭᱟ, ᱩᱱᱤ ᱫᱚ ᱵᱟᱠᱚ ᱮᱞᱟᱣᱮᱭᱟ᱾ ᱵᱩᱡᱽ ᱫᱟᱢ? ᱫᱩᱱᱤᱭᱟᱹ ᱚᱱᱠᱟᱱ᱾ ᱟᱫᱚ ᱴᱷᱤᱠ ᱜᱮᱭᱟ, ᱢᱚᱴᱟᱢᱩᱴᱤ ᱪᱟᱞᱟᱣ ᱤᱫᱤ ᱵᱤᱱ, ᱡᱮᱢᱚᱱ ᱦᱟᱱᱮ ᱵᱟᱝᱞᱟ ᱦᱟᱱᱮ ᱠᱚᱵᱤ ᱞᱟᱹᱭ ᱠᱮᱫ ᱠᱟᱱᱟ ᱨᱚᱵᱤᱱᱫᱨᱚᱱᱟᱛᱷ ᱴᱷᱟᱠᱩᱨ, "যদি তোর ডাক শুনে কেউ না আসে, একলা চলো রে", ᱦᱮᱸ᱾ ᱦᱮᱸ, ᱛᱟᱲᱟᱢ ᱤᱱᱟᱹᱧ ᱜᱮ ᱛᱟᱵᱚᱱᱟ, ᱟᱨ ᱛᱟᱲᱟᱢ ᱵᱚᱱ ᱚᱥᱛᱮ ᱚᱥᱛᱮ, ᱡᱚᱛᱚ ᱦᱚᱲ ᱠᱚ ᱜᱟᱛᱮᱜᱼᱟ, ᱨᱟᱥᱛᱟ ᱨᱮ ᱚᱰᱚᱠ ᱞᱮᱱᱠᱷᱟᱱ ᱜᱟᱛᱮ ᱫᱚᱠᱚ ᱧᱟᱢᱚᱜ ᱜᱮᱭᱟ ᱦᱚᱨ ᱨᱮ᱾ ᱦᱮᱸ᱾ ᱡᱮᱢᱚᱱ ᱟᱵᱚ ᱢᱤᱫ ᱫᱤᱱ ᱦᱤᱞᱳᱜ ᱱᱤᱛᱚᱜ ᱦᱚᱭᱛᱳ ᱵᱟᱠᱚ ᱧᱩᱛᱩᱢᱮᱫ ᱵᱤᱱᱟ, ᱦᱟᱯᱮᱱ ᱫᱤᱱ ᱨᱮ ᱫᱚ ᱠᱚ ᱧᱩᱛᱩᱢ ᱵᱤᱱᱟ, ᱵᱟᱝᱟ ᱱᱩᱭ ᱛᱟᱦᱮᱸ ᱠᱟᱱᱟᱭ᱾ ᱡᱮᱢᱚᱱ ᱱᱤᱛᱚᱜ ᱵᱮᱱᱟᱣ ᱦᱚᱴᱚ ᱞᱮᱫᱼᱟ, ᱩᱱᱤ ᱦᱚᱸᱛᱚ ᱱᱚᱝᱠᱟ ᱜᱮ ᱪᱷᱩᱴᱟᱹᱣ ᱞᱮᱱᱟᱭ, ᱪᱷᱩᱴᱟᱹᱣ ᱞᱮᱱᱟᱭ ᱡᱮ ᱯᱚᱱᱰᱤᱛ ᱨᱚᱜᱷᱩᱱᱟᱛᱷ ᱢᱩᱨᱢᱩ ᱵᱮᱱᱟᱣ ᱦᱚᱴᱚ ᱞᱮᱫᱼᱟᱭ, ᱠᱤᱱᱛᱩ ᱚᱱᱟ ᱦᱚᱸ ᱛᱤᱱᱟᱹᱜ ᱢᱚᱛᱵᱷᱮᱫ, ᱢᱚᱛᱵᱷᱮᱫ ᱛᱮ ᱵᱟᱝᱟ, ᱟᱨ ᱱᱩᱭᱟᱜ ᱜᱮ ᱪᱟᱞᱟᱜᱼᱟ, ᱵᱟᱱᱟ ᱦᱚᱲ ᱛᱮᱜᱮ ᱛᱚᱠᱤᱱ ᱵᱮᱱᱟᱣᱮᱫ ᱛᱟᱦᱮᱸᱫ, ᱠᱤᱱᱛᱩ ᱟᱭᱟᱜ ᱜᱮ ᱞᱟᱥ ᱨᱮ ᱵᱮᱱᱟᱣ ᱮᱱᱟ᱾ ᱦᱚᱸᱜᱼᱚ ᱱᱚᱝᱠᱟ ᱜᱮ ᱟᱵᱚ ᱱᱚᱣᱟ ᱱᱤᱛᱚᱜ ᱟᱞᱮ ᱫᱚ ᱵᱟᱝᱟ, ᱟᱨᱚ ᱟᱵᱚᱨᱮᱱ ᱦᱟᱯᱮᱱ ᱵᱤᱫᱟᱹᱞ, ᱦᱟᱯᱮᱱ ᱵᱤᱫᱟᱹᱞ ᱨᱮ ᱩᱱᱠᱩ ᱠᱚ ᱵᱩᱡᱷᱟᱹᱣ ᱫᱟᱲᱮᱭᱟᱜᱼᱟ ᱡᱮ ᱵᱟᱝᱟ ᱱᱚᱣᱟ ᱫᱷᱚᱨᱚᱢ ᱤᱫᱤ ᱠᱟᱛᱮ ᱱᱩᱠᱩ ᱱᱩᱠᱩ ᱦᱚᱲ ᱠᱚ ᱛᱟᱦᱮᱸ ᱠᱟᱱᱟ, ᱡᱟᱦᱟᱸᱭ ᱠᱚᱠᱚ ᱟᱱᱫᱳᱞᱚᱱ ᱠᱟᱱᱟ, ᱩᱱᱠᱩᱣᱟᱜ ᱧᱩᱛᱩᱢ ᱱᱤᱥᱪᱚᱭ ᱟᱹᱵᱤᱱᱟᱜ ᱦᱚᱸ ᱚᱱᱟᱨᱮ ᱛᱟᱦᱮᱱᱟ᱾ ᱦᱮᱸ, ᱚᱱᱟ ᱫᱚ ᱪᱟᱸᱫᱚ ᱵᱚᱸᱜᱟᱭ ᱞᱮᱠᱷᱟᱭᱟ, ᱤᱧ ᱟᱢ ᱫᱚ ᱩᱯᱚᱞᱚᱠᱠᱷᱚ ᱛᱚ᱾ ᱦᱮᱸ᱾ ᱯᱟᱸᱡᱟᱭᱟᱠᱚ ᱩᱱ ᱥᱚᱢᱚᱭ ᱢᱟᱹᱱᱢᱤ ᱫᱚ, ᱩᱱ ᱥᱚᱢᱚᱭ ᱫᱚ ᱡᱟᱦᱟᱸ ᱠᱟᱱᱟ ᱠᱚ ᱩᱱᱠᱩ ᱠᱚ ᱯᱟᱸᱡᱟᱭᱟ ᱡᱮ ᱚᱠᱚᱭ ᱱᱚᱣᱟ ᱨᱮ, ᱚᱱᱟ ᱫᱚ ᱤᱛᱤᱦᱟᱥ ᱚᱞᱚᱜᱼᱟ ᱥᱟᱱᱛᱟᱲᱟᱜ ᱩᱱ ᱥᱚᱢᱚᱭ ᱫᱚ᱾ ᱦᱮᱸ, ᱦᱮᱸ, ᱦᱮᱸ᱾ ᱦᱮᱸ᱾ ᱚᱠᱚᱭ ᱪᱮᱫ ᱞᱮᱠᱟ ᱠᱚ ᱪᱤᱠᱟᱹ ᱞᱮᱜᱼᱟ, ᱯᱨᱚᱛᱛᱮᱠ ᱦᱚᱲᱟᱜ ᱜᱮ ᱡᱟᱦᱟᱸᱭ ᱡᱟᱦᱟᱸᱴᱟᱜ ᱠᱚ ᱠᱟᱹᱢᱤᱭᱮᱫᱼᱟ, ᱩᱱᱠᱩᱣᱟᱜ ᱢᱤᱫᱴᱟᱝ ᱤᱭᱟᱹ ᱫᱚ ᱛᱟᱦᱮᱱ ᱠᱟᱱ ᱜᱮᱭᱟ ᱥᱮ, ᱮᱱᱮᱢ ᱫᱚ᱾ ᱦᱮᱸ, ᱦᱮᱸ, ᱦᱮᱸ᱾ ᱛᱮᱦᱮᱧ ᱜᱚᱡ ᱟᱠᱟᱱ ᱨᱮᱦᱚᱸ ᱠᱚ ᱪᱤᱠᱟᱹ ᱠᱟᱱᱟ, ᱥᱤᱫᱩ ᱠᱟᱹᱱᱦᱩ ᱩᱱᱠᱤᱱ ᱵᱚᱱ ᱧᱩᱛᱩᱢᱮᱫ ᱠᱤᱱᱟ, ᱢᱤᱫ ᱫᱤᱱ ᱟᱹᱠᱤᱱ ᱠᱤᱱ ᱮᱦᱚᱵ ᱞᱮᱜᱼᱟ᱾ ᱦᱮᱸ᱾ ᱦᱮᱸ᱾ ᱟᱫᱚ ᱱᱤᱛᱚᱜ ᱫᱚ ᱚᱱᱮ ᱚᱱᱟ ᱡᱚᱛᱚᱧ ᱨᱮᱰᱤ ᱠᱟᱫᱟ, ᱟᱫᱚ ᱱᱤᱛᱚᱜ ᱫᱚ ᱰᱮᱞᱤ ᱱᱚᱰᱮ ᱫᱚ ᱦᱳᱴᱮᱞ ᱯᱷᱳᱴᱮᱞ ᱡᱚᱛᱚ ᱞᱮ ᱠᱚᱨᱟᱣ ᱠᱟᱫᱟ ᱛᱚ, ᱵᱩᱡᱽ ᱫᱟᱢ? ᱟᱪᱪᱷᱟ, ᱡᱟᱦᱟᱸᱴᱟᱜ ᱜᱮᱢ ᱦᱤᱡᱩᱜᱼᱟ, ᱟᱢ ᱫᱚ ᱚᱠᱟᱴᱟᱜ ᱦᱚᱸ ᱛᱚ ᱚᱥᱩᱵᱤᱫᱷᱟ ᱵᱟᱝ ᱛᱟᱦᱮᱱ ᱛᱟᱢᱟ᱾ ᱦᱮᱸ᱾ ᱟᱹᱵᱤᱱ ᱫᱚ ᱚᱠᱟ ᱩᱛᱟᱹᱨ ᱤᱭᱟᱹ ᱠᱟᱱᱟ ᱵᱤᱱ? ᱢᱚᱴᱟᱢᱩᱴᱤ ᱴᱷᱤᱠᱟᱱᱟ ᱞᱟᱹᱭ ᱵᱤᱱ, ᱢᱤᱫ ᱫᱷᱟᱣ ᱪᱟᱞᱟᱣ ᱦᱩᱭᱩᱜᱼᱟ ᱛᱟᱦᱚᱞᱮ ᱠᱷᱟᱱ᱾ ᱱᱚᱜᱼᱚᱭ ᱦᱟᱸᱜ ᱛᱚ 21 ᱥᱮᱨᱢᱟ ᱯᱩᱨᱟᱹ ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱳ ᱵᱚᱸᱜᱟ ᱩᱭᱦᱟᱹᱨ ᱢᱮᱞᱟ 25-26 ᱰᱤᱥᱮᱢᱵᱚᱨ, 9-10 ᱯᱳᱥ᱾ ᱦᱮᱸ᱾ ᱟᱪᱪᱷᱟ᱾ ᱱᱮᱥᱟᱜ ᱱᱚᱣᱟ ᱫᱚ ᱢᱟᱲᱟᱝ ᱡᱚᱠᱷᱚᱱ ᱛᱚᱠᱷᱚᱱᱤᱧ ᱠᱚᱨᱟᱣᱮᱫ ᱛᱟᱦᱮᱱᱟ, ᱟᱫᱚ ᱡᱚᱠᱷᱚᱱ ᱥᱤᱞᱫᱟᱹ ᱨᱮ ᱟᱱᱫᱳᱞᱚᱱ ᱵᱟᱠᱚ ᱜᱚᱲᱚ ᱟᱹᱫᱤᱧᱟ, ᱵᱩᱡᱽ ᱫᱟᱢ? ᱟᱨ ᱥᱤᱞᱫᱟᱹ ᱨᱮ ᱚᱱᱮ ᱩᱱᱠᱩ ᱫᱚᱢᱮ ᱩᱱᱫᱚ ᱞᱚᱞᱚ ᱦᱟᱛᱟᱝ ᱠᱚ ᱚᱰᱚᱠ ᱱᱟ ᱥᱮ, ᱵᱩᱡᱽ ᱫᱟᱢ? ᱦᱚᱸ, ᱦᱚᱸ᱾ ᱟᱫᱚ ᱩᱱ ᱥᱚᱢᱚᱭ ᱱᱚᱣᱟ ᱫᱚ ᱦᱟᱱᱮ 2008 ᱥᱟᱞ ᱨᱮᱫᱚ ᱛᱤᱱᱟᱹᱜ ᱯᱷᱮᱵᱽᱨᱩᱣᱟᱨᱤ ᱨᱮ ᱛᱤᱱᱟᱹᱜ ᱛᱟᱹᱨᱤᱠᱷ ᱨᱤᱧ ᱢᱮᱞᱟ ᱞᱟᱜᱼᱟ᱾ 2004 ᱥᱟᱞ ᱨᱮᱫᱚ 23 ᱯᱷᱮᱵᱽᱨᱩᱣᱟᱨᱤ ᱨᱤᱧ ᱢᱮᱞᱟ ᱞᱟᱜᱼᱟ, ᱵᱩᱡᱽ ᱫᱟᱢ? ᱚᱱᱠᱟ ᱢᱟᱱᱮ ᱩᱱ ᱫᱚ ᱡᱚᱠᱷᱚᱱ ᱛᱚᱠᱷᱚᱱ, ᱟᱫᱚ ᱡᱚᱠᱷᱚᱱ ᱜᱮ ᱚᱱᱮ ᱚᱱᱠᱟ ᱩᱱᱠᱩ ᱢᱟᱢᱟ ᱠᱚᱠᱚ ᱚᱰᱚᱠᱮᱱᱟ ᱟᱨ ᱫᱚᱢᱮ ᱞᱚᱞᱚᱭᱮᱱᱟ ᱤᱭᱟᱹ, ᱟᱫᱚ ᱠᱚᱞᱮᱡᱽ ᱠᱷᱚᱱ ᱦᱚᱸ ᱩᱱᱠᱩ ᱵᱚᱭᱦᱟ ᱠᱚᱦᱚᱸ ᱩᱱᱟᱹᱜ ᱵᱟᱠᱚ ᱜᱚᱲᱚ ᱟᱹᱫᱤᱧᱟ᱾ ᱟᱫᱚ ᱤᱧ ᱨᱮᱱ ᱵᱟᱹᱵᱩ 2008 ᱥᱟᱞ ᱨᱮᱱᱟᱜ 25 ᱰᱤᱥᱮᱢᱵᱚᱨ ᱨᱮ ᱡᱚᱱᱢᱚᱭᱮᱱᱟ, ᱵᱩᱡᱽ ᱫᱟᱢ? ᱟᱪᱪᱷᱟ᱾ ᱟᱫᱚ ᱛᱟᱦᱞᱮ ᱤᱧᱤᱧ ᱧᱮᱞ ᱮᱫᱟ ᱟᱱᱫᱳᱞᱚᱱ ᱢᱟ ᱵᱟᱠᱚ ᱜᱚᱲᱚᱣᱟᱹᱧ ᱠᱟᱱᱟ, ᱚᱱᱟ ᱠᱚᱨᱮᱱ ᱢᱟᱹᱡᱷᱤ ᱯᱟᱨᱜᱟᱱᱟ ᱠᱚᱦᱚᱸᱧ ᱰᱟᱠᱮ ᱞᱮᱫ ᱠᱚᱣᱟ ᱛᱚ, ᱵᱩᱡᱽ ᱫᱟᱢ? ᱦᱮᱸ, ᱟᱨ ᱱᱚᱝᱠᱟ ᱪᱷᱟᱛᱨᱚ ᱠᱚᱦᱚᱸᱧ ᱢᱮᱱᱫᱟ ᱛᱟᱦᱞᱮ ᱱᱤᱛᱚᱜ ᱱᱚᱣᱟ ᱠᱚ ᱤᱭᱟᱹ ᱤᱫᱤ ᱦᱩᱭᱩᱜᱼᱟ᱾ ᱟᱫᱚ ᱩᱱ ᱥᱚᱢᱚᱭ ᱟᱫᱚᱧ ᱢᱟᱱᱮ ᱚᱱᱮ ᱢᱮᱞᱟᱧ ᱫᱷᱩᱨᱟᱹᱣᱱᱟ, ᱥᱟᱹᱨᱤ ᱫᱷᱚᱨᱚᱢ ᱢᱮᱞᱟ, ᱵᱩᱡᱽ ᱫᱟᱢ? ᱟᱫᱚ 2009 ᱥᱟᱞ ᱠᱷᱚᱱ ᱚᱱᱮ ᱵᱟᱹᱵᱩᱣᱟᱜ ᱡᱟᱱᱟᱢ ᱢᱟᱦᱟ ᱞᱟᱥᱟᱲᱦᱮᱫ ᱛᱮ ᱢᱮᱞᱟᱧ ᱫᱷᱩᱨᱟᱹᱣᱱᱟ᱾ ᱟᱫᱚ ᱤᱧ ᱚᱱᱮ ᱫᱚᱢᱮ ᱠᱚ ᱪᱟᱯᱤᱧ ᱠᱟᱱ ᱛᱟᱦᱮᱱᱟ ᱥᱤᱞᱫᱟᱹ ᱨᱮ, ᱡᱮ ᱱᱚᱣᱟ ᱫᱚ ᱟᱢᱟᱜ ᱵᱷᱮᱠ ᱠᱟᱱᱟ᱾ ᱟᱫᱚᱧ ᱢᱮᱱᱫᱟ, ᱤᱧ ᱨᱮᱱ ᱜᱤᱫᱽᱨᱟᱹᱣᱟᱜ ᱡᱟᱱᱟᱢ ᱢᱟᱦᱟ ᱞᱟᱥᱟᱲᱦᱮᱫ ᱛᱮᱧ ᱥᱟᱹᱨᱤ ᱫᱷᱚᱨᱚᱢ ᱢᱮᱞᱟᱭᱮᱫᱟ, ᱤᱧ ᱛᱚ ᱟᱨ ᱵᱟᱹᱲᱤᱡ ᱫᱚ ᱵᱟᱹᱧ ᱠᱟᱹᱢᱤᱭᱮᱫᱟ, ᱵᱩᱡᱽ ᱫᱟᱢ? ᱟᱫᱚ ᱩᱱ ᱠᱷᱚᱱ ᱚᱱᱟ ᱫᱚ ᱟᱫᱚ ᱚᱱᱟ ᱫᱤᱱ ᱨᱮᱜᱮ ᱟᱫᱚ ᱢᱮᱞᱟ ᱛᱮᱫ ᱫᱚᱧ ᱠᱚᱨᱟᱣ ᱤᱫᱤᱭᱟ᱾ ᱚᱱᱟ ᱱᱮᱥ ᱫᱚ ᱦᱟᱸᱜ 21 ᱥᱮᱨᱢᱟ ᱯᱩᱨᱟᱹᱜ ᱠᱟᱱᱟ, ᱵᱩᱡᱽ ᱫᱟᱢ? ᱦᱮᱸ᱾ ᱟᱫᱚ ᱛᱟᱦᱞᱮ ᱚᱱᱟ 25-26 ᱰᱤᱥᱮᱢᱵᱚᱨ ᱱᱚᱰᱮ ᱫᱚ ᱵᱤᱥᱥᱚ ᱥᱟᱹᱨᱤ ᱫᱷᱚᱨᱚᱢ ᱥᱚᱵᱚᱨ ᱵᱟᱡᱟᱨ ᱯᱟᱨᱠ, ᱟᱱᱛᱚᱨᱡᱟᱛᱤᱠ ᱥᱟᱹᱨᱤ ᱫᱷᱚᱨᱚᱢ ᱞᱤᱴᱟᱹ ᱦᱚᱯᱚᱱ ᱵᱩᱨᱩ ᱡᱟᱦᱮᱨ ᱛᱷᱟᱱ, ᱥᱟᱹᱨᱤ ᱫᱷᱚᱨᱚᱢ ᱥᱚᱵᱚᱨ ᱵᱟᱡᱟᱨ ᱰᱮᱢ, ᱥᱟᱹᱨᱤ ᱫᱷᱚᱨᱚᱢ ᱯᱩᱠᱷᱨᱤ, ᱥᱟᱹᱨᱤ ᱫᱷᱚᱨᱚᱢ ᱫᱟᱠᱟ ᱦᱳᱴᱮᱞ, ᱥᱟᱹᱨᱤ ᱫᱷᱚᱨᱚᱢ ᱞᱩᱜᱽᱲᱤᱡ ᱫᱚᱠᱟᱱ, ᱥᱟᱹᱨᱤ ᱫᱷᱚᱨᱚᱢ ᱨᱟᱱ ᱫᱚᱠᱟᱱ, ᱥᱟᱹᱨᱤ ᱫᱷᱚᱨᱚᱢ ᱵᱷᱩᱥᱤ ᱫᱚᱠᱟᱱ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱢᱟᱱᱮ ᱡᱚᱛᱚ ᱥᱟᱹᱨᱤ ᱫᱷᱚᱨᱚᱢ, ᱥᱟᱹᱨᱤ ᱫᱷᱚᱨᱚᱢ ᱦᱩᱲᱩ ᱪᱟᱥ ᱴᱷᱮᱱ ᱠᱷᱚᱱ ᱮᱦᱚᱵ ᱠᱟᱛᱮ ᱥᱟᱹᱨᱤ ᱫᱷᱚᱨᱚᱢ ᱥᱤᱢ, ᱢᱮᱨᱚᱢ, ᱥᱩᱠᱨᱤ, ᱡᱚᱛᱚ ᱱᱩᱠᱩ ᱪᱟᱥ, ᱫᱟᱨᱮ ᱪᱟᱥ, ᱥᱟᱹᱨᱤ ᱫᱷᱚᱨᱚᱢ, ᱡᱚᱛᱚ ᱥᱟᱹᱨᱤ ᱥᱟᱹᱨᱤ ᱜᱮ ᱟᱢ ᱠᱟᱹᱢᱤ ᱠᱟᱱᱟᱢ, ᱚᱱᱟᱜᱮ ᱫᱷᱚᱨᱚᱢ ᱫᱷᱟᱨᱚᱱ ᱫᱚᱦᱚᱭᱮᱫᱟᱢ᱾ ᱦᱮᱸ᱾ ᱟᱫᱚ ᱯᱨᱚᱛᱮᱠᱴᱟ ᱦᱚᱲ ᱱᱚᱰᱮ ᱠᱟᱹᱢᱤ ᱱᱤᱭᱳᱜᱽ ᱠᱚ ᱦᱩᱭᱩᱜ ᱠᱟᱱᱟ, ᱮᱵᱚᱝ ᱢᱚᱱᱮ ᱠᱟᱜ ᱢᱮ ᱟᱢ ᱡᱮᱢᱚᱱ ᱚᱸᱰᱮ ᱠᱷᱚᱱ ᱱᱚᱜᱼᱚᱭ ᱡᱮ ᱟᱢᱟᱜ ᱫᱟᱭᱟ ᱢᱟᱭᱟ ᱢᱮᱱᱟᱜ ᱛᱟᱢᱟ, ᱥᱟᱱᱛᱟᱲ ᱠᱟᱱ ᱛᱮᱜᱮ ᱥᱮ, ᱦᱮᱸ? ᱢᱮᱱᱠᱷᱟᱱ ᱟᱢ ᱛᱚ ᱚᱸᱰᱮ ᱫᱚ ᱥᱟᱱᱛᱟᱲᱟᱜ ᱞᱮᱠᱟ ᱠᱟᱛᱮ ᱫᱚ ᱡᱚᱛᱚ ᱫᱚ ᱥᱟᱹᱨᱤ ᱫᱚ ᱵᱟᱢ ᱧᱩᱢ ᱫᱟᱲᱮᱭᱟᱜᱼᱟ ᱥᱮ, ᱦᱮᱸ? ᱟᱫᱚ ᱟᱢᱟᱜ ᱫᱟᱭᱟ ᱢᱟᱭᱟ ᱡᱚᱛᱚ ᱜᱮ ᱢᱮᱱᱟᱜᱼᱟ᱾ ᱦᱮᱸ᱾ ᱟᱫᱚ ᱚᱱᱮ ᱵᱟᱠᱚ ᱞᱟᱹᱭ ᱠᱟᱫᱟ, ᱠᱩᱲᱤ ᱜᱤᱫᱽᱨᱟᱹ ᱠᱚ ᱥᱮᱨᱮᱧᱟ, ᱠᱩᱲᱤ ᱦᱚᱲ ᱠᱚ, ᱡᱮ ᱠᱟᱹᱢᱤᱧ ᱪᱟᱞᱟᱜ ᱨᱮᱦᱚᱸ ᱱᱟᱭᱳ ᱡᱟᱹᱛᱤ ᱪᱟᱞᱟᱜ ᱛᱤᱧ, ᱵᱟᱭᱩᱝ ᱪᱟᱞᱟᱜ ᱨᱮᱦᱚᱸ ᱱᱟᱭᱳ ᱡᱤᱣᱤ ᱪᱟᱞᱟᱜ ᱛᱤᱧ᱾ ᱦᱮᱸ? ᱟᱫᱚ ᱱᱤᱛᱚᱜ ᱮᱠᱷᱚᱱ ᱞᱟᱡ ᱵᱟᱧᱪᱟᱣ ᱥᱟᱹᱨᱤ ᱫᱷᱚᱨᱚᱢ ᱛᱮ ᱟᱢ ᱛᱚ ᱞᱟᱡ ᱵᱟᱧᱪᱟᱣ ᱞᱟᱹᱜᱤᱫ ᱮᱢ ᱪᱟᱞᱟᱣ ᱠᱟᱱᱟ ᱥᱮ? ᱦᱮᱸ? ᱢᱮᱱᱠᱷᱟᱱ ᱟᱢ ᱥᱟᱹᱨᱤ ᱫᱷᱚᱨᱚᱢ ᱥᱟᱱᱛᱟᱲ ᱠᱟᱱ ᱦᱚᱛᱮᱡ ᱛᱮᱜᱮ ᱛᱮᱦᱮᱧ ᱫᱟᱭᱟ ᱢᱟᱭᱟ ᱢᱮᱱᱟᱜᱼᱟ, ᱛᱟᱦᱞᱮ ᱛᱟᱢᱤᱞᱱᱟᱲᱩ ᱨᱮ ᱛᱟᱦᱮᱸ ᱠᱟᱛᱮ ᱦᱚᱸ ᱟᱢ ᱱᱚᱣᱟᱢ ᱫᱤᱥᱟᱹ ᱦᱩᱫᱤᱥ ᱮᱫᱟ ᱡᱮ ᱦᱮᱸ, ᱟᱞᱮ ᱫᱚ ᱥᱟᱱᱛᱟᱲ ᱨᱮᱱᱟᱜ ᱱᱚᱣᱟ ᱠᱚᱫᱚ ᱴᱷᱤᱠ ᱜᱮ ᱨᱚᱲᱚᱜ ᱠᱟᱱᱟ, ᱴᱷᱤᱠ ᱜᱮ ᱠᱟᱹᱢᱤᱜ ᱠᱟᱱᱟ᱾ ᱦᱮᱸ? ᱦᱮᱸ᱾ ᱵᱟᱝᱟ᱾ ᱟᱫᱚ ᱱᱩᱠᱩ ᱡᱟᱦᱟᱸᱭ ᱤᱭᱩᱴᱩᱵᱟᱨ ᱠᱟᱱᱟ ᱠᱚ, ᱱᱩᱠᱩ ᱪᱤᱠᱟᱹᱛᱮ ᱟᱹᱵᱤᱱ ᱠᱚ ᱯᱷᱳᱞᱳᱭᱮᱫ ᱵᱮᱱᱟ? ᱢᱟᱱᱮ ᱟᱹᱵᱤᱱᱟᱜ ᱫᱚ ᱜᱚᱴᱟ ᱫᱤᱥᱚᱢ ᱦᱚᱲᱟᱜ ᱟᱹᱰᱤ ᱜᱟᱱ ᱠᱚ ᱧᱮᱞᱟ, ᱵᱩᱡᱷᱟᱹᱣ ᱠᱮᱫᱟ ᱵᱤᱱ? ᱱᱤᱛᱚᱜ 1.5 ᱠᱳᱴᱤ ᱦᱚᱲ ᱠᱚ ᱧᱮᱞᱮᱫ ᱞᱤᱧᱟ᱾ ᱦᱚᱸ᱾ ᱳᱭ ᱟᱨᱠᱤ᱾ ᱚᱱᱟ ᱠᱷᱟᱹᱛᱤᱨ ᱜᱮ ᱩᱱᱠᱩ ᱫᱚ, ᱩᱱᱠᱩ ᱟᱨ ᱡᱟᱦᱟᱸᱭ ᱠᱚ ᱟᱹᱵᱤᱱ ᱥᱟᱶ ᱠᱚ ᱡᱳᱜᱟᱡᱳᱜᱽ ᱮᱫᱟ, ᱩᱱᱠᱩ ᱫᱚ ᱟᱹᱵᱤᱱ ᱴᱷᱮᱱ ᱠᱷᱚᱱ ᱟᱨᱚ ᱵᱟᱲᱟᱭ ᱥᱟᱱᱟᱭᱮᱫ ᱠᱚᱣᱟ ᱥᱟᱹᱨᱤᱭᱟᱜ ᱜᱮ᱾ ᱦᱮᱸ, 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 ᱦᱮᱸ᱾ ᱠᱤᱪᱷᱩ ᱵᱟᱲᱟᱭ ᱠᱷᱟᱹᱛᱤᱨ᱾ ᱚᱱᱟ ᱜᱤᱧ ᱢᱮᱱᱫᱟ, ᱱᱤᱛᱚᱜ 1 ᱠᱳᱴᱤ 50 ᱞᱟᱠᱷ ᱦᱚᱲ ᱠᱚ ᱧᱮᱞᱤᱧ ᱠᱟᱱᱟ ᱤᱧ᱾ ᱛᱟᱦᱞᱮ ᱚᱱᱟ ᱠᱷᱟᱹᱛᱤᱨ ᱩᱱᱤ, ᱚᱱᱟ ᱠᱷᱟᱹᱛᱤᱨ ᱟᱫᱚ ᱟᱵᱚ ᱚᱱᱛᱮ ᱨᱮ ᱡᱟᱦᱟᱸᱭ ᱠᱚ, ᱢᱟᱱᱮ, ᱪᱮᱫ ᱤᱧ ᱞᱟᱹᱭᱟ, ᱟᱵᱚ ᱫᱚ ᱥᱟᱱᱛᱟᱲ ᱫᱚ ᱥᱟᱹᱨᱤᱜᱮ ᱪᱤᱠᱟᱹ ᱛᱮᱵᱚᱱ ᱛᱟᱭᱚᱢᱚᱜ ᱠᱟᱱᱟ? ᱢᱟᱱᱮ, ᱥᱟᱱᱛᱟᱲ ᱜᱮ ᱥᱟᱱᱛᱟᱲᱟᱜ ᱯᱤᱪᱷᱚᱱ ᱨᱮ ᱟᱵᱚ ᱫᱚᱵᱚᱱ ᱞᱟᱜᱟᱜᱼᱟ᱾ ᱚᱱᱟ ᱞᱟᱹᱜᱤᱫ ᱫᱚ ᱮᱠᱥᱯᱟᱨᱴ ᱢᱮᱱᱟᱜ ᱠᱚᱣᱟ ᱥᱟᱱᱛᱟᱲ᱾ ᱡᱮᱢᱚᱱ ᱵᱷᱟᱜᱮ ᱠᱟᱹᱢᱤ ᱨᱮᱫᱚ ᱜᱚᱲᱚ ᱵᱟᱢ ᱧᱟᱢᱟ, ᱠᱤᱱᱛᱩ ᱟᱢ ᱵᱷᱟᱜᱮ ᱠᱟᱹᱢᱤ ᱟᱢᱮᱢ ᱪᱟᱞᱟᱜᱼᱟ, ᱟᱢ ᱚᱱᱟ ᱵᱟᱥ ᱮᱢᱟᱢ᱾ ᱛᱮᱦᱮᱧ ᱡᱮ ᱟᱵᱚ ᱡᱟᱦᱟᱸ ᱳᱭᱮᱥᱴ ᱵᱮᱝᱜᱚᱞ ᱨᱮ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱠᱚᱣᱟ, ᱡᱩᱫᱤ ᱩᱱᱠᱩ ᱥᱚᱝᱜᱚᱴᱷᱚᱱ ᱡᱮ ᱵᱟᱝᱟ, ᱴᱤᱠᱟᱹᱨᱟᱢ ᱵᱟᱹᱵᱩ ᱡᱮ ᱵᱟᱝᱟ, ᱪᱟᱞᱟᱜ ᱡᱷᱚᱛᱚ ᱦᱚᱲ ᱛᱮᱜᱮ ᱢᱤᱫ ᱠᱟᱛᱮ ᱪᱚᱞᱚ ᱱᱚᱣᱟ ᱵᱚᱱ ᱫᱚᱵᱚᱱ ᱠᱟᱹᱢᱤᱭᱟ, ᱪᱚᱞᱚ ᱟᱢ ᱦᱚᱸ ᱠᱟᱱᱟ, ᱤᱧ ᱦᱚᱸ ᱠᱟᱹᱢᱤᱧ, ᱡᱷᱚᱛᱚ ᱜᱮ, ᱡᱷᱚᱛᱚ ᱜᱮᱛᱚ ᱢᱤᱫᱴᱟᱝ ᱫᱷᱚᱨᱚᱢ ᱱᱤᱭᱮ ᱵᱚᱱ ᱠᱟᱹᱢᱤ ᱠᱟᱱᱟ᱾ ᱦᱮᱸ, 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 ᱦᱮᱸ᱾ ᱯᱮᱥᱟ ᱫᱚ ᱡᱟᱦᱟᱸᱭ ᱡᱟᱦᱟᱸ ᱛᱤᱱᱟᱹᱜ ᱯᱮᱥᱟᱭᱮᱱ ᱛᱟᱭ, ᱚᱠᱚᱭ ᱡᱮ ᱪᱮᱫ ᱮ ᱪᱤᱠᱟᱹᱭᱟ, ᱚᱲᱟᱜ ᱨᱮ ᱪᱮᱫ ᱞᱮᱠᱟ ᱠᱟᱛᱮ ᱡᱚᱢᱟᱭ, ᱚᱱᱟ ᱫᱚ ᱟᱭᱟᱜ ᱵᱮᱠᱛᱤᱜᱚᱛᱚ ᱯᱮᱥᱟ᱾ ᱦᱮᱸ, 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 ᱦᱮᱸ᱾ ᱫᱷᱚᱨᱚᱢ ᱥᱮᱫ ᱛᱮ ᱡᱚᱠᱷᱚᱱ ᱵᱚᱱ ᱞᱟᱹᱲᱦᱟᱹᱭ ᱠᱟᱱᱟ, ᱟᱵᱚ ᱫᱚ ᱢᱤᱫᱴᱟᱝ ᱯᱞᱟᱴᱯᱷᱚᱨᱢ ᱨᱮ ᱦᱮᱡ ᱫᱚᱨᱠᱟᱨ᱾ ᱦᱮᱸ, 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 ᱦᱮᱸ᱾ ᱦᱮᱸ᱾ ᱛᱟᱦᱚᱞᱮ ᱠᱷᱟᱱ ᱜᱮ ᱪᱮᱫ ᱤᱧ ᱞᱟᱹᱭᱟ, ᱢᱟᱱᱮ ᱡᱩᱢᱤᱫ ᱜᱮ ᱫᱟᱲᱮ ᱟᱨ ᱫᱟᱲᱮ ᱜᱮ ᱫᱷᱚᱱ᱾ ᱟᱫᱚ ᱚᱱᱟ ᱫᱚ ᱦᱤᱡᱩᱜ ᱜᱮᱭᱟ, ᱛᱚᱵᱮ ᱚᱱᱟ ᱵᱩᱡᱽ ᱛᱮ ᱚᱠᱚᱭ ᱠᱚᱫᱚ ᱫᱮᱨᱤ ᱛᱮ ᱵᱩᱡᱮᱫ ᱠᱚᱣᱟ, ᱵᱩᱡᱽ ᱞᱟᱜᱟᱣᱮᱫ ᱠᱚᱣᱟ, ᱟᱫᱷᱮᱠ ᱠᱚᱫᱚ ᱞᱚᱜᱚᱱ ᱠᱚ ᱧᱟᱢ ᱮᱫᱟ, ᱚᱠᱚᱭ ᱫᱚ ᱟᱨᱚ ᱫᱮᱨᱤ ᱛᱮ᱾ ᱦᱮᱸ, ᱛᱚᱵᱮ ᱦᱤᱡᱩᱜ ᱟᱠᱚ᱾ ᱦᱮᱸ᱾ ᱦᱮᱸ, ᱚᱱᱟᱜᱮ᱾ ᱟᱫᱚ ᱚᱱᱟᱛᱮ ᱟᱫᱚ ᱱᱤᱛᱚᱜ ᱫᱚ ᱟᱫᱚ ᱪᱤᱠᱟᱹᱭᱮᱫᱟᱹᱧ, ᱚᱱᱮ ᱢᱮᱱᱫᱟ, ᱚᱠᱚᱭ ᱠᱚᱴᱟ ᱵᱟᱹᱱᱤ ᱠᱚ ᱡᱟᱦᱟᱸᱧ ᱚᱰᱚᱠ ᱠᱟᱫᱟ ᱡᱮ, ᱠᱟᱬᱟ ᱫᱚ ᱵᱚᱭᱦᱟ ᱟᱨᱥᱤ ᱟᱞᱚᱢ ᱮᱢᱟᱭᱟ, ᱠᱟᱨᱚᱱ ᱢᱮᱫ ᱛᱮ ᱠᱟᱬᱟ ᱜᱮ ᱦᱚᱛᱮᱡ ᱛᱮ ᱵᱟᱭ ᱧᱮᱧᱮᱞᱟ᱾ ᱦᱮᱸ᱾ ᱟᱨ ᱠᱩᱲᱤᱭᱟᱹ ᱫᱚ ᱵᱚᱭᱦᱟ ᱠᱟᱹᱢᱤ ᱟᱞᱚᱢ ᱮᱢᱟᱭᱟ, ᱠᱟᱨᱚᱱ ᱥᱟᱹᱨᱤ ᱥᱟᱹᱨᱤ ᱠᱩᱲᱤᱭᱟᱹ ᱜᱮ ᱦᱚᱛᱮᱡ ᱛᱮ ᱵᱟᱭ ᱠᱟᱹᱢᱤᱭᱟ᱾ ᱦᱮᱸ᱾ ᱟᱨ ᱦᱟᱲᱟᱢ ᱵᱟᱱᱟ ᱫᱚ ᱵᱚᱭᱦᱟ ᱟᱞᱚᱢ ᱵᱚᱥᱮᱭᱟ, ᱠᱟᱨᱚᱱ ᱦᱟᱲᱟᱢ ᱠᱟᱱ ᱦᱚᱛᱮᱡ ᱛᱮᱜᱮ ᱵᱚᱥ ᱫᱚ ᱵᱟᱭ ᱢᱟᱱᱟᱣᱟ᱾ ᱟᱫᱚ ᱡᱟᱦᱟᱸᱭ ᱠᱚᱣᱟᱜ ᱫᱚᱨᱠᱟᱨ ᱟᱠᱚ ᱛᱮᱠᱚ ᱯᱟᱸᱡᱟᱭᱟᱠᱚ᱾ ᱵᱩᱡᱽ? ᱦᱮᱸ, ᱦᱮᱸ᱾ ᱟᱫᱚ ᱚᱱᱟᱛᱮ ᱤᱧ ᱫᱚ ᱚᱱᱟ ᱠᱚ ᱥᱩᱛᱨᱚ ᱤᱧ ᱦᱚᱧ ᱢᱟᱱᱮ ᱛᱮᱛᱮᱫ ᱠᱟᱛᱮ ᱤᱧ ᱧᱟᱢ ᱟᱠᱟᱫᱟ, ᱟᱨ ᱧᱟᱢ ᱠᱟᱜ ᱞᱮᱠᱟ ᱛᱮᱫᱚ ᱟᱫᱚ ᱚᱱᱟᱛᱮ ᱵᱚᱥ ᱢᱟᱱᱟᱣ ᱦᱚᱸ ᱵᱟᱹᱧ ᱪᱟᱞᱟᱜᱼᱟ, ᱟᱨ ᱠᱟᱹᱢᱤ ᱦᱚᱸ ᱵᱟᱹᱧ ᱮᱢᱟ ᱠᱚᱣᱟ, ᱟᱨ ᱟᱨᱥᱤ ᱦᱚᱸ ᱵᱟᱹᱧ ᱮᱢᱟ ᱠᱚᱣᱟ᱾ ᱟᱠᱚᱛᱮ ᱟᱨᱥᱤ ᱠᱚ ᱯᱟᱸᱡᱟᱭᱟ, ᱟᱠᱚᱛᱮ ᱠᱟᱹᱢᱤ ᱠᱚ, ᱱᱚᱜᱼᱚᱭ ᱡᱮᱢᱚᱱ ᱟᱢ ᱠᱟᱹᱢᱤᱢ ᱯᱟᱸᱡᱟ ᱟᱠᱟᱫ ᱦᱚᱛᱮᱡ ᱛᱮ ᱦᱟᱱᱮ ᱛᱟᱢᱤᱞᱱᱟᱲᱩ ᱨᱮ ᱯᱟᱸᱡᱟ ᱠᱟᱛᱮᱢ ᱧᱟᱢ ᱟᱠᱟᱫᱼᱟ᱾ ᱦᱮᱸ? ᱦᱮᱸ, ᱦᱮᱸ᱾ ᱱᱚᱣᱟ ᱠᱚᱨᱮ ᱠᱤ ᱠᱟᱹᱢᱤ ᱵᱟᱝ ᱛᱟᱦᱮᱸ ᱞᱮᱱᱟ? ᱠᱤᱱᱛᱩ ᱠᱟᱹᱢᱤ ᱛᱟᱦᱮᱸ ᱠᱟᱛᱮ ᱨᱮᱦᱚᱸ ᱞᱟᱡ ᱪᱟᱞᱟᱜ ᱞᱮᱠᱟᱱ ᱠᱟᱹᱢᱤ ᱫᱚ ᱵᱟᱹᱱᱩᱜᱼᱟ᱾ ᱦᱚᱸ᱾ ᱛᱟᱦᱞᱮ ᱚᱱᱟ ᱞᱟᱹᱜᱤᱫ ᱛᱮ ᱟᱢ ᱵᱟᱧᱪᱟᱣ, ᱥᱟᱹᱨᱤ ᱫᱷᱚᱨᱚᱢ ᱞᱟᱡ ᱵᱟᱧᱪᱟᱣ ᱞᱟᱹᱜᱤᱫ ᱮᱢ ᱧᱟᱢ ᱠᱟᱫᱟ ᱛᱟᱢᱤᱞᱱᱟᱲᱩ ᱨᱮ, ᱟᱢ ᱞᱟᱹᱭᱫᱟ 7-8 ᱵᱚᱪᱷᱚᱨ ᱢᱮᱱᱟᱢᱟ᱾ ᱦᱮᱸ? ᱚᱱᱱᱚ ᱥᱩᱠᱷᱮ ᱚᱨᱚᱱᱱᱚ ᱵᱟᱥ ᱵᱟᱠᱚ ᱞᱟᱹᱭᱟ? ᱦᱮᱸ? ᱥᱮᱨᱚᱠᱚᱢ ᱜᱮ ᱤᱧ ᱦᱚᱸ ᱱᱟᱢᱟᱞ ᱠᱟᱪᱷᱟᱲ ᱠᱟᱹᱱᱟᱹᱧ᱾ ᱦᱳᱭ ᱛᱚ᱾ ᱚᱱᱟ ᱞᱟᱡ ᱵᱟᱧᱪᱟᱣ ᱥᱟᱹᱨᱤ ᱫᱷᱚᱨᱚᱢ᱾ ᱟᱫᱚᱧ ᱧᱮᱞ ᱠᱮᱫᱟ, ᱚᱱᱠᱟ ᱠᱟᱛᱮ ᱫᱚ ᱡᱟᱹᱛᱤ ᱫᱷᱚᱨᱚᱢᱟᱜ ᱫᱚ ᱵᱟᱢ ᱠᱟᱹᱢᱤ ᱫᱟᱲᱮᱭᱟᱜᱼᱟ᱾ ᱛᱟᱦᱞᱮ ᱟᱢ ᱱᱤᱡᱮᱥᱥᱚ ᱡᱟᱭᱜᱟ ᱨᱮ ᱛᱟᱦᱮᱸ ᱠᱟᱛᱮ ᱨᱳᱡᱽᱜᱟᱨᱟᱢ, ᱟᱢ ᱞᱮᱠᱟ ᱠᱟᱛᱮ ᱡᱚᱛᱚ ᱠᱤᱪᱷᱩᱭᱟᱢ, ᱛᱚᱵᱮ ᱟᱹᱱᱤᱡ ᱟᱢᱟᱜ ᱡᱟᱹᱛᱤ ᱫᱷᱚᱨᱚᱢ ᱨᱮᱱᱟᱜ ᱠᱟᱛᱷᱟᱢ ᱨᱚᱲ ᱫᱟᱲᱮᱭᱟᱜᱼᱟ᱾ ᱦᱳᱭ, ᱡᱮᱢᱚᱱ ᱟᱹᱞᱤᱧ ᱱᱚᱰᱮ ᱢᱮᱱᱟᱜ ᱞᱤᱧᱟ, ᱟᱫᱚ ᱞᱟᱡ ᱵᱟᱧᱪᱟᱣ ᱦᱚᱪᱚᱜ ᱠᱟᱱᱟ, ᱠᱤᱱᱛᱩ ᱱᱚᱰᱮ ᱫᱷᱚᱨᱚᱢ ᱨᱮᱱᱟᱜ ᱠᱟᱛᱷᱟ ᱫᱚ ᱚᱠᱚᱭᱮᱢ ᱞᱟᱹᱭᱟ ᱱᱚᱰᱮ ᱫᱚ? ᱦᱮᱸ, ᱟᱨ ᱚᱠᱚᱭᱮᱢ ᱞᱟᱹᱭᱟ, ᱟᱨ ᱚᱠᱚᱭᱮᱢ ᱩᱫᱩᱜ ᱟᱭᱟ ᱚᱸᱰᱮ ᱫᱚ? ᱩᱫᱩᱜ ᱟᱭᱟ ᱱᱚᱰᱮ ᱫᱚ᱾ ᱦᱮᱸ᱾ ᱟᱫᱚ ᱚᱱᱟᱛᱮ ᱤᱧ ᱫᱚ ᱢᱤᱫᱴᱟᱝ ᱜᱮ ᱱᱤᱛᱚᱜ ᱤᱧᱟᱹᱜ ᱢᱚᱱᱮᱨᱮ ᱯᱟᱹᱛᱭᱟᱹᱣ ᱢᱮᱱᱟᱜᱼᱟ ᱡᱮ ᱵᱤᱥᱥᱚ ᱥᱟᱹᱨᱤ ᱫᱷᱚᱨᱚᱢ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱴᱟᱣᱟᱨ ᱫᱚ ᱱᱚᱰᱮ ᱯᱚᱥᱪᱤᱢ ᱵᱟᱝᱞᱟ ᱯᱩᱨᱩᱞᱤᱭᱟᱹ ᱡᱮᱞᱟ ᱵᱟᱸᱫᱷᱣᱟᱱ ᱛᱷᱟᱱᱟ ᱥᱚᱵᱚᱨ ᱵᱟᱡᱟᱨ ᱟᱹᱛᱩ ᱨᱮᱜᱮ ᱵᱤᱥᱥᱚ ᱥᱟᱹᱨᱤ ᱫᱷᱚᱨᱚᱢ ᱨᱮᱱᱟᱜ ᱴᱟᱣᱟᱨ ᱛᱮᱫ ᱱᱚᱰᱮ ᱠᱷᱚᱱ ᱜᱮ ᱦᱟᱸᱜ ᱜᱚᱴᱟ ᱠᱚ ᱵᱟᱲᱟᱭᱟᱠᱚ᱾ ᱦᱮᱸ᱾ ᱟᱨ ᱱᱚᱰᱮ ᱫᱚ ᱢᱤᱫᱴᱮᱡ ᱛᱤᱨᱛᱷᱚ ᱥᱛᱷᱟᱱ ᱦᱚᱸ ᱚᱱᱠᱟ ᱞᱮᱠᱟᱛᱤᱧ ᱵᱮᱱᱟᱣ ᱠᱟᱫᱟ, ᱮᱵᱚᱝ ᱱᱤᱛᱚᱜ ᱤᱧ ᱪᱮᱞᱮᱧᱡᱽ ᱠᱟᱫᱟ ᱡᱮ ᱢᱟᱱᱮ ᱯᱨᱚᱛᱛᱮᱠᱴᱟ ᱡᱮᱞᱟ ᱨᱮ ᱡᱮᱞᱟ ᱠᱚᱢᱤᱴᱤ, ᱨᱟᱡᱽᱡᱚ ᱨᱮ ᱨᱟᱡᱽᱡᱚ ᱠᱚᱢᱤᱴᱤ, ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱤᱭᱳ ᱵᱚᱰᱤᱭᱟᱜ ᱥᱟᱱᱛᱟᱲ ᱢᱮᱰᱤᱥᱤᱱ ᱛᱮ ᱟᱢ ᱨᱳᱡᱽᱜᱟᱨ ᱢᱮ, ᱦᱚᱲ ᱦᱚᱸ ᱥᱮᱵᱟ ᱠᱚᱢ, ᱟᱨ ᱫᱮᱞᱟ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱥᱟᱱᱛᱟᱲ ᱦᱩᱞ ᱨᱮ ᱜᱚᱲᱚᱜ ᱢᱮ᱾ ᱦᱮᱸ᱾ ᱦᱮᱸ᱾ ᱱᱚᱜᱼᱚᱭ ᱡᱮᱢᱚᱱ ᱦᱟᱸᱜ ᱱᱤᱭᱟᱹ ᱵᱟᱨ ᱥᱟᱹᱨᱤ ᱫᱷᱚᱨᱚᱢ ᱴᱮᱢᱯᱩ ᱚᱵᱷᱤᱡᱟᱱ ᱨᱮ ᱠᱚᱢ ᱠᱚᱨᱮ ᱰᱷᱮᱨ ᱴᱟᱠᱟ ᱨᱮᱱᱟᱜ ᱜᱮ ᱵᱟᱡᱮᱴ, ᱡᱚᱛᱚ ᱨᱩᱜᱤ ᱫᱷᱩᱜᱤ ᱫᱟᱜᱤ ᱜᱮᱠᱚ ᱵᱮᱥᱚᱜ ᱠᱟᱱᱟ ᱠᱚ, ᱮᱢ ᱮᱫᱟ ᱠᱚ, ᱨᱟᱱ ᱠᱚ ᱦᱟᱛᱟᱣ ᱮᱫᱟ, ᱨᱟᱱ ᱨᱮᱱᱟᱜ ᱫᱟᱢ ᱠᱚ ᱮᱢ ᱮᱫᱟ᱾ ᱦᱮᱸ, ᱟᱫᱚ ᱛᱟᱦᱚᱞᱮ ᱥᱟᱹᱨᱤ ᱫᱷᱚᱨᱚᱢ ᱪᱟᱞᱟᱜ ᱠᱟᱱᱟ᱾ ᱟᱨ ᱫᱤᱱᱟᱹᱢ ᱜᱮ ᱥᱟᱹᱨᱤ ᱫᱷᱚᱨᱚᱢ ᱨᱮᱱᱟᱜ ᱦᱮᱱᱰ ᱵᱤᱞ, ᱱᱚᱜᱼᱚᱭ ᱱᱤᱛᱚᱜ ᱤᱧ ᱞᱟᱹᱭᱟᱢ ᱠᱟᱱᱟ, 40ᱴᱤ, 20ᱴᱤ ᱴᱳᱴᱳ, 20ᱴᱤ ᱴᱮᱢᱯᱩ, ᱱᱚᱰᱮ ᱥᱟᱹᱨᱤ ᱫᱷᱚᱨᱚᱢ ᱨᱮᱱᱟᱜ ᱵᱮᱱᱟᱨ, ᱥᱟᱹᱨᱤ ᱫᱷᱚᱨᱚᱢ ᱴᱩᱯᱤ, ᱥᱟᱹᱨᱤ ᱫᱷᱚᱨᱚᱢ ᱜᱮᱧᱡᱤᱧ ᱮᱢᱟ ᱠᱚ ᱠᱟᱱᱟ, ᱫᱤᱠᱩ ᱛᱟᱢ, ᱥᱟᱱᱛᱟᱲ ᱛᱟᱢ, ᱯᱩᱥᱤ ᱛᱟᱢ, ᱵᱩᱡᱽ ᱫᱟᱢ? ᱦᱮᱸ, ᱟᱫᱚ ᱵᱟᱡᱟᱨ ᱵᱟᱡᱟᱨ, ᱵᱟᱱᱫᱟᱱ ᱵᱟᱡᱟᱨ ᱫᱚ ᱥᱚᱵ ᱥᱚᱢᱚᱭ ᱥᱟᱹᱨᱤ ᱫᱷᱚᱨᱚᱢ, ᱥᱟᱹᱨᱤ ᱫᱷᱚᱨᱚᱢ᱾ ᱦᱳᱭ᱾ ᱢᱟᱱᱮ ᱱᱚᱣᱟ ᱠᱚ ᱱᱤᱛᱚᱜ ᱟᱫᱚ ᱡᱚᱛᱚ ᱦᱚᱲ ᱜᱮ ᱟᱫᱚ ᱥᱟᱹᱨᱤ ᱫᱷᱚᱨᱚᱢ ᱥᱟᱹᱨᱤ ᱠᱟᱹᱢᱤ᱾ ᱱᱚᱰᱮ ᱱᱤᱛᱚᱜ ᱢᱚᱴᱟᱢᱩᱴᱤ ᱯᱨᱟᱭ 20-25 ᱡᱚᱱ ᱠᱟᱹᱢᱤ ᱰᱮᱞᱤ ᱱᱤᱛᱚᱜ ᱤᱧ ᱮᱢᱟ ᱠᱚ ᱠᱟᱱᱟ᱾ ᱟᱫᱚ ᱱᱩᱠᱩ ᱫᱚ, ᱦᱮᱸ, ᱟᱫᱚ ᱱᱩᱠᱩ ᱫᱚ ᱰᱮᱞᱤ ᱠᱚ ᱥᱟᱹᱨᱤ ᱫᱷᱚᱨᱚᱢᱚᱜ ᱠᱟᱱᱟ, ᱥᱚᱝᱥᱟᱨ ᱦᱚᱸᱠᱚ ᱪᱟᱞᱟᱣ ᱮᱫᱟ, ᱥᱟᱹᱨᱤ᱾ ᱟᱨ ᱦᱟᱸᱜ ᱛᱩᱢᱫᱟᱹᱜ ᱴᱟᱢᱟᱠ ᱴᱷᱚᱠᱟᱣ ᱞᱟᱹᱜᱤᱫ ᱟᱨ ᱢᱩᱱᱤᱥᱤᱧ ᱫᱚᱦᱚ ᱠᱚᱣᱟ ᱦᱟᱸᱜ, ᱵᱩᱡᱽ ᱫᱟᱢ? ᱵᱟᱨ ᱵᱮᱞᱟ ᱴᱷᱚᱠᱟᱣ ᱢᱮ ᱵᱷᱳᱨ ᱨᱮ, ᱟᱵᱚᱨᱮᱱ ᱱᱚᱜᱼᱚᱭ ᱡᱮ ᱡᱟᱹᱯᱤᱫ ᱠᱟᱫᱟ ᱠᱚ ᱥᱮ ᱢᱟᱨᱟᱝ ᱵᱩᱨᱩ, ᱦᱮᱸ? ᱟᱫᱚ ᱥᱚᱢᱚᱭ ᱥᱚᱢᱚᱭ ᱯᱩᱱ ᱥᱮ ᱯᱩᱱᱭᱟᱹ ᱪᱚᱸᱜᱟ ᱚᱱᱟ ᱢᱟᱭᱤᱠ ᱫᱚ ᱦᱟᱸᱜ ᱤᱧ ᱠᱤᱨᱤᱧ ᱠᱟᱫᱟ, ᱚᱱᱟ ᱢᱮᱥᱤᱱ ᱠᱚᱫᱚᱧ ᱠᱤᱨᱤᱧ ᱠᱟᱫᱟ, ᱯᱩᱱᱭᱟᱹ ᱪᱚᱸᱜᱟᱧ ᱠᱤᱨᱤᱧ ᱞᱮᱠᱷᱟᱱ ᱜᱮ ᱦᱟᱸᱜ ᱦᱩᱭᱩᱜᱼᱟ ᱦᱟᱸᱜ, ᱵᱩᱡᱽ ᱫᱟᱢ? ᱟᱨ ᱛᱩᱢᱫᱟᱹᱜ ᱴᱟᱢᱟᱠ ᱦᱚᱸ ᱠᱤᱨᱤᱧ ᱦᱩᱭ ᱠᱟᱱᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱠᱷᱚᱱ᱾ ᱟᱪᱪᱷᱟ᱾ ᱟᱫᱚ ᱛᱟᱦᱚᱞᱮ ᱜᱤᱫᱽᱨᱟᱹ ᱠᱚ ᱚᱱᱟ ᱴᱨᱮᱱᱤᱝ ᱠᱚ ᱦᱩᱭᱩᱜᱼᱟ, ᱟᱨ ᱵᱟᱨ ᱵᱮᱞᱟ ᱚᱱᱟ ᱯᱩᱱ ᱥᱮ ᱯᱩᱱᱭᱟᱹ ᱪᱚᱸᱜᱟ ᱨᱮ ᱢᱟᱱᱮ ᱢᱟᱨᱟᱝ ᱵᱩᱨᱩ ᱡᱟᱦᱮᱨ ᱨᱮ ᱢᱟᱱᱮ ᱡᱟᱜᱟᱣ ᱠᱤᱱ ᱦᱩᱭᱩᱜᱼᱟ, ᱵᱩᱡᱽ ᱫᱟᱢ? ᱦᱮᱸ᱾ ᱧᱮᱞ ᱢᱮ ᱦᱟᱸᱜ ᱪᱤᱠᱟᱹᱛᱮ ᱥᱟᱹᱨᱤ ᱫᱷᱚᱨᱚᱢ ᱠᱳᱰ ᱵᱟᱭ ᱮᱢᱚᱜ ᱠᱟᱱᱟ ᱦᱟᱸᱜ᱾ ᱦᱮᱸ᱾ ᱦᱮᱸ᱾ ᱛᱚ ᱚᱱᱟ ᱟᱢ ᱡᱮ ᱥᱟᱹᱨᱤ ᱫᱷᱚᱨᱚᱢᱮᱢ ᱠᱷᱚᱡᱚᱜ ᱠᱟᱱᱟ, ᱚᱱᱟ ᱨᱮᱱᱟᱜ ᱟᱢ ᱛᱚ ᱡᱩᱠᱛᱤ ᱟᱨ ᱯᱨᱚᱢᱟᱱ ᱛᱚ ᱮᱢᱚᱜ ᱞᱟᱜᱟᱣ ᱢᱮᱭᱟ ᱥᱚᱨᱠᱟᱨ ᱴᱷᱮᱡ, ᱦᱮᱸ? ᱦᱮᱸ, ᱦᱮᱸ᱾ ᱪᱮᱫᱟᱜ ᱥᱟᱹᱨᱤ ᱫᱷᱚᱨᱚᱢᱮᱢ ᱠᱷᱚᱡᱚᱜ ᱠᱟᱱᱟ? ᱦᱮᱸ? ᱟᱫᱚ ᱤᱧ ᱫᱚ ᱚᱱᱟ ᱠᱚᱫᱚ ᱡᱚᱛᱚ ᱱᱤᱛᱚᱜ ᱱᱚᱛᱷᱤᱵᱚᱫᱽᱫᱷᱚ ᱦᱩᱭ ᱠᱟᱱ ᱛᱮ ᱫᱟᱹᱵᱤ ᱮᱢᱟᱭ ᱢᱮ ᱟᱨ ᱥᱟᱹᱨᱤ ᱫᱷᱚᱨᱚᱢ ᱩᱫᱩᱜ ᱟᱭ ᱢᱮ ᱪᱮᱫ ᱠᱟᱱ ᱛᱟᱞᱮᱭᱟ, ᱪᱮᱫ ᱠᱟᱱ ᱛᱟᱵᱚᱱᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ᱾ ᱦᱮᱸ᱾ ᱟᱫᱚ ᱟᱹᱞᱤᱧ ᱦᱚᱸ ᱡᱷᱚᱛᱚ ᱤᱭᱟᱹ ᱠᱚᱜᱮ, ᱡᱷᱚᱛᱚ ᱱᱩᱠᱩ ᱥᱚᱝᱜᱚᱴᱷᱚᱱ ᱨᱮ ᱡᱷᱚᱛᱚ ᱠᱚᱜᱮ ᱟᱹᱞᱤᱧ ᱞᱤᱧ ᱤᱭᱟᱹ ᱵᱟᱲᱟ ᱠᱚᱜᱮᱭᱟ, ᱢᱟᱱᱮ ᱪᱮᱫ ᱤᱧ ᱞᱟᱹᱭᱟ, ᱱᱩᱠᱩ ᱫᱚ ᱢᱟᱱᱮ ᱞᱟᱹᱭ ᱟᱯᱮ ᱡᱩᱫᱤ ᱥᱟᱹᱨᱤ ᱜᱮ ᱡᱩᱫᱤ ᱟᱯᱮ ᱫᱷᱚᱨᱚᱢ ᱱᱤᱭᱮ ᱡᱩᱫᱤ ᱟᱯᱮᱭᱟᱜ ᱟᱵᱚᱱᱟᱜ ᱱᱤᱭᱮ ᱯᱮ ᱨᱚᱯᱚᱲ, ᱟᱱᱫᱳᱞᱚᱱᱮᱜᱼᱟ, ᱛᱟᱦᱚᱞᱮ ᱟᱯᱮ ᱫᱚ ᱡᱷᱚᱛᱚ ᱢᱤᱫ ᱯᱞᱟᱴᱯᱷᱚᱨᱢ ᱨᱮ ᱦᱮᱡ ᱫᱚᱨᱠᱟᱨ᱾ ᱦᱮᱸ, ᱦᱮᱸ, ᱦᱮᱸ᱾ ᱦᱮᱸ, ᱟᱨ ᱛᱟᱦᱚᱞᱮ ᱠᱷᱟᱱ ᱜᱮ ᱟᱢᱟᱜ ᱢᱤᱫᱴᱟᱝ ᱤᱭᱩᱱᱤᱴᱤ ᱵᱟᱲᱦᱟᱜᱼᱟ, ᱟᱢᱟᱜ ᱢᱤᱫᱴᱟᱝ ᱟᱹᱰᱤ ᱢᱟᱨᱟᱝ ᱤᱭᱩᱱᱤᱴᱤ ᱵᱟᱲᱦᱟᱜᱼᱟ᱾ ᱟᱨ ᱮᱱᱠᱷᱟᱱ ᱜᱮ ᱟᱢ ᱫᱚ ᱟᱡ ᱛᱮᱜᱮ ᱡᱟᱦᱟᱸᱭ ᱜᱮ ᱞᱟᱹᱭᱟᱭ, "ᱵᱟᱝᱟ, ᱱᱩᱠᱩ ᱢᱤᱫᱴᱟᱝ ᱱᱤᱱ ᱢᱟᱨᱟᱝ ᱤᱭᱩᱱᱤᱴᱤ ᱠᱟᱱᱟ, ᱱᱩᱠᱩ ᱱᱚᱣᱟ ᱠᱚ ᱫᱟᱹᱵᱤᱭᱮᱜᱼᱟ", ᱡᱚᱛᱚ ᱦᱚᱲ ᱢᱤᱫ ᱠᱟᱛᱮ, ᱡᱮ ᱢᱤᱫᱴᱟᱝ ᱰᱟᱹᱰᱷᱟᱹᱲᱤ ᱫᱟᱨᱮ ᱡᱩᱫᱤ ᱢᱤᱫ ᱦᱚᱲ ᱜᱮᱢ ᱨᱩᱠᱩᱭᱮᱜᱼᱟ ᱟᱨ 10 ᱡᱚᱱ ᱫᱚ ᱪᱟᱦᱟᱵ ᱠᱟᱛᱮᱢ ᱞᱟᱹᱭᱮᱜᱼᱟ, "ᱟᱯᱮ ᱨᱩᱠᱩᱭᱮᱜᱼᱟ ᱴᱤᱠᱟᱹᱨᱟᱢ ᱦᱟᱲᱟᱢ, ᱟᱫᱚ ᱧᱩᱨᱩ ᱞᱮᱱᱠᱷᱟᱱ ᱵᱚᱱ ᱡᱚᱢᱟ᱾" ᱦᱮᱸ, ᱦᱮᱸ, ᱦᱮᱸ᱾ ᱚᱱᱠᱟ ᱞᱮᱠᱷᱟᱱ ᱜᱟᱱᱚᱜᱼᱟ ᱡᱮ ᱩᱱᱤ ᱫᱚ ᱮᱠᱞᱟ ᱛᱮ ᱞᱟᱸᱜᱟᱜ ᱠᱟᱱᱟ, ᱵᱟᱭ ᱧᱩᱨᱩ ᱫᱟᱲᱮᱭᱟᱜ ᱠᱟᱱᱟ? ᱡᱩᱫᱤ ᱩᱱᱤ ᱵᱚᱱ ᱜᱚᱲᱚᱣᱟᱭᱟ, ᱡᱩᱫᱤ ᱟᱨᱚ 10 ᱡᱚᱱ ᱛᱮᱵᱚᱱ ᱢᱤᱫ ᱥᱟᱶᱛᱮ ᱥᱟᱵ ᱠᱟᱛᱮ ᱵᱚᱱ ᱦᱤᱞᱟᱹᱣ, ᱰᱟᱹᱰᱷᱟᱹᱲᱤ ᱢᱟ ᱟᱹᱰᱤ ᱞᱚᱜᱚᱱ ᱧᱩᱨᱩᱜᱼᱟ᱾ ᱦᱮᱸ, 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 ᱦᱮᱸ᱾ ᱛᱟᱦᱚᱞᱮ ᱠᱷᱟᱱ ᱞᱚᱜᱚᱱ ᱦᱚᱸᱵᱚᱱ ᱡᱚᱢ ᱫᱟᱲᱮᱭᱟᱜᱼᱟ᱾ ᱦᱮᱸ᱾ ᱟᱫᱚ ᱦᱟᱸᱜ ᱟᱹᱰᱤ ᱦᱚᱲ ᱫᱚ ᱦᱚᱭᱛᱳ ᱵᱟᱠᱚ ᱞᱟᱹᱭᱫᱟ, "ᱨᱩᱠᱩᱭᱮᱫᱟ ᱟᱡ ᱜᱮ, ᱦᱟᱯᱮ ᱥᱮ ᱧᱩᱨᱩ ᱞᱮᱠᱷᱟᱱ ᱦᱟᱸᱜ, ᱧᱩᱨᱩ ᱞᱮᱠᱷᱟᱱ ᱡᱚᱢ ᱫᱚ ᱦᱟᱸᱜ ᱡᱚᱛᱚ ᱦᱚᱲ ᱵᱚᱱ ᱡᱚᱢᱟ᱾" ᱡᱚᱛᱚ ᱦᱚᱲ ᱠᱚ ᱡᱚᱢᱟ ᱩᱱ ᱫᱚ ᱦᱟᱸᱜ᱾ ᱦᱚᱸ, ᱟᱨ ᱥᱩᱨ ᱨᱮ ᱢᱮᱱᱟᱜ ᱠᱚᱢᱟ ᱵᱟᱠᱚ ᱞᱟᱹᱭ ᱫᱟ, "ᱫᱮ, ᱠᱟᱹᱴᱤᱡ ᱵᱚᱱ ᱜᱚᱲᱚᱣᱟᱭᱟ, ᱠᱟᱹᱴᱤᱡ ᱨᱩᱠᱩ, ᱞᱚᱜᱚᱱ ᱧᱩᱨᱩᱜᱼᱟ᱾" ᱱᱚᱣᱟ ᱠᱚᱨᱮ ᱚᱱᱮ ᱚᱱᱠᱟ, ᱚᱱᱮ ᱵᱟᱠᱚ ᱞᱟᱹᱭᱟ, ᱤᱥᱤᱱ ᱫᱟᱠᱟ ᱨᱮ ᱡᱚᱛᱚ ᱦᱚᱲ ᱠᱚ ᱯᱮᱲᱟᱜᱼᱟ, ᱡᱚᱠᱷᱚᱱ ᱤᱥᱤᱱ ᱦᱩᱭᱩᱜᱼᱟ ᱥᱮ ᱚᱠᱚᱭ ᱦᱚᱸ ᱵᱟᱠᱚ ᱥᱩᱨᱩᱜᱼᱟ᱾ ᱦᱚᱸ᱾ ᱟᱫᱚᱧ ᱢᱮᱱᱫᱟ, ᱴᱷᱤᱠ ᱜᱮᱭᱟ, ᱟᱫᱚ ᱵᱟᱵᱟ ᱟᱠᱟᱱ ᱠᱷᱟᱡ ᱫᱚ ᱤᱧ ᱫᱚᱧ ᱤᱥᱤᱱ ᱜᱮᱭᱟ ᱟᱨ ᱫᱟᱠᱟ ᱡᱚᱢ ᱦᱚᱧ ᱡᱚᱢ ᱦᱚᱪᱚ ᱵᱚᱱᱟ᱾ ᱦᱮᱸ᱾ ᱦᱮᱸ᱾ ᱟᱫᱚ ᱵᱟᱝ, ᱥᱚᱨᱠᱟᱨ ᱫᱚ ᱱᱚᱝᱠᱟᱱᱤᱡ ᱠᱟᱱᱟᱭ, ᱥᱚᱨᱠᱟᱨ ᱫᱚ ᱥᱚᱵ ᱥᱚᱢᱚᱭ ᱧᱮᱞᱟ, ᱵᱷᱳᱴ ᱵᱮᱝᱠ ᱮ ᱧᱮᱞᱟ, ᱮᱠᱫᱚᱢ ᱵᱟᱥᱛᱚᱵ ᱠᱟᱛᱷᱟ ᱱᱚᱣᱟ ᱫᱚ᱾ ᱦᱮᱸ, ᱦᱮᱸ᱾ ᱦᱮᱸ, ᱵᱟᱥᱛᱚᱵ ᱠᱟᱛᱷᱟ ᱜᱮ᱾ ᱠᱤᱱᱛᱩ ᱟᱵᱚ ᱥᱟᱱᱛᱟᱲᱟᱜ ᱨᱟᱜ ᱨᱚᱸᱫᱚᱱ ᱵᱟᱵᱚᱱ, ᱥᱟᱱᱛᱟᱲ ᱫᱚ ᱪᱮᱫ ᱤᱧ ᱞᱟᱹᱭᱟ, ᱱᱤᱡᱮᱨᱟᱜ ᱫᱷᱚᱨᱚᱢ ᱤᱫᱤ ᱠᱟᱛᱮ ᱱᱤᱡᱮ ᱜᱮ, ᱪᱤᱠᱟᱹᱭᱟᱢ ᱭᱟ ᱫᱷᱚᱨᱚᱢ ᱫᱚ? ᱟᱭ ᱟᱨᱠᱤ᱾ ᱵᱷᱳᱴ ᱵᱮᱝᱠ ᱮ ᱧᱮᱞ ᱨᱮᱦᱚᱸ, ᱵᱷᱳᱴ ᱵᱮᱝᱠ ᱫᱚ ᱥᱚᱨᱠᱟᱨ ᱫᱚ ᱩᱱᱤ ᱫᱚ ᱚᱱᱟ ᱠᱤᱱᱛᱩ ᱱᱤᱡᱮᱨᱟᱜ ᱫᱚ ᱫᱷᱚᱨᱚᱢ ᱵᱮᱝᱠ ᱛᱚ ᱧᱮᱞ ᱦᱩᱭᱩᱜᱼᱟ ᱥᱮ᱾ ᱛᱟᱯᱚᱨᱮ ᱦᱩᱭᱩᱜ ᱠᱟᱱᱟ, ᱡᱚᱠᱷᱚᱱ ᱜᱮ ᱡᱟᱦᱟᱸ ᱛᱤᱱᱟᱹᱜ ᱥᱟᱱᱛᱟᱲ ᱜᱮ ᱢᱮᱱᱟᱜ ᱵᱚᱱᱟ, ᱠᱤᱱᱛᱩ ᱥᱟᱱᱛᱟᱲᱟᱜ ᱡᱚᱠᱷᱚᱱ ᱥᱟᱱᱛᱟᱲ ᱛᱮ ᱢᱤᱫᱴᱟᱝ ᱤᱭᱟᱹ ᱛᱚ ᱢᱮᱱᱟᱜ ᱛᱟᱵᱚᱱᱟ, ᱢᱤᱫᱴᱟᱝ ᱥᱚᱝᱵᱤᱫᱷᱟᱱ ᱛᱚ ᱢᱮᱱᱟᱜ ᱛᱟᱵᱚᱱᱟ ᱥᱮ? ᱦᱮᱸ, ᱟᱫᱚ ᱵᱟᱠᱷᱟᱡ ᱫᱚ᱾ ᱥᱚᱝᱵᱤᱫᱷᱟᱱ ᱛᱮ ᱛᱟᱞᱟ ᱛᱮ ᱛᱚ ᱟᱵᱚ ᱥᱚᱨᱠᱟᱨ ᱵᱚᱱ ᱞᱟᱹᱭ ᱫᱟᱲᱮᱭᱟᱭᱟ ᱡᱮ ᱟᱞᱮᱭᱟᱜ ᱱᱚᱣᱟ ᱠᱚ ᱤᱭᱟᱹ ᱫᱚ, ᱡᱟᱦᱟᱸ ᱤᱭᱟᱹ ᱢᱮᱱᱟᱜ ᱛᱟᱞᱮᱭᱟ, ᱡᱮ ᱡᱟᱦᱟᱸ ᱢᱤᱫᱴᱟᱝ ᱫᱷᱚᱨᱚᱢ ᱨᱮᱱᱟᱜ ᱡᱮ ᱢᱤᱫᱴᱟᱝ ᱢᱟᱱᱟᱣ ᱵᱟᱛᱟᱣ ᱨᱮᱱᱟᱜ ᱢᱤᱫᱴᱟᱝ ᱤᱭᱟᱹ ᱢᱮᱱᱟᱜᱼᱟ ᱟᱨᱠᱤ᱾ ᱦᱮᱸ, ᱦᱮᱸ, ᱦᱮᱸ᱾ ᱥᱚᱨᱠᱟᱨ ᱡᱩᱫᱤ ᱢᱚᱱᱮᱭᱟᱭ, ᱡᱷᱚᱛᱚ ᱜᱮ ᱠᱚᱨᱟᱣ ᱫᱟᱲᱮᱭᱟᱜᱼᱟ᱾ ᱦᱮᱸ, ᱦᱮᱸ, ᱦᱮᱸ᱾ ᱡᱚᱠᱷᱚᱱ ᱞᱟᱦᱟ ᱡᱮᱢᱚᱱ ᱠᱮᱴᱟᱜᱚᱨᱤ ᱚᱱᱟ ST, schedule tribe ᱛᱮᱜᱮ ᱢᱟ ᱱᱩᱠᱩ OBC ᱛᱟᱦᱮᱸ ᱠᱟᱱᱟ, OBC ᱠᱷᱚᱱ ᱟᱨᱚ ᱢᱤᱫᱴᱟᱝ ᱩᱱᱠᱩ ᱜᱮ ᱟᱨᱚ ᱵᱟᱨ ᱵᱷᱟᱜᱽ ᱠᱮᱫ ᱠᱚᱣᱟᱭ᱾ ᱦᱮᱸ, ᱦᱮᱸ, ᱦᱮᱸ᱾ ᱠᱮᱴᱟᱜᱚᱨᱤ ᱠᱚᱣᱟᱭ, ᱦᱮᱸ᱾ ᱟᱫᱚ ᱟᱵᱚ ᱦᱚᱸ ᱱᱤᱛᱚᱜ ᱫᱚᱵᱚᱱ ᱪᱤᱠᱟᱹᱭᱟ, ᱡᱟᱦᱟᱸᱭ ᱟᱹᱫᱤᱵᱟᱹᱥᱤ, ᱢᱟᱱᱮ ᱡᱟᱦᱟᱸᱭ ᱛᱚᱯᱚᱥᱤᱞᱤ ᱩᱯᱚᱡᱟᱹᱛᱤ ᱠᱚᱣᱟᱜ ᱵᱷᱟᱨᱚᱛᱤᱭᱚ ᱥᱚᱝᱵᱤᱫᱷᱟᱱ ᱨᱮ ᱚᱥᱴᱚᱢ ᱛᱚᱯᱚᱥᱤᱞᱤ ᱨᱮ ᱵᱷᱟᱥᱟ ᱥᱮᱞᱮᱫ ᱟᱠᱟᱱ ᱛᱟᱠᱚᱣᱟ᱾ ᱦᱮᱸ᱾ ᱢᱟᱱᱮ ᱟᱵᱚᱣᱟᱜ ᱥᱟᱱᱛᱟᱲ ᱵᱷᱟᱥᱟ ᱫᱚ ᱥᱮᱞᱮᱫ ᱟᱠᱟᱱ ᱛᱟᱵᱚᱱᱟ᱾ ᱦᱮᱸ᱾ ᱟᱨ ᱱᱤᱛᱚᱜ ᱫᱚ ᱫᱷᱚᱨᱚᱢ ᱠᱳᱰ ᱵᱚᱱ ᱠᱷᱚᱡᱚᱜ ᱠᱟᱱᱟ, ᱥᱟᱹᱨᱤ ᱫᱷᱚᱨᱚᱢ᱾ ᱦᱮᱸ᱾ ᱛᱟᱦᱞᱮ ᱡᱟᱦᱟᱸᱭ ᱛᱚᱯᱚᱥᱤᱞᱤ ᱩᱯᱚᱡᱟᱹᱛᱤ ᱠᱚᱣᱟᱜ ᱥᱚᱝᱵᱤᱫᱷᱟᱱ ᱥᱤᱠᱨᱤᱛᱚ ᱵᱷᱟᱥᱟᱵᱷᱟᱥᱤ ᱥᱟᱱᱛᱟᱲ ᱠᱚᱣᱟᱜ ᱫᱷᱚᱨᱚᱢ ᱫᱚ ᱦᱩᱭᱩᱜ ᱠᱟᱱᱟ ᱥᱟᱹᱨᱤ ᱫᱷᱚᱨᱚᱢ, ᱟᱨ ᱩᱱᱠᱩ ᱫᱚ ᱛᱚᱯᱚᱥᱤᱞᱤ ᱩᱯᱚᱡᱟᱹᱛᱤ ST category, A category ᱵᱚᱱ ᱜᱤᱰᱤ ᱠᱚᱣᱟ᱾ ᱦᱚᱸ, ᱜᱟᱱᱚᱜ ᱜᱮᱭᱟ᱾ ᱟᱨ ᱡᱟᱦᱟᱸᱭᱟᱜ ᱵᱷᱟᱥᱟ ᱵᱟᱝ ᱥᱮᱞᱮᱫ ᱠᱟᱱ ᱛᱟᱠᱚᱣᱟ, ᱩᱱᱠᱩ ᱫᱚ B category. ᱦᱮᱸ᱾ ᱟᱨ ᱫᱷᱚᱨᱚᱢ ᱫᱚ ᱪᱮᱫ ᱠᱟᱱ ᱛᱟᱠᱚᱣᱟ, ᱚᱱᱟ ᱫᱚ ᱟᱠᱚ ᱠᱚ ᱵᱩᱡᱽ ᱡᱚᱝᱚᱜᱼᱟ᱾ ᱵᱩᱡᱽ ᱫᱟᱢ? ᱦᱮᱸ᱾ ᱦᱮᱸ᱾ ᱚᱱᱮ ᱚᱱᱟ ᱦᱩᱭᱩᱜᱼᱟ, ᱚᱱᱟ ᱟᱠᱚ ᱠᱚ ᱞᱟᱹᱭᱫᱟ ST ᱵᱟᱝ ᱵᱟᱧᱪᱟᱜᱼᱟ᱾ ᱪᱮᱫᱟᱜ ᱵᱟᱝ ᱵᱟᱧᱪᱟᱜᱼᱟ? ST ᱨᱮ ᱟᱵᱚ ᱟᱨᱚ ᱵᱚᱱ ᱥᱯᱮᱥᱟᱞᱚᱜᱼᱟ ᱟᱨᱚ᱾ ᱦᱮᱸ, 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 ᱦᱮᱸ᱾ ᱟᱵᱚ A category, ᱱᱩᱠᱩ B category. ᱪᱮᱫᱟᱜ? ᱦᱮᱸ᱾ OBC ᱵᱟᱨᱭᱟ ᱠᱮᱴᱟᱜᱚᱨᱤ ᱫᱟᱲᱮᱭᱟᱜᱼᱟ, ST ᱪᱮᱫᱟᱜ ᱵᱟᱝ ᱠᱮᱴᱟᱜᱚᱨᱤᱜᱼᱟ? OBC ᱨᱮ A category, B category ᱢᱮᱱᱟᱜ ᱠᱚᱣᱟ᱾ ᱢᱩᱥᱚᱞᱢᱟᱱ ᱵᱚᱭᱦᱟ ᱠᱚᱫᱚ A category ᱢᱮᱱᱟᱜ ᱠᱚᱣᱟ᱾ ᱦᱮᱸ, ᱛᱟᱦᱞᱮ ᱠᱷᱟᱱ ᱟᱵᱚ ᱦᱚᱸ ᱚᱱᱠᱟ ᱠᱮᱴᱟᱜᱚᱨᱤ ᱵᱟᱝ, ᱪᱤᱠᱟᱹᱛᱮ ᱵᱚᱱ ᱠᱮᱴᱟᱜᱚᱨᱤᱜᱼᱟ? ᱡᱮ ᱱᱩᱠᱩ ᱫᱚ ᱦᱩᱭᱩᱜ ᱠᱟᱱᱟ ᱯᱨᱚᱠᱨᱤᱛᱤ ᱯᱩᱡᱟ, ᱴᱷᱤᱠ ᱜᱮᱭᱟ, ᱯᱨᱚᱠᱨᱤᱛᱤ ᱯᱩᱡᱟ, ᱚᱱᱟ ᱥᱟᱶ ᱥᱟᱶᱛᱮ ᱢᱩᱨᱛᱤ ᱯᱩᱡᱟ, ᱱᱩᱠᱩ ᱫᱚ B category. ᱦᱮᱸ, B category. ᱱᱩᱠᱩ ᱫᱚ ᱯᱩᱨᱟᱹ ᱯᱨᱚᱠᱨᱤᱛᱤ, ᱱᱩᱠᱩ ᱫᱚ ᱠᱳᱱᱳ ᱢᱩᱨᱛᱤ ᱫᱚ ᱵᱟᱝᱟ, ᱱᱩᱠᱩ ᱫᱚ A category. ᱦᱮᱸ, ᱱᱩᱠᱩ ᱥᱟᱱᱛᱟᱲ ᱫᱚ A category, ᱥᱚᱝᱵᱤᱫᱷᱟᱱ ᱥᱤᱠᱨᱤᱛᱚ ᱥᱟᱱᱛᱟᱲ ᱵᱷᱟᱥᱟ, ᱥᱚᱝᱵᱤᱫᱷᱟᱱ ᱥᱤᱠᱨᱤᱛᱚ ᱫᱷᱚᱨᱢᱟᱵᱚᱞᱚᱢᱵᱤ ᱥᱟᱹᱨᱤ ᱫᱷᱚᱨᱚᱢ ᱠᱚᱫᱚ A category. Category. ᱟᱨ ᱚᱠᱚᱭᱟᱜ ᱫᱷᱚᱨᱢᱚ ᱠᱚ ᱵᱟᱹᱱᱩᱜ ᱤᱭᱟᱹ ᱠᱟᱱᱟ, ᱮᱴᱟᱜ ᱩᱱᱠᱩ ᱫᱚ ᱦᱮᱸ, ᱫᱷᱚᱨᱢᱚ ᱠᱳᱰ ᱵᱟᱭ ᱧᱟᱢ ᱠᱟᱫ ᱛᱟᱠᱚᱣᱟ ᱟᱨ ᱵᱷᱟᱥᱟ ᱦᱚᱸ ᱵᱟᱝ, ᱩᱱᱠᱩ ᱫᱚ ST B category. A category. ᱥᱩᱫᱷᱩ ᱯᱨᱚᱠᱨᱤᱛᱤ ᱦᱤᱥᱟᱹᱵ ᱛᱮ ᱩᱱᱠᱩ ᱫᱚ ST ᱨᱮᱠᱚ ᱯᱟᱲᱟᱜ ᱠᱟᱱᱟ, ᱠᱤᱱᱛᱩ ᱩᱱᱠᱩ ᱫᱚ ᱡᱮᱦᱮᱛᱩ ᱢᱩᱨᱛᱤ ᱠᱚ ᱯᱩᱡᱟᱹᱭᱮᱫᱟ, ᱚᱱᱟ ᱠᱷᱟᱹᱛᱤᱨ ᱩᱱᱠᱩ ᱫᱚ B category ᱧᱩᱨᱩ ᱠᱟᱠᱚ ᱦᱩᱭᱩᱜᱼᱟ, ᱡᱮ ᱦᱟᱱᱠᱩ ᱥᱟᱞᱟᱜ ᱵᱟᱠᱚ ᱠᱟᱱᱟ ᱥᱮ᱾ ᱟᱨ ᱵᱷᱟᱥᱟ ᱦᱚᱸ ᱥᱮᱞᱮᱫ ᱵᱟᱹᱱᱩᱜ ᱛᱟᱠᱚ ᱦᱚᱛᱮᱡ ᱛᱮ B category. ᱦᱮᱸ, ᱦᱮᱸ᱾ ᱟᱨ ᱩᱱᱠᱩ ᱨᱚᱲ ᱢᱟ ᱱᱤᱡᱚᱥᱥᱚ ᱨᱚᱲ ᱦᱚᱸ ᱵᱟᱹᱱᱩᱜ ᱛᱟᱠᱚᱣᱟ᱾ ᱵᱟᱹᱱᱩᱜ ᱛᱟᱠᱚᱣᱟ᱾ ᱚᱠᱚᱭ ᱵᱟᱝᱞᱟ ᱛᱮ ᱨᱚᱲ ᱮᱫᱟ, ᱚᱠᱚᱭ ᱫᱚ ᱯᱨᱟᱭ ᱜᱮ ᱵᱟᱝᱞᱟ ᱛᱮᱠᱚ ᱨᱚᱲ ᱮᱫᱟ, ᱚᱠᱚᱭ ᱩᱲᱤᱥᱥᱟ ᱨᱮᱠᱚ ᱛᱟᱦᱮᱸ ᱠᱟᱱᱟ, ᱩᱲᱤᱭᱟᱹ ᱛᱮᱠᱚ ᱨᱚᱲᱮᱫᱼᱟ᱾ ᱦᱮᱸ, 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 ᱦᱮᱸ᱾ ᱱᱤᱡᱚᱥᱥᱚ ᱫᱚ ᱵᱟᱹᱱᱩᱜ ᱛᱟᱠᱚᱣᱟ᱾ ᱵᱟᱝ, ᱵᱟᱝ, ᱟᱵᱚ ᱫᱚ ᱥᱟᱹᱨᱤ ᱫᱷᱚᱨᱚᱢ ᱡᱤᱛᱠᱟᱹᱨᱚᱜ ᱜᱮᱭᱟ ᱵᱚᱱ, ᱱᱚᱣᱟ ᱫᱚ ᱱᱤᱥᱪᱤᱛ᱾ ᱦᱮᱸ᱾ ᱦᱮᱸ᱾ ᱚᱱᱟ ᱞᱟᱹᱜᱤᱫ ᱛᱮ ᱴᱤᱢ ᱤᱧ ᱵᱮᱱᱟᱣ ᱠᱮᱜᱼᱟ, ᱢᱟᱱᱮ ᱴᱤᱢ ᱵᱮᱱᱟᱣ ᱠᱮᱫᱟᱹᱧ ᱮᱭ ᱠᱟᱨᱚᱱ ᱛᱮ, ᱥᱟᱱᱛᱟᱲᱟᱜ ᱩᱯᱨᱩᱢ ᱛᱟᱢ ᱛᱚ ᱟᱞᱟᱫᱟ ᱠᱟᱛᱮ ᱞᱟᱹᱭᱟᱭ ᱦᱩᱭᱩᱜ ᱛᱟᱢᱟ ᱥᱮ᱾ ᱦᱮᱸ᱾ ᱟᱫᱚ ᱚᱸᱰᱮ ᱛᱚᱧ ᱞᱟᱹᱭᱟ ᱪᱚ, ᱱᱚᱣᱟ ᱫᱚ ᱴᱨᱟᱭᱵᱮᱞ ᱞᱮᱝᱜᱩᱭᱮᱡᱽ ᱫᱚ ᱵᱟᱝ ᱠᱟᱱᱟ, ᱚᱱᱟ ᱫᱚ ᱥᱟᱱᱛᱟᱲ ᱞᱮᱝᱜᱩᱭᱮᱡᱽ᱾ ᱦᱮᱸ᱾ We never, মানে tell, আমরা বলতে পারি না, we never can say that this is a tribal language, not tribal language, this is a Santali language. ᱛᱚ ᱟᱨ ᱚᱱᱟ ᱢᱟᱱᱮ ᱱᱚᱣᱟ ᱫᱚ ᱴᱨᱟᱭᱵᱮᱞ ᱞᱮᱝᱜᱩᱭᱮᱡᱽ ᱫᱚ ᱵᱟᱢ ᱢᱮᱱ ᱫᱟᱲᱮᱭᱟᱜᱼᱟ ᱡᱮ ᱚᱱᱟ ᱩᱯᱚᱡᱟᱹᱛᱤᱨ ᱞᱮᱝᱜᱩᱭᱮᱡᱽ ᱵᱚᱴᱷᱮ, ᱚᱱᱠᱟᱢ ᱢᱮᱱᱟ? ᱚᱱᱟ ᱫᱚ ᱩᱯᱚᱡᱟᱹᱛᱤ ᱥᱟᱱᱛᱟᱞᱤ ᱞᱮᱝᱜᱩᱭᱮᱡᱽ ᱮᱢ ᱢᱮᱱᱟ ᱥᱮ ᱩᱯᱚᱡᱟᱹᱛᱤᱨ ᱞᱮᱝᱜᱩᱭᱮᱡᱽ ᱮᱢ ᱢᱮᱛᱟᱜᱼᱟ? ᱦᱮᱸ᱾ ᱛᱟᱦᱞᱮ ᱟᱵᱚ ᱫᱚ ᱥᱟᱱᱛᱟᱞᱤ ᱞᱮᱝᱜᱩᱭᱮᱡᱽ, ᱥᱟᱱᱛᱟᱞᱤ ᱵᱷᱟᱥᱟ, ᱦᱮᱸ? ᱥᱠᱩᱞ ᱠᱚᱞᱮᱡᱽ ᱜᱚᱴᱟ ᱜᱮᱛᱚ ᱚᱱᱟ ᱴᱷᱤᱠᱟᱹᱭ ᱛᱟᱵᱚᱱᱟ, ᱥᱟᱱᱛᱟᱞᱤ ᱵᱷᱟᱥᱟ ᱢᱤᱫᱴᱮᱱ, ᱥᱟᱱᱛᱟᱞᱤ ᱞᱤᱯᱤ, ᱚᱞ ᱪᱤᱠᱤ, ᱦᱮᱸ᱾ ᱦᱮᱸ, ᱦᱮᱸ, ᱦᱮᱸ᱾ ᱟᱨ ᱱᱤᱛᱚᱜ ᱵᱟᱹᱭ ᱵᱟᱹᱭ ᱛᱮ ᱟᱸᱡᱚᱢᱚᱜ ᱠᱟᱱᱟ ᱪᱮᱛᱟ ᱱᱤᱛᱚᱜ ᱜᱩᱜᱩᱞ ᱨᱮᱦᱚᱸ ᱵᱟᱹᱭ ᱵᱟᱹᱭ ᱛᱮ ᱱᱤᱛᱚᱜ ᱯᱟᱥᱚᱜ ᱠᱟᱱ ᱛᱟᱵᱚᱱᱟ, ᱚᱞ ᱦᱚᱸ, ᱵᱮᱞ ᱦᱚᱸ, ᱡᱚᱛᱚ ᱚᱱᱟ ᱦᱟᱸᱜ ᱦᱤᱡᱩᱜᱼᱟ ᱵᱟᱹᱭ ᱵᱟᱹᱭ ᱛᱮ, ᱪᱤᱠᱤ ᱛᱮᱜᱮ ᱚᱞ ᱫᱟᱲᱮᱭᱟᱜᱼᱟ᱾ ᱦᱮᱸ᱾ ᱛᱟᱢᱤᱞ ᱦᱚᱸ ᱡᱩᱫᱤ ᱞᱟᱹᱭᱟᱭ, ᱚᱱᱟ ᱚᱞ ᱪᱤᱠᱤ ᱛᱮ ᱚᱞ ᱫᱟᱲᱮᱭᱟᱜᱼᱟ᱾ ᱚᱞ ᱫᱟᱲᱮᱭᱟᱜᱼᱟᱭ, ᱦᱮᱸ, ᱦᱮᱸ᱾ ᱪᱤᱠᱤ ᱛᱮ ᱠᱚᱱᱵᱷᱟᱨᱴᱚᱜᱼᱟ ᱟᱡ ᱛᱮᱜᱮ ᱛᱚ᱾ ᱦᱮᱸ, ᱦᱮᱸ᱾ ᱵᱟᱝ, ᱵᱟᱝ, ᱟᱵᱚ ᱫᱚᱵᱚᱱ ᱡᱤᱛᱠᱟᱹᱨ ᱜᱮᱭᱟ, ᱚᱱᱟ ᱛᱮᱜᱮ ᱛᱚ ᱤᱧ ᱫᱚ ᱱᱚᱜᱼᱚᱭ ᱡᱮ ᱡᱤᱛᱠᱟᱹᱨ ᱠᱷᱟᱹᱛᱤᱨ ᱛᱮᱜᱮ ᱛᱚ ᱢᱮᱞᱟ ᱢᱟᱱᱮ ᱛᱚ ᱢᱮᱞᱟ ᱠᱷᱮᱞᱟᱭᱟᱢ ᱢᱟᱱᱮ ᱛᱚ ᱟᱢ ᱡᱤᱛᱠᱟᱹᱨᱚᱜ ᱟᱢ ᱛᱚᱵᱮ ᱛᱚᱢ ᱢᱮᱞᱟᱭᱟ᱾ ᱦᱮᱸ᱾ ᱟᱫᱚ ᱤᱧ ᱫᱚ ᱢᱟᱲᱟᱝ ᱨᱮᱜᱮᱧ ᱵᱟᱲᱟᱭᱟ ᱡᱮ ᱥᱟᱹᱨᱤ ᱫᱷᱚᱨᱚᱢ ᱡᱤᱛᱠᱟᱹᱨᱚᱜ ᱠᱟᱱ ᱜᱮᱭᱟ, ᱚᱠᱚᱭ ᱵᱟᱯ ᱴᱷᱟᱹᱠᱩᱨ ᱫᱚ ᱵᱟᱠᱚ ᱟᱴᱚᱠ ᱫᱟᱲᱮᱭᱟᱜᱼᱟ᱾ ᱦᱮᱸ, ᱦᱮᱸ, ᱵᱟᱭ ᱟᱴᱚᱠ ᱫᱟᱲᱮᱭᱟᱜᱼᱟ᱾ ᱦᱮᱸ᱾ ᱡᱮ ᱱᱤᱛᱚᱜ ᱩᱱᱠᱩ ᱡᱟᱦᱟᱸᱭ, ᱢᱟᱱᱮ, ᱡᱟᱦᱟᱸᱭ ᱫᱚᱜᱽᱞᱟ ᱫᱚᱜᱽᱞᱟ ᱠᱚ ᱢᱮᱱ ᱮᱫᱟ ᱡᱮ ᱥᱟᱹᱨᱤ ᱫᱷᱚᱨᱚᱢ ᱠᱳᱰ ᱵᱟᱭ ᱧᱟᱢᱟ, ᱢᱟᱱᱮ, ᱩᱱᱠᱩ ᱫᱚ, ᱩᱱᱠᱩ ᱠᱚᱲᱟ ᱫᱚᱧ ᱢᱮᱛᱟ ᱠᱚᱣᱟ ᱞᱮᱪᱮᱨᱮ ᱠᱚᱲᱟ ᱠᱟᱱᱟ ᱠᱚ᱾ ᱪᱮᱫ ᱞᱮᱠᱟ ᱢᱮᱱᱟ, ᱱᱩᱭ ᱠᱩᱲᱤ ᱫᱚ ᱦᱟᱸᱜ ᱵᱟᱹᱧ ᱵᱟᱯᱞᱟᱭᱮᱭᱟ, ᱫᱩᱞᱟᱹᱲ ᱛᱮᱧ ᱫᱩᱞᱟᱹᱲᱮᱭᱟ, ᱫᱟᱜᱤ ᱠᱟᱹᱭᱟᱹᱧ, ᱱᱚᱜᱼᱚ ᱱᱚᱝᱠᱟᱱ ᱠᱚᱲᱟ ᱜᱮᱠᱚ ᱞᱟᱹᱭᱟ ᱡᱮ ᱥᱟᱹᱨᱤ ᱫᱷᱚᱨᱚᱢ ᱠᱳᱰ ᱵᱟᱭ ᱧᱟᱢᱟ᱾ ᱦᱮᱸ᱾ ᱵᱟᱝᱟ, ᱟᱢ ᱫᱚ ᱞᱟᱦᱟ ᱠᱷᱚᱱᱟᱜ ᱪᱤᱠᱟᱹᱛᱮᱢ ᱵᱩᱡᱷᱟᱹᱣ ᱠᱮᱫᱟ ᱵᱟᱭ ᱧᱟᱢᱟ, ᱥᱟᱹᱨᱤ ᱫᱷᱚᱨᱚᱢ ᱠᱳᱰ ᱵᱟᱭ ᱧᱟᱢᱟ, ᱚᱱᱟ ᱟᱢ ᱪᱤᱠᱟᱹᱛᱮᱢ ᱵᱟᱲᱟᱭ ᱠᱮᱫᱟ? ᱤᱧ ᱫᱚ ᱚᱱᱟ ᱯᱨᱚᱥᱱᱚ᱾ ᱦᱮᱸ, ᱟᱫᱚ ᱚᱱᱮ ᱚᱱᱠᱟ ᱞᱮᱪᱮᱨᱮ ᱠᱚᱲᱟ ᱫᱚ ᱚᱱᱠᱟ ᱜᱮᱠᱚ ᱞᱟᱹᱭᱟ᱾ ᱞᱮᱪᱮᱨᱮ ᱠᱚᱲᱟ ᱢᱟᱱᱮ ᱚᱱᱮ ᱠᱚ ᱦᱟᱴ ᱯᱟᱛᱟ ᱨᱮ ᱠᱩᱞᱤ ᱠᱟᱛᱮ ᱪᱮᱦᱨᱟ ᱧᱚᱜ ᱡᱚᱦᱟ ᱠᱚ ᱧᱮᱞ ᱠᱟᱛᱮ, ᱟᱫᱚ ᱚᱱᱮ ᱢᱮᱱᱟ, "ᱫᱚᱦᱚ ᱛᱚ ᱵᱟᱹᱧ ᱫᱚᱦᱚᱭᱮᱭᱟ᱾" ᱦᱮᱸ, ᱢᱟᱲᱟᱝ ᱨᱮᱜᱮ ᱛᱚ ᱩᱱᱤ ᱫᱚ ᱢᱚᱱᱮ ᱨᱮᱜᱮ ᱵᱟᱲᱟᱭ ᱴᱷᱤᱠ ᱠᱟᱫᱟ ᱡᱮ ᱵᱟᱹᱧ ᱫᱚᱦᱚᱭᱮᱭᱟ, ᱥᱩᱫᱷᱩ ᱚᱱᱮ ᱫᱩᱞᱟᱹᱲ ᱛᱮ ᱤᱧ ᱫᱩᱞᱟᱹᱲᱮᱭᱟ᱾ ᱟᱫᱚ ᱚᱱᱮ ᱚᱱᱠᱟᱱ ᱠᱚᱲᱟ ᱜᱮ ᱚᱱᱟ ᱫᱚᱠᱚ ᱞᱟᱹᱭ ᱵᱟᱲᱟᱭᱮᱫᱟ, ᱠᱤᱪᱷᱩ ᱠᱤᱪᱷᱩ ᱢᱮᱱᱟᱜ ᱠᱚᱣᱟ, ᱵᱩᱡᱽ ᱫᱟᱢ᱾ ᱦᱮᱸ, ᱟᱫᱚ ᱤᱧ ᱫᱚ ᱱᱤᱛᱚᱜ ᱫᱚᱧ ᱧᱮᱞ ᱠᱟᱫᱟ ᱡᱮ ᱤᱧ ᱡᱩᱫᱤ ᱚᱠᱚᱭ ᱦᱚᱸ ᱵᱟᱠᱚ ᱜᱚᱲᱚᱣᱟ, ᱡᱩᱫᱤ 10 ᱡᱚᱱ ᱜᱮ ᱤᱧ ᱥᱟᱶᱛᱮ ᱯᱮ ᱛᱟᱦᱮᱱᱟ, ᱡᱟᱦᱟᱸᱭ ᱠᱚᱯᱮ ᱛᱟᱦᱮᱱ ᱠᱟᱱᱟ, ᱩᱱᱠᱩ 10 ᱡᱚᱱ ᱟᱛᱮᱫ ᱜᱮ ᱥᱟᱹᱨᱤ ᱫᱷᱚᱨᱚᱢ ᱠᱳᱰ ᱵᱚᱱ ᱧᱟᱢᱟ᱾ ᱦᱮᱸ᱾ ᱩᱱᱠᱩ 10 ᱡᱚᱱ ᱦᱚᱸ ᱡᱩᱫᱤ, ᱤᱧ ᱛᱚ ᱱᱚᱰᱮ ᱫᱚ ᱫᱤᱞᱞᱤ ᱠᱷᱚᱱ CID ᱢᱟ ᱤᱧᱟᱹᱜ ᱢᱟᱠᱚ ᱠᱳᱰ ᱠᱚ ᱦᱟᱛᱟᱣ ᱠᱮᱫ ᱛᱤᱧᱟ ᱡᱮ ᱟᱢ ᱫᱚᱢ ᱥᱟᱱᱛᱟᱲ ᱠᱟᱱᱟ, ᱥᱟᱹᱨᱤ ᱫᱷᱚᱨᱚᱢ ᱠᱟᱱ ᱜᱮᱭᱟᱢ᱾ ᱮᱠᱞᱟ ᱨᱮᱜᱮ ᱛᱚ ᱤᱧ ᱛᱚ ᱦᱟᱸᱜ ᱢᱟ ᱱᱚᱰᱮ ᱚᱞᱨᱮᱰᱤ ᱱᱤᱛᱚᱜ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱡᱮ ᱠᱷᱚᱡᱚᱜ ᱠᱟᱱᱟ ᱵᱚᱱ, ᱛᱟᱦᱚᱞᱮ ᱠᱤᱪᱷᱩ ᱥᱟᱱᱛᱟᱲ ᱛᱚ ᱟᱵᱚᱣᱟᱜ ᱫᱚᱨᱠᱟᱨ ᱢᱮᱱᱟᱜᱼᱟ᱾ ᱟᱫᱚ ᱚᱱᱟᱛᱮ ᱥᱟᱱᱛᱟᱲ ᱠᱚ ᱥᱚᱸᱜᱮ ᱠᱟᱛᱮ ᱜᱮ ᱞᱟᱦᱟ ᱫᱚ ᱚᱱᱟ ᱪᱮᱥᱴᱟ ᱦᱩᱭᱩᱜ ᱠᱟᱱᱟ᱾ ᱟᱫᱚ ᱫᱮᱠᱷᱤ ᱛᱤᱱᱟᱹᱜ ᱜᱟᱱ ᱥᱟᱱᱛᱟᱲ ᱠᱚ ᱥᱟᱢᱤᱞ ᱨᱮᱠᱚ ᱛᱟᱦᱮᱱ ᱠᱟᱱ ᱛᱟᱵᱚᱱᱟ᱾ ᱦᱮᱸ, ᱚᱱᱟᱜᱮ ᱧᱮᱞ ᱨᱮᱱᱟᱜ ᱠᱟᱛᱷᱟ ᱫᱚ᱾ ᱦᱳᱭ, ᱟᱫᱚ ᱚᱱᱟᱜᱮ ᱡᱩᱫᱤ ᱡᱟᱦᱟᱱᱟᱜ ᱥᱟᱱᱛᱟᱲ ᱱᱤᱭᱮ ᱡᱟᱦᱟᱱᱟᱜ ᱠᱚᱫᱚ ᱫᱤᱞᱞᱤ ᱠᱚᱨᱮ ᱠᱚ ᱡᱟᱦᱟᱸ ᱠᱚᱨᱮ ᱫᱚᱨᱵᱟᱨ ᱦᱩᱭᱩᱜᱼᱟ, ᱥᱟᱱᱟᱢ ᱥᱟᱱᱛᱟᱲ ᱠᱚᱜᱮ ᱟᱵᱚ ᱫᱚ ᱩᱱ ᱥᱚᱢᱚᱭ ᱫᱚ ᱤᱭᱟᱹ ᱦᱩᱭᱩᱜ ᱛᱟᱵᱚᱱᱟ, ᱡᱩᱢᱤᱫ ᱦᱩᱭᱩᱜ ᱛᱟᱵᱚᱱᱟ᱾ ᱦᱮᱸ᱾ ᱦᱮᱸ, ᱦᱮᱸ, ᱦᱮᱸ᱾ ᱟᱨ ᱵᱟᱝᱠᱷᱟᱱ ᱫᱚ ᱦᱟᱱᱮ, ᱚ, ᱴᱤᱠᱟᱹᱨᱟᱢ ᱱᱩᱭ ᱫᱚᱭᱟ ᱟᱭᱟᱜ ᱚᱱᱟ ᱜᱚᱵᱩᱨᱤ ᱵᱮᱵᱽᱥᱟ ᱠᱟᱱᱟ, ᱱᱩᱭ ᱥᱟᱞᱟᱜ ᱵᱟᱵᱚᱱ ᱢᱮᱥᱟᱜᱼᱟ᱾ ᱦᱮᱸ, ᱚᱱᱠᱟ ᱞᱮᱠᱟ ᱵᱟᱝ ᱜᱟᱱᱚᱜᱼᱟ᱾ ᱦᱮᱸ᱾ ᱟᱫᱚ ᱚᱱᱠᱟ ᱠᱚ ᱢᱮᱱ ᱞᱮᱠᱷᱟᱱ ᱤᱧ ᱢᱟᱧ ᱢᱮᱱ ᱟᱠᱟᱫ ᱜᱮ, ᱡᱩᱫᱤ ᱚᱱᱠᱟ ᱠᱚ ᱢᱚᱱᱮᱭᱟ ᱥᱮ ᱟᱨ ᱚᱱᱠᱟ ᱠᱚ ᱢᱮᱱᱠᱷᱟᱱ ᱤᱧ ᱦᱚᱸ ᱡᱤᱵᱚᱱ ᱨᱮ ᱵᱟᱹᱧ ᱢᱮᱥᱟᱜᱼᱟ᱾ ᱤᱧ ᱦᱚᱸ ᱡᱩᱫᱤᱧ ᱫᱟᱲᱮᱭᱟᱜ ᱠᱷᱟᱱ ᱜᱤᱧ ᱠᱚᱲᱟ ᱠᱟᱱ ᱠᱷᱟᱱ ᱫᱚ ᱮᱠᱞᱟ ᱜᱮ ᱫᱤᱞᱞᱤᱧ ᱞᱮᱵᱮᱫᱟ᱾ ᱫᱤᱞᱞᱤ ᱪᱮᱫ, ᱤᱧ ᱵᱟᱦᱨᱮ ᱦᱚᱸᱧ ᱪᱟᱞᱟᱣ ᱫᱟᱲᱮᱭᱟᱜᱼᱟ᱾ ᱦᱮᱸ᱾ ᱟᱫᱚ ᱚᱱᱟ ᱞᱮᱠᱟ ᱠᱟᱛᱮ ᱤᱧ ᱫᱚ ᱛᱟᱜᱽᱲᱟ ᱱᱤᱛᱚᱜ ᱤᱧ ᱥᱚᱠᱛᱚ ᱟᱠᱟᱫᱼᱟ ᱡᱚᱛᱚ ᱜᱮ, ᱵᱩᱡᱽ ᱫᱟᱢ᱾ ᱦᱮᱸ᱾ ᱱᱤᱛᱚᱜ ᱫᱚ ᱟᱫᱚ ᱱᱚᱝᱠᱟᱱ ᱠᱚᱜᱮ ᱟᱹᱵᱤᱱ ᱞᱮᱠᱟᱱ ᱦᱚᱲ ᱜᱮ ᱡᱩᱫᱤ ᱟᱨᱚ ᱱᱚᱝᱠᱟ 10 ᱡᱚᱱ ᱠᱚ ᱩᱰᱩᱠᱚᱜᱼᱟ ᱥᱮ ᱵᱟᱝᱟ, ᱱᱚᱣᱟ ᱥᱟᱶᱛᱟ ᱤᱫᱤ ᱠᱟᱛᱮ ᱠᱚ ᱪᱤᱱᱛᱟᱹᱭᱟ, ᱛᱟᱦᱚᱞᱮ ᱵᱤᱨᱟᱴ ᱵᱮᱯᱟᱨ᱾ ᱦᱮᱸ᱾ ᱟᱫᱚ ᱱᱤᱛᱚᱜ ᱫᱚᱧ ᱧᱮᱞᱮᱜᱼᱟ, ᱡᱟ ᱢᱟᱱᱮ ᱤᱧ ᱡᱟᱦᱟᱸ ᱠᱚᱧ, ᱤᱧ ᱫᱚᱧ ᱤᱭᱟᱹᱭ ᱜᱮᱭᱟ ᱛᱚ, ᱟᱭ ᱩᱢᱟᱹᱱ ᱜᱮ ᱛᱚ, ᱚᱠᱚᱭ ᱚᱠᱟ ᱞᱮᱠᱟ ᱢᱚᱱᱳᱵᱷᱟᱵ᱾ ᱱᱤᱛᱚᱜ ᱫᱚ ᱫᱷᱚᱨᱚᱢ ᱱᱤᱭᱮ ᱵᱮᱥᱤ ᱱᱤᱛᱚᱜ ᱴᱚᱯ ᱨᱮᱝᱠ ᱨᱤᱧ ᱫᱚᱦᱚ ᱟᱠᱟᱫ ᱵᱤᱱᱟ᱾ ᱟᱢᱤᱧ ᱵᱟᱪᱷᱟᱣ ᱟᱠᱟᱫ ᱢᱮᱭᱟ 1 ᱱᱚᱢᱵᱚᱨ ᱨᱮ, 2 ᱱᱚᱢᱵᱚᱨ ᱨᱤᱧ ᱫᱚᱦᱚ ᱟᱠᱟᱫᱮᱭᱟ ᱥᱚᱢᱟᱡᱽ ᱠᱤᱥᱠᱩᱧ ᱫᱚᱦᱚ ᱟᱠᱟᱫᱮᱭᱟ, ᱚᱱᱠᱟ ᱡᱟᱦᱟᱸᱭ ᱫᱷᱚᱨᱚᱢ ᱱᱤᱭᱮ ᱡᱟᱦᱟᱸᱭ ᱵᱮᱥᱤ ᱤᱭᱟᱹᱭᱮᱫᱼᱟᱭ ᱟᱨᱠᱤ, ᱡᱟᱛᱮ ᱟᱵᱚᱱᱟᱜ ᱵᱟᱧᱪᱟᱜ ᱫᱷᱚᱨᱚᱢ ᱪᱮᱫ ᱞᱮᱠᱟᱛᱮ ᱟᱵᱚ ᱦᱚᱲ ᱠᱚ ᱵᱩᱡᱷᱟᱹᱣ ᱢᱟ ᱟᱵᱚᱱᱟᱜ ᱫᱷᱚᱨᱚᱢ ᱪᱮᱫ ᱟᱨᱠᱤ, ᱪᱮᱫ ᱫᱷᱚᱨᱚᱢ ᱠᱟᱱᱟ, ᱪᱮᱫᱟᱜ ᱱᱚᱣᱟ ᱫᱷᱚᱨᱚᱢ ᱠᱟᱱ ᱛᱟᱵᱚᱱᱟ ᱟᱨᱠᱤ᱾ ᱦᱮᱸ᱾ ᱦᱮᱸ᱾ ᱱᱤᱛᱚᱜ ᱫᱚ ᱟᱵᱚ ᱯᱚᱥᱪᱤᱢ ᱵᱟᱝᱞᱟ ᱨᱮ ᱵᱟᱨ ᱦᱚᱲ ᱜᱤᱧ ᱧᱟᱢᱮᱫ ᱵᱤᱱᱟ ᱱᱤᱛᱚᱜ ᱫᱚ, ᱚᱱᱠᱟ ᱫᱚ᱾ ᱟᱨ ᱢᱟᱲᱟᱝ ᱠᱷᱚᱡ ᱜᱮᱛᱚ ᱟᱹᱞᱤᱧ ᱜᱮ ᱚᱱᱟ ᱯᱚᱥᱪᱤᱢ ᱵᱟᱝᱞᱟ ᱨᱮ ᱥᱟᱹᱨᱤ ᱫᱷᱚᱨᱚᱢ ᱨᱮᱱᱟᱜ ᱢᱩᱫᱩᱱ ᱠᱷᱩᱱᱴᱤ ᱫᱚᱞᱤᱧ ᱛᱤᱸᱜᱩ ᱠᱮᱴᱮᱡ ᱠᱮᱫᱟ, ᱥᱚᱢᱟᱭ ᱠᱤᱥᱠᱩ ᱜᱩᱨᱩ ᱵᱟ ᱯᱩᱵ ᱥᱮᱱ ᱠᱷᱚᱱ ᱟᱨ ᱯᱚᱥᱪᱤᱢ ᱥᱮᱫ ᱠᱷᱚᱱ ᱴᱤᱠᱟᱹᱨᱟᱢ ᱦᱮᱢᱵᱨᱚᱢ᱾ ᱦᱮᱸ, ᱛᱚᱵᱮ ᱟᱹᱱᱤᱡ ᱱᱤᱛᱚᱜ ᱚᱱᱟ ᱯᱚᱥᱪᱤᱢ ᱵᱟᱝᱞᱟ ᱨᱮ ᱥᱟᱹᱨᱤ ᱫᱷᱚᱨᱚᱢ ᱛᱤᱸᱜᱩ ᱠᱮᱴᱮᱡ ᱨᱮᱱᱟᱜ ᱡᱟᱭᱜᱟᱭ ᱧᱟᱢ ᱟᱠᱟᱫᱼᱟ᱾ ᱢᱟᱱᱮ ᱮᱦᱚᱵ ᱠᱷᱚᱡ᱾ ᱦᱮᱸ᱾ ᱟᱨ ᱦᱚᱸᱜᱼᱚᱭ ᱡᱮ ᱥᱟᱹᱨᱤ ᱫᱷᱚᱨᱚᱢ ᱯᱨᱚᱪᱟᱨᱚᱜ ᱠᱟᱱᱟ, ᱱᱚᱣᱟᱛᱮ ᱟᱹᱰᱤ ᱦᱚᱲ ᱡᱟᱦᱟᱸᱭ ᱵᱟᱝ ᱵᱟᱲᱟᱭᱟ, ᱚᱱᱟ ᱠᱚ ᱵᱟᱲᱟᱭ ᱫᱟᱲᱮᱭᱟᱜ ᱠᱟᱱᱟ᱾ ᱟᱨ ᱡᱚᱠᱷᱚᱱ ᱡᱚᱠᱷᱚᱱ ᱠᱚ ᱵᱟᱲᱟᱭ ᱫᱟᱲᱮᱭᱟᱜ ᱠᱟᱱᱟ, ᱮᱱᱠᱷᱟᱱ ᱜᱮ ᱟᱫᱚ ᱚᱱᱟ ᱥᱟᱨᱱᱟ ᱫᱷᱚᱨᱚᱢ ᱨᱮᱱᱟᱜ ᱠᱟᱛᱷᱟ ᱵᱟᱠᱚ ᱞᱟᱹᱭᱮᱜᱼᱟ᱾ ᱵᱟᱝᱠᱷᱟᱱ ᱢᱤᱫ ᱢᱤᱫ ᱛᱮ ᱟᱵᱚ ᱢᱤᱫᱴᱟᱝ ᱯᱚᱥᱪᱤᱢ ᱵᱟᱝᱞᱟ ᱨᱮ ᱢᱤᱫᱴᱟᱝ ᱚᱱᱟ ᱤᱭᱟᱹ ᱯᱨᱚᱥᱮᱥ ᱪᱟᱞᱟᱜ ᱠᱟᱱ ᱛᱟᱦᱮᱸᱫ, ᱥᱟᱨᱱᱟ ᱫᱷᱚᱨᱚᱢ ᱦᱚᱪᱚᱭᱮᱫ ᱠᱚ ᱛᱟᱦᱮᱸᱫ ᱠᱚ, ᱵᱟᱹᱭ ᱵᱟᱹᱭ ᱛᱮᱠᱚ ᱩᱪᱟᱹᱲ ᱟᱹᱜᱩᱭᱮᱫ ᱠᱚ ᱛᱟᱦᱮᱸᱫ, ᱦᱮᱸ᱾ ᱟᱨ ᱱᱚᱜᱼᱚᱭ ᱛᱚ ᱱᱩᱠᱩ ᱟᱵᱚᱨᱮᱱ ᱫᱤᱥᱚᱢ ᱢᱟᱹᱡᱷᱤ ᱱᱤᱛᱟᱹᱭ ᱵᱟᱹᱵᱩ ᱛᱮᱜᱮ 2001 ᱥᱟᱞ ᱨᱮ ᱦᱩᱜᱽᱞᱤ ᱛᱟᱞᱟ ᱯᱟᱲ ᱠᱚ ᱵᱷᱟᱨᱚᱛ ᱡᱟᱠᱟᱛ ᱢᱟᱹᱡᱷᱤ ᱢᱟᱰᱣᱟ ᱯᱚᱥᱪᱤᱢ ᱵᱚᱝᱜᱚ ᱮᱥᱮᱠᱟ ᱠᱚ ᱥᱟᱨᱱᱟ ᱠᱚ ᱯᱟᱥᱱᱟᱣ ᱠᱟᱫᱟ᱾ ᱚᱱᱟ ᱟᱫᱚ ᱜᱟᱯᱟᱧ ᱟᱲᱟᱜ ᱮᱫᱟ, ᱟᱢ ᱞᱮᱠᱟ ᱜᱮ ᱟᱹᱰᱤ ᱜᱷᱟᱹᱲᱤᱡ ᱞᱤᱧ ᱜᱟᱞᱢᱟᱨᱟᱣ ᱠᱟᱫᱟ, 2.5 ᱜᱷᱚᱱᱴᱟ ᱞᱤᱧ ᱜᱟᱞᱢᱟᱨᱟᱣ ᱠᱟᱫᱟ ᱠᱷᱚᱲᱚᱜᱽᱯᱩᱨ ᱨᱮᱱ ᱨᱩᱯᱟᱹᱭ ᱦᱮᱢᱵᱨᱚᱢ ᱜᱚᱢᱠᱮ ᱛᱩᱞᱩᱡ᱾ ᱩᱱᱤ ᱦᱚᱸ ᱚᱱᱟ ᱟᱢ ᱞᱮᱠᱟ ᱤᱭᱩᱴᱩᱵᱽ ᱨᱮ ᱤᱭᱟᱹᱭ ᱧᱟᱢ ᱠᱟᱫ ᱛᱤᱧᱟᱹ, ᱟᱫᱚ ᱢᱮᱱᱫᱟ, "ᱟᱹᱰᱤ ᱫᱤᱱ ᱠᱷᱚᱱ ᱟᱢᱟᱜ ᱤᱧ ᱧᱮᱞᱟ, ᱟᱫᱚ ᱱᱚᱝᱠᱟ ᱩᱫᱵᱩᱫᱽᱫᱷᱚᱭᱮᱱᱟᱹᱧ", ᱢᱮᱱᱫᱟᱭ, "ᱟᱢᱟᱜ ᱚᱱᱟ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟ ᱥᱚᱨᱮᱱ ᱟᱞᱮ ᱪᱮᱫ ᱞᱮᱠᱟ ᱞᱮ ᱪᱤᱠᱟᱹᱭᱟ, ᱵᱟᱞᱮ ᱪᱤᱠᱟᱹᱭᱟ?" ᱦᱮᱸ, ᱟᱫᱚᱧ ᱢᱮᱱᱫᱟ, ᱟᱯᱮ ᱡᱩᱫᱤ, ᱢᱟᱱᱮ, ᱟᱨᱥᱤ ᱯᱮ ᱦᱟᱛᱟᱣ ᱠᱷᱟᱡ ᱫᱚ ᱥᱟᱱᱛᱟᱲᱟᱜ ᱟᱨᱥᱤᱧ ᱮᱢᱟ ᱯᱮᱭᱟ, ᱟᱨ ᱡᱩᱫᱤ ᱦᱟᱛᱟᱣ ᱠᱟᱛᱮ ᱯᱮ ᱫᱚᱦᱚ ᱜᱤᱰᱤ ᱠᱟᱜᱼᱟ, ᱛᱟᱦᱚᱞᱮ ᱠᱷᱟᱡ ᱵᱟᱹᱧ ᱮᱢᱟ ᱯᱮᱭᱟ᱾ ᱵᱩᱡᱽ ᱫᱟᱢ? ᱦᱮᱸ, ᱟᱫᱚ ᱫᱚᱢᱮ ᱞᱤᱧ ᱜᱟᱞᱢᱟᱨᱟᱣ ᱠᱟᱫᱟ, ᱚᱱᱟ ᱦᱚᱸ ᱟᱲᱟᱜ ᱦᱩᱭᱩᱜᱼᱟ ᱦᱟᱸᱜ᱾ ᱟᱫᱚ ᱱᱤᱛᱚᱜ ᱧᱮᱞ ᱫᱟᱹᱧ ᱛᱚ, ᱱᱤᱛᱚᱜ ᱟᱥᱟᱢ ᱦᱚᱸ ᱫᱚᱢᱮ ᱠᱚ ᱯᱷᱳᱱᱟᱹᱧ ᱠᱟᱱᱟ᱾ ᱧᱮᱞ ᱢᱮ, ᱟᱥᱟᱢ ᱨᱮᱱᱟᱜ ᱢᱤᱫᱴᱮᱱ ᱤᱧ ᱥᱟᱞᱜᱩ ᱵᱷᱟᱭ ᱛᱤᱧ ᱟᱲᱟᱜ ᱟᱠᱟᱫᱟ, ᱦᱮᱸ? ᱤᱧ ᱟᱹᱫᱤᱵᱟᱹᱥᱤ ᱫᱚᱧ ᱵᱟᱝ ᱠᱟᱱᱟ᱾ ᱟᱨᱚ ᱱᱤᱛᱚᱜ, ᱟᱨᱚ ᱦᱚᱞᱟ ᱢᱟᱦᱫᱮᱨ ᱰᱮᱞᱤ ᱠᱚ ᱯᱷᱳᱱᱟᱹᱧ ᱠᱟᱱᱟ ᱟᱥᱟᱢ ᱨᱮᱱ, ᱢᱮᱱᱫᱟ, "ᱚᱠᱚᱭ ᱦᱚᱸ ᱱᱚᱝᱠᱟ ᱵᱟᱠᱚ ᱨᱚᱲ ᱜᱚᱲᱚ ᱟᱠᱟᱫ ᱞᱮᱭᱟ, ᱟᱢ ᱫᱚ ᱱᱚᱜᱼᱚᱭ ᱡᱮᱢ ᱨᱚᱲ ᱜᱚᱲᱟᱭᱮᱫᱟ ᱡᱮ ᱡᱚᱛᱚ ᱫᱤᱱ ᱟᱥᱟᱢ ᱨᱮᱱ ᱥᱟᱱᱛᱟᱲ ᱟᱹᱫᱤᱵᱟᱹᱥᱤ ᱥᱮ ST ᱨᱮ ᱵᱟᱠᱚ ᱯᱟᱲᱟᱜ ᱠᱟᱱᱟ, ᱛᱚᱛᱚ ᱫᱤᱱ ᱟᱢ ᱦᱚᱸ ᱟᱹᱫᱤᱵᱟᱹᱥᱤ ᱵᱟᱢ ᱞᱟᱹᱭᱚᱜᱼᱟ", ᱱᱚᱝᱠᱟ ᱠᱟᱛᱷᱟ ᱫᱚ ᱚᱠᱚᱭ ᱦᱚᱸ ᱵᱟᱠᱚ ᱞᱟᱹᱭ ᱠᱟᱜᱼᱟ, ᱩᱱᱠᱩ ᱠᱚ ᱞᱟᱹᱞᱟᱹᱭ ᱠᱟᱱᱟ ᱱᱤᱛᱚᱜ᱾ ᱦᱮᱸ᱾ ᱟᱫᱚ ᱚᱱᱟ ᱵᱟᱨᱭᱟ ᱯᱮᱭᱟ ᱟᱨᱚ ᱠᱚ ᱯᱷᱳᱱ ᱟᱠᱟᱫᱤᱧᱟ, ᱥᱟᱨᱟᱠᱷᱚᱱ ᱠᱚ ᱯᱷᱳᱱᱟᱹᱧ ᱠᱟᱱᱟ, ᱛᱮᱦᱮᱧ ᱫᱚ ᱠᱷᱟᱹᱞᱤ ᱯᱷᱳᱱ ᱜᱤᱧ ᱨᱤᱯᱞᱟᱭ ᱟᱠᱟᱫ ᱛᱟᱠᱚᱣᱟ, ᱵᱩᱡᱽ ᱫᱟᱢ? ᱦᱮᱸ᱾ ᱟᱫᱚ ᱛᱟᱦᱚᱞᱮ ᱠᱷᱟᱱ ᱱᱚᱜᱼᱚᱭ ᱡᱮ ᱱᱤᱛᱚᱜ, ᱱᱚᱜᱼᱚᱭ ᱡᱮ ᱵᱤᱥᱥᱚ ᱟᱹᱫᱤᱵᱟᱹᱥᱤ ᱵᱚᱱ ᱢᱟᱱᱟᱣ ᱮᱫᱟ 9 ᱟᱜᱚᱥᱴ ᱨᱮ, ᱛᱟᱦᱚᱞᱮ ᱚᱱᱟ ᱛᱚ ᱱᱚᱜᱼᱚᱭ ᱡᱮ ᱟᱥᱟᱢ ᱨᱮ ᱥᱟᱱᱛᱟᱲ ᱫᱚ ᱵᱟᱠᱚ ᱟᱹᱫᱤᱵᱟᱹᱥᱤ ᱟᱠᱟᱫ ᱠᱚᱣᱟ, ᱴᱤ ᱴᱨᱟᱭᱤᱵᱽ ᱟᱠᱟᱫ ᱠᱚᱣᱟ ᱠᱚ, ᱦᱮᱸ, ᱪᱟ ᱩᱯᱚᱡᱟᱹᱛᱤ᱾ ᱛᱚ ᱚᱱᱟᱛᱮ ᱵᱤᱥᱥᱚ ᱟᱹᱫᱤᱵᱟᱹᱥᱤ ᱨᱮᱱ ᱥᱟᱱᱛᱟᱲ ᱟᱹᱫᱤᱵᱟᱹᱥᱤ ᱠᱚ ᱡᱩᱢᱤᱫ ᱠᱟᱛᱮ ᱚᱸᱰᱮ ᱵᱚᱱ ᱫᱟᱹᱵᱤ ᱜᱚᱲᱚ ᱟᱠᱚᱣᱟ ᱡᱮ ᱱᱩᱠᱩ ᱦᱚᱸᱠᱚ ᱟᱹᱫᱤᱵᱟᱹᱥᱤ ᱠᱟᱱᱟ᱾ ᱠᱟᱨᱚᱱ ᱯᱚᱥᱪᱤᱢ ᱵᱟᱝᱞᱟ ᱨᱮ ᱥᱟᱱᱛᱟᱲ ᱡᱩᱫᱤ ᱟᱹᱫᱤᱵᱟᱹᱥᱤ ᱵᱚᱱ ᱦᱩᱭᱩᱜᱼᱟ, ᱛᱟᱦᱚᱞᱮ ᱟᱥᱟᱢ ᱨᱮ ᱥᱟᱱᱛᱟᱲ ᱪᱮᱫᱟᱜ ᱵᱟᱠᱚ ᱟᱹᱫᱤᱵᱟᱹᱥᱤᱭᱟ? ᱩᱱᱠᱩ ᱦᱚᱸ ᱛᱚᱠᱚ ᱥᱟᱱᱛᱟᱲ ᱠᱟᱱ ᱜᱮᱭᱟ᱾ ᱦᱮᱸ? ᱟᱫᱚ ᱤᱧ ᱫᱚ ᱟᱫᱚᱧ ᱢᱮᱱᱫᱟ, ᱤᱧ ᱫᱩᱧ ᱵᱟᱝ ᱠᱟᱱᱟ᱾ ᱡᱚᱛᱚ ᱫᱤᱱ ᱟᱥᱟᱢ ᱨᱮᱱ ᱥᱟᱱᱛᱟᱲ ᱵᱟᱠᱚ ᱟᱹᱫᱤᱵᱟᱹᱥᱤ ᱠᱚᱣᱟ, ᱤᱧ ᱦᱚᱸ ᱟᱹᱫᱤᱵᱟᱹᱥᱤ ᱫᱩᱧ ᱵᱟᱝ ᱠᱟᱱᱟ᱾ ᱛᱚᱵᱮ ᱛᱚᱯᱚᱥᱤᱞᱤ ᱩᱯᱚᱡᱟᱹᱛᱤ ᱫᱩᱧ ᱠᱟᱱᱟ᱾ ᱥᱚᱨᱠᱟᱨ ᱚᱱᱟ ᱫᱚ ᱥᱟᱨᱴᱤᱯᱷᱤᱠᱮᱴ ᱮ ᱮᱢ ᱩᱛᱟᱹᱨ ᱟᱠᱟᱫᱤᱧᱟ᱾ ᱚᱱᱟᱜᱮ, ᱱᱚᱣᱟ ᱫᱚ ᱥᱚᱨᱠᱟᱨᱤ, ᱱᱚᱣᱟ ᱫᱚ ᱢᱤᱫᱴᱟᱝ, ᱪᱮᱫ ᱤᱧ ᱞᱟᱹᱭᱟ, ᱨᱟᱡᱽᱱᱤᱛᱤ ᱪᱟᱞ ᱠᱟᱱ ᱛᱟᱭᱟ᱾ ᱢᱟᱱᱮ ᱪᱮᱫᱟᱜ, ᱛᱟᱦᱞᱮ ᱛᱚ ᱦᱟᱱᱮ ᱚᱠᱚᱭ ᱠᱚ ᱞᱟᱹᱭᱮᱫ ᱛᱟᱦᱮᱸᱫ ᱫᱚ ᱡᱮ ᱟᱵᱚ ᱫᱚ ᱮᱥᱴᱤ ᱞᱮᱠᱟᱛᱮ ᱵᱚᱱ ᱵᱟᱧᱪᱟᱜᱼᱟ, ᱛᱟᱦᱞᱮ ᱢᱟ ᱞᱟᱹᱭ ᱢᱮ, ᱩᱱᱠᱩ ᱮᱥᱴᱤ ᱨᱮ ᱠᱷᱟᱹᱲ ᱠᱚᱯᱮ, ᱩᱱᱠᱩ ᱛᱚ ᱥᱟᱱᱛᱟᱲ ᱠᱟᱱᱟ ᱠᱚ, ᱢᱟᱥᱮ ᱮᱥᱴᱤ ᱨᱮ ᱠᱷᱟᱹᱲ ᱠᱚᱯᱮ᱾ ᱩᱠᱩᱨ ᱠᱚ ᱫᱟᱲᱮ ᱠᱟᱱᱟ? ᱵᱟᱠᱚ ᱫᱟᱲᱮ ᱠᱟᱱᱟ᱾ ᱟᱫᱚ ᱩᱱᱠᱩ ᱫᱚ ᱚᱱᱟ ᱪᱟ ᱵᱟᱜᱟᱱ ᱨᱮᱠᱚ ᱠᱟᱹᱢᱤ ᱛᱮ ᱪᱟ ᱩᱯᱚᱡᱟᱹᱛᱤ ᱠᱚ ᱢᱮᱛᱟ ᱠᱚᱣᱟ, ᱫᱷᱟᱱ ᱜᱟᱡᱟᱲ ᱨᱮ ᱡᱟᱦᱟᱸᱭ ᱠᱚ ᱠᱟᱹᱢᱤᱭᱟ ᱩᱱᱠᱩ ᱫᱚ ᱫᱷᱟᱱ ᱩᱯᱚᱡᱟᱹᱛᱤ ᱠᱚ ᱢᱮᱛᱟ ᱠᱚᱣᱟ᱾ ᱵᱩᱨᱩ ᱨᱮ ᱡᱟᱦᱟᱸᱭ ᱠᱚ ᱠᱟᱹᱢᱤ ᱩᱱᱠᱩ ᱫᱚ ᱵᱩᱨᱩ ᱩᱯᱚᱡᱟᱹᱛᱤ ᱠᱚ ᱢᱮᱛᱟ ᱠᱚᱣᱟ᱾ ᱚᱱᱠᱟ ᱠᱚ ᱦᱟᱲᱮᱫ ᱯᱟᱴᱮᱫ ᱠᱚ ᱧᱩᱢᱮᱫ ᱵᱚᱱᱟ ᱥᱮ ᱥᱚᱨᱠᱟᱨ ᱠᱚ᱾ ᱦᱮᱸ? ᱦᱚᱸ, ᱦᱚᱸ᱾ ᱚᱱᱟ ᱫᱚ ᱵᱟᱠᱚ ᱫᱤᱥᱟᱹᱭᱮᱫ ᱫᱚ, ᱚᱱᱟ ᱫᱚ ᱦᱟᱯᱮᱱ ᱫᱤᱱ ᱨᱮ ᱟᱵᱚ ᱡᱮᱠᱚ ᱢᱟᱱᱮ ᱪᱤᱠᱟᱹᱭᱮᱫ ᱵᱚᱱᱟ, ᱡᱟᱛᱮ ᱟᱵᱚ ᱫᱚ ᱦᱟᱯᱮᱱ ᱫᱤᱱ ᱱᱚᱝᱠᱟ ᱠᱟᱛᱮ ᱠᱚ ᱟᱫ ᱪᱟᱵᱟ ᱵᱚᱱᱟ᱾ ᱟᱫᱚ ᱱᱚᱜᱼᱚᱭ ᱧᱮᱞ ᱢᱮ, ᱛᱮᱦᱮᱧ ᱤᱧᱟᱹᱜ ᱟᱢᱟᱜ ᱩᱯᱨᱩᱢ, ᱥᱟᱱᱛᱟᱲ ᱡᱟᱹᱛᱤᱭᱟᱜ ᱩᱯᱨᱩᱢ, ᱛᱮᱦᱮᱧ ᱵᱷᱟᱥᱟ ᱞᱮᱠᱟᱛᱮ, ᱵᱷᱟᱥᱟ ᱫᱚ ᱴᱷᱟᱨ ᱠᱚ ᱢᱮᱛᱟ ᱛᱟᱵᱚᱱ ᱠᱟᱱ ᱛᱟᱦᱮᱱᱟ ᱢᱟᱲᱟᱝ ᱫᱚ᱾ ᱴᱷᱟᱨᱮ ᱵᱟᱝ ᱵᱩᱝ ᱠᱚᱪᱤ ᱵᱷᱟᱛ ᱠᱮ ᱵᱚᱞᱪᱤ ᱵᱟᱠ ᱫᱟᱠᱟ ᱵᱟᱝ ᱪᱤ ᱵᱚᱲᱚ ᱵᱚᱠᱟ᱾ ᱦᱮᱸ? ᱦᱮᱸ, ᱟᱫᱚ ᱚᱱᱟ ᱴᱷᱟᱨ ᱫᱚ ᱱᱤᱛᱚᱜ ᱫᱚ ᱵᱷᱟᱥᱟᱭᱮᱱ ᱛᱟᱵᱚᱱᱟ, ᱥᱟᱱᱛᱟᱞᱤ ᱵᱷᱟᱥᱟ᱾ ᱥᱮᱨᱚᱠᱚᱢ ᱥᱟᱹᱨᱤ ᱫᱷᱚᱨᱚᱢ, ᱡᱟᱦᱟᱸ ᱱᱤᱛᱚᱜ ᱚᱱᱟ ᱥᱟᱹᱨᱤ ᱫᱷᱚᱨᱚᱢ ᱵᱟᱠᱚ ᱵᱩᱡᱮᱫ ᱛᱟᱦᱮᱱᱟ, ᱦᱮᱸ᱾ ᱱᱚᱛᱮ ᱯᱚᱥᱪᱤᱢ ᱥᱮᱫ ᱠᱷᱚᱱ ᱤᱧ ᱨᱚᱜᱽᱲᱟᱣ ᱟᱠᱟᱫ ᱠᱚᱣᱟ ᱤᱧ, ᱟᱨ ᱯᱩᱵ ᱥᱮᱫ ᱠᱷᱚᱱ ᱨᱚᱜᱽᱲᱟᱣ ᱟᱠᱟᱫ ᱠᱚᱣᱟ ᱥᱚᱢᱟᱭ ᱠᱤᱥᱠᱩ ᱜᱨᱩᱯ ᱵᱟ᱾ ᱵᱩᱡᱽ ᱫᱟᱢ? ᱟᱫᱚ ᱱᱤᱛᱚᱜ ᱧᱮᱞ ᱢᱮ ᱛᱤᱱᱟᱹᱜ ᱨᱚᱠᱚᱢ, ᱢᱟᱱᱮ ᱱᱤᱛᱚᱜ ᱥᱟᱹᱨᱤ ᱫᱷᱚᱨᱚᱢ ᱨᱮ ᱟᱹᱰᱤ ᱜᱟᱱ ᱱᱤᱛᱚᱜ ᱥᱟᱹᱨᱤ ᱠᱚ ᱵᱩᱡᱽ ᱠᱮᱫ ᱛᱟᱵᱚᱱᱟ᱾ ᱤᱱᱟᱹᱛᱮ ᱟᱹᱰᱤ ᱜᱟᱱ ᱥᱚᱝᱜᱚᱴᱷᱚᱱ, ᱱᱩᱠᱩ ᱢᱟᱹᱡᱷᱤ ᱯᱟᱨᱜᱟᱱᱟ ᱛᱚ ᱵᱟᱠᱚ ᱞᱟᱹᱭᱮᱫ ᱛᱟᱦᱮᱱᱟ ᱛᱚ ᱥᱟᱹᱨᱤ ᱫᱷᱚᱨᱚᱢ, ᱵᱩᱡᱽ ᱫᱟᱢ? ᱱᱚᱜᱼᱚᱭ ᱫᱤᱱ ᱠᱟᱞᱚᱢ ᱠᱳᱞᱠᱟᱛᱟ ᱨᱮ ᱢᱤᱫᱴᱮᱡ ᱵᱟᱠᱚ ᱨᱮᱞᱤ ᱠᱮᱫᱟ? ᱦᱮᱸ᱾ ᱚᱸᱰᱮ ᱥᱟᱹᱨᱤ ᱫᱷᱚᱨᱚᱢ ᱠᱟᱛᱷᱟ ᱱᱩᱠᱩ ᱵᱟᱫᱚᱞ ᱠᱤᱥᱠᱩ ᱵᱟᱹᱵᱩ ᱛᱟᱠᱚ ᱵᱟᱠᱚ ᱩᱞᱞᱮᱠᱷ ᱞᱮᱫᱟ᱾ ᱟᱪᱪᱷᱟ᱾ ᱟᱫᱚ ᱤᱧ ᱫᱚᱢᱮ ᱚᱱᱟ ᱯᱷᱮᱥᱵᱩᱠ, ᱤᱭᱩᱴᱩᱵᱽ ᱠᱚᱨᱮ, ᱚᱱᱟ ᱯᱷᱮᱥᱵᱩᱠ ᱠᱚᱨᱮᱧ ᱟᱲᱟᱜ ᱠᱮᱫᱟ᱾ ᱢᱮᱱᱫᱟᱹᱧ, ᱱᱩᱠᱩ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱩᱫᱤ ᱥᱟᱹᱨᱤ ᱫᱷᱚᱨᱚᱢ ᱠᱟᱛᱷᱟ ᱵᱟᱭ ᱞᱟᱹᱭᱟ, ᱛᱟᱦᱚᱞᱮ ᱟᱞᱚᱯᱮ ᱜᱚᱲᱚ ᱟᱠᱚᱣᱟ᱾ ᱱᱩᱠᱩ ᱫᱚ ᱥᱟᱱᱛᱟᱲ ᱨᱮᱱ ᱢᱟᱹᱡᱷᱤ ᱯᱟᱨᱜᱟᱱᱟ ᱫᱚ ᱵᱟᱝ ᱠᱟᱱᱟ ᱠᱚ, ᱟᱹᱫᱤᱵᱟᱹᱥᱤ ᱨᱮᱱ᱾ ᱚᱱᱠᱟ ᱫᱚᱢᱮᱧ ᱢᱮᱱ ᱞᱮᱫ ᱠᱚᱣᱟ᱾ ᱟᱫᱚᱧ ᱧᱮᱞ ᱫᱟ, ᱯᱮ ᱫᱤᱱ ᱯᱚᱨ᱾ ᱚᱱᱟ ᱥᱚᱝᱜᱚᱴᱷᱚᱱ ᱨᱮ ᱟᱫᱚ ᱤᱧ ᱫᱚ ᱚᱱᱟ ᱠᱷᱟᱹᱛᱤᱨ ᱛᱮ ᱪᱮᱫ ᱤᱧ ᱥᱚᱱᱫᱮᱦᱚ ᱠᱚᱣᱟ? ᱢᱟᱱᱮ, ᱛᱟᱦᱞᱮ ᱟᱢ ᱵᱟᱢ ᱞᱟᱹᱭ ᱫᱟ, ᱛᱟᱦᱞᱮ ᱚᱸᱰᱮ ᱢᱤᱫᱴᱟᱝ ᱥᱚᱱᱫᱮᱦᱚ ᱦᱤᱡᱩᱜᱼᱟ ᱥᱮ, ᱛᱟᱦᱞᱮ ᱫᱷᱚᱨᱚᱢ ᱱᱤᱭᱮ ᱠᱟᱛᱷᱟ ᱵᱟᱠᱚ ᱞᱟᱹᱭ ᱫᱟ, ᱥᱟᱹᱨᱤ ᱫᱷᱚᱨᱚᱢ ᱱᱤᱭᱮ ᱵᱟᱠᱚ ᱞᱟᱹᱭ ᱫᱟ, ᱛᱟᱦᱞᱮ ᱠᱤ ᱱᱩᱠᱤ ᱫᱚ ᱵᱟᱱᱟᱨ ᱥᱮᱫᱟᱜ ᱵᱷᱳᱴ ᱦᱟᱛᱟᱣ ᱥᱟᱱᱟᱭᱮᱫ ᱠᱚᱣᱟ? ᱢᱟᱱᱮ, ᱥᱟᱹᱨᱤ ᱥᱮᱱᱟᱜ ᱦᱚᱲ ᱦᱚᱸ ᱟᱨ ᱥᱟᱨᱱᱟ ᱥᱮᱱᱟᱜ ᱦᱚᱲ ᱦᱚᱸ? ᱦᱮᱸ᱾ ᱟᱫᱚ ᱚᱱᱮ ᱛᱚ, ᱧᱮᱞ ᱢᱮ, ᱤᱭᱩᱴᱩᱵᱽ ᱠᱚᱨᱮ ᱠᱚ ᱟᱲᱟᱜ ᱠᱟᱫᱟ, ᱵᱟᱫᱚᱞ ᱵᱟᱹᱵᱩ ᱞᱟᱹᱭ ᱠᱟᱫᱟ ᱢᱮᱱᱛᱮ, ᱫᱷᱚᱨᱚᱢ ᱵᱤᱥᱚᱭ ᱫᱚ ᱤᱧ ᱫᱚ ᱵᱟᱹᱧ ᱞᱟᱹᱭᱟ᱾ ᱟᱫᱚ ᱛᱟᱦᱞᱮ ᱠᱩᱞᱤ ᱠᱚ ᱦᱩᱭᱩᱜᱼᱟ, ᱟᱢ ᱫᱚ ᱚᱠᱟ ᱫᱷᱚᱨᱚᱢ ᱨᱮᱱ ᱯᱚᱱᱚᱛ ᱯᱟᱨᱜᱟᱱᱟ, ᱚᱠᱟ ᱫᱷᱚᱨᱚᱢ ᱨᱮᱱ ᱢᱟᱹᱡᱷᱤ ᱯᱟᱨᱜᱟᱱᱟ ᱠᱟᱱᱟᱢ? ᱦᱮᱸ᱾ ᱚᱱᱟ ᱛᱚ ᱵᱟᱹᱵᱩ ᱞᱟᱹᱭ ᱜᱮ ᱞᱟᱜᱟᱣ ᱢᱮᱭᱟ᱾ ᱦᱮᱸ? ᱦᱮᱸ ᱛᱚ, ᱦᱮᱸ᱾ ᱵᱟᱝᱟ, ᱚᱱᱠᱟ ᱫᱚ ᱚᱠᱚᱭ ᱠᱚ, ᱚᱠᱚᱭ ᱥᱚᱝᱜᱚᱴᱷᱚᱱ ᱨᱮ ᱱᱚᱝᱠᱟ ᱠᱚ ᱛᱟᱦᱮᱱᱟ, ᱩᱱᱠᱩ ᱫᱚ ᱟᱠᱚᱣᱟᱜ ᱤᱭᱟᱹ ᱞᱟᱦᱟ ᱠᱚ ᱤᱭᱟᱹ ᱛᱟᱠᱚ ᱢᱟ, ᱢᱟᱱᱮ ᱪᱮᱫ, ᱩᱯᱨᱩᱢ ᱛᱮᱫ ᱠᱚ ᱯᱟᱥᱱᱟᱣ ᱛᱟᱠᱚ ᱢᱟ, ᱵᱮᱥ᱾ ᱦᱮᱸ, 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 ᱦᱮᱸ᱾ ᱟᱢ ᱫᱚ ᱰᱟᱱ ᱯᱟᱥ ᱥᱮ ᱵᱟᱸ ᱯᱟᱥ, ᱵᱮᱥ᱾ ᱦᱮᱸ, ᱦᱮᱸ, ᱡᱟᱦᱟᱱᱟᱜ ᱜᱮ ᱢᱤᱫ ᱫᱷᱟᱨᱮᱜ ᱢᱮ᱾ ᱢᱤᱫ ᱫᱷᱟᱨᱮᱜ ᱢᱮ᱾ ᱦᱮᱸ᱾ ᱛᱟᱯᱚᱨᱮ ᱥᱚᱝᱜᱚᱴᱷᱚᱱ ᱨᱮ ᱦᱤᱡᱩᱜ ᱢᱮ, ᱛᱟᱯᱚᱨᱮ ᱛᱤᱱᱟᱹᱜ ᱦᱚᱲ ᱠᱚ ᱥᱚᱢᱚᱨᱛᱷᱚᱱ ᱢᱮ, ᱛᱟᱯᱚᱨᱮᱢ ᱧᱮᱞᱟ᱾ ᱦᱮᱸ, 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 ᱦᱮᱸ᱾ ᱦᱳᱭ᱾ ᱟᱨ ᱟᱢ ᱡᱩᱫᱤ ᱵᱷᱳᱴ ᱨᱮᱱᱟᱜ ᱮᱢ ᱨᱟᱡᱽᱱᱤᱛᱤᱭᱟ ᱡᱮ ᱵᱟᱝᱟ ᱤᱧ ᱫᱚ ᱵᱟᱱᱟᱨ ᱥᱮᱫ ᱜᱤᱧ ᱛᱟᱦᱮᱱᱟ, ᱡᱩᱫᱤ ᱱᱚᱣᱟ ᱫᱷᱚᱨᱚᱢᱤᱧ ᱞᱟᱹᱭᱟ ᱯᱟᱞᱮ ᱦᱟᱱᱟ ᱫᱷᱚᱨᱚᱢ ᱨᱮᱱ ᱦᱚᱲ ᱤᱧ ᱵᱷᱳᱴ ᱥᱮᱫ ᱵᱟᱠᱚ ᱢᱮᱡᱚᱨᱤᱴᱤᱧᱟ, ᱛᱟᱦᱚᱞᱮ ᱠᱷᱟᱱ ᱫᱚ ᱟᱢ ᱫᱚ ᱚᱱᱟ ᱥᱚᱝᱜᱚᱴᱷᱚᱱ ᱨᱮᱫᱚ ᱟᱞᱚᱢ ᱦᱤᱡᱩᱜᱼᱟ᱾ ᱵᱟᱝ, ᱟᱫᱚ ᱥᱟᱱᱛᱟᱲ ᱥᱟᱹᱨᱤ ᱫᱷᱚᱨᱚᱢ ᱨᱮᱜᱮ ᱟᱫᱚ ᱟᱞᱚᱢ ᱛᱟᱦᱮᱱᱟ, ᱟᱢ ᱫᱚ ᱚᱱᱟ ᱨᱟᱡᱽᱱᱤᱛᱤ ᱥᱮᱫ ᱜᱮ ᱵᱚᱞᱚ ᱩᱛᱟᱹᱨᱚᱜ ᱢᱮ᱾ ᱦᱳᱭ, ᱨᱟᱡᱽᱱᱤᱛᱤ ᱨᱮ᱾ ᱦᱮᱸ᱾ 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 ᱛᱟᱦᱚᱞᱮ ᱟᱨ ᱚᱱᱟ ᱱᱤᱭᱮ ᱢᱚᱱᱳᱵᱷᱟᱵ ᱠᱟᱛᱮ ᱡᱟᱦᱟᱸᱭ ᱠᱚ ᱦᱤᱡᱩᱜ, ᱟᱹᱰᱤ ᱥᱚᱝᱜᱚᱴᱷᱚᱱ ᱧᱮᱞ ᱟᱠᱟᱫ ᱠᱚᱣᱟ ᱜᱚᱢᱠᱮ, ᱟᱵᱚᱱᱟᱜ ᱦᱚᱸ ᱚᱱᱟ ᱨᱟᱡᱽᱱᱤᱛᱤ ᱥᱮᱫ ᱜᱮᱠᱚ ᱪᱟᱞᱟᱜ ᱠᱷᱟᱹᱛᱤᱨ ᱜᱮ ᱟᱵᱚᱱᱟᱜ ᱦᱚᱲ ᱠᱚ ᱰᱟᱢᱟᱰᱳᱞᱮᱫ ᱠᱟᱱᱟ, ᱟᱫᱚ ᱚᱱᱟ ᱥᱚᱝᱜᱚᱴᱷᱚᱱ ᱪᱮᱛᱟᱱ ᱦᱚᱲᱟᱜ ᱢᱤᱫᱴᱟᱝ ᱯᱟᱹᱛᱭᱟᱹᱣ ᱵᱟᱝ ᱦᱤᱡᱩᱜ ᱠᱟᱱᱟ᱾ ᱟᱫᱚ ᱪᱤᱠᱟᱹᱛᱮ ᱦᱤᱡᱩᱜᱼᱟ? ᱩᱱᱤ ᱫᱚ ᱦᱟᱹᱲᱩ ᱞᱮᱠᱟ ᱡᱩᱫᱤ ᱫᱚᱱᱟᱭ ᱱᱚᱣᱟ ᱰᱟᱹᱨ ᱠᱚ ᱦᱟᱱᱟ ᱰᱟᱹᱨ, ᱦᱮᱸ᱾ ᱦᱮᱸ᱾ ᱱᱚᱜᱼᱚᱭ ᱡᱮᱢᱚᱱ ᱛᱮᱦᱮᱧ ᱤᱧ ᱦᱚᱸᱛᱚ ᱢᱤᱫ ᱫᱤᱱ ᱛᱮᱫᱚ ᱯᱟᱹᱛᱭᱟᱹᱣ ᱫᱚ ᱵᱟᱹᱧ ᱧᱟᱢ ᱟᱠᱟᱫᱼᱟ ᱥᱮ᱾ ᱱᱚᱜᱼᱚᱭ ᱦᱟᱱᱮ ᱛᱮᱦᱮᱧ 1985 ᱥᱟᱞ ᱠᱷᱚᱱ ᱤᱧ ᱥᱟᱹᱨᱤ ᱫᱷᱚᱨᱚᱢ ᱨᱤᱥᱟᱨᱪ ᱤᱧ ᱦᱮᱡ ᱟᱠᱟᱱᱟ, ᱵᱩᱡᱽ ᱫᱟᱢ? ᱟᱫᱚ ᱤᱧ ᱫᱚ ᱥᱟᱹᱨᱤ ᱪᱷᱟᱲᱟ ᱮᱲᱮ ᱦᱚᱸ ᱵᱟᱹᱧ ᱞᱟᱹᱭᱟ, ᱥᱟᱹᱨᱤ ᱪᱷᱟᱲᱟ ᱮᱲᱮ ᱦᱚᱸ ᱵᱟᱹᱧ ᱠᱟᱹᱢᱤᱭᱟ᱾ ᱟᱫᱚ ᱛᱟᱦᱞᱮ ᱤᱧ ᱡᱮ ᱱᱚᱜᱼᱚᱭ ᱡᱮ ᱱᱤᱛᱚᱜ 40-41 ᱵᱚᱪᱷᱚᱨ ᱞᱮᱵᱮᱫ ᱠᱟᱛᱮᱫ ᱯᱚᱨᱮ ᱦᱚᱸ ᱱᱤᱛᱚᱜ ᱦᱚᱸ ᱯᱟᱹᱛᱭᱟᱹᱣ ᱟᱹᱣᱨᱤᱧ ᱟᱹᱜᱩ ᱦᱚᱪᱚ ᱫᱟᱲᱮᱭᱟᱠᱚᱣᱟ, ᱤᱧ ᱡᱩᱫᱤ ᱢᱤᱫ ᱥᱮᱨᱢᱟ ᱛᱮ ᱯᱟᱹᱛᱭᱟᱹᱣ ᱦᱚᱲ ᱴᱷᱮᱱᱤᱧ ᱟᱹᱜᱩᱭᱟ, ᱚᱛᱚ ᱥᱚᱡᱟ ᱠᱟᱱᱟ? ᱦᱮᱸ? ᱵᱟᱝ, ᱵᱟᱝ᱾ ᱛᱟᱦᱞᱮ ᱱᱤᱛᱚᱜ ᱦᱟᱱᱮ 34 ᱵᱚᱪᱷᱚᱨ ᱥᱟᱱᱛᱟᱞᱤ ᱵᱷᱟᱥᱟ ᱥᱮᱞᱮᱫ ᱞᱟᱹᱜᱤᱫ ᱛᱮ, ᱚᱥᱴᱚᱢ ᱛᱚᱯᱚᱥᱤᱞᱤ ᱥᱮᱞᱮᱫ ᱞᱟᱹᱜᱤᱫ ᱛᱮ ᱥᱚᱢᱚᱭ ᱞᱟᱜᱟᱣ ᱞᱮᱱᱟ᱾ ᱦᱮᱸ? ᱦᱮᱸ, ᱦᱮᱸ᱾ ᱟᱨ ᱤᱧ ᱦᱟᱱᱮ ᱪᱷᱟᱛᱨᱚ ᱡᱤᱵᱚᱱ ᱠᱷᱚᱱ, ᱦᱟᱱᱮ 1985 ᱥᱟᱞ ᱠᱷᱚᱱ ᱤᱧ ᱱᱚᱣᱟᱧ ᱨᱤᱥᱟᱨᱪ ᱟᱨ ᱯᱨᱚᱪᱟᱨ ᱟᱹᱜᱩᱭᱮᱫᱟᱹᱧ᱾ ᱦᱮᱸ, ᱩᱱ ᱥᱚᱢᱚᱭ ᱫᱚᱢᱮᱧ ᱯᱷᱳᱴᱳ ᱵᱟᱲᱟ ᱞᱮᱫ ᱜᱮᱭᱟ᱾ ᱟᱫᱚ ᱨᱮᱸᱜᱮᱡ ᱦᱚᱲᱟᱜ ᱛᱚ ᱜᱩᱨᱩᱛᱛᱚ ᱵᱟᱠᱚ ᱮᱢᱟᱢᱟ ᱥᱮ, ᱱᱤᱡᱮᱨᱟᱜ ᱠᱷᱚᱨᱪᱟ ᱠᱷᱚᱨᱪᱟ ᱛᱮ ᱛᱤᱱᱟᱹᱜ ᱵᱩᱨᱩ ᱨᱮᱱ ᱦᱟᱹᱛᱤᱢ ᱛᱟᱲᱟᱣ ᱫᱟᱲᱮᱭᱟᱠᱚᱣᱟ, ᱵᱩᱡᱽ ᱫᱟᱢ? ᱛᱟᱹᱣ ᱡᱟᱦᱟᱸ ᱠᱚ ᱰᱚᱠᱩᱢᱮᱱᱴᱥ ᱤᱧ ᱛᱮᱭᱟᱨ ᱠᱟᱫᱟ, ᱡᱤᱵᱚᱱ ᱨᱮ ᱵᱟᱠᱚ ᱚᱥᱤᱠᱟᱹᱨ ᱫᱟᱲᱮᱭᱟᱜᱼᱟ᱾ ᱡᱮᱢᱚᱱ ᱵᱤᱥᱥᱚ ᱨᱮ ᱥᱟᱹᱨᱤ ᱫᱷᱚᱨᱚᱢ ᱥᱟᱜᱟᱲ ᱜᱟᱹᱰᱤ ᱯᱳᱭᱞᱳ ᱤᱧ ᱴᱷᱮᱱ ᱢᱮᱱᱟᱜᱼᱟ, ᱵᱩᱡᱽ ᱫᱟᱢ? ᱟᱪᱪᱷᱟ᱾ ᱚᱱᱟ ᱠᱚ ᱨᱟᱹᱯᱩᱫ ᱟᱠᱟᱫ ᱛᱤᱧᱟᱹ 2014 ᱥᱟᱞ ᱨᱮ᱾ ᱟᱪᱪᱷᱟ᱾ ᱟᱫᱚ ᱚᱱᱟ ᱨᱟᱹᱯᱩᱫ ᱜᱟᱹᱰᱤ ᱨᱮᱜᱮ, ᱚᱱᱟ ᱨᱮ ᱡᱚᱛᱚ ᱧᱮᱞ ᱢᱮ ᱦᱟᱸᱜ, ᱚᱱᱟ ᱦᱚᱞᱩᱫ ᱦᱚᱞᱩᱫ ᱵᱮᱝ ᱜᱟᱹᱰᱤ ᱠᱟᱱᱟᱢ, ᱧᱮᱞ ᱵᱟᱲᱟ ᱟᱠᱟᱫᱟ ᱤᱭᱩᱴᱩᱵᱽ ᱠᱚᱨᱮ᱾ ᱟᱪᱪᱷᱟ᱾ ᱚᱱᱟᱨᱮ ᱱᱤᱛ ᱦᱚᱸ ᱚᱱᱟ ᱨᱟᱹᱯᱩᱫ ᱜᱟᱹᱰᱤ ᱨᱮ ᱪᱮᱫ ᱦᱚᱸ ᱵᱟᱹᱱᱩᱜᱼᱟ, ᱪᱟᱠᱟ ᱵᱟᱹᱱᱩᱜᱼᱟ, ᱤᱧᱡᱤᱱ ᱵᱟᱹᱱᱩᱜᱼᱟ, ᱥᱤᱴ ᱵᱟᱹᱱᱩᱜᱼᱟ, ᱢᱮᱱᱠᱷᱟᱱ ᱴᱮᱠᱥ ᱟᱨ ᱤᱱᱥᱩᱨᱮᱱᱥ ᱫᱚᱧ ᱮᱢ ᱟᱹᱜᱩᱭᱮᱫᱟ᱾ ᱵᱤᱥᱥᱚ ᱨᱮ ᱱᱚᱣᱟ ᱨᱮᱠᱚᱨᱰ ᱫᱚ ᱚᱠᱚᱭ ᱥᱟᱱᱛᱟᱲ ᱦᱚᱸ ᱵᱟᱠᱚ ᱨᱟᱹᱯᱩᱫ ᱫᱟᱲᱮᱭᱟᱛᱤᱧᱟ᱾ ᱯᱳᱭᱞᱳ ᱥᱟᱹᱨᱤ ᱫᱷᱚᱨᱚᱢ ᱥᱟᱜᱟᱲ ᱜᱟᱹᱰᱤ ᱵᱤᱥᱥᱚ ᱨᱮ ᱤᱧᱤᱧ ᱚᱰᱚᱠ ᱞᱮᱫᱟ᱾ ᱦᱮᱸ᱾ ᱱᱤᱡᱚᱥᱥᱚ, ᱵᱩᱡᱽ ᱫᱟᱢ? ᱟᱫᱚ ᱨᱟᱡᱽᱱᱤᱛᱤ, ᱥᱟᱹᱨᱤ ᱥᱟᱨᱱᱟ ᱟᱹᱰᱤ ᱠᱤᱪᱷᱩ ᱛᱮᱠᱚ ᱟᱠᱨᱚᱢᱚᱱ ᱠᱤᱫᱤᱧ ᱛᱮ ᱚᱱᱟ ᱫᱚᱠᱚ ᱫᱩᱲᱩᱵ ᱦᱚᱪᱚ ᱠᱮᱫ ᱛᱤᱧᱟ, ᱵᱩᱡᱽ ᱫᱟᱢ? ᱦᱮᱸ᱾ ᱦᱮᱸ, ᱟᱫᱚ ᱛᱟᱦᱚᱞᱮ ᱚᱱᱟ ᱨᱟᱹᱯᱩᱫ ᱜᱟᱹᱰᱤ ᱨᱮᱜᱮ ᱴᱮᱠᱥ ᱟᱨ ᱤᱱᱥᱩᱨᱮᱱᱥ ᱫᱚᱧ ᱮᱢ ᱟᱹᱜᱩᱭᱮᱫᱟ ᱱᱤᱛᱚᱜ ᱦᱚᱸ᱾ ᱛᱚ ᱵᱤᱥᱥᱚ ᱨᱮᱱ ᱚᱠᱚᱭ ᱚᱱᱠᱟᱱ ᱥᱟᱹᱨᱤ ᱫᱷᱚᱨᱚᱢ ᱠᱚᱲᱟ ᱢᱮᱱᱟᱜ ᱠᱚᱣᱟ, ᱢᱤᱫᱴᱤᱡ ᱨᱟᱹᱯᱩᱫ ᱜᱟᱹᱰᱤ ᱨᱮ ᱴᱮᱠᱥ ᱟᱨ ᱤᱱᱥᱩᱨᱮᱱᱥ ᱮ ᱮᱢ ᱟᱹᱜᱩᱭᱟ ᱵᱚᱪᱷᱚᱨ ᱫᱤᱱ ᱨᱮ 5000, 6000, 7000? ᱦᱮᱸ? ᱦᱮᱸ᱾ ᱦᱮᱸ᱾ ᱟᱫᱚ ᱤᱛᱤᱦᱟᱥ ᱤᱧ ᱵᱮᱱᱟᱣ ᱦᱚᱴᱚ ᱠᱟᱜ ᱠᱟᱱᱟ, ᱵᱩᱡᱽ ᱫᱟᱢ? ᱚᱱᱟ ᱜᱮᱛᱚᱧ ᱞᱟᱹᱭᱟᱵᱤᱱ ᱠᱟᱱᱟ, ᱦᱟᱯᱮᱱ ᱫᱤᱱ ᱨᱮᱠᱚ ᱤᱭᱟᱹᱭᱟ, ᱟᱹᱵᱤᱱᱟᱜ ᱱᱚᱣᱟ ᱫᱚ ᱨᱤᱥᱟᱨᱪ ᱠᱟᱛᱮ, ᱦᱮᱸ, ᱡᱟᱦᱟᱸᱭ ᱥᱤᱠᱠᱷᱤᱛᱚᱜ ᱟᱠᱚ, ᱩᱱᱠᱩ ᱠᱚ ᱪᱟᱞᱟᱜᱼᱟ, ᱚᱱᱟ ᱠᱚ ᱵᱟᱲᱟᱭ ᱥᱟᱱᱟ ᱠᱚᱣᱟ ᱟᱨᱠᱤ᱾ ᱱᱚᱜᱼᱚᱭ ᱡᱮ ᱟᱹᱰᱤ ᱦᱚᱲ ᱱᱤᱛᱚᱜ ᱜᱚᱴᱟ ᱱᱮᱯᱟᱞ ᱠᱷᱚᱱᱟᱜ ᱦᱚᱲ ᱠᱚ ᱡᱳᱜᱟᱡᱳᱜᱽ ᱮᱫᱟ ᱤᱭᱟᱹ ᱥᱟᱞᱟᱜ, ᱚᱱᱟ ᱥᱚᱢᱟᱭ ᱠᱤᱥᱠᱩ ᱥᱟᱞᱟᱜ ᱡᱳᱜᱟᱡᱳᱜᱽ ᱮᱫᱟ ᱠᱚ, ᱵᱟᱝᱞᱟᱫᱮᱥ ᱠᱚ ᱡᱳᱜᱟᱡᱳᱜᱽ ᱮᱫᱟ ᱡᱮ, ᱜᱚᱢᱠᱮ, ᱱᱚᱜᱼᱚᱭ ᱡᱮ ᱠᱚ ᱧᱮᱞ ᱮᱫᱟ, ᱧᱮᱞ ᱠᱟᱛᱮ ᱩᱱᱠᱩ ᱠᱚ ᱵᱩᱡᱷᱟᱹᱣ ᱫᱟᱲᱮᱭᱟᱜ ᱠᱟᱱᱟ ᱡᱮ ᱱᱩᱜᱼᱩ ᱱᱩᱠᱩ ᱜᱮ ᱦᱩᱭᱩᱜ ᱠᱟᱱᱟ ᱠᱚ ᱟᱵᱚᱨᱮᱱ ᱟᱥᱚᱞ᱾ ᱦᱮᱸ᱾ ᱟᱨ ᱫᱤᱱ ᱠᱟᱞᱚᱢ ᱫᱚ ᱱᱮᱯᱟᱞ ᱠᱷᱚᱱ ᱤᱭᱟᱹᱧ ᱟᱹᱜᱩ ᱞᱮᱫᱮᱭᱟ ᱛᱚ, ᱤᱭᱟᱹ ᱯᱚᱨᱢᱮᱥᱣᱚᱨ ᱢᱩᱨᱢᱩ ᱜᱚᱢᱠᱮ᱾ ᱦᱮᱸ᱾ ᱟᱨ ᱥᱚᱢᱟᱭ ᱠᱤᱥᱠᱩ ᱜᱩᱨᱩ ᱵᱟᱵᱟᱭ ᱛᱟᱦᱮᱸ ᱞᱮᱱᱟ, ᱟᱨᱚ ᱱᱮᱛᱟ ᱠᱚ ᱛᱟᱦᱮᱸ ᱞᱮᱱᱟ, ᱵᱟᱝᱞᱟᱫᱮᱥ ᱠᱷᱚᱱ ᱥᱩᱵᱷᱟᱥ ᱢᱩᱨᱢᱩ ᱜᱚᱢᱠᱮ ᱦᱚᱸ ᱦᱮᱡ ᱞᱮᱱᱟ᱾ ᱦᱮᱸ᱾ ᱟᱫᱚ ᱛᱟᱦᱚᱞᱮ ᱟᱫᱚ ᱜᱚᱢᱠᱮ, ᱟᱹᱞᱤᱧ ᱦᱟᱸᱜ ᱠᱟᱞᱚᱢ ᱥᱮᱫ ᱢᱤᱫᱴᱟᱝ ᱦᱟᱸᱜ ᱞᱤᱧ ᱯᱨᱳᱜᱨᱟᱢ ᱞᱤᱧ ᱥᱟᱯᱲᱟᱣᱟ᱾ ᱟᱹᱞᱤᱧ ᱱᱚᱰᱮ ᱱᱚᱛᱮ ᱨᱮᱞᱤᱧ ᱛᱟᱦᱮᱱ ᱠᱟᱱ ᱨᱮᱦᱚᱸ, ᱠᱤᱱᱛᱩ ᱟᱹᱞᱤᱧ ᱦᱟᱸᱜ ᱯᱨᱟᱭ ᱱᱚᱰᱮ ᱠᱷᱚᱱ ᱜᱮ ᱛᱟᱦᱮᱸ ᱠᱟᱛᱮ ᱦᱚᱸ ᱟᱹᱞᱤᱧ ᱫᱚ ᱯᱨᱟᱭ ᱱᱚᱜᱼᱚᱭ 30ᱥᱮ ᱡᱩᱱ ᱞᱤᱧ ᱪᱟᱞᱟᱣ ᱞᱮᱱᱟ, ᱢᱚᱴᱟᱢᱩᱴᱤ ᱱᱤᱡᱮ ᱜᱮ, ᱱᱤᱡᱮᱨᱟᱜ ᱩᱫᱽᱫᱳᱜᱽ ᱛᱮᱜᱮ ᱢᱚᱴᱟᱢᱩᱴᱤ ᱥᱤᱫᱩ ᱠᱟᱹᱱᱦᱩᱣᱟᱜ ᱢᱩᱨᱛᱤ ᱞᱤᱧ ᱵᱮᱱᱟᱣ ᱦᱚᱴᱚ ᱠᱟᱫᱟ ᱟᱛᱳ ᱨᱮ, ᱢᱟᱱᱮ ᱚᱠᱚᱭ ᱠᱳᱱᱳ ᱨᱟᱡᱽᱱᱤᱛᱤ ᱦᱚᱸ ᱵᱟᱝ ᱥᱮ ᱟᱛᱳ ᱦᱚᱲ ᱦᱚᱸ ᱵᱟᱝᱟ, ᱚᱱᱠᱟ ᱫᱚ ᱵᱟᱝᱟ, ᱟᱹᱞᱤᱧ ᱱᱤᱡᱮ ᱛᱮᱜᱮ, ᱦᱮᱸ, ᱞᱤᱧ ᱵᱮᱱᱟᱣ ᱦᱚᱴᱚ ᱠᱟᱫᱟ᱾ ᱟᱫᱚ ᱠᱟᱞᱚᱢ ᱥᱮᱫ ᱦᱟᱸᱜ ᱱᱮᱥ ᱫᱚ ᱴᱟᱨᱜᱮᱴ ᱛᱟᱦᱮᱸ ᱞᱮᱱ ᱜᱮᱭᱟ, ᱟᱫᱚ ᱚᱱᱠᱟ ᱠᱟᱹᱴᱤᱡ ᱚᱨᱛᱷᱚ ᱠᱚ ᱠᱟᱹᱴᱤᱡ ᱠᱚᱢ ᱮᱱᱟ᱾ ᱟᱫᱚ ᱠᱟᱞᱚᱢ ᱫᱚ ᱴᱟᱨᱜᱮᱴ ᱦᱩᱭᱩᱜ ᱠᱟᱱᱟ ᱟᱢ ᱯᱞᱟᱥ ᱦᱟᱱᱮ ᱤᱭᱟᱹ ᱥᱚᱢᱟᱭ ᱠᱤᱥᱠᱩ, ᱩᱱᱠᱤᱱ ᱦᱟᱸᱜ, ᱦᱮᱸ, ᱟᱹᱜᱩ, ᱚᱱᱠᱟᱧ ᱠᱚᱲᱟ ᱠᱚᱧ ᱞᱟᱹᱭ ᱠᱟᱱᱟ ᱛᱚ, ᱩᱱᱠᱤᱱ ᱵᱚᱱ ᱟᱹᱜᱩ ᱠᱤᱱᱟ ᱟᱨᱠᱤ᱾ ᱦᱮᱸ, ᱟᱞᱮ ᱞᱮ ᱢᱟᱜ ᱢᱚᱬᱮᱜᱼᱟ, ᱢᱟᱜ ᱢᱚᱬᱮ ᱴᱷᱤᱠ ᱫᱚᱥᱟᱨ ᱫᱚᱥᱟᱨ ᱞᱮ ᱟᱹᱜᱩ ᱵᱤᱱᱟ ᱟᱨᱠᱤ, ᱢᱟᱜ ᱢᱚᱬᱮ ᱵᱟᱥᱠᱮ᱾ ᱴᱷᱤᱠ ᱜᱮᱭᱟ, ᱥᱟᱯᱲᱟᱜ ᱛᱟᱵᱚᱱ ᱯᱮ᱾ ᱦᱳᱭ᱾ ᱟᱨ ᱩᱱ ᱥᱚᱢᱚᱭ ᱠᱟᱹᱴᱤᱡ ᱵᱤᱱ ᱜᱚᱲᱚ ᱟᱞᱮᱭᱟ, ᱠᱟᱹᱴᱤᱡ ᱢᱟᱱᱮ ᱪᱮᱫ ᱟᱹᱵᱤᱱ ᱟᱹᱜᱩ ᱞᱮᱠᱷᱟᱱ ᱟᱞᱮ ᱱᱚᱛᱮ ᱨᱮ ᱡᱟᱦᱟᱸᱭ ᱠᱚ ᱟᱨᱚ ᱢᱮᱱᱟᱜ ᱠᱚᱣᱟ, ᱢᱤᱫ ᱵᱟᱨ ᱠᱟᱛᱷᱟ ᱚᱱᱠᱟ ᱚᱱᱠᱟ ᱟᱸᱡᱚᱢᱟ, ᱡᱟᱦᱟᱸᱭ ᱠᱚᱣᱟᱜ ᱡᱟᱦᱟᱸᱭ ᱢᱚᱡᱽ ᱠᱚ ᱠᱟᱹᱴᱤᱡ ᱫᱷᱩᱞᱟᱹᱣᱮᱫ ᱛᱟᱠᱚᱣᱟ, ᱡᱟᱦᱟᱸᱭ ᱦᱚᱭᱛᱳ ᱟᱵᱚᱱᱟᱜ ᱫᱷᱚᱨᱚᱢ ᱱᱤᱭᱮ ᱟᱹᱰᱤ ᱦᱚᱲ ᱫᱚ ᱥᱟᱱᱛᱟᱲ ᱠᱟᱱᱟ, ᱠᱤᱱᱛᱩ ᱥᱟᱱᱛᱟᱲᱟᱜ ᱪᱮᱫ ᱛᱮᱫ ᱦᱚᱸ ᱵᱟᱭ ᱵᱟᱲᱟᱭᱟ᱾ ᱵᱟ, ᱵᱟ᱾ ᱚᱱᱟ ᱠᱷᱟᱹᱛᱤᱨ ᱫᱚ ᱩᱱᱤ ᱥᱟᱱᱛᱟᱲᱟᱜ ᱦᱮᱲᱮᱢ ᱨᱟᱥᱟ ᱵᱟᱭ ᱵᱩᱡᱷᱟᱹᱣ ᱛᱮ ᱟᱫᱚ ᱮᱴᱟᱜ ᱦᱚᱲᱟᱜ ᱫᱚ ᱵᱮᱥ ᱪᱟᱞᱟᱜ ᱠᱟᱱᱟᱭ, ᱛᱤ ᱛᱷᱟᱭᱚᱣᱟᱜ ᱠᱟᱱᱟᱭ, ᱵᱟ? ᱦᱮᱸ, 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 ᱦᱮᱸ᱾ ᱟᱫᱚ ᱜᱚᱢᱠᱮ, ᱱᱤᱛᱚᱜ ᱢᱤᱫᱴᱟᱝ ᱟᱞᱮ ᱱᱚᱛᱮ ᱨᱮ ᱟᱨ ᱢᱤᱫᱴᱟᱝ ᱠᱚᱱᱴᱨᱳᱵᱷᱟᱨᱥᱤ ᱩᱰᱩᱝ ᱠᱟᱱᱟ, ᱮᱢᱚᱱ ᱟᱠᱟᱱᱟ, ᱢᱟᱱᱮ ᱪᱤᱞᱤ ᱢᱤᱫᱴᱟᱝ ᱛᱮᱠᱚ ᱦᱮᱡ ᱟᱠᱟᱱᱟ, ᱢᱟᱱᱮ ᱨᱚᱵᱤᱵᱟᱨ ᱠᱤ ᱨᱚᱵᱤᱵᱟᱨ ᱠᱚ ᱪᱟᱞᱟᱜ ᱠᱟᱱᱟ ᱟᱨ ᱪᱮᱫ, ᱪᱤᱞᱤ ᱢᱤᱫᱴᱟᱝ ᱯᱟᱧᱡᱟᱵᱤ ᱞᱮᱠᱟ ᱪᱷᱩᱵᱤ ᱛᱟᱭ, ᱵᱟᱲᱟᱭ ᱠᱮᱫᱟ ᱵᱤᱱ? ᱦᱮᱸ᱾ ᱦᱮᱸ᱾ ᱟᱫᱚ ᱩᱱᱤ ᱫᱷᱚᱨᱚᱢ ᱨᱮ ᱟᱫᱚ ᱠᱚ ᱪᱟᱞᱟᱜ ᱠᱟᱱᱟ, ᱵᱩᱡᱷᱟᱹᱣ ᱠᱮᱫᱟ ᱵᱤᱱ? ᱱᱚᱝᱠᱟ ᱱᱚᱝᱠᱟ ᱪᱮᱫ ᱫᱷᱚᱨᱚᱢ ᱞᱟᱹᱭ ᱫᱟᱠᱚ, ᱢᱟᱨᱟᱝ ᱵᱩᱨᱩ ᱥᱮ ᱪᱤᱞᱤ ᱚᱱᱠᱟ ᱠᱚ ᱞᱟᱹᱭᱮᱫᱼᱟ ᱟᱨᱠᱤ᱾ ᱦᱮᱸ᱾ ᱟᱫᱚ ᱞᱟᱹᱭᱫᱟ ᱚᱸᱰᱮ ᱪᱟᱞᱟᱣ ᱞᱮᱱᱠᱷᱟᱱ ᱱᱚᱝᱠᱟ ᱠᱚ ᱡᱷᱚᱛᱚ ᱠᱤᱪᱷᱩᱢ ᱵᱷᱟᱜᱮᱜ ᱠᱟᱱᱟ, ᱩᱱᱠᱩ ᱠᱟᱱᱟ᱾ ᱟᱫᱚ ᱜᱚᱢᱠᱮ, ᱟᱞᱮ ᱵᱚᱝᱥᱚ ᱨᱮᱜᱮ ᱮᱢᱚᱱ ᱠᱟᱱᱟᱞᱮ, ᱟᱫᱚ ᱴᱷᱤᱠ ᱜᱮᱭᱟ, ᱟᱫᱚ ᱩᱱᱠᱩ ᱫᱚ ᱚᱱᱟ ᱠᱚ ᱥᱮᱵᱟᱭᱮᱫᱟ᱾ ᱟᱫᱚᱞᱮ ᱪᱟᱞᱟᱣᱮᱱᱟ, ᱟᱫᱚ ᱩᱱᱠᱩ ᱨᱮᱱ ᱦᱚᱸ ᱩᱱᱠᱩ ᱠᱷᱨᱤᱥᱴᱟᱱ ᱞᱮᱠᱟ ᱠᱚ ᱦᱮᱡ ᱮᱱᱟ ᱟᱨ ᱚᱱᱠᱟ ᱪᱮᱫ ᱞᱮᱠᱟ ᱠᱚ ᱠᱟᱹᱢᱤ ᱠᱮᱫᱟ, ᱩᱱᱠᱩ ᱠᱚ ᱧᱮᱞ ᱠᱮᱫᱟ᱾ ᱟᱫᱚ ᱟᱞᱮ ᱞᱮ ᱪᱤᱠᱟᱹ ᱠᱮᱫ ᱠᱷᱟᱱ ᱛᱮ, ᱟᱫᱚ ᱵᱟᱝᱟ, ᱟᱯᱮ ᱡᱚᱠᱷᱚᱱ ᱚᱱᱟ ᱯᱮ ᱞᱟᱹᱭᱫᱟ, ᱟᱵᱚ ᱢᱟ ᱯᱟᱹᱦᱤᱞ ᱠᱷᱚᱱ ᱮᱴᱟᱜ ᱨᱚᱠᱚᱢ ᱵᱚᱱ ᱠᱟᱹᱢᱤ ᱟᱹᱜᱩ ᱠᱮᱫᱟ, ᱱᱤᱛᱚᱜ ᱩᱱᱠᱩ ᱱᱤᱭᱮ, ᱛᱟᱦᱚᱞᱮ ᱠᱷᱟᱱ ᱟᱯᱮ ᱫᱚ ᱩᱱᱠᱩ ᱱᱤᱭᱮ ᱪᱟᱞᱟᱜ ᱯᱮ᱾ ᱟᱫᱚ ᱵᱚᱝᱥᱚ ᱠᱷᱚᱱ ᱞᱮ ᱜᱮᱫ ᱵᱷᱮᱜᱟᱨ ᱟᱠᱟᱫ ᱠᱚᱣᱟ᱾ ᱚᱱᱠᱟ ᱫᱚ ᱦᱩᱭᱩᱜ ᱜᱮᱭᱟ, ᱱᱚᱜᱼᱚᱭ ᱡᱮ ᱨᱤᱡᱷᱟᱹᱣ᱾ ᱟᱢ ᱛᱮᱦᱮᱧ ᱢᱤᱫᱴᱟᱝ ᱯᱟᱧᱡᱟᱵᱤᱢ ᱵᱚᱸᱜᱟ ᱟᱭᱟ, ᱡᱮ ᱢᱟᱨᱟᱝ ᱵᱩᱨᱩ ᱱᱩᱭ ᱜᱮ, ᱛᱟᱦᱚᱞᱮ ᱠᱷᱟᱱ ᱛᱚ ᱱᱩᱭ ᱠᱤ ᱢᱟᱨᱟᱝ ᱵᱩᱨᱩ ᱦᱩᱭ ᱫᱟᱲᱮᱭᱟᱜᱼᱟ? ᱟᱫᱚ ᱚᱱᱮ ᱵᱷᱚᱲᱚᱠ ᱛᱮᱠᱚ ᱫᱟᱹᱲ ᱵᱟᱲᱟᱭ ᱠᱟᱱ ᱛᱟᱵᱚᱱᱟ ᱥᱮ, ᱵᱷᱚᱲᱚᱠ ᱛᱮ, ᱨᱤᱡᱷᱟᱹᱣ ᱢᱚᱡᱟᱣ, ᱵᱩᱡᱽ ᱫᱟᱢ᱾ ᱟᱫᱚ ᱵᱷᱟᱜᱮ ᱵᱷᱟᱜᱮ ᱠᱤᱪᱷᱩ ᱤᱭᱟᱹ ᱠᱚ, ᱢᱟᱱᱮ ᱡᱟᱦᱟᱸᱭ ᱚᱱᱚᱞᱤᱭᱟᱹ ᱠᱚ ᱠᱟᱹᱡ ᱠᱟᱹᱡ ᱯᱷᱩᱴᱠᱩᱴᱤ ᱚᱞᱚᱜ ᱠᱚ ᱛᱟᱦᱮᱱᱟ, ᱩᱱᱠᱩ ᱦᱚᱸ ᱚᱱᱟ ᱨᱮᱠᱚ ᱫᱟᱹᱲ ᱢᱮᱥᱟ ᱟᱠᱟᱱᱟ᱾ ᱞᱟᱹᱭ ᱭᱟ, ᱟᱫᱚᱧ ᱢᱮᱛᱟᱭ ᱠᱟᱱᱟ, ᱩᱱᱤ ᱡᱮ ᱡᱟᱦᱟᱸᱭ ᱞᱟᱹᱭᱫᱟᱭ ᱡᱷᱚᱛᱚ ᱦᱚᱲ ᱜᱮ ᱥᱚᱢᱟᱱ, ᱟᱢ ᱫᱚ ᱦᱚᱧᱦᱟᱨ ᱦᱚᱸᱢ ᱡᱚᱴᱮᱫ ᱮ ᱠᱟᱱᱟ, ᱠᱤᱢᱤᱱ ᱦᱚᱸᱢ ᱡᱚᱴᱮᱫ ᱮ ᱠᱟᱱᱟ, ᱟᱵᱚᱱᱟᱜ ᱥᱟᱱᱛᱟᱲᱤ ᱠᱤ ᱱᱚᱣᱟ ᱢᱮᱱᱟᱜᱼᱟ? ᱦᱮᱸ, ᱟᱫᱚ ᱡᱚᱛᱚ ᱫᱟᱜ ᱜᱮ ᱥᱤᱵᱤᱞ ᱠᱷᱟᱡ ᱫᱚ ᱡᱩᱵᱤ ᱫᱟᱜ ᱦᱚᱸᱛᱚ ᱧᱩ ᱞᱮᱠᱷᱟᱡ ᱜᱮ᱾ ᱦᱮᱸ, ᱟᱫᱚ ᱚᱱᱟ ᱠᱷᱟᱹᱛᱤᱨ ᱟᱫᱚ ᱞᱟᱹᱭ ᱠᱟᱱᱟ, ᱦᱚᱸᱜᱼᱚᱭ, ᱛᱟᱨ ᱢᱟᱱᱮ ᱱᱚᱣᱟ ᱫᱚ ᱢᱤᱫᱴᱟᱝ ᱡᱟᱦᱟᱸᱭ ᱠᱷᱚᱱ ᱜᱮ ᱠᱷᱩᱵ ᱢᱟᱨᱟᱝ ᱥᱚᱝᱜᱚᱴᱷᱚᱱ ᱠᱷᱚᱱ ᱜᱮ ᱱᱚᱣᱟ ᱫᱚ ᱢᱤᱫᱴᱟᱝ ᱠᱟᱭᱫᱟ ᱠᱚ ᱩᱰᱩᱝ ᱠᱟᱫᱟ ᱡᱮ ᱥᱟᱱᱛᱟᱲ ᱠᱚᱢᱟ ᱟᱨᱚ ᱵᱷᱮᱜᱟᱨ ᱠᱚᱢᱟ, ᱦᱟᱹᱴᱤᱧ ᱠᱚᱢᱟ᱾ ᱦᱮᱸ᱾ ᱢᱮᱡᱚᱨᱤᱴᱤ ᱠᱚᱢᱚᱜ ᱛᱟᱵᱚᱱᱟ᱾ ᱦᱚᱸᱜᱼᱚ ᱱᱚᱝᱠᱟᱛᱮ ᱥᱟᱱᱛᱟᱲ ᱫᱚᱵᱚᱱ ᱦᱟᱱᱛᱮ ᱱᱟᱛᱮ ᱪᱟᱵᱟᱜ ᱠᱟᱱᱟ᱾ ᱠᱤᱪᱷᱩ ᱠᱚ ᱪᱟᱞᱟᱜ ᱠᱟᱱᱟ ᱟᱹᱥᱟᱹ ᱟᱹᱥᱟᱹ, ᱠᱤᱪᱷᱩ ᱠᱚ ᱪᱟᱞᱟᱜ ᱠᱟᱱᱟ ᱱᱩᱠᱩ ᱱᱚᱣᱟ ᱤᱭᱟᱹ ᱥᱮᱫ, ᱱᱩᱠᱩ ᱦᱚᱸᱜᱼᱚᱭ ᱱᱚᱣᱟ ᱱᱟᱣᱟ ᱫᱷᱚᱨᱢᱚ ᱩᱰᱩᱝᱚᱜ ᱠᱟᱱᱟ᱾ ᱦᱮᱸ᱾ ᱛᱟᱦᱞᱮ ᱴᱷᱤᱠ ᱜᱮᱭᱟ, ᱫᱚᱢᱮ ᱞᱟᱝ ᱜᱟᱞᱢᱟᱨᱟᱣ ᱠᱮᱫᱟ ᱛᱮᱦᱮᱧ ᱫᱚ, ᱱᱤᱱᱟᱹᱜ ᱦᱟᱹᱨᱤᱡ ᱜᱮ, ᱟᱨᱚ ᱱᱚᱝᱠᱟ ᱜᱮ, ᱟᱨ ᱫᱮᱠᱷᱤ ᱚᱱᱮ ᱚᱱᱟ ᱜᱟᱯᱟ ᱦᱟᱸᱜ ᱤᱧ ᱟᱲᱟᱜᱟ, ᱚᱱᱮ ᱚᱱᱟ ᱥᱟᱹᱨᱤ ᱫᱷᱚᱨᱚᱢ ᱴᱮᱢᱯᱩ ᱚᱵᱷᱤᱡᱟᱱ ᱫᱤᱞᱞᱤ ᱪᱚᱞᱚ ᱯᱨᱚᱥᱛᱩᱛᱤ ᱯᱚᱨᱵᱚ ᱮᱦᱚᱵ ᱮᱱᱟ᱾ ᱦᱮᱸ᱾ ᱟᱫᱚ ᱚᱱᱟ ᱟᱹᱵᱤᱱ ᱢᱚᱴᱟᱢᱩᱴᱤ ᱥᱟᱱᱟᱢ ᱞᱮᱠᱟ ᱛᱟᱦᱮᱱ ᱵᱤᱱ, ᱢᱚᱴᱟᱢᱩᱴᱤ ᱡᱚᱛᱷᱟᱛ ᱤᱭᱟᱹ ᱜᱮ ᱮᱢᱟ ᱠᱚᱵᱤᱱ, ᱢᱚᱴᱟᱢᱩᱴᱤ ᱛᱮᱞᱟ ᱜᱮ ᱮᱢᱟ ᱠᱚᱵᱤᱱ, ᱡᱮ ᱟᱵᱚ ᱫᱚ ᱥᱟᱹᱨᱤ ᱫᱷᱚᱨᱚᱢ, ᱥᱟᱹᱨᱤ ᱠᱟᱛᱷᱟ ᱜᱮ ᱞᱟᱹᱭ ᱵᱤᱱ, ᱵᱮᱥ᱾ ᱦᱮᱸ, ᱦᱮᱸ, ᱦᱮᱸ᱾ ᱟᱨ ᱟᱠᱚ ᱡᱩᱫᱤ ᱚᱱᱟ ᱠᱚ ᱞᱟᱹᱭᱟ, ᱟᱹᱫᱤᱵᱟᱹᱥᱤ ᱠᱚ ᱞᱟᱹᱭᱟ ᱡᱮ ᱟᱠᱚ ᱠᱩᱞᱤ ᱠᱚᱵᱤᱱ ᱡᱮ ᱟᱯᱮ ᱫᱚ ᱮᱥᱴᱤ ᱛᱟᱹᱞᱤᱠᱟ ᱵᱟᱧᱪᱟᱣ, ᱮᱥᱴᱤ ᱚᱱᱟ ᱯᱚᱫᱽ ᱵᱟᱧᱪᱟᱣ ᱥᱟᱱᱟᱭᱮᱫ ᱯᱮᱭᱟ ᱥᱮ ᱟᱯᱮ ᱫᱚ ᱥᱟᱱᱛᱟᱲᱟᱜ ᱡᱟᱹᱛᱤ ᱩᱯᱨᱩᱢ ᱵᱟᱧᱪᱟᱣ ᱥᱟᱱᱟᱭᱮᱫ ᱯᱮᱭᱟ? ᱦᱮᱸ, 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 ᱦᱮᱸ᱾ ᱦᱮᱸ᱾ ᱮᱥᱴᱤ ᱫᱚ ᱡᱩᱫᱤ ᱵᱟᱧᱪᱟᱣ ᱥᱟᱱᱟᱭᱮᱫ ᱢᱮᱭᱟ, ᱛᱟᱦᱚᱞᱮ ᱠᱷᱟᱱ ᱟᱢ ᱫᱚ ᱠᱮᱥᱴᱟᱨ ᱨᱮ ᱪᱟᱞᱟᱜ ᱢᱮ, ᱛᱟᱣ ᱮᱥᱴᱤ ᱫᱚ ᱵᱟᱧᱪᱟᱜ ᱛᱟᱦᱮᱱ ᱛᱟᱢᱟ᱾ ᱦᱮᱸ, ᱦᱮᱸ, ᱦᱮᱸ᱾ ᱥᱟᱨᱱᱟ ᱫᱷᱚᱨᱚᱢ ᱫᱚᱨᱠᱟᱨ ᱵᱟᱝᱟ, ᱛᱟᱣ ᱟᱢᱟᱜ ᱮᱥᱴᱤ ᱵᱟᱧᱪᱟᱣ ᱛᱟᱦᱮᱱ ᱛᱟᱢᱟ᱾ ᱦᱮᱸ, ᱦᱮᱸ᱾ ᱤᱥᱞᱟᱢ ᱨᱮᱢ ᱪᱟᱞᱟᱣ ᱨᱮᱦᱚᱸ ᱮᱥᱴᱤ ᱫᱚ, ᱚᱸᱰᱮ ᱢᱨᱤᱛᱩᱧᱡᱚᱭ ᱢᱩᱨᱢᱩ, ᱨᱟᱭᱯᱩᱨ ᱵᱤᱫᱷᱟᱱ ᱥᱚᱵᱷᱟ ᱨᱮᱱ ᱮᱢᱮᱞᱮ, ᱩᱱᱤ ᱛᱚ ᱤᱥᱞᱟᱢ ᱫᱷᱚᱨᱢᱚᱭ ᱜᱨᱚᱦᱚᱱ ᱠᱟᱫᱟ, ᱮᱱ ᱨᱮᱦᱚᱸ ᱛᱚ ᱮᱥᱴᱤ ᱫᱚ ᱵᱟᱹᱡᱟᱹᱭ ᱢᱮᱱᱟᱜ ᱛᱟᱭ ᱜᱮᱭᱟ᱾ ᱟᱨ ᱦᱟᱹᱱᱤ ᱤᱭᱟᱹ ᱠᱚᱢᱚᱞᱤ ᱥᱚᱨᱮᱱ ᱜᱩᱨᱩ ᱢᱟ ᱦᱤᱱᱫᱩ ᱫᱷᱚᱨᱚᱢ ᱨᱮ ᱪᱟᱞᱟᱣ ᱠᱟᱱᱟ, ᱮᱱ ᱨᱮᱦᱚᱸ ᱩᱱᱤ ᱫᱚ ᱮᱥᱴᱤ ᱫᱚ ᱵᱟᱹᱡᱟᱹᱭ ᱢᱮᱱᱟᱜ ᱛᱟᱭ ᱜᱮᱭᱟ᱾ ᱟᱨᱚ ᱢᱤᱫᱴᱟᱝ ᱤᱭᱩᱴᱩᱵᱽ ᱨᱮ ᱢᱤᱫᱴᱟᱝ ᱩᱱᱤ, ᱢᱤᱫᱴᱟᱝ ᱛᱩᱲᱩᱠ ᱦᱟᱱᱮ ᱤᱭᱟᱹ ᱞᱟᱹᱭᱮᱫ ᱛᱟᱦᱮᱸᱫ ᱫᱚ, ᱢᱤᱫᱴᱟᱝ ᱵᱷᱟᱥᱚᱱ ᱵᱟᱲᱟᱭᱮᱫ ᱛᱟᱦᱮᱸᱫ, ᱢᱤᱫᱴᱟᱝ ᱠᱟᱹᱱᱤ ᱛᱩᱲᱩᱠ ᱢᱤᱫᱴᱟᱝ ᱦᱟᱹᱱᱤ ᱛᱩᱲᱩᱠ ᱫᱷᱚᱨᱚᱢᱮ ᱦᱟᱛᱟᱣ ᱟᱠᱟᱫ ᱫᱚ᱾ ᱦᱮᱸ, ᱦᱮᱸ, ᱦᱮᱸ᱾ ᱛᱟᱦᱚᱞᱮ ᱩᱱᱤ ᱦᱚᱸᱛᱚ ᱮᱥᱴᱤ ᱛᱮᱜᱮ ᱚᱞᱚᱜ ᱠᱟᱱᱟ᱾ ᱛᱟᱦᱚᱞᱮ ᱪᱮᱫ ᱮᱥᱴᱤ ᱵᱟᱧᱪᱟᱣ ᱞᱟᱹᱜᱤᱫ ᱫᱚ ᱟᱢᱟᱜ ᱫᱚ ᱚᱱᱟ ᱥᱟᱨᱱᱟ ᱫᱷᱚᱨᱚᱢ ᱨᱮᱱᱟᱜ ᱞᱟᱹᱠᱛᱤ ᱫᱚ ᱵᱟᱹᱱᱩᱜᱼᱟ᱾ ᱟᱵᱚ ᱫᱚ ᱥᱟᱱᱛᱟᱲ, ᱥᱟᱱᱛᱟᱲ ᱞᱮᱠᱟᱛᱮ, ᱥᱟᱱᱛᱟᱲᱟᱜ ᱟᱹᱨᱤᱪᱟᱹᱞᱤ ᱵᱟᱧᱪᱟᱣ ᱞᱮᱠᱟᱛᱮ, ᱦᱮᱸ, ᱦᱮᱸ, ᱦᱮᱸ᱾ ᱟᱵᱚᱱᱟᱜ ᱟᱭᱰᱮᱱᱴᱤᱴᱤ ᱵᱟᱧᱪᱟᱣ ᱞᱟᱹᱜᱤᱫ᱾ ᱦᱮᱸ, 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 ᱦᱮᱸ᱾ ᱟᱨ ᱚᱱᱟ ᱟᱭᱰᱮᱱᱴᱤᱴᱤ ᱵᱟᱧᱪᱟᱣ ᱞᱮᱱᱠᱷᱟᱱ ᱜᱮ ᱟᱵᱚᱱᱟᱜ ᱫᱚ ᱡᱷᱚᱛᱚ ᱴᱷᱤᱠᱚᱜᱼᱟ᱾ ᱦᱮᱸ᱾ ᱟᱪᱪᱷᱟ ᱜᱚᱢᱠᱮ, ᱢᱟ ᱤᱱᱠᱟᱹ ᱜᱮ ᱛᱟᱦᱚᱞᱮ ᱠᱷᱟᱱ ᱟᱹᱰᱤ ᱜᱟᱱ ᱞᱟᱝ ᱜᱟᱞᱢᱟᱨᱟᱣ ᱠᱮᱜᱼᱟ ᱢᱚᱴᱟᱢᱩᱴᱤ᱾ ᱦᱮᱸ, ᱢᱟ, ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱟᱨᱚ ᱱᱚᱝᱠᱟ ᱯᱚᱨᱚᱵᱚᱨᱛᱤ ᱠᱟᱞᱮ ᱨᱚᱯᱚᱲ ᱜᱟᱯᱟᱞᱢᱟᱨᱟᱣ ᱦᱩᱭᱩᱜᱼᱟ᱾ ᱦᱳᱭ, ᱦᱳᱭ᱾ ᱦᱮᱸ᱾ ᱟᱹᱞᱤᱧ ᱱᱚᱣᱟ ᱟᱹᱵᱤᱱᱟᱜ ᱤᱭᱟᱹ ᱠᱚ, ᱠᱟᱹᱢᱤ ᱦᱚᱨᱟ ᱠᱚ ᱟᱹᱰᱤ ᱛᱟᱲᱟᱢ ᱰᱟᱦᱟᱨ ᱡᱟᱦᱟᱸ, ᱚᱱᱟ ᱰᱟᱦᱟᱨ ᱴᱟᱜ ᱟᱹᱰᱤ ᱡᱳᱨ ᱞᱤᱧ ᱠᱩᱥᱤ ᱟᱠᱟᱫ ᱛᱟᱹᱵᱤᱱᱟ ᱟᱨᱠᱤ᱾ ᱱᱚᱜᱼᱚᱭ ᱟᱹᱵᱤᱱ ᱥᱚᱢᱟᱡᱽ ᱤᱫᱤ ᱠᱟᱛᱮ, ᱥᱟᱶᱛᱟ ᱤᱫᱤ ᱠᱟᱛᱮ ᱚᱠᱚᱭ ᱛᱤᱱᱟᱹᱜ ᱩᱭᱦᱟᱹᱨ ᱵᱷᱟᱵᱽᱱᱟᱭᱮᱫᱼᱟᱭ, ᱚᱱᱟ ᱜᱮ ᱦᱩᱭᱩᱜ ᱠᱟᱱᱟ ᱢᱮᱱ᱾ ᱦᱮᱸ᱾ ᱦᱮᱸ, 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 ᱦᱮᱸ᱾ ᱟᱹᱵᱤᱱ ᱵᱤᱱ, ᱵᱟ ᱥᱚᱢᱟᱡᱽ ᱜᱩᱨᱩ ᱵᱟᱵᱟ ᱱᱚᱜᱼᱚᱭ ᱡᱮ ᱥᱚᱢᱟᱡᱽ ᱤᱫᱤ ᱠᱟᱛᱮ ᱦᱟᱯᱮᱱ ᱫᱤᱱ ᱨᱮ ᱱᱚᱣᱟ ᱜᱮ ᱚᱞᱚᱜᱼᱟ, ᱱᱚᱣᱟ ᱜᱮ ᱤᱛᱤᱦᱟᱥ ᱚᱞᱚᱜᱼᱟ, ᱱᱩᱭ ᱜᱮ ᱢᱤᱫ ᱫᱤᱱ ᱦᱟᱯᱮᱱ ᱫᱤᱱ ᱨᱮ ᱡᱮᱢᱚᱱ ᱡᱟᱦᱟᱸᱭ ᱠᱚ ᱞᱟᱦᱟ ᱨᱮᱠᱚ ᱠᱟᱹᱢᱤ ᱦᱚᱴᱚ ᱠᱟᱫᱟ, ᱩᱱᱠᱩ ᱜᱮᱛᱚ ᱱᱤᱛᱚᱜ ᱤᱛᱤᱦᱟᱥ ᱨᱮ ᱯᱟᱛᱟ ᱨᱮᱠᱚ ᱚᱞᱮᱫ ᱛᱮ ᱩᱱᱠᱩᱣᱟᱜ ᱠᱟᱹᱦᱱᱤ ᱜᱮ ᱵᱮᱱᱟᱜ ᱠᱟᱱᱟ᱾ ᱦᱮᱸ, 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 ᱦᱮᱸ᱾ ᱚᱱᱠᱟ ᱜᱮ ᱦᱟᱯᱮᱱ ᱫᱤᱱ ᱨᱮᱫᱚ ᱛᱚ ᱵᱮᱱᱟᱜᱼᱟ᱾ ᱱᱤᱛᱚᱜ ᱟᱵᱚ ᱳᱭᱮᱥᱴ ᱵᱮᱝᱜᱚᱞ ᱨᱮ ᱵᱟᱝ, ᱵᱤᱵᱷᱤᱱᱱᱚ ᱡᱟᱭᱜᱟ ᱨᱮ ᱥᱟᱱᱛᱟᱲᱤ ᱛᱮ ᱚᱞᱚᱜ ᱯᱟᱲᱦᱟᱜ ᱮᱦᱚᱵ ᱮᱱᱟ᱾ ᱦᱮᱸ, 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 ᱦᱮᱸ᱾ ᱥᱠᱩᱞ ᱠᱷᱚᱱ, ᱠᱚᱞᱮᱡᱽ ᱠᱷᱚᱱ, ᱤᱭᱩᱱᱤᱵᱷᱟᱨᱥᱤᱴᱤ ᱠᱷᱚᱱ, ᱯᱩᱨᱟᱹ ᱦᱟᱭᱟᱨ ᱥᱮᱠᱮᱱᱰᱟᱨᱤ ᱠᱷᱚᱱ ᱡᱷᱚᱛᱚ ᱪᱮᱛᱟᱱ ᱥᱮᱫ ᱮᱦᱚᱵ ᱪᱟᱵᱟᱜ ᱠᱟᱱᱟ᱾ ᱠᱤᱱᱛᱩ ᱮᱴᱟᱜ ᱥᱴᱮᱴ ᱫᱚ ᱱᱚᱝᱠᱟ ᱟᱹᱣᱨᱤ ᱠᱚ ᱟᱨᱟᱢᱵᱷᱚ ᱫᱟᱲᱮᱭᱟᱜᱼᱟ᱾ ᱦᱮᱸ, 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 ᱦᱮᱸ᱾ ᱡᱟᱦᱟᱸ ᱥᱴᱮᱴ ᱠᱚᱨᱮ ᱠᱚ ᱫᱚᱱ ᱵᱟᱲᱟᱭᱮᱫᱼᱟ ᱥᱟᱨᱱᱟ ᱫᱷᱚᱨᱚᱢ, ᱫᱷᱚᱨᱚᱢ ᱤᱫᱤ ᱠᱟᱛᱮ, ᱚᱱᱟ ᱞᱟᱦᱟ ᱚᱱᱟ ᱤᱭᱟᱹ ᱜᱮ ᱵᱟᱠᱚ ᱫᱟᱲᱮᱭᱟᱜ ᱠᱟᱱᱟ ᱚᱱᱟ ᱠᱚ᱾ ᱚᱱᱟ ᱡᱩᱠᱛᱤ ᱵᱟᱝᱠᱷᱟᱱ ᱛᱚ ᱥᱚᱨᱠᱟᱨ ᱫᱚ ᱵᱟᱭ ᱮᱞᱟᱣ ᱛᱟᱢᱟ ᱥᱮ᱾ ᱦᱮᱸ, ᱦᱮᱸ, ᱦᱮᱸ᱾ ᱴᱷᱤᱠ ᱜᱮᱭᱟ, ᱢᱟ᱾